ᱫᱷᱟᱣ ᱫᱚ᱾ ᱩᱱᱟᱹᱜ ᱫᱤᱱ ᱜᱮᱥᱮ ᱯᱤᱸᱰᱟᱹ ᱠᱚᱨᱮ ᱵᱚ ᱫᱩᱲᱩᱵ ᱛᱟᱦᱮᱸᱫ᱾ ᱟᱪᱪᱷᱟ, ᱫᱮᱠᱷᱤ ᱛᱚᱵᱮ ᱡᱚᱜᱚ ᱢᱟᱹᱡᱷᱤ ᱠᱚ ᱛᱟᱵᱚᱱ ᱢᱮᱱᱟᱜ ᱵᱚᱱ ᱜᱮᱭᱟ ᱪᱮ? ᱪᱮᱛᱟᱱ ᱴᱚᱞᱟ, ᱞᱟᱛᱟᱨ ᱴᱚᱞᱟ, ᱱᱚᱛᱮᱱᱟᱜ ᱵᱟᱞᱮ ᱠᱩᱞᱤ ᱞᱮᱯᱮ ᱠᱷᱟᱱ ᱟᱯᱮ ᱯᱮ ᱞᱟᱹᱭ ᱠᱮᱭᱟ᱾ ᱟᱨ ᱟᱯᱮ ᱦᱚᱸ ᱵᱟᱯᱮ ᱞᱟᱹᱭ ᱞᱮᱠᱷᱟᱱ ᱟᱞᱮ ᱦᱚᱸ ᱪᱤᱠᱟᱹ ᱛᱮᱞᱮ ᱵᱟᱲᱟᱭᱟ? ᱟᱨ ᱡᱟ ᱢᱟ ᱟᱞᱮ ᱧᱮᱞ ᱛᱮ ᱢᱚᱴᱟᱢᱩᱴᱤ ᱯᱤᱸᱰᱟᱹ ᱠᱚᱨᱮ ᱜᱮᱞᱮ ᱫᱩᱲᱩᱵ ᱵᱟᱲᱟᱭ ᱛᱟᱦᱮᱸᱫ, ᱢᱟᱹᱡᱷᱤ ᱵᱟᱵᱟᱣᱟᱜ ᱪᱷᱟᱴᱠᱟ ᱨᱮᱦᱚᱸ ᱟᱨ ᱱᱚᱰᱮ ᱟᱵᱚᱣᱟᱜ ᱟᱠᱷᱲᱟ ᱨᱮᱦᱚᱸ᱾ ᱟᱨ ᱛᱮᱦᱮᱧ ᱢᱟ ᱠᱟᱹᱡ ᱱᱚᱣᱟ ᱯᱟᱹᱴᱭᱟᱹ ᱱᱟᱯᱟᱭ ᱫᱷᱟᱨᱟ ᱪᱤᱠᱟᱹᱲ ᱫᱷᱟᱨᱟ ᱧᱮᱞᱚᱜ ᱠᱟᱱᱟ, ᱚᱱᱟ ᱜᱮ ᱠᱟᱹᱡ ᱵᱟᱞᱮ ᱴᱷᱤᱠᱟᱹ ᱧᱟᱢᱮᱫᱼᱟ᱾ ᱠᱟᱹᱡ ᱱᱚᱣᱟ ᱠᱚᱦᱚᱸ ᱯᱮ ᱞᱟᱹᱭ ᱥᱟᱰᱮ ᱟᱞᱮᱭᱟ᱾ ᱢᱟᱹᱡᱷᱤ ᱵᱟᱵᱟ ᱜᱮᱵᱚᱱ ᱠᱩᱞᱤ ᱧᱚᱜᱮᱭᱟ, ᱪᱮᱫ ᱞᱟᱹᱜᱤᱫ ᱮ ᱟᱠᱷᱲᱟ ᱰᱷᱟᱠᱨᱟ ᱦᱚᱪᱚ ᱟᱠᱟᱫ ᱞᱮᱭᱟᱭ᱾ ᱩᱱᱤ ᱜᱮ ᱱᱟᱦᱟᱜ ᱠᱟᱛᱷᱟᱭ ᱞᱟᱹᱭ ᱟᱵᱚᱱᱟᱭ᱾ ᱫᱮᱠᱷᱤ ᱵᱟᱞᱟ, ᱢᱟᱹᱡᱷᱤ ᱵᱟᱵᱟ, ᱟᱢ ᱴᱷᱮᱱ ᱜᱮᱠᱚ ᱞᱟᱜᱟ ᱠᱟᱜ ᱠᱟᱱᱟ᱾ ᱦᱳᱭ, ᱩᱭᱦᱟᱹᱨ ᱜᱟᱶᱞᱟ ᱠᱚ ᱛᱟᱵᱚᱱ, ᱤᱧ ᱦᱚᱸᱠᱚ ᱠᱩᱞᱤ ᱠᱤᱫᱤᱧ ᱠᱷᱟᱱ ᱤᱧ ᱦᱚᱸᱧ ᱞᱟᱹᱭᱟ, ᱟᱨ ᱤᱧ ᱦᱚᱸ ᱵᱟᱹᱧ ᱞᱟᱹᱭ ᱞᱮᱠᱷᱟᱱ ᱟᱵᱚ ᱦᱚᱸ ᱪᱤᱠᱟᱹ ᱛᱮᱵᱚᱱ ᱵᱟᱲᱟᱭᱟ? ᱞᱟᱹᱭᱟ᱾ ᱱᱚᱣᱟ ᱫᱚ ᱱᱟᱜ ᱟᱵᱚᱭᱤᱡ ᱯᱨᱚᱯᱷᱮᱥᱚᱨ ᱥᱟᱦᱮᱵᱽ, ᱩᱱᱤ ᱟᱹᱢᱯᱟᱹ ᱵᱟᱹᱵᱩ ᱛᱤᱠᱤᱱ ᱜᱮ ᱱᱟᱜ ᱪᱮᱫ ᱫᱩᱠ ᱪᱮᱫ ᱵᱤᱯᱚᱫ ᱠᱷᱟᱹᱛᱤᱨ ᱱᱚᱣᱟ ᱟᱠᱷᱲᱟ ᱨᱮᱠᱤᱱ ᱫᱩᱯᱲᱩᱵ ᱦᱚᱪᱚ ᱟᱠᱟᱫ ᱵᱚᱱᱟ᱾ ᱱᱩᱠᱤᱱ ᱜᱮᱵᱚ ᱠᱩᱞᱤ ᱩᱛᱟᱹᱨ ᱠᱤᱱᱟ, ᱱᱩᱠᱤᱱᱟᱜ ᱪᱮᱫ ᱚᱥᱩᱵᱤᱫᱷᱟ ᱥᱩᱵᱤᱫᱷᱟ, ᱟᱨ ᱱᱩᱠᱤᱱ ᱦᱚᱸ ᱵᱟᱵᱚ ᱠᱩᱞᱤ ᱞᱮᱠᱤᱱ ᱠᱷᱟᱱ ᱱᱚᱣᱟ ᱪᱤᱠᱟᱹ ᱵᱚ ᱵᱟᱲᱟᱭᱟ? ᱱᱤᱥᱪᱚᱭ ᱜᱮ ᱵᱟᱝ᱾ ᱥᱮ ᱟᱹᱢᱯᱟᱹ ᱵᱟᱹᱵᱩ ᱢᱮᱱᱟᱢ ᱜᱮᱭᱟ ᱥᱮ? ᱦᱮᱸ, ᱢᱤᱱᱟᱹᱧ ᱜᱮᱭᱟ ᱢᱟᱡᱷᱮ ᱵᱟᱹᱵᱩ᱾ ᱢᱟᱥᱮ, ᱛᱮᱦᱮᱧᱟᱜ ᱚᱥᱩᱵᱤᱫᱷᱟ ᱥᱩᱵᱤᱫᱷᱟ ᱨᱮ ᱡᱟᱦᱟᱸ ᱛᱤᱱᱟᱹᱜ ᱱᱚᱜᱼᱚᱭ ᱟᱹᱰᱤ ᱢᱟᱨᱟᱝ ᱯᱟᱹᱴᱭᱟᱹ ᱵᱚ ᱟᱴᱮᱫ ᱠᱮᱜᱼᱟ, ᱟᱫᱚ ᱱᱚᱣᱟ ᱯᱟᱹᱴᱭᱟᱹ ᱪᱮᱛᱟᱱ ᱨᱮ ᱫᱩᱲᱩᱵ ᱠᱟᱛᱮ ᱟᱢᱟᱜ ᱜᱮ ᱪᱮᱫ ᱚᱥᱩᱵᱤᱫᱷᱟ ᱥᱩᱵᱤᱫᱷᱟ ᱜᱟᱶᱞᱟ ᱛᱟᱞᱟᱨᱮ ᱵᱟᱲᱟᱭ ᱧᱚᱜ? ᱦᱮᱸ, ᱛᱟᱦᱞᱮ ᱤᱧ ᱯᱮ ᱠᱩᱞᱤ ᱠᱤᱫᱤᱧ ᱠᱷᱟᱱ ᱤᱧ ᱦᱚᱸᱧ ᱞᱟᱹᱭᱟ, ᱟᱨ ᱤᱧ ᱦᱚᱸ ᱵᱟᱹᱧ ᱞᱟᱹᱭ ᱞᱮᱠᱷᱟᱱ ᱦᱟᱸᱜ ᱪᱤᱠᱟ ᱯᱮ ᱴᱷᱤᱠᱟᱹᱭᱟ? ᱡᱟᱦᱟᱱᱟᱜ ᱚᱥᱩᱵᱤᱫᱷᱟ ᱫᱚ ᱱᱟᱦᱟᱜ ᱵᱟᱝ ᱠᱟᱱᱟ, ᱟᱨ ᱵᱟᱝᱠᱷᱟᱱ ᱢᱮᱱ ᱜᱟᱱᱚᱜᱼᱟ ᱫᱤᱥᱚᱢ ᱨᱮᱱᱟᱜ ᱚᱥᱩᱵᱤᱫᱷᱟ ᱠᱟᱱᱟ, ᱱᱚᱝᱠᱟᱱᱟᱜ ᱡᱤᱱᱤᱥ ᱠᱟᱱᱟ ᱱᱚᱣᱟ ᱫᱚ ᱱᱟᱦᱟᱜ᱾ ᱠᱟᱛᱷᱟ ᱫᱚ ᱛᱮᱦᱮᱧ ᱫᱚ ᱟᱨᱚ ᱢᱤᱫ ᱫᱷᱟᱣ ᱤᱧ ᱞᱟᱹᱭ ᱞᱮᱜᱮ, ᱛᱮᱦᱮᱧ ᱡᱟᱦᱟᱸ ᱵᱚ ᱫᱩᱲᱩᱵ ᱟᱠᱟᱱᱟ, ᱱᱚᱣᱟ ᱫᱤᱱ ᱫᱚ ᱱᱟᱦᱟᱜ ᱫᱤᱱ ᱠᱟᱞᱚᱢ ᱦᱚᱸ ᱱᱚᱝᱠᱟᱱ ᱫᱤᱱ ᱨᱮᱜᱮ ᱵᱚ ᱫᱩᱲᱩᱵ ᱞᱮᱱᱟ᱾ ᱢᱟ ᱱᱟᱦᱟᱜ ᱩᱭᱦᱟᱹᱨ ᱯᱮ ᱛᱟᱵᱚ᱾ ᱫᱤᱱ ᱠᱟᱞᱚᱢ ᱦᱚᱸ, ᱱᱚᱣᱟ ᱫᱚ ᱫᱤᱱ ᱫᱚ 2 ᱵᱷᱟᱫᱚᱨ᱾ ᱟᱫᱚ 2 ᱵᱷᱟᱫᱚᱨ ᱫᱚ ᱱᱟᱦᱟᱜ ᱟᱞᱮ ᱟᱭᱳ ᱱᱟᱦᱟᱜ ᱡᱟᱦᱟᱸᱭ ᱵᱚᱸᱜᱟ ᱛᱟᱞᱟ ᱞᱮᱱᱟ, ᱟᱫᱚ ᱚᱱᱟ ᱫᱤᱥᱟᱹ ᱠᱟᱛᱮᱫ ᱚᱲᱟᱜ ᱠᱚᱨᱮ ᱠᱟᱹᱡ ᱫᱚᱞᱮ, ᱦᱳᱭ, ᱪᱚᱰᱚᱨ ᱵᱟᱲᱟᱭᱟ, ᱫᱩᱞ ᱵᱟᱲᱟᱭᱟᱞᱮ᱾ ᱟᱨ ᱚᱱᱟ ᱧᱩᱛᱩᱢ ᱛᱮᱞᱮ ᱡᱟᱨᱣᱟᱜᱼᱟ᱾ ᱟᱨ ᱫᱤᱱ ᱠᱟᱞᱚᱢ ᱠᱷᱚᱱ ᱜᱮ ᱱᱟᱦᱟᱜ ᱢᱤᱫᱴᱤᱡ ᱜᱟᱞᱢᱟᱨᱟᱣ ᱵᱚ ᱮᱦᱚᱵ ᱞᱮᱜᱼᱟ᱾ ᱟᱫᱚ ᱚᱱᱟ ᱜᱟᱞᱢᱟᱨᱟᱣ ᱜᱮ ᱩᱱ ᱥᱚᱢᱚᱭ ᱦᱚᱸᱧ ᱢᱮᱱ ᱞᱮᱜᱼᱟ ᱡᱮ ᱱᱤᱭᱟᱹ ᱯᱚᱨᱮ ᱟᱨᱦᱚᱸ ᱱᱚᱣᱟ ᱵᱟᱠᱷᱨᱟ ᱛᱮ ᱥᱯᱮᱥᱟᱞ ᱫᱷᱟᱨᱟ ᱵᱚ ᱫᱩᱲᱩᱵᱼᱟ, ᱜᱟᱞᱢᱟᱨᱟᱣ ᱟᱵᱚ᱾ ᱚᱱᱟ ᱜᱮ ᱱᱟᱦᱟᱜ ᱟᱨᱫᱟᱥ ᱤᱧ ᱫᱚᱦᱚ ᱞᱮᱜᱼᱟ᱾ ᱤᱱᱟᱹ ᱯᱚᱨᱮ ᱥᱚᱦᱨᱟᱭ ᱨᱮᱦᱚᱸ ᱟᱨᱫᱟᱥ ᱤᱧ ᱫᱚᱦᱚ ᱞᱮᱜᱼᱟ ᱡᱮ ᱚᱱᱮ ᱡᱮᱧ ᱢᱮᱱ ᱞᱮᱜᱼᱟ, ᱚᱱᱟ ᱵᱟᱠᱷᱨᱟ ᱠᱟᱹᱡ ᱵᱚ ᱜᱟᱞᱢᱟᱨᱟᱣᱟ᱾ ᱟᱫᱚ ᱤᱱᱟᱹ ᱯᱚᱨᱮ ᱢᱟ ᱱᱟᱦᱟᱜ ᱟᱨᱦᱚᱸ ᱤᱞᱮᱠᱥᱚᱱ ᱠᱚ ᱥᱮᱴᱮᱨᱮᱱᱟ, ᱤᱧ ᱦᱚᱸᱧ ᱴᱷᱤᱠᱟᱹ ᱠᱮᱫ᱾ ᱤᱱᱟᱹ ᱯᱚᱨᱮ ᱫᱚᱦᱲᱟ ᱚᱱᱟᱛᱮ ᱤᱧ ᱦᱚᱸ ᱵᱟᱹᱧ ᱢᱮᱱ ᱞᱮᱜᱼᱟ ᱡᱟᱦᱟᱱᱟᱜ, ᱠᱟᱨᱚᱱ ᱤᱞᱮᱠᱥᱚᱱ ᱛᱟᱞᱟ ᱠᱚᱨᱮ ᱱᱚᱝᱠᱟᱱᱟᱜ ᱜᱟᱞᱢᱟᱨᱟᱣ ᱠᱚ ᱛᱤᱱᱟᱹᱜ ᱥᱩᱵᱤᱫᱷᱟᱜᱼᱟ ᱵᱟᱝ ᱥᱩᱵᱤᱫᱷᱟᱜᱼᱟ᱾ ᱟᱫᱚ ᱚᱱᱟᱛᱤᱧ ᱛᱷᱤᱨ ᱮᱱᱟ᱾ ᱟᱫᱚ ᱱᱮᱥ ᱫᱚ ᱟᱵᱟᱨ ᱫᱤᱱ ᱠᱟᱞᱚᱢᱟᱜ ᱡᱤᱱᱤᱥ ᱜᱮ ᱟᱨᱦᱚᱸ ᱫᱚᱦᱲᱟ ᱠᱟᱨ ᱦᱮᱡ ᱮᱱᱟ ᱚᱱᱟ ᱫᱤᱱ᱾ ᱟᱫᱚ ᱚᱱᱟ ᱠᱚᱜᱮ ᱱᱟᱦᱟᱜ ᱡᱟᱦᱟᱱᱟᱜ ᱠᱚᱧ ᱞᱟᱹᱭ ᱞᱮᱜᱼᱟ, ᱟᱨᱫᱟᱥ ᱠᱚᱧ ᱫᱚᱦᱚ ᱞᱮᱜᱼᱟ, ᱟᱫᱚ ᱚᱱᱟ ᱠᱚᱜᱮ ᱪᱮᱫ ᱠᱚᱵᱚ ᱩᱭᱦᱟᱹᱨ ᱵᱷᱟᱵᱽᱱᱟ ᱟᱠᱟᱫ, ᱤᱱᱟᱹ ᱠᱚᱜᱮ ᱤᱧ ᱦᱚᱸ ᱟᱸᱡᱚᱢᱟ, ᱟᱸᱡᱚᱢ ᱥᱟᱸᱜᱮᱭᱟᱵᱚ᱾ ᱟᱨ ᱦᱳᱭ, ᱟᱨ ᱠᱟᱹᱡ ᱱᱟᱦᱟᱜ ᱞᱟᱹᱭ ᱡᱩᱴᱤᱡᱟᱹᱜ ᱟᱹᱧ ᱵᱚᱨᱚᱝ ᱛᱮᱦᱮᱧ ᱫᱚ᱾ ᱠᱟᱛᱷᱟ ᱟᱢᱟᱜ ᱡᱟᱦᱟᱸ ᱢᱟᱲᱟᱝᱟᱜ ᱠᱟᱛᱷᱟ ᱦᱤᱥᱟᱹᱵ ᱡᱟᱦᱟᱸ ᱜᱚᱞᱯᱚᱢ ᱩᱨᱟᱹᱞ ᱞᱟᱜᱼᱟ ᱛᱟᱦᱮᱸᱫ, ᱚᱱᱟ ᱟᱹᱰᱤ ᱱᱟᱯᱟᱭ ᱡᱤᱱᱤᱥ ᱜᱮᱢ ᱩᱨᱟᱹᱞ ᱞᱟᱜᱼᱟ ᱛᱟᱦᱮᱸᱫ᱾ ᱢᱮᱱ ᱫᱚ ᱜᱟᱱᱚᱜᱼᱟ, ᱚᱥᱩᱵᱤᱫᱷᱟ ᱫᱚ ᱟᱵᱚᱣᱟᱜ ᱚᱱᱟ ᱠᱳᱨᱳᱱᱟ ᱠᱷᱟᱹᱛᱤᱨ ᱛᱮ, ᱚᱱᱮ ᱡᱮᱢᱚᱱ ᱚᱱᱠᱟ ᱠᱳᱨᱳᱱᱟ ᱛᱮ ᱤᱭᱟᱹ ᱠᱟᱫ ᱵᱚᱱᱟᱭ ᱟᱵᱚ ᱫᱤᱱ ᱠᱚ, ᱡᱚᱛᱚ ᱜᱮ ᱟᱵᱚ ᱵᱷᱟᱨᱚᱛ ᱡᱟᱠᱟᱛ ᱫᱤᱥᱚᱢ ᱦᱚᱲ ᱠᱚ, ᱚᱱᱟ ᱤᱫᱤ ᱛᱮ ᱟᱹᱰᱤᱜᱟᱱ ᱠᱟᱹᱢᱤ ᱛᱟᱵᱚ ᱯᱮᱱᱰᱤᱝ᱾ ᱯᱟᱨᱟᱵᱽ ᱯᱟᱹᱞᱤ ᱦᱚᱸ ᱵᱮᱥ ᱴᱷᱤᱠ ᱵᱟᱵᱚ ᱢᱟᱱᱟᱣ ᱞᱮᱫᱼᱟ ᱱᱮᱥ, ᱱᱚᱜᱼᱚ ᱱᱚᱝᱠᱟ ᱴᱷᱤᱠ ᱨᱟᱹᱥᱠᱟᱹ ᱧᱚᱜ ᱦᱩᱭᱩᱜᱼᱟ᱾ ᱟᱵᱚᱣᱟᱜ ᱡᱟᱦᱟᱸ ᱮᱱᱩᱭᱮᱞ ᱯᱷᱟᱝᱥᱚᱱ ᱠᱚ ᱦᱩᱭᱩᱜᱼᱟ 26 ᱛᱟᱹᱨᱤᱠᱷ ᱠᱚ, ᱚᱱᱟ ᱠᱚ ᱯᱮᱱᱰᱤᱝ ᱜᱮᱭᱟ᱾ ᱚᱱᱟ ᱤᱫᱤ ᱠᱟᱛᱮ ᱜᱮ ᱚᱱᱟ ᱠᱚᱥᱪᱮᱱ ᱡᱟᱱᱟᱢ ᱮᱱᱟ᱾ ᱱᱤᱛᱚᱜ ᱫᱚ ᱡᱟᱦᱟᱸᱢ ᱩᱛᱱᱟᱹᱣᱮᱫᱼᱟ, ᱩᱨᱟᱹᱞᱮᱫᱼᱟᱢ, ᱡᱟᱦᱟᱸ ᱦᱤᱥᱟᱹᱵ ᱛᱮ ᱟᱥᱟᱭᱮᱫᱼᱟ ᱞᱮ ᱡᱮ ᱵᱟᱝ ᱯᱟᱞᱮ ᱠᱷᱟᱱ ᱱᱤᱛᱚᱜ ᱫᱚ ᱥᱟᱠᱥᱮᱥ ᱦᱩᱭᱩᱜᱼᱟ᱾ ᱛᱤᱱᱟᱹᱜ ᱜᱟᱱ ᱨᱚᱠᱚᱢ ᱤᱭᱟᱹ ᱠᱟᱜᱼᱟ, ᱛᱚ ᱤᱫᱤ ᱢᱮ ᱛᱟᱵᱚᱱ᱾ ᱟᱢᱟᱜ ᱡᱟᱦᱟᱸ ᱦᱳᱭ, ᱟᱫᱚ ᱪᱮᱫ ᱞᱮᱠᱟᱛᱮ ᱥᱩᱵᱤᱫᱷᱟᱜᱼᱟ ᱠᱟᱹᱢᱤ ᱦᱚᱨᱟ ᱠᱚ, ᱪᱮᱫ ᱞᱮᱠᱟ ᱠᱟᱹᱢᱤ ᱞᱮᱠᱷᱟᱱ ᱱᱟᱯᱟᱭᱚᱜᱼᱟ, ᱛᱷᱚᱲᱟ ᱟᱢᱜᱮ ᱵᱤᱥᱛᱟᱨ ᱥᱚᱨᱠᱟᱨ ᱫᱟᱧ ᱢᱮᱛᱟᱫᱮ ᱛᱟᱦᱮᱸᱫ ᱠᱟᱹᱡ ᱟᱢ ᱫᱚ ᱚᱱᱟ ᱯᱟᱲᱦᱟᱣ ᱠᱟᱜ ᱢᱮ᱾ ᱦᱟᱱᱛᱮ ᱢᱩᱪᱤᱨᱟᱢ ᱠᱟᱠᱟ ᱟᱨ ᱥᱩᱥᱤᱞ ᱫᱟ, ᱤᱱᱫᱨᱚ ᱫᱟ, ᱢᱟᱥᱮ ᱟᱯᱮ ᱠᱚ ᱢᱮᱱᱟᱜ ᱯᱮᱭᱟ ᱥᱮ ᱵᱟᱝ? ᱥᱚᱨᱠᱟᱨ ᱵᱟᱹᱵᱩ, ᱢᱮᱱᱟᱢᱟ ᱪᱮ? ᱦᱟᱱᱛᱮ ᱥᱩᱥᱤᱞ ᱫᱟ ᱟᱨ ᱤᱱᱫᱨᱚ ᱫᱟ ᱟᱨ ᱢᱩᱪᱤᱨᱟᱢ ᱠᱟᱠᱟ᱾ ᱦᱳᱭ, ᱠᱟᱨᱚᱱ ᱫᱚ ᱱᱟᱦᱟᱜ ᱤᱧ ᱢᱟᱧ ᱞᱟᱹᱭ ᱠᱮᱜᱼᱟ ᱟᱨ ᱠᱤᱛᱟᱹᱵᱤᱧ ᱮᱢ ᱞᱮᱜᱼᱟ᱾ ᱟᱫᱚ ᱟᱯᱮ ᱪᱮᱫ ᱠᱚᱯᱮ ᱯᱟᱲᱦᱟᱣ ᱧᱟᱢ ᱟᱠᱟᱫ ᱛᱟᱵᱚᱱᱟ, ᱟᱯᱮ ᱢᱟᱲᱟᱝ ᱠᱟᱹᱡ ᱯᱮ ᱥᱚᱫᱚᱨ ᱞᱮᱠᱷᱟᱱ ᱵᱩᱡᱷᱟᱹᱣ ᱠᱚ᱾ ᱤᱱᱟᱹ ᱫᱚ ᱟᱵᱟᱨ ᱠᱟᱛᱷᱟ ᱠᱚ ᱟᱨᱚ ᱠᱟᱹᱡ ᱤᱧ ᱞᱟᱦᱟᱭᱟ, ᱤᱱᱟᱹ ᱫᱚ ᱥᱩᱵᱤᱫᱷᱟᱜᱼᱟ, ᱜᱟᱞᱢᱟᱨᱟᱣ ᱛᱮᱵᱚ ᱥᱩᱵᱤᱫᱷᱟᱜᱼᱟ᱾ ᱡᱟᱠ, ᱦᱟᱱᱟ ᱫᱷᱟᱣ ᱡᱟᱦᱟᱸ ᱜᱚᱞᱯᱚ ᱦᱩᱭ ᱞᱮᱱᱟ ᱥᱮ, ᱚᱱᱟ ᱫᱚ ᱟᱹᱰᱤ ᱱᱟᱯᱟᱭ ᱜᱮ ᱛᱟᱦᱮᱸ ᱠᱟᱱᱟ᱾ ᱟᱵᱚᱣᱟᱜ ᱫᱚ ᱚᱱᱟ ᱠᱷᱟᱹᱛᱤᱨ ᱜᱮ ᱡᱚᱛᱚ ᱠᱟᱹᱢᱤ ᱠᱚ ᱯᱮᱱᱰᱤᱝ ᱜᱮᱭᱟ᱾ ᱟᱵᱚᱣᱟᱜ ᱚᱲᱟᱜ ᱜᱟᱶᱞᱟ ᱨᱮᱱᱟᱜ ᱡᱟᱦᱟᱸ ᱫᱩᱯᱲᱩᱵ, ᱡᱟᱦᱟᱸ ᱵᱤᱦᱟ ᱵᱟᱯᱞᱟ ᱪᱷᱟᱹᱴᱭᱟᱹᱨ ᱠᱚ, ᱚᱱᱟ ᱠᱚ ᱩᱠᱩ ᱠᱩᱢᱵᱽᱲᱩ ᱞᱮᱠᱟ ᱠᱟᱹᱢᱤ ᱦᱩᱭᱩᱜ ᱠᱟᱱᱟ ᱛᱟᱦᱮᱸᱫ᱾ ᱱᱟᱣᱟ ᱯᱮᱲᱟ ᱠᱚᱦᱚᱸ ᱠᱚ ᱟᱸᱜᱷᱟᱨ ᱞᱮᱱᱟ ᱛᱟᱦᱮᱸᱫ᱾ ᱚᱱᱟ ᱠᱳᱨᱳᱱᱟ ᱠᱷᱟᱹᱛᱤᱨ ᱛᱮ ᱦᱟᱱᱟ ᱞᱟᱛᱟᱨ ᱴᱚᱞᱟ ᱩᱱᱤ ᱥᱩᱱᱤᱞ ᱵᱟᱹᱵᱩᱣᱟᱜ ᱵᱟᱯᱞᱟ ᱠᱚᱦᱚᱸ ᱯᱮᱱᱰᱤᱝ ᱠᱟᱱᱟ᱾ ᱚᱱᱠᱟ ᱯᱮᱱᱰᱤᱝ ᱨᱮ ᱫᱚ ᱰᱤᱥᱴᱟᱵ ᱮᱱᱟ, ᱵᱟᱭ ᱜᱟᱱᱚᱜ ᱠᱟᱱᱟ᱾ ᱮᱢᱚᱜ ᱠᱷᱟᱱ ᱯᱮ ᱢᱮᱛᱟ ᱠᱚ ᱠᱟᱱᱟ, "ᱫᱮ ᱛᱚᱵᱮ ᱤᱱᱠᱟᱹ ᱛᱮᱜᱮ ᱞᱮ ᱟᱹᱜᱩᱭᱟ, ᱵᱟᱯᱞᱟ ᱠᱷᱟᱱ ᱫᱚ ᱵᱟᱭ ᱜᱟᱱᱚᱜᱼᱟ, ᱮᱢᱚᱜ ᱯᱮ᱾" ᱪᱟᱞᱟᱣ ᱞᱮᱱᱟ ᱞᱮ ᱛᱟᱦᱮᱸᱫ ᱟᱹᱜᱩ, ᱩᱱᱠᱩ ᱦᱚᱸ ᱵᱟᱠᱚ ᱨᱮᱵᱮᱱ ᱪᱟᱵᱟ ᱞᱮᱱᱟ ᱵᱟᱯᱞᱟ ᱠᱟᱛᱮ᱾ ᱛᱚᱵᱮ ᱪᱟᱵᱟ ᱞᱮᱱ ᱜᱮ ᱱᱚᱣᱟ ᱠᱳᱨᱳᱱᱟ, ᱟᱨ ᱪᱟᱵᱟᱜ ᱨᱮᱱᱟᱜ ᱧᱩᱛᱩᱢ ᱫᱚ ᱛᱟᱭᱱᱚᱢ ᱫᱚ ᱵᱷᱟᱹᱜᱩᱲᱮᱱᱟ᱾ ᱪᱟᱵᱟ᱾ ᱟᱫᱚ ᱱᱚᱣᱟ ᱫᱩᱲᱩᱵ ᱢᱟᱲᱟᱝ ᱛᱮ ᱦᱩᱱᱟᱹᱝ 1-2 ᱢᱟᱹᱦᱱᱟᱹ ᱢᱟᱲᱟᱝ ᱦᱩᱱᱟᱹᱝ ᱠᱟᱹᱡ ᱫᱷᱟᱨᱟ ᱠᱷᱚᱵᱚᱨ ᱠᱚᱜᱼᱟ ᱪᱮ, ᱮᱱᱠᱷᱟᱱ ᱱᱚᱣᱟ ᱛᱮ ᱦᱩᱱᱟᱹᱝ ᱟᱨᱚ ᱵᱟᱝ ᱮᱱᱮ ᱦᱤᱞᱳᱜ ᱱᱟᱦᱟᱜ ᱟᱨᱚ ᱫᱚᱦᱲᱟ ᱫᱩᱲᱩᱵ ᱛᱟᱵᱚᱱ ᱯᱮ᱾ ᱪᱤᱠᱟᱹᱛᱮ ᱱᱚᱣᱟ ᱥᱟᱞ ᱨᱮ ᱟᱨᱦᱚᱸ ᱢᱤᱫ ᱫᱷᱟᱣ ᱜᱮ ᱦᱩᱭᱩᱜ ᱠᱟᱱᱟ᱾ ᱮᱱᱠᱷᱟᱱ ᱱᱚᱣᱟ ᱦᱩᱱᱟᱹᱝ ᱠᱟᱹᱡ ᱨᱮᱦᱚᱸ ᱨᱤᱵᱷᱟᱭᱤᱡᱽ ᱞᱟᱜᱟᱣ ᱠᱚᱜᱼᱟ᱾ ᱚᱱᱟᱛᱮ ᱱᱚᱣᱟ ᱵᱟᱵᱚᱫ ᱛᱮ ᱱᱟᱦᱟᱜ ᱟᱨᱦᱚᱸ ᱟᱵᱚ ᱫᱩᱲᱩᱵᱼᱟ ᱱᱤᱱᱟᱹᱜ ᱛᱟᱹᱨᱤᱠᱷ ᱨᱮ᱾ ᱰᱟᱭᱨᱮᱠᱴ ᱦᱟᱸᱜ ᱫᱤᱱ ᱠᱟᱞᱚᱢ ᱩᱛᱟᱹᱨ, ᱟᱨ ᱵᱤᱪ ᱨᱮ ᱢᱤᱫ ᱫᱷᱟᱣ ᱵᱟᱝ ᱪᱷᱮᱲ ᱪᱷᱟᱲᱟᱣ ᱞᱮᱱᱟ, ᱤᱱᱟᱹ ᱯᱚᱨᱮ ᱰᱟᱭᱨᱮᱠᱴ ᱛᱮᱦᱮᱧ ᱩᱛᱟᱹᱨ᱾ ᱚᱱᱟ ᱫᱚ ᱦᱟᱸᱜ ᱠᱤᱪᱷᱩ ᱯᱟᱞᱮᱱ ᱦᱟᱸᱜ ᱚᱥᱩᱵᱤᱫᱷᱟᱜ ᱠᱟᱱᱟ, ᱤᱧ ᱡᱟᱦᱟᱸ ᱞᱮᱠᱟᱧ ᱩᱭᱦᱟᱹᱨᱮᱜᱼᱟ, ᱤᱧᱟᱹᱜ ᱩᱭᱦᱟᱹᱨ᱾ ᱟᱨ ᱜᱚᱢᱠᱮ ᱠᱚ ᱛᱟᱵᱚᱱ ᱦᱟᱸᱜ ᱠᱟᱹᱴᱤᱡ ᱵᱟᱠᱚ ᱦᱮᱡ ᱟᱠᱟᱱᱟ᱾ ᱟᱫᱚ ᱡᱟᱠ, ᱟᱢᱟᱜ ᱩᱭᱦᱟᱹᱨ ᱛᱮ ᱡᱟᱦᱟᱸ ᱜᱮᱢ ᱥᱮᱬᱟ ᱟᱠᱟᱫ, ᱟᱨ ᱪᱮᱥᱴᱟᱭᱮᱫᱼᱟ ᱵᱚ ᱡᱟᱦᱟᱸ ᱞᱮᱠᱟ ᱡᱮ ᱠᱟᱫᱢᱟ ᱠᱷᱚᱱ ᱡᱟᱦᱟᱸ ᱪᱤᱨᱜᱟᱹᱞ ᱦᱚᱨ ᱰᱟᱦᱟᱨ ᱵᱚ ᱯᱟᱸᱡᱟᱭᱮᱫᱼᱟ, ᱚᱱᱟ ᱫᱚ ᱥᱟᱠᱥᱮᱥ ᱞᱮᱱᱠᱷᱟᱱ ᱟᱵᱚ ᱱᱚᱣᱟ ᱫᱤᱥᱚᱢ ᱨᱮ ᱵᱟᱝ ᱯᱩᱨᱵᱤ ᱥᱤᱝᱵᱷᱩᱢ ᱨᱮᱱ ᱦᱚᱲ ᱠᱚᱦᱚᱸ ᱠᱚ ᱴᱷᱤᱠᱟᱹᱭᱟ ᱡᱮ ᱵᱟᱝ ᱠᱟᱫᱢᱟ ᱟᱹᱛᱩ ᱠᱷᱚᱱ ᱱᱚᱣᱟ ᱱᱚᱣᱟ ᱡᱤᱱᱤᱥ ᱠᱚ ᱠᱟᱨᱵᱟᱨᱮᱜᱼᱟ ᱟᱵᱚ ᱥᱚᱢᱟᱡᱽ ᱞᱟᱹᱜᱤᱫ᱾ ᱱᱟᱯᱟᱭ ᱠᱚ ᱵᱟᱲᱟᱭ ᱫᱟᱲᱮᱭᱟᱜᱼᱟ᱾ ᱢᱟᱹᱡᱷᱤ ᱵᱟᱵᱟ, ᱛᱟᱦᱞᱮ ᱠᱟᱛᱷᱟ ᱫᱚ ᱱᱟᱜ ᱦᱩᱭᱩᱜ ᱠᱟᱱᱟ, ᱟᱨ ᱠᱟᱹᱡ ᱫᱚᱦᱲᱟ ᱛᱮᱵᱚ ᱮᱦᱚᱵᱟ᱾ ᱠᱟᱛᱷᱟ ᱫᱚ ᱱᱟᱜ ᱱᱚᱝᱠᱟᱜ ᱠᱟᱱᱟ, ᱦᱮᱸ ᱥᱮ? ᱛᱟᱦᱞᱮ ᱤᱧ ᱦᱚᱧ ᱞᱟᱹᱭ ᱞᱮᱜᱮ ᱟᱨ ᱢᱤᱫ ᱫᱷᱟᱣ ᱛᱮ ᱫᱚᱦᱲᱟ, ᱡᱚᱛᱚ ᱜᱮ ᱠᱟᱹᱡ ᱵᱚ ᱟᱸᱡᱚᱢ ᱢᱟ᱾ ᱟᱨ ᱱᱟᱦᱟᱜ ᱡᱟᱦᱟᱸᱭ ᱠᱚᱵᱚ ᱯᱟᱲᱦᱟᱣᱟ, ᱱᱤᱭᱟᱹ ᱫᱷᱟᱣ ᱟᱨᱚ ᱯᱩᱛᱷᱤ ᱠᱚ ᱟᱹᱜᱩ ᱟᱠᱟᱫ ᱜᱤᱭᱟᱹᱧ᱾ ᱱᱤᱭᱟᱹ ᱫᱷᱟᱣ ᱫᱚ ᱟᱨᱦᱚᱧ ᱦᱩᱰᱤᱧ ᱠᱮᱜᱼᱟ, ᱡᱟᱛᱮ ᱞᱚᱜᱚᱱ ᱯᱟᱲᱦᱟᱣ ᱛᱮᱯᱮ ᱵᱩᱡᱷᱟᱹᱣ ᱫᱟᱲᱮᱭᱟᱜᱼᱟ᱾ ᱚᱱᱟ ᱤᱧ ᱦᱚᱧ ᱵᱮᱱᱟᱣ ᱟᱠᱟᱫ, ᱚᱱᱟ ᱦᱚᱧ ᱟᱹᱜᱩ ᱛᱚᱨᱟ ᱟᱠᱟᱫᱼᱟ᱾ ᱟᱫᱚ ᱛᱟᱦᱞᱮ ᱴᱷᱤᱠ ᱜᱮᱭᱟ, ᱜᱟᱞᱢᱟᱨᱟᱣ ᱠᱟᱛᱷᱟ ᱫᱚᱧ ᱮᱦᱚᱵᱮᱜᱼᱟ᱾ ᱠᱟᱛᱷᱟ ᱫᱚ ᱱᱟᱦᱟᱜ ᱢᱤᱫᱴᱤᱡ ᱟᱹᱛᱩ ᱪᱮᱫ ᱞᱮᱠᱟᱛᱮ ᱢᱚᱰᱮᱞ ᱟᱹᱛᱩ ᱵᱚ ᱵᱮᱱᱟᱣᱟ, ᱚᱱᱟ ᱵᱟᱨᱮ ᱛᱮᱜᱮᱧ ᱚᱞ ᱛᱚᱞᱮᱜᱼᱟ᱾ ᱟᱨ ᱡᱮᱦᱮᱛᱩ ᱪᱟᱹᱠᱨᱤ ᱠᱟᱨᱚᱱ ᱛᱮ ᱵᱟᱦᱨᱮ ᱨᱤᱧ ᱛᱟᱦᱮᱱ ᱠᱟᱱᱟ ᱵᱮᱝᱜᱚᱞ ᱨᱮ, ᱟᱫᱚ ᱚᱱᱛᱮᱱᱟᱜ ᱟᱹᱛᱩ ᱫᱤᱥᱚᱢ ᱠᱚᱨᱮ ᱦᱚᱸᱧ ᱫᱟᱬᱟᱱᱟ, ᱚᱸᱰᱮ ᱨᱮᱱ ᱢᱟᱹᱡᱷᱤ ᱯᱟᱨᱜᱟᱱᱟ ᱠᱚ ᱥᱟᱞᱟᱜ ᱦᱚᱸᱧ ᱫᱟᱬᱟᱱ ᱜᱮᱭᱟ, ᱢᱟᱱᱮ ᱫᱟᱬᱟᱱ ᱵᱚᱞᱛᱮ ᱠᱟᱹᱢᱤ ᱨᱤᱧ ᱜᱚᱲᱚ ᱟᱠᱚᱣᱟ᱾ ᱚᱱᱟ ᱠᱟᱹᱢᱤ ᱠᱟᱹᱢᱤ ᱛᱮᱜᱮ ᱚᱱᱛᱮᱱᱟᱜ ᱟᱹᱛᱩ ᱠᱚᱨᱮ ᱦᱚᱸᱧ ᱫᱟᱬᱟ ᱟᱠᱟᱫᱼᱟ, ᱚᱱᱛᱮᱱᱟᱜ ᱟᱹᱛᱩ ᱠᱚᱨᱮ ᱦᱚᱸ ᱱᱚᱝᱠᱟᱱᱟᱜ ᱠᱟᱹᱢᱤ ᱫᱚᱧ ᱥᱟᱵ ᱟᱠᱟᱫᱼᱟ, ᱥᱮᱧ ᱞᱟᱹᱭ ᱵᱟᱲᱟ ᱟᱠᱚᱣᱟ᱾ ᱟᱫᱚ ᱡᱮᱦᱮᱛᱩ ᱱᱚᱣᱟ ᱫᱚ ᱡᱟᱱᱟᱢ ᱟᱹᱛᱩ ᱠᱟᱱ ᱛᱤᱧᱟ, ᱤᱧᱟᱹᱜ ᱫᱚ ᱱᱚᱰᱮ ᱜᱮ ᱵᱩᱠᱟᱹ ᱛᱚᱯᱟ ᱥᱮ ᱤᱧᱟᱹᱜ ᱡᱚᱛᱚ ᱠᱤᱪᱷᱩ ᱱᱚᱰᱮ ᱜᱮ᱾ ᱟᱫᱚ ᱱᱚᱰᱮ ᱵᱟᱹᱧ ᱠᱟᱹᱢᱤᱭᱟ, ᱤᱧ ᱦᱚᱸ ᱫᱩᱠᱤᱧ ᱵᱩᱡᱷᱟᱹᱣᱟ, ᱫᱩᱠᱤᱧ ᱵᱩᱡᱷᱟᱹᱣ ᱜᱮᱭᱟ ᱢᱟᱲᱟᱝ ᱫᱚ᱾ ᱮᱱᱠᱷᱟᱱ ᱚᱱᱟ ᱤᱭᱟᱹ ᱛᱮᱜᱮ ᱱᱟᱦᱟᱜ ᱤᱧ ᱩᱭᱦᱟᱹᱨ ᱠᱮᱫᱼᱟ ᱡᱮ ᱵᱟᱝ, ᱟᱵᱚ ᱟᱹᱛᱩ ᱨᱮᱦᱚᱸ ᱠᱚᱨᱟᱣ ᱫᱚᱨᱠᱟᱨ᱾ ᱟᱨ ᱦᱳᱭ, ᱛᱤᱱᱟᱹᱜ ᱜᱟᱱᱚᱜᱼᱟ, ᱛᱤᱱᱟᱹᱜ ᱪᱮᱫ ᱞᱮᱠᱟ ᱜᱟᱱᱚᱜᱼᱟ, ᱚᱱᱟ ᱠᱚᱫᱚ ᱡᱚᱛᱚ ᱦᱚᱲ ᱜᱟᱞᱢᱟᱨᱟᱣ ᱨᱮᱭᱟᱜ ᱠᱟᱛᱷᱟ ᱠᱟᱱᱟ᱾ ᱠᱟᱛᱷᱟ ᱫᱚ ᱱᱟᱦᱟᱜ ᱢᱚᱰᱮᱞ ᱟᱹᱛᱩ ᱪᱮᱫ ᱞᱮᱠᱟ ᱵᱚ ᱵᱮᱱᱟᱣᱟ ᱥᱮ ᱪᱮᱫ ᱞᱮᱠᱟᱱᱟᱜ ᱫᱚ ᱢᱚᱰᱮᱞ ᱟᱹᱛᱩ ᱵᱚ ᱵᱮᱱᱟᱣᱟ, ᱚᱱᱟᱨᱮ ᱤᱧ ᱫᱚ ᱢᱟᱛᱨᱚ ᱯᱮ ᱨᱚᱠᱚᱢ ᱠᱟᱛᱷᱟ ᱜᱮ ᱱᱟᱦᱟᱜ ᱤᱧ ᱚᱞ ᱟᱠᱟᱫᱼᱟ ᱱᱚᱣᱟ ᱯᱩᱛᱷᱤ ᱨᱮᱫᱚ᱾ ᱯᱩᱭᱞᱩ ᱫᱚ ᱦᱩᱭᱩᱜ ᱠᱟᱱᱟ, ᱟᱵᱚ ᱡᱚᱛᱚ ᱠᱚᱜᱮ ᱞᱟᱡ ᱟᱹᱥᱩᱞ ᱵᱟᱠᱷᱨᱟ ᱡᱟᱦᱟᱱᱟᱜ ᱪᱮᱠᱟ ᱫᱚ ᱦᱩᱭᱩᱜ ᱜᱮᱭᱟ᱾ ᱦᱚᱭᱛᱳ ᱚᱠᱚᱭ ᱫᱚᱵᱚ ᱪᱟᱥᱵᱟᱥᱮᱜᱼᱟ, ᱚᱠᱚᱭ ᱫᱚᱵᱚ ᱦᱳᱭ ᱱᱟᱞᱦᱟ ᱛᱩᱢᱟᱹᱞᱮᱜᱼᱟ ᱥᱮ ᱱᱚᱠᱨᱤ ᱠᱟᱱᱟ ᱵᱚ, ᱡᱟᱦᱟᱱᱟᱜ ᱜᱮ ᱪᱮᱠᱟ ᱦᱩᱭ ᱟᱵᱚᱣᱟ, ᱟᱹᱥᱩᱞᱚᱜ ᱦᱚᱨᱟ ᱵᱟᱝ ᱵᱚ ᱯᱟᱸᱡᱟ ᱧᱟᱢ ᱞᱮᱠᱷᱟᱱ ᱱᱟᱦᱟᱜ ᱥᱚᱝᱥᱟᱨ ᱵᱟᱝ ᱪᱟᱞᱟᱜᱼᱟ, ᱥᱚᱝᱥᱟᱨ ᱵᱟᱝ ᱪᱟᱞᱟᱣ ᱞᱮᱠᱷᱟᱱ ᱥᱚᱢᱟᱡᱽ ᱫᱚ ᱩᱱᱟᱹᱜ ᱫᱚ ᱵᱟᱵᱚ ᱫᱷᱮᱭᱟᱱ ᱫᱟᱲᱮᱭᱟᱜᱼᱟ᱾ ᱚᱱᱟᱛᱮ ᱯᱩᱭᱞᱩ ᱠᱟᱛᱷᱟ ᱜᱮ ᱦᱩᱭᱩᱜ ᱠᱟᱱᱟ ᱡᱮ ᱟᱵᱚ ᱟᱹᱥᱩᱞᱚᱜ ᱦᱚᱨᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱪᱮᱠᱟ ᱦᱩᱭ ᱟᱵᱚᱣᱟ, ᱪᱮᱠᱟᱭᱮᱫ ᱜᱮᱭᱟ ᱵᱚ, ᱵᱤᱱᱟᱹ ᱪᱮᱠᱟ ᱛᱮᱫᱚ ᱱᱟᱦᱟᱜ ᱵᱟᱵᱚ ᱟᱹᱥᱩᱞᱚᱜ ᱠᱟᱱᱟ ᱱᱤᱛᱚᱜ᱾ ᱫᱚᱥᱟᱨ ᱠᱟᱛᱷᱟ ᱫᱚ ᱦᱩᱭᱩᱜ ᱠᱟᱱᱟ, ᱟᱵᱚ ᱥᱟᱱᱛᱟᱲ ᱞᱮᱠᱟᱛᱮ ᱡᱤᱣᱤᱫ ᱛᱟᱦᱮᱱ ᱞᱟᱜᱟᱣ ᱵᱚᱱᱟ᱾ ᱡᱩᱫᱤ ᱥᱟᱱᱛᱟᱲ ᱞᱮᱠᱟᱛᱮ ᱩᱯᱨᱩᱢ ᱡᱩᱫᱤ ᱵᱟᱧᱪᱟᱣ ᱞᱟᱜᱟᱣ ᱵᱚᱱᱟ, ᱮᱱᱠᱷᱟᱱ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱡᱟᱦᱟᱸ ᱢᱮᱱᱟᱜ ᱫᱚ, ᱚᱱᱟ ᱠᱤᱱᱛᱩ ᱟᱵᱚ ᱡᱤᱭᱟᱹᱲ ᱫᱚᱦᱚ ᱦᱩᱭ ᱟᱵᱚᱱᱟ᱾ ᱚᱱᱟ ᱵᱟᱠᱷᱨᱟᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ, ᱚᱱᱟ ᱠᱟᱹᱢᱤ ᱦᱩᱭ ᱟᱵᱚᱱᱟ᱾ ᱟᱨ ᱛᱮᱥᱟᱨ ᱫᱚ ᱦᱩᱭᱩᱜ ᱠᱟᱱᱟ, ᱛᱮᱦᱮᱧ ᱟᱵᱚ ᱛᱮᱦᱮᱧ ᱱᱚᱣᱟ ᱟᱠᱷᱲᱟ ᱨᱮᱵᱚ ᱫᱩᱲᱩᱵ ᱟᱠᱟᱱᱟ᱾ ᱟᱵᱚ ᱫᱚ ᱢᱤᱫᱴᱟᱝ ᱫᱤᱥᱚᱢ ᱨᱮ ᱢᱮᱱᱟᱜ ᱵᱚᱱᱟ᱾ ᱚᱱᱟ ᱫᱤᱥᱚᱢ ᱨᱮᱭᱟᱜ ᱢᱤᱫᱴᱤᱡ ᱨᱟᱭᱨᱤᱛ ᱟᱹᱨᱤᱪᱟᱹᱞᱤ ᱢᱮᱱᱟᱜᱼᱟ, ᱵᱮᱵᱚᱥᱛᱷᱟ ᱢᱮᱱᱟᱜᱼᱟ, ᱥᱚᱝᱵᱤᱫᱷᱟᱱ ᱢᱮᱱᱟᱜᱼᱟ᱾ ᱛᱚ ᱢᱤᱫᱴᱟᱝ ᱫᱤᱥᱚᱢ ᱨᱮ ᱛᱟᱦᱮᱸ ᱞᱮᱱᱠᱷᱟᱱ ᱚᱸᱰᱮᱱᱟᱜ ᱱᱤᱭᱚᱢ ᱛᱮ ᱪᱟᱞᱟᱜ ᱦᱩᱭᱩᱜᱼᱟ᱾ ᱟᱨ ᱚᱸᱰᱮ ᱦᱚᱸ ᱟᱵᱚ ᱠᱤᱱᱛᱩ ᱥᱩᱡᱳᱜᱽ ᱥᱩᱵᱤᱫᱷᱟ ᱛᱟᱵᱚ ᱢᱮᱱᱟᱜᱼᱟ᱾ ᱢᱟᱱᱮ ᱜᱚᱵᱷᱢᱮᱱᱴ ᱯᱟᱦᱴᱟ ᱠᱷᱚᱱ ᱡᱟᱦᱟᱸ ᱛᱤᱱᱟᱹᱜ ᱥᱠᱤᱢ ᱠᱚ ᱢᱮᱱᱟᱜᱼᱟ, ᱚᱱᱟ ᱠᱚ ᱟᱵᱚ ᱪᱮᱫ ᱞᱮᱠᱟ ᱛᱮᱵᱚ ᱟᱹᱫᱟᱹᱭᱟ ᱟᱨ ᱩᱱᱤᱭᱟᱜ ᱟᱹᱨᱤ ᱦᱚᱸ ᱪᱮᱫ ᱞᱮᱠᱟ ᱛᱮᱵᱚ ᱢᱟᱱᱟᱣ, ᱚᱱᱟ ᱢᱟᱱᱟᱣ ᱠᱟᱛᱮ ᱜᱮᱛᱚ ᱪᱟᱞᱟᱣ ᱦᱩᱭ ᱟᱵᱚᱣᱟ᱾ ᱛᱟᱦᱚᱞᱮ ᱚᱱᱟ ᱠᱚ ᱵᱟᱠᱷᱨᱟ ᱦᱚᱸ ᱠᱟᱹᱡ ᱜᱟᱞᱢᱟᱨᱟᱣ᱾ ᱛᱟᱦᱚᱞᱮ ᱱᱚᱣᱟ ᱯᱮᱭᱟ ᱡᱤᱱᱤᱥ ᱦᱩᱭᱱᱟ᱾ ᱯᱩᱭᱞᱩ ᱫᱚ ᱦᱩᱭᱩᱜ ᱠᱟᱱᱟ ᱟᱵᱚ ᱟᱹᱥᱩᱞᱚᱜ ᱦᱚᱨᱟ ᱵᱟᱠᱷᱨᱟ ᱪᱮᱫ ᱠᱚᱵᱚ ᱪᱤᱠᱟᱹᱭᱮᱫᱼᱟ ᱥᱮ ᱪᱮᱫ ᱞᱮᱠᱟ ᱵᱚ ᱪᱤᱠᱟᱹ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ ᱞᱟᱭᱼᱞᱟᱠᱪᱟᱨ ᱟᱹᱨᱤᱪᱟᱹᱞᱤ ᱵᱟᱧᱪᱟᱣ, ᱟᱨ ᱥᱟᱱᱟᱢ ᱞᱮᱠᱟᱱᱟᱜ ᱠᱟᱹᱢᱤ ᱨᱮ ᱟᱵᱚ ᱥᱚᱨᱠᱟᱨ ᱯᱟᱦᱴᱟ ᱠᱷᱚᱱ ᱚᱠᱟ ᱞᱮᱠᱟ ᱜᱚᱲᱚ ᱠᱚᱵᱚ ᱦᱟᱛᱟᱣᱟ᱾ ᱱᱮᱜᱼᱮ ᱱᱤᱭᱟᱹ ᱯᱮᱭᱟ ᱡᱤᱱᱤᱥ ᱠᱚᱱᱥᱮᱯᱴ ᱱᱟᱦᱟᱜ ᱱᱚᱣᱟ ᱫᱚᱧ ᱢᱮᱱᱮᱫᱼᱟ, ᱤᱝᱞᱤᱥ ᱛᱮᱫᱚ ᱠᱚᱱᱥᱮᱯᱴ, ᱢᱤᱫᱴᱤᱡ ᱵᱤᱪᱟᱨ ᱫᱷᱟᱨᱟ᱾ ᱱᱚᱣᱟ ᱵᱤᱪᱟᱨ ᱫᱷᱟᱨᱟ ᱨᱮᱱᱟᱜ ᱠᱟᱹᱢᱤ ᱜᱮ ᱱᱟᱦᱟᱜ ᱱᱚᱣᱟ ᱯᱩᱛᱷᱤ ᱨᱮᱫᱚᱧ ᱚᱞ ᱟᱠᱟᱫᱼᱟ, ᱢᱤᱫᱴᱟᱝ ᱢᱚᱰᱮᱞ ᱟᱹᱛᱩ ᱥᱮ ᱢᱚᱰᱮᱞ ᱥᱟᱱᱛᱟᱲ ᱟᱹᱛᱩ ᱵᱟᱠᱷᱨᱟ ᱫᱚ᱾ ᱟᱫᱚ ᱱᱚᱣᱟ ᱢᱟ ᱱᱟᱦᱟᱜ ᱢᱤᱫᱴᱤᱡ ᱠᱚᱱᱥᱮᱯᱴ ᱦᱩᱭᱱᱟ᱾ ᱛᱟᱦᱚᱞᱮ ᱠᱟᱹᱢᱤ ᱦᱚᱨᱟ ᱠᱚᱫᱚ ᱪᱮᱫ ᱠᱚᱵᱚ ᱠᱟᱹᱢᱤᱭᱟ? ᱛᱟᱦᱚᱞᱮ ᱠᱟᱹᱢᱤ ᱦᱚᱨᱟ ᱫᱚ ᱟᱹᱥᱩᱞᱚᱜ ᱦᱚᱨᱟ ᱞᱟᱹᱜᱤᱫ ᱛᱮ ᱡᱟᱦᱟᱱᱟᱜ ᱜᱮ ᱪᱮᱠᱟ ᱞᱟᱜᱟᱜᱼᱟ, ᱵᱮᱵᱽᱥᱟ ᱞᱟᱜᱟᱜᱼᱟ, ᱪᱟᱥᱵᱟᱥ ᱞᱟᱜᱟᱜᱼᱟ, ᱠᱟᱹᱢᱤ ᱞᱟᱜᱟᱜᱼᱟ, ᱦᱳᱭ, ᱚᱱᱟ ᱠᱚ ᱠᱟᱹᱢᱤ ᱦᱤᱞᱳᱜ ᱦᱩᱭ ᱟᱵᱚᱣᱟ᱾ ᱛᱟᱦᱚᱞᱮ ᱪᱮᱫ ᱞᱮᱠᱟ ᱠᱟᱹᱢᱤ ᱵᱚ ᱮᱦᱚᱵᱟ? ᱟᱨ ᱡᱟᱦᱟᱸᱭ ᱠᱚ ᱵᱟᱝ ᱠᱚ ᱠᱟᱹᱢᱤ ᱫᱟᱲᱮᱭᱟᱜ ᱠᱟᱱᱟ ᱥᱮ ᱵᱟᱝ ᱠᱚ ᱥᱮᱴᱮᱨ ᱫᱟᱲᱮᱭᱟᱜ ᱠᱟᱱᱟ, ᱩᱱᱠᱩ ᱠᱚ ᱚᱠᱟ ᱞᱮᱠᱟ ᱵᱚ ᱜᱚᱲᱚ ᱟᱠᱚᱣᱟ? ᱫᱚᱥᱟᱨ ᱫᱚ, ᱛᱮᱦᱮᱧ ᱟᱵᱚ ᱡᱟᱦᱟᱸ ᱛᱤᱱᱟᱹᱜ ᱜᱮᱵᱚ ᱫᱩᱲᱩᱵ ᱟᱠᱟᱱᱟ, ᱱᱚᱰᱮ ᱫᱚ ᱱᱟᱦᱟᱜ ᱵᱮᱥᱤᱨ ᱵᱷᱟᱜᱽ ᱜᱮ ᱮᱠᱮᱱ ᱥᱮᱬᱟ ᱠᱚᱜᱮ ᱢᱮᱱᱟᱜ ᱵᱚᱱᱟ᱾ ᱟᱵᱚᱨᱮᱱ ᱜᱤᱫᱽᱨᱟᱹ ᱡᱟᱦᱟᱸ ᱛᱤᱱᱟᱹᱜ ᱢᱮᱱᱟᱜ ᱠᱚᱣᱟ, ᱟᱵᱚᱨᱮᱱ ᱛᱮᱦᱮᱧ ᱡᱟᱦᱟᱸᱭ ᱠᱚ ᱚᱞᱚᱜ ᱯᱟᱲᱦᱟᱜ ᱠᱟᱱᱟ, ᱩᱱᱠᱩ ᱟᱠᱚᱣᱟᱜ ᱛᱟᱲᱟᱢ ᱰᱟᱦᱟᱨ ᱪᱤᱠᱟ ᱠᱚ ᱠᱮᱴᱮᱡᱟ ᱥᱮ ᱩᱱᱠᱩ ᱢᱤᱫᱴᱟᱝ ᱱᱟᱯᱟᱭ ᱡᱟᱭᱜᱟ ᱨᱮ ᱪᱤᱠᱟ ᱠᱚ ᱥᱮᱴᱮᱨᱚᱜᱼᱟ, ᱩᱱᱠᱩ ᱵᱟᱠᱷᱨᱟ ᱛᱤᱱᱟᱹᱜ ᱵᱚ ᱩᱭᱦᱟᱹᱨᱮᱜᱼᱟ? ᱠᱟᱨᱚᱱ ᱩᱱᱠᱩ ᱡᱩᱫᱤ ᱵᱟᱵᱚ ᱩᱭᱦᱟᱹᱨᱟ, ᱢᱤᱫ ᱫᱤᱱ ᱥᱮ ᱥᱮᱫᱟᱭ ᱫᱩᱧ ᱟᱸᱡᱚᱢ ᱟᱠᱟᱫᱼᱟ, ᱟᱵᱚᱣᱟᱜ ᱥᱟᱱᱛᱟᱲ, ᱠᱟᱫᱢᱟ ᱟᱹᱛᱩ ᱫᱚ ᱱᱚᱣᱟ ᱥᱩᱨ ᱥᱟᱰᱜᱮ ᱨᱮᱫᱚ ᱢᱤᱫᱴᱮᱱ ᱧᱩᱛᱩᱢᱟᱱ ᱟᱹᱛᱩ ᱛᱟᱦᱮᱸ ᱠᱟᱱᱟ᱾ ᱪᱟᱦᱮ ᱚᱞ ᱯᱟᱲᱦᱟᱣ ᱛᱮ ᱢᱮᱱ ᱢᱮ, ᱚᱞ ᱪᱤᱠᱤ ᱯᱟᱲᱦᱟᱣ ᱛᱮ ᱢᱮᱱ ᱢᱮ, ᱜᱟᱭᱟᱱ ᱢᱤᱫᱴᱟᱝ ᱟᱹᱰᱤ ᱱᱟᱯᱟᱭ ᱴᱤᱢ ᱛᱟᱦᱮᱸ ᱠᱟᱱᱟ, ᱤᱧ ᱟᱸᱡᱚᱢ ᱟᱠᱟᱫᱟᱹᱧ᱾ ᱡᱟᱦᱟᱸ ᱨᱮᱫᱚ, ᱡᱟᱦᱟᱸ ᱨᱮᱜᱮ ᱠᱚ ᱪᱟᱞᱟᱣ ᱟᱠᱟᱱᱟ ᱟᱵᱚᱨᱮᱱ ᱜᱟᱭᱱᱟᱦᱟᱨ ᱠᱚ, ᱚᱸᱰᱮ ᱠᱷᱚᱱ ᱜᱮ ᱯᱨᱟᱭᱤᱡᱽ ᱠᱚ ᱟᱹᱜᱩ ᱟᱠᱟᱫ, ᱱᱚᱝᱠᱟᱱᱟᱜ ᱢᱤᱫᱴᱟᱝ ᱠᱮᱴᱮᱡ ᱥᱮ ᱱᱚᱝᱠᱟᱱᱟᱜ ᱜᱟᱭᱟᱱ ᱫᱚᱞ, ᱴᱤᱢ ᱦᱚᱸ ᱛᱟᱵᱚ ᱛᱟᱦᱮᱸ ᱠᱟᱱᱟ᱾ ᱛᱚ ᱱᱚᱝᱠᱟᱱᱟᱜ ᱤᱧ ᱟᱸᱡᱚᱢ ᱟᱠᱟᱫ, ᱠᱟᱫᱢᱟ ᱟᱹᱛᱩ ᱢᱤᱫ ᱫᱤᱱ ᱛᱟᱦᱮᱸ ᱠᱟᱱᱟ᱾ ᱢᱮᱱᱠᱷᱟᱱ ᱤᱧ ᱡᱚᱠᱷᱚᱱ ᱜᱤᱫᱽᱨᱟᱹᱧ ᱛᱟᱦᱮᱸ ᱠᱟᱱᱟ, ᱩᱱ ᱥᱚᱢᱚᱭ ᱦᱚᱸᱧ ᱴᱷᱤᱠᱟᱹᱭᱟ, ᱠᱞᱟᱵᱽ ᱚᱲᱟᱜ ᱨᱮ ᱟᱞᱮ ᱯᱮ ᱯᱟᱲᱦᱟᱣ ᱞᱮ ᱛᱟᱦᱮᱸᱫ, ᱤᱧ ᱡᱚᱠᱷᱚᱱ ᱦᱩᱰᱤᱧᱤᱧ ᱛᱟᱦᱮᱸ ᱠᱟᱱᱟ ᱥᱠᱩᱞ ᱨᱮ᱾ ᱟᱫᱚ ᱱᱤᱛᱚᱜ ᱫᱚ ᱚᱱᱠᱟᱱᱟᱜ ᱮᱠᱴᱤᱵᱷᱤᱴᱤ ᱠᱚᱫᱚ ᱠᱟᱹᱡ ᱠᱚᱢ ᱜᱤᱧ ᱧᱮᱞ ᱧᱟᱢᱮᱜᱼᱟ, ᱱᱚᱣᱟ ᱫᱚ ᱤᱧ ᱦᱚᱧ ᱧᱮᱞᱮᱜᱼᱟ ᱱᱟᱜ ᱠᱟᱛᱷᱟ ᱫᱚ᱾ ᱟᱫᱚ ᱚᱱᱟ ᱡᱤᱱᱤᱥᱴᱟ ᱚᱠᱟ ᱞᱮᱠᱟᱛᱮ ᱟᱨᱦᱚᱸ ᱵᱚ ᱠᱮᱴᱮᱡᱟ, ᱚᱞ ᱯᱟᱲᱦᱟᱣ ᱨᱮ ᱜᱤᱫᱽᱨᱟᱹ ᱠᱚᱵᱚ ᱠᱮᱴᱮᱡ ᱠᱚᱣᱟ, ᱢᱤᱫᱴᱤᱡ ᱱᱟᱯᱟᱭ ᱜᱟᱭᱟᱱ, ᱛᱮᱦᱮᱧ ᱫᱚ ᱜᱟᱭᱟᱱ ᱥᱩᱢᱩᱝ ᱫᱚ ᱵᱟᱹᱧ ᱢᱮᱱᱟ, ᱮᱠᱴᱤᱝ ᱞᱟᱭᱤᱱ ᱥᱮ ᱯᱷᱤᱞᱢ ᱞᱟᱭᱤᱱ ᱥᱮ ᱜᱟᱭᱟᱱ ᱞᱟᱭᱤᱱ, ᱚᱱᱟ ᱢᱮᱥᱟ ᱠᱟᱛᱮ ᱡᱟᱦᱟᱸ ᱛᱤᱱᱟᱹᱜ ᱢᱮᱱᱟᱜᱼᱟ, ᱱᱚᱣᱟ ᱫᱚ ᱟᱹᱰᱤ ᱢᱟᱨᱟᱝ ᱢᱤᱫᱴᱤᱡ ᱚᱯᱚᱨᱪᱩᱱᱤᱴᱤ ᱠᱟᱱᱟ᱾ ᱡᱩᱫᱤ ᱵᱚ ᱧᱮᱞ ᱧᱟᱢᱮᱜᱼᱟ ᱯᱷᱤᱞᱢ ᱞᱟᱭᱤᱱ ᱫᱚ ᱥᱮ ᱜᱟᱭᱟᱱ ᱞᱟᱭᱤᱱ ᱫᱚ, ᱱᱚᱣᱟ ᱦᱚᱸ᱾ ᱛᱚ ᱱᱚᱣᱟ ᱠᱚᱦᱚᱸ ᱪᱮᱫ ᱞᱮᱠᱟ ᱵᱚ ᱪᱤᱠᱟᱹᱭᱟ, ᱢᱟᱱᱮ ᱟᱵᱚ ᱟᱛᱳ ᱨᱮ ᱡᱟᱦᱟᱸ ᱪᱟᱨᱪᱟᱜ ᱠᱟᱱᱟ ᱡᱚᱛᱚ ᱠᱷᱚᱱ ᱡᱟᱹᱥᱛᱤ, ᱚᱱᱟ ᱫᱚ ᱦᱩᱭᱩᱜ ᱠᱟᱱᱟ ᱵᱚᱞ ᱠᱷᱮᱞ᱾ ᱢᱟᱱᱮ ᱮᱠ ᱛᱟᱨᱯᱷᱟ ᱦᱩᱭᱩᱜ ᱠᱟᱱᱟ᱾ ᱤᱧ ᱫᱚ ᱵᱟᱹᱧ ᱢᱮᱱᱮᱫᱼᱟ ᱱᱚᱣᱟ ᱫᱚ ᱵᱟᱹᱲᱤᱡᱼᱟ, ᱱᱚᱣᱟ ᱨᱮᱦᱚᱸ ᱪᱟᱨᱪᱟᱭᱟᱵᱚ᱾ ᱛᱮᱦᱮᱧ ᱜᱚᱵᱷᱢᱮᱱᱴ ᱚᱯᱷ ᱤᱱᱰᱤᱭᱟ ᱦᱟᱜ ᱟᱹᱰᱤ ᱰᱷᱮᱨ ᱯᱨᱚᱡᱮᱠᱴ ᱢᱮᱱᱟᱜᱼᱟ, ᱤᱭᱩᱱᱤᱵᱷᱟᱨᱥᱤᱴᱤ ᱢᱮᱱᱟᱜᱼᱟ, ᱚᱱᱟ ᱨᱮᱱᱟᱝ ᱥᱩᱡᱳᱜᱽ ᱥᱩᱵᱤᱫᱷᱟ ᱢᱮᱱᱟᱜᱼᱟ᱾ ᱛᱟᱦᱚᱞᱮ ᱟᱵᱚᱨᱮᱱ ᱡᱟᱦᱟᱸ ᱛᱤᱱᱟᱹᱜ ᱠᱚᱲᱟ ᱠᱚᱠᱚ ᱠᱷᱮᱞ ᱠᱟᱱ ᱫᱚ, ᱠᱤᱪᱷᱩ ᱫᱚ ᱡᱟᱦᱟᱸᱭ ᱠᱚ ᱠᱷᱮᱞᱟ ᱩᱱᱠᱩ ᱫᱚ ᱚᱱᱟ ᱨᱮᱜᱮ ᱵᱚ ᱜᱚᱲᱚ ᱟᱠᱚᱣᱟ, ᱟᱨ ᱡᱟᱦᱟᱸ ᱛᱤᱱᱟᱹᱜ ᱚᱞᱚᱜ ᱯᱟᱲᱦᱟᱜ ᱜᱤᱫᱽᱨᱟᱹ ᱩᱱᱠᱩ ᱚᱱᱟ ᱨᱮᱵᱚ ᱜᱚᱲᱚ ᱟᱠᱚᱣᱟ᱾ ᱛᱚ ᱱᱚᱜᱼᱚ ᱱᱚᱝᱠᱟᱱ ᱡᱟᱦᱟᱸ ᱛᱤᱱᱟᱹᱜ ᱠᱟᱹᱢᱤ ᱛᱟᱵᱚ ᱢᱮᱱᱟᱜᱼᱟ, ᱱᱚᱣᱟ ᱠᱚ ᱪᱮᱫ ᱞᱮᱠᱟ ᱛᱮᱵᱚ ᱠᱟᱹᱢᱤᱭᱟ, ᱱᱚᱣᱟ ᱠᱚ ᱵᱟᱠᱷᱨᱟ ᱛᱮᱜᱮ ᱱᱟᱦᱟᱜ ᱤᱧ ᱫᱩᱧ ᱠᱷᱚᱡᱽ ᱠᱟᱱᱟ ᱡᱮ ᱟᱵᱚᱣᱟᱜ ᱢᱟᱹᱡᱷᱤ ᱟᱠᱷᱲᱟ ᱨᱮᱵᱚ ᱜᱟᱞᱢᱟᱨᱟᱣᱟ᱾ ᱛᱮᱦᱮᱧ ᱱᱚᱣᱟ ᱢᱟᱹᱡᱷᱤ ᱟᱠᱷᱲᱟ ᱫᱚ ᱵᱷᱟᱨᱚᱛ ᱨᱮᱱᱟᱜ ᱥᱚᱝᱵᱤᱫᱷᱟᱱ ᱫᱚ ᱜᱨᱟᱢ ᱥᱚᱵᱷᱟ ᱢᱮᱱᱛᱮ ᱦᱚᱸᱠᱚ ᱢᱮᱛᱟᱜᱟᱜ ᱠᱟᱱᱟ᱾ ᱟᱵᱚ ᱢᱟ ᱯᱷᱤᱯᱛᱷ ᱥᱤᱰᱩᱞ ᱮᱨᱤᱭᱟ ᱨᱮᱱ ᱠᱟᱱ ᱜᱮᱭᱟ ᱵᱚ᱾ ᱯᱷᱤᱯᱛᱷ ᱥᱤᱰᱩᱞ ᱮᱨᱤᱭᱟ ᱨᱮᱫᱚ ᱜᱨᱟᱢ ᱥᱚᱵᱷᱟ ᱦᱟᱜ ᱫᱟᱲᱮ ᱟᱨᱦᱚᱸ ᱟᱹᱰᱤ ᱠᱮᱴᱮᱡᱟ᱾ ᱛᱚ ᱜᱨᱟᱢ ᱥᱚᱵᱷᱟ ᱨᱮ ᱜᱟᱞᱢᱟᱨᱟᱣ ᱠᱟᱛᱮ ᱱᱚᱝᱠᱟᱱᱟᱜ ᱠᱟᱹᱢᱤ ᱠᱚ ᱡᱩᱫᱤ ᱵᱚ ᱠᱟᱹᱢᱤᱭᱟ, ᱤᱧᱟᱹᱜ ᱯᱟᱹᱛᱭᱟᱹᱣ ᱢᱮᱱᱟᱜᱼᱟ ᱟᱹᱰᱤ ᱱᱟᱯᱟᱭ, ᱟᱹᱰᱤ ᱵᱮᱥ ᱵᱚ ᱠᱟᱹᱢᱤ ᱫᱟᱲᱮᱭᱟᱜᱼᱟ᱾ ᱦᱮᱸ, ᱛᱚ ᱱᱚᱜᱼᱚ ᱱᱚᱣᱟ ᱜᱮ ᱱᱟᱦᱟᱜ ᱩᱭᱦᱟᱹᱨ ᱵᱷᱟᱵᱽᱱᱟ ᱫᱚ᱾ ᱟᱫᱚ ᱯᱩᱭᱞᱩ ᱨᱮ ᱡᱟᱦᱟᱸ ᱟᱵᱚᱣᱟᱜ ᱠᱟᱹᱢᱤ ᱫᱚᱨᱠᱟᱨᱚᱜ ᱠᱟᱱᱟ, ᱚᱱᱟ ᱠᱚᱜᱮ ᱠᱟᱹᱡ ᱠᱟᱹᱡ ᱛᱤᱧ ᱢᱮᱱᱮᱜᱼᱟ ᱱᱟᱦᱟᱜ, ᱠᱟᱹᱡ ᱵᱚ ᱩᱭᱦᱟᱹᱨ ᱵᱷᱟᱵᱽᱱᱟᱭᱟ ᱚᱱᱟ ᱵᱟᱨᱮ ᱛᱮᱫᱚ᱾ ᱛᱚ ᱱᱚᱣᱟ ᱠᱚ ᱡᱩᱫᱤ ᱠᱟᱹᱢᱤ ᱞᱟᱜᱟᱣ ᱵᱚᱱᱟ, ᱛᱟᱦᱚᱞᱮ ᱢᱤᱢᱤᱫᱴᱟᱝ ᱥᱟᱛᱟᱢ ᱱᱤᱭᱮ ᱟᱵᱚ ᱫᱚ ᱪᱟᱨᱪᱟ ᱞᱟᱜᱟᱣ ᱵᱚᱱᱟ᱾ ᱟᱹᱛᱩ ᱨᱮᱱᱟᱝ ᱡᱟᱦᱟᱸ ᱥᱤᱥᱴᱮᱢ ᱛᱟᱵᱚ ᱢᱮᱱᱟᱜᱼᱟ, ᱚᱱᱟ ᱪᱮᱫ ᱞᱮᱠᱟ ᱢᱮᱱᱟᱜᱼᱟ, ᱚᱱᱟ ᱪᱮᱫ ᱞᱮᱠᱟ ᱪᱟᱞᱟᱜ ᱠᱟᱱᱟ ᱥᱮ ᱵᱟᱝ, ᱚᱱᱟ ᱟᱵᱚᱣᱟᱜ ᱟᱹᱛᱩ ᱨᱮᱱᱟᱝ, ᱢᱟᱱᱮ ᱪᱮᱫ ᱤᱧ ᱢᱮᱱᱟ, ᱥᱟᱨᱵᱷᱮ ᱞᱟᱜᱟᱣ ᱵᱚᱱᱟ ᱟᱹᱛᱩ ᱠᱷᱚᱱ, ᱡᱮ ᱪᱚᱞᱚ ᱴᱷᱤᱠ ᱜᱮᱭᱟ, ᱟᱞᱮ ᱚᱲᱟᱜ ᱨᱮᱱ ᱫᱚ ᱢᱚᱴᱟᱢᱩᱴᱤ ᱟᱞᱮ ᱢᱟᱨᱟᱝ ᱠᱚᱫᱚ ᱞᱮ ᱪᱟᱹᱠᱨᱤ ᱠᱟᱱᱟ, ᱢᱟᱹᱭ ᱵᱟᱹᱵᱩ ᱛᱟᱹᱠᱤᱱ ᱫᱚ ᱟᱹᱣᱨᱤᱭᱟᱜ ᱠᱤᱱ, ᱪᱷᱩᱴᱟᱹᱣ ᱟᱠᱟᱱᱟ ᱠᱤᱱ᱾ ᱟᱨᱦᱚᱸ ᱢᱤᱢᱤᱫᱴᱟᱝ ᱚᱲᱟᱜ ᱨᱮ ᱟᱵᱚ ᱡᱮ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ, ᱩᱱᱠᱩ ᱠᱚ ᱪᱮᱫ ᱠᱚᱠᱚ ᱪᱮᱠᱟᱭᱮᱫᱟ? ᱩᱱᱠᱩ ᱡᱟᱦᱟᱱᱟᱜ ᱡᱩᱫᱤ ᱵᱟᱠᱚ ᱪᱮᱠᱟ ᱫᱟᱲᱮᱭᱟᱜ ᱠᱟᱱᱟ, ᱵᱟᱝ ᱠᱚ ᱜᱟᱱᱮᱜᱼᱟ, ᱩᱱᱠᱩ ᱛᱟᱦᱚᱞᱮ ᱪᱮᱫ ᱞᱮᱠᱟ ᱵᱚ ᱜᱚᱲᱚ ᱟᱠᱚᱣᱟ ᱱᱚᱣᱟ ᱢᱟᱹᱡᱷᱤ ᱟᱠᱷᱲᱟ ᱥᱮ ᱟᱵᱚᱣᱟᱜ ᱥᱤᱥᱴᱮᱢ ᱢᱟᱫᱽᱫᱷᱚᱢ ᱛᱮ? ᱟᱵᱚᱨᱮᱱ ᱜᱤᱫᱽᱨᱟᱹ ᱠᱚ ᱚᱞᱚᱜ ᱯᱟᱲᱦᱟᱣ ᱢᱟᱧ ᱢᱮᱱ ᱠᱮᱫ ᱜᱮᱭᱟ, ᱪᱮᱫ ᱞᱮᱠᱟ ᱠᱚ ᱚᱞᱚᱜ ᱯᱟᱲᱦᱟᱜ ᱠᱟᱱᱟ, ᱩᱱᱠᱩ ᱱᱤᱭᱮ ᱟᱵᱚ ᱪᱮᱫ ᱤᱱᱤᱥᱤᱭᱮᱴᱤᱵᱷ ᱵᱚ ᱦᱟᱛᱟᱣᱮᱫᱼᱟ? ᱠᱟᱨᱚᱱ ᱟᱵᱚ ᱡᱚᱛᱚ ᱜᱮᱵᱚ ᱵᱟᱲᱟᱭᱟ, ᱢᱤᱫᱴᱟᱝ ᱟᱹᱛᱩ ᱨᱮ ᱡᱩᱫᱤ ᱥᱮ ᱢᱤᱫᱴᱟᱝ ᱟᱦᱟᱨ ᱨᱮ ᱢᱤᱫᱴᱟᱝ ᱦᱟᱹᱠᱩᱭ ᱥᱮᱭᱟ ᱞᱮᱱᱠᱷᱟᱱ ᱥᱮ ᱢᱤᱫᱴᱟᱝ ᱠᱷᱟᱹᱧᱪᱤ ᱨᱮ ᱢᱤᱫᱴᱟᱝ ᱵᱟᱨᱭᱟ ᱩᱞ ᱠᱚ ᱥᱮ ᱡᱟᱦᱟᱱᱟᱜ ᱜᱮ ᱥᱮᱭᱟ ᱞᱮᱱᱠᱷᱟᱱ ᱠᱟᱹᱡ ᱠᱟᱹᱡ ᱛᱮ ᱚᱸᱰᱮ ᱫᱚ ᱮᱴᱟᱜ ᱠᱚᱦᱚᱸ ᱥᱮᱭᱟᱭ ᱥᱟᱵᱟ᱾ ᱠᱟᱛᱷᱟ ᱫᱚ ᱦᱩᱭᱩᱜ ᱠᱟᱱᱟ, ᱟᱹᱛᱩ ᱨᱮ ᱡᱩᱫᱤ ᱟᱵᱚ ᱡᱚᱛᱚ ᱜᱤᱫᱽᱨᱟᱹ ᱢᱤᱫ ᱛᱮ ᱵᱟᱵᱚ ᱧᱮᱞ ᱠᱚᱣᱟ, ᱡᱮ ᱢᱤᱫ ᱦᱚᱲ ᱜᱤᱫᱽᱨᱟᱹ ᱫᱚᱭ ᱯᱟᱲᱦᱟᱜ ᱠᱟᱱᱟ ᱟᱨ ᱢᱤᱫᱴᱮᱱ ᱜᱤᱫᱽᱨᱟᱹ ᱫᱚ ᱠᱷᱮᱞ ᱵᱟᱲᱟᱭ ᱠᱟᱱᱟᱭ ᱥᱮ ᱩᱱᱤ ᱫᱚ ᱠᱳᱱᱳ ᱚᱱᱟ ᱜᱩᱨᱩᱛᱛᱚ ᱜᱮ ᱵᱟᱭ ᱮᱢᱟᱜ ᱠᱟᱱᱟ, ᱱᱚᱣᱟ ᱡᱩᱫᱤ ᱵᱟᱵᱚ ᱧᱮᱞᱟ, ᱫᱤᱱ ᱫᱤᱱ ᱛᱮ ᱧᱮᱞ ᱢᱮ, ᱩᱱᱤ ᱜᱤᱫᱽᱨᱟᱹ ᱦᱚᱸ ᱠᱤᱱᱛᱩ ᱥᱮ ᱩᱱᱠᱩ ᱜᱤᱫᱽᱨᱟᱹ ᱦᱚᱸ ᱩᱱᱤ ᱥᱟᱞᱟᱜ ᱜᱟᱛᱮ ᱠᱟᱛᱮ ᱥᱮ ᱩᱱᱤ ᱥᱟᱞᱟᱜ ᱯᱨᱚᱵᱷᱟᱣ ᱠᱟᱛᱮ ᱦᱚᱭᱛᱳ ᱵᱟᱹᱲᱤᱡ ᱥᱮᱫ ᱪᱟᱞᱟᱜ ᱨᱮᱱᱟᱜ ᱟᱹᱰᱤ ᱪᱟᱱᱥ ᱛᱟᱦᱮᱱᱟ᱾ ᱡᱟᱦᱟᱸ ᱠᱷᱟᱹᱛᱤᱨ ᱧᱮᱞᱚᱜ ᱠᱟᱱᱟ, ᱟᱵᱚᱨᱮᱱ ᱦᱚᱲ ᱠᱟᱹᱡ ᱠᱚ ᱱᱚᱠᱨᱤ ᱪᱟᱹᱠᱨᱤ ᱞᱮᱠᱷᱟᱱ ᱜᱮ ᱯᱚᱨᱮ ᱫᱚᱠᱚ ᱢᱮᱱᱟ, "ᱵᱟᱝ, ᱟᱞᱮ ᱦᱚᱸ ᱠᱳᱣᱟᱴᱟᱨ ᱞᱮ ᱪᱟᱞᱟᱜ, ᱟᱞᱮ ᱦᱚᱸ ᱵᱟᱡᱟᱨ ᱞᱮ ᱛᱟᱦᱮᱱᱟ᱾" ᱟᱹᱛᱩ ᱨᱮᱫᱚ ᱟᱫᱚ ᱚᱞᱚᱜ ᱯᱟᱲᱦᱟᱜ ᱨᱮᱱᱟᱜ ᱠᱳᱱᱳ ᱟᱵᱚᱦᱟᱣᱟ ᱜᱮ ᱵᱟᱹᱱᱩᱜ ᱟᱱᱟ, ᱵᱟᱝ ᱜᱟᱱᱚᱜᱼᱟ, ᱟᱹᱛᱩ ᱠᱷᱚᱱ ᱫᱚ ᱪᱮᱫ ᱦᱚᱸ ᱵᱟᱝ ᱜᱟᱱᱚᱜᱼᱟ᱾ ᱢᱮᱱᱠᱷᱟᱱ ᱱᱚᱜᱼᱚᱭ ᱟᱞᱮ ᱠᱚᱯᱮ ᱧᱮᱞᱮᱫ ᱜᱮᱭᱟ, ᱱᱤᱭᱟᱹ ᱟᱹᱛᱩ ᱠᱷᱚᱱ ᱜᱮ, ᱱᱤᱭᱟᱹ ᱥᱩᱡᱳᱜᱽ ᱥᱩᱵᱤᱫᱷᱟ ᱠᱷᱚᱱ ᱜᱮ ᱟᱨᱦᱚᱸ ᱟᱞᱮ ᱛᱚ ᱡᱚᱛᱚ ᱠᱚᱯᱮ ᱵᱟᱲᱟᱭᱟ, ᱟᱱᱰᱟ ᱫᱚᱠᱟᱱ ᱠᱟᱛᱮ ᱞᱮ ᱦᱟᱨᱟ ᱟᱠᱟᱱᱟ, ᱟᱱᱰᱟ ᱫᱚᱠᱟᱱ ᱠᱟᱛᱮ ᱱᱚᱣᱟ ᱡᱟᱭᱜᱟ ᱨᱮᱞᱮ ᱥᱮᱴᱮᱨ ᱟᱠᱟᱱᱟ᱾ ᱛᱚ ᱤᱧᱟᱹᱜ ᱢᱚᱱᱮ ᱦᱩᱭᱩᱜ ᱠᱟᱱᱟ ᱡᱮ ᱱᱚᱣᱟ ᱠᱚ ᱡᱩᱫᱤ ᱠᱟᱹᱡ ᱵᱚ ᱪᱟᱨᱪᱟᱭᱟ, ᱮᱱᱠᱷᱟᱱ ᱯᱟᱞᱮᱱ ᱦᱤᱡᱩᱜ ᱠᱟᱱ ᱫᱤᱱ ᱨᱮ ᱟᱵᱚᱨᱮᱱ ᱱᱤᱛᱚᱜ ᱡᱟᱦᱟᱸᱭ ᱯᱚᱝ ᱯᱚᱝᱲᱟ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱱᱩᱠᱩ ᱢᱤᱫᱴᱤᱡ ᱡᱟᱭᱜᱟ ᱨᱮᱵᱚ ᱤᱫᱤ ᱫᱟᱲᱮᱭᱟᱠᱚᱣᱟ᱾ ᱱᱚᱣᱟ ᱠᱚ ᱠᱟᱹᱢᱤ ᱞᱟᱹᱜᱤᱫ ᱛᱮ ᱟᱨᱦᱚᱸ ᱢᱤᱫᱴᱤᱡ ᱫᱤᱠ ᱢᱮᱱᱟᱜᱼᱟ ᱱᱟᱦᱟᱜ, ᱡᱟᱦᱟᱸ ᱫᱚ ᱦᱩᱭᱩᱜ ᱠᱟᱱᱟ SHG ᱢᱤᱫᱴᱤᱡ ᱜᱨᱩᱯ ᱢᱮᱱᱟᱜᱼᱟ ᱢᱟ ᱱᱟᱦᱟᱜ, ᱥᱚᱨᱠᱟᱨ ᱯᱟᱦᱴᱟ ᱠᱷᱚᱱ ᱢᱤᱫᱴᱤᱡ ᱜᱨᱩᱯ ᱠᱚ ᱵᱮᱱᱟᱣ ᱟᱠᱟᱫ ᱟᱹᱛᱩ ᱟᱹᱛᱩ, ᱡᱟᱛᱮ ᱩᱱᱠᱩ ᱛᱤᱨᱞᱟᱹ ᱦᱚᱯᱚᱱ ᱠᱚ ᱟᱠᱚ ᱦᱚᱸ ᱠᱤᱪᱷᱩ ᱥᱚᱢᱟᱡᱽ ᱨᱮᱱᱟᱝ ᱠᱚ ᱠᱟᱹᱢᱤ ᱢᱟ, ᱥᱟᱶᱛᱟ ᱨᱮᱱᱟᱝ, ᱟᱨ ᱟᱠᱚ ᱨᱳᱡᱽᱜᱟᱨ ᱯᱟᱦᱴᱟ ᱦᱚᱸ ᱠᱤᱪᱷᱩ ᱠᱟᱹᱢᱤ ᱢᱟᱠᱚ, ᱡᱟᱛᱮ ᱢᱤᱫ ᱵᱟᱨ ᱯᱩᱭᱥᱟᱹ ᱠᱚ ᱨᱳᱡᱽᱜᱟᱨ ᱢᱟ᱾ ᱟᱫᱚ ᱛᱮᱦᱮᱧ ᱫᱚ ᱡᱮᱦᱮᱛᱩ ᱚᱱᱟ ᱫᱚ ᱟᱠᱷᱲᱟ ᱠᱟᱱᱟ ᱱᱟᱦᱟᱜ, ᱚᱸᱰᱮ ᱵᱟᱵᱚ ᱫᱟᱲᱮ ᱟᱠᱟᱫ ᱠᱚᱣᱟ᱾ ᱟᱫᱚ ᱚᱱᱟ ᱦᱚᱸ ᱱᱮᱦᱚᱨᱤᱧ ᱫᱚᱦᱚᱭᱟ, ᱦᱤᱡᱩᱜ ᱠᱟᱱ ᱫᱤᱱ ᱨᱮ ᱟᱵᱚ ᱢᱟᱹᱡᱷᱤ ᱢᱚᱬᱮ ᱦᱚᱲ ᱯᱟᱦᱴᱟ ᱛᱮ ᱩᱱᱠᱩ ᱥᱟᱞᱟᱜ ᱚᱠᱟ ᱞᱮᱠᱟ ᱵᱚ ᱜᱟᱞᱢᱟᱨᱟᱣ ᱫᱟᱲᱮᱭᱟᱜᱼᱟ, ᱩᱱᱠᱩ ᱯᱟᱦᱴᱟ ᱵᱟᱠᱷᱨᱟ ᱛᱮ ᱢᱤᱫᱴᱮᱱ ᱠᱤᱪᱷᱩ ᱯᱞᱟᱱ ᱢᱮᱱᱟᱜᱼᱟ, ᱚᱱᱟ ᱠᱚᱦᱚᱸ ᱠᱟᱹᱡ ᱵᱚ ᱜᱟᱞᱢᱟᱨᱟᱣᱟ᱾ ᱟᱫᱚ ᱢᱩᱞ ᱠᱟᱛᱷᱟ ᱫᱚ ᱱᱮᱜᱼᱮ ᱱᱤᱭᱟᱹ ᱠᱚᱜᱮ, ᱱᱮᱜᱼᱮ ᱱᱤᱭᱟᱹ ᱠᱚ ᱚᱠᱟ ᱞᱮᱠᱟ ᱛᱮᱵᱚ ᱪᱤᱠᱟᱹᱭᱟ, ᱱᱚᱣᱟ ᱵᱟᱠᱷᱨᱟ ᱜᱮ ᱱᱟᱦᱟᱜ ᱜᱟᱞᱢᱟᱨᱟᱣ ᱞᱟᱹᱜᱤᱫ ᱤᱧ ᱫᱩ ᱫᱤᱞᱟ ᱟᱠᱟᱫᱼᱟ᱾ ᱟᱨ ᱢᱩᱪᱟᱹᱫ ᱨᱮ ᱱᱟᱦᱟᱜ ᱟᱨ ᱢᱤᱫᱴᱟᱝ ᱠᱟᱛᱷᱟ ᱢᱮᱱᱟᱜᱼᱟ ᱡᱮ ᱦᱚᱭᱛᱳ ᱟᱵᱚ ᱵᱟᱵᱚ ᱵᱟᱲᱟᱭᱟ ᱥᱮ ᱵᱟᱵᱚ ᱪᱟᱨᱪᱟ ᱟᱠᱟᱫᱼᱟ, ᱥᱚᱨᱠᱟᱨ ᱯᱟᱦᱴᱟ ᱠᱷᱚᱱ ᱡᱟᱦᱟᱸ ᱛᱤᱱᱟᱹᱜ ᱡᱮ ᱱᱚᱜᱼᱚᱭ ᱥᱩᱡᱳᱜᱽ ᱥᱩᱵᱤᱫᱷᱟ ᱢᱮᱱᱟᱜᱼᱟ, ᱜᱨᱟᱣᱩᱱᱰ ᱞᱮᱵᱮᱞ ᱨᱮ, ᱢᱟᱱᱮ ᱯᱚᱧᱪᱟᱭᱮᱛ ᱞᱮᱵᱮᱞ ᱨᱮᱫᱚ ᱚᱱᱟ ᱵᱚ ᱧᱮᱞ ᱫᱟᱲᱮᱭᱟᱜᱼᱟ ᱡᱮ ᱟᱵᱚ ᱱᱚᱣᱟ ᱯᱚᱧᱪᱟᱭᱮᱛ ᱨᱮ ᱛᱤᱱᱟᱹᱜ ᱰᱷᱮᱨ ᱥᱠᱤᱢ ᱯᱟᱥ ᱟᱠᱟᱱᱟ ᱱᱤᱭᱟᱹ ᱥᱮᱨᱢᱟ ᱨᱮ, ᱚᱱᱟ ᱚᱠᱟ ᱞᱮᱠᱟᱛᱮ ᱯᱟᱥᱚᱜᱼᱟ, ᱚᱱᱟ ᱫᱚᱠᱚ ᱞᱟᱹᱭᱟ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ᱾ ᱪᱮᱫ ᱪᱮᱫ ᱥᱠᱤᱢ ᱯᱟᱥ ᱟᱠᱟᱱᱟ ᱚᱱᱟ ᱫᱚ ᱧᱮᱞ ᱜᱟᱱᱚᱜᱼᱟ, ᱢᱤᱫᱴᱤᱡ ᱮᱯ ᱢᱮᱱᱟᱜᱼᱟ ᱱᱟᱦᱟᱜ, ᱧᱮᱞ ᱯᱮ, ᱡᱟᱦᱟᱸᱭ ᱠᱚᱴᱷᱮᱱ ᱮᱱᱰᱨᱚᱭᱮᱰ ᱯᱷᱳᱱ ᱢᱮᱱᱟᱜᱼᱟ, ᱤ ᱜᱨᱟᱢ ᱥᱣᱚᱨᱟᱡᱽ ᱢᱮᱱᱛᱮ ᱢᱤᱫᱴᱤᱡ ᱮᱯ ᱢᱮᱱᱟᱜᱼᱟ, ᱚᱱᱟ ᱮᱯ ᱨᱮᱵᱚ ᱧᱮᱞ ᱫᱟᱲᱮᱭᱟᱜᱼᱟ ᱡᱮ ᱱᱚᱣᱟ ᱱᱚᱣᱟ ᱥᱠᱤᱢ ᱠᱚ ᱱᱤᱭᱟᱹ ᱥᱮᱨᱢᱟ ᱫᱚ ᱟᱵᱚᱣᱟᱜ ᱚᱧᱪᱚᱞ ᱨᱮ, ᱟᱵᱚᱣᱟᱜ ᱯᱚᱧᱪᱟᱭᱮᱛ ᱨᱮᱫᱚ ᱯᱟᱥ ᱟᱠᱟᱱᱟ, ᱟᱵᱚ ᱟᱹᱛᱩ ᱨᱮ ᱛᱤᱱᱟᱹᱜ ᱵᱚ ᱧᱟᱢ ᱟᱠᱟᱜᱼᱟ᱾ ᱟᱵᱚ ᱢᱟ ᱦᱤᱛᱠᱩ ᱯᱚᱧᱪᱟᱭᱮᱛ ᱠᱟᱱᱟ, ᱦᱤᱛᱠᱩ ᱯᱚᱧᱪᱟᱭᱮᱛ ᱨᱮᱱᱟᱝ ᱧᱮᱞ ᱞᱮᱠᱷᱟᱱ ᱜᱮ ᱵᱟᱲᱟᱭᱚᱜᱼᱟ ᱡᱮ ᱛᱤᱱᱟᱹᱜ ᱜᱟᱱ ᱯᱟᱥ ᱟᱠᱟᱱᱟ᱾ ᱚᱱᱟ ᱚᱠᱟ ᱞᱮᱠᱟᱛᱮ ᱵᱮᱱᱟᱜᱼᱟ, ᱚᱱᱟ ᱡᱮ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱢᱮᱱᱟᱜᱼᱟ, ᱚᱱᱟ ᱚᱠᱟ ᱞᱮᱠᱟᱛᱮ ᱵᱮᱱᱟᱜᱼᱟ, ᱚᱱᱟ ᱦᱚᱸ ᱵᱟᱲᱟᱭ ᱞᱟᱜᱟᱣ ᱵᱚᱱᱟ᱾ ᱚᱱᱟᱨᱮ, ᱚᱱᱟ ᱢᱟ ᱱᱟᱜ ᱯᱟᱵᱽᱞᱤᱠ ᱨᱤᱯᱨᱮᱡᱮᱱᱴᱮᱴᱤᱵᱷ ᱟᱵᱚᱨᱮᱱ ᱡᱟᱦᱟᱸᱭ ᱣᱟᱨᱰ ᱢᱮᱢᱵᱟᱨ, ᱢᱩᱠᱷᱤᱭᱟᱹ ᱱᱤᱛᱚᱜ ᱢᱮᱱᱟᱜ ᱠᱚᱣᱟ, ᱡᱩᱫᱤᱭᱳ ᱯᱷᱤᱯᱛᱷ ᱥᱤᱰᱩᱞ ᱨᱮ ᱚᱱᱟ ᱠᱚ ᱞᱟᱹᱜᱩ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱚᱱᱠᱟ ᱞᱮᱠᱟᱛᱮᱭ ᱠᱟᱹᱢᱤᱭᱮᱫᱼᱟ᱾ ᱩᱱᱠᱩ ᱞᱟᱦᱟ ᱡᱟᱦᱟᱸ ᱞᱮᱠᱟ ᱛᱮᱠᱚ ᱠᱟᱹᱢᱤᱭᱮᱫᱼᱟ, ᱚᱱᱟ ᱫᱚ ᱥᱤᱥᱴᱮᱢ ᱪᱮᱫ ᱠᱟᱱᱟ? ᱟᱨ ᱟᱵᱚ ᱢᱟᱹᱡᱷᱤ ᱟᱠᱷᱲᱟ ᱠᱷᱚᱱ ᱡᱩᱫᱤ ᱚᱱᱟ ᱠᱚᱨᱟᱣ ᱞᱟᱜᱟᱣ ᱵᱚᱱᱟ, ᱛᱟᱦᱚᱞᱮ ᱚᱱᱟ ᱪᱮᱫ ᱞᱮᱠᱟ ᱵᱚ ᱪᱤᱠᱟᱹᱭᱟ? ᱱᱚᱣᱟ ᱠᱚᱦᱚᱸ ᱠᱟᱹᱡ ᱪᱤᱱᱛᱟᱹ ᱵᱷᱟᱵᱽᱱᱟ ᱨᱮ ᱤᱧᱟᱹᱜ ᱢᱮᱱᱟᱜᱼᱟ ᱡᱮ ᱱᱚᱣᱟ ᱠᱚ ᱟᱵᱚ ᱠᱚᱨᱟᱣ ᱞᱮᱠᱷᱟᱱ ᱵᱚ, ᱟᱵᱚᱣᱟᱜ ᱟᱹᱛᱩ ᱫᱚ ᱚᱱᱛᱚᱛᱚ ᱟᱵᱚ ᱢᱟᱲᱟᱝ ᱠᱷᱚᱱ ᱜᱮ ᱢᱤᱫᱴᱤᱡ ᱧᱩᱛᱩᱢᱟᱱ ᱡᱟᱭᱜᱟ ᱨᱮ ᱛᱟᱦᱮᱸ ᱠᱟᱱᱟ ᱟᱨ ᱱᱤᱛᱚᱜ ᱦᱚᱸ ᱢᱤᱫᱴᱤᱡ ᱡᱟᱭᱜᱟ ᱨᱮᱵᱚ ᱤᱫᱤ ᱫᱟᱲᱮᱭᱟᱜᱼᱟ᱾ ᱛᱚ, ᱱᱮᱜᱼᱮ ᱱᱤᱭᱟᱹ ᱠᱚᱜᱮ ᱤᱧ ᱯᱟᱦᱴᱟ ᱠᱷᱚᱱ ᱠᱟᱛᱷᱟ ᱫᱚ ᱱᱟᱦᱟᱜ, ᱦᱮᱸ᱾ ᱟᱫᱚ ᱚᱱᱟ ᱠᱚᱜᱮ ᱢᱟ ᱫᱤᱱ ᱠᱟᱞᱚᱢ ᱢᱟᱧ ᱞᱟᱹᱭ ᱞᱮᱜᱼᱟ, ᱟᱫᱚ ᱫᱤᱱ ᱠᱟᱞᱚᱢ ᱢᱟ ᱤᱱᱟᱹ ᱫᱚ ᱨᱮᱱᱟᱜ ᱥᱚᱢᱚᱭ ᱵᱟᱝ ᱦᱩᱭ ᱟᱠᱟᱱ ᱛᱟᱵᱚᱱᱟ ᱟᱨ ᱫᱤᱥᱚᱢ ᱨᱮᱱᱟᱜ ᱯᱚᱨᱤᱥᱛᱷᱤᱛᱤ ᱚᱱᱟ ᱦᱚᱸ ᱵᱟᱭ ᱥᱟᱯᱳᱨᱴ ᱞᱮᱫ ᱵᱚᱱᱟ᱾ ᱟᱫᱚ ᱛᱮᱦᱮᱧ ᱦᱚᱸ ᱟᱨᱦᱚᱸ ᱚᱱᱟ ᱫᱚᱦᱲᱟ ᱛᱤᱧ ᱞᱟᱹᱭ ᱠᱮᱜᱼᱟ, ᱟᱫᱚ ᱚᱱᱟᱜᱮ ᱪᱮᱫ ᱠᱚ ᱪᱮᱫ ᱞᱮᱠᱟ ᱵᱚ ᱪᱮᱠᱟ ᱞᱮᱠᱷᱟᱱ, ᱚᱠᱚᱭ ᱠᱚ ᱚᱱᱟ ᱵᱚ ᱠᱚᱨᱟᱣ ᱞᱮᱠᱷᱟᱱ ᱥᱮ ᱪᱮᱫ ᱞᱮᱠᱟ ᱵᱚ ᱪᱮᱠᱟ ᱞᱮᱠᱷᱟᱱ ᱟᱵᱚ ᱟᱹᱛᱩ ᱫᱚ ᱢᱤᱫᱴᱤᱡ ᱱᱟᱯᱟᱭ ᱡᱟᱭᱜᱟ ᱨᱮᱵᱚ ᱤᱫᱤ ᱫᱟᱲᱮᱭᱟᱜᱼᱟ, ᱱᱤᱭᱟᱹ ᱠᱚᱜᱮ ᱪᱤᱱᱛᱟᱹ ᱵᱷᱟᱵᱽᱱᱟ ᱱᱟᱦᱟᱜ ᱤᱧ ᱯᱟᱦᱴᱟ ᱠᱷᱚᱱ᱾ ᱟᱫᱚ ᱢᱟ ᱱᱤᱭᱟᱹ ᱤᱭᱟᱹ ᱫᱚ ᱱᱤᱭᱟᱹ ᱠᱚᱜᱮᱧ ᱞᱟᱹᱭ ᱠᱮᱫ ᱛᱟᱵᱚᱣᱟ᱾ ᱟᱫᱚ ᱢᱟ ᱡᱚᱛᱚ ᱦᱚᱲ ᱴᱷᱮᱱ ᱱᱚᱣᱟ ᱜᱮ ᱚᱠᱟ ᱞᱮᱠᱟ ᱵᱚ ᱪᱤᱠᱟᱹᱭᱟ, ᱚᱱᱟᱜᱮ ᱢᱟᱹᱡᱷᱤ ᱵᱟᱵᱟ ᱴᱷᱮᱱ ᱱᱮᱦᱚᱨ, ᱠᱟᱹᱡ ᱦᱳᱭ ᱫᱤᱥ ᱦᱩᱫᱤᱥ ᱥᱮ ᱜᱟᱞᱢᱟᱨᱟᱣ ᱜᱚᱴᱟᱭᱟ ᱢᱟᱵᱚ, ᱜᱟᱞᱢᱟᱨᱟᱣ ᱢᱟᱵᱚ᱾ ᱟᱪᱪᱷᱟ, ᱩᱱᱠᱩ ᱵᱟᱹᱵᱩ ᱡᱟᱦᱟᱸᱭ ᱢᱮᱱ ᱠᱮᱜᱼᱟ ᱛᱟᱵᱚᱱ, ᱡᱚᱛᱚ ᱦᱚᱲ ᱜᱮᱵᱚ ᱟᱸᱡᱚᱢ ᱠᱮᱜᱼᱟ ᱡᱮ ᱢᱚᱰᱮᱞ ᱟᱹᱛᱩ ᱵᱮᱱᱟᱣ ᱞᱟᱹᱜᱤᱫ ᱛᱮ ᱱᱚᱜᱼᱚ ᱱᱚᱣᱟ ᱠᱟᱹᱢᱤ ᱦᱚᱨᱟ ᱠᱚ ᱡᱟᱦᱟᱸᱭ ᱱᱟᱜ ᱞᱟᱹᱭ ᱠᱮᱜᱼᱟ, ᱚᱱᱟ ᱠᱚ ᱱᱟᱯᱟᱭ ᱛᱮ ᱡᱩᱫᱤ ᱯᱟᱸᱡᱟ ᱤᱫᱤᱭᱟ, ᱤᱱᱟᱹᱠᱷᱟᱱ ᱱᱤᱥᱪᱚᱭ ᱜᱮ ᱚᱱᱟ ᱡᱤᱱᱤᱥ ᱫᱚ ᱧᱟᱢᱚᱜᱼᱟ᱾ ᱥᱟᱱᱟᱢ ᱠᱚᱜᱮ ᱢᱟᱥᱮ ᱱᱚᱝᱠᱟᱱ ᱩᱭᱦᱟᱹᱨ ᱛᱤᱭᱳᱜ ᱟᱱ ᱠᱚ, ᱚᱠᱟ ᱞᱮᱠᱟ ᱵᱚ ᱯᱟᱸᱡᱟ ᱞᱮᱠᱷᱟᱱ ᱜᱟᱱᱚᱜᱼᱟ᱾ ᱞᱟᱦᱟᱨᱮ ᱡᱟᱦᱟᱸᱭ ᱢᱮᱱ ᱠᱮᱜᱼᱟ ᱡᱮ ᱵᱟᱝᱟ, ᱨᱳᱡᱽᱜᱟᱨ ᱢᱤᱫᱴᱟᱝ ᱮᱦᱚᱵ ᱨᱮ ᱢᱮᱱ ᱠᱮᱜᱼᱟᱭ, ᱠᱟᱹᱢᱤ ᱟᱹᱥᱩᱞᱚᱜ ᱵᱟᱝᱠᱷᱟᱱ ᱚᱱᱟ ᱡᱤᱱᱤᱥ ᱪᱤᱠᱟᱹᱭᱟ? ᱟᱨ ᱠᱟᱹᱢᱤ ᱟᱹᱥᱩᱞ ᱠᱟᱛᱮ ᱟᱵᱚᱣᱟᱜ ᱥᱚᱢᱟᱡᱽ ᱵᱮᱵᱚᱥᱛᱷᱟ ᱦᱚᱸ ᱢᱮᱱᱟᱜᱼᱟ᱾ ᱥᱚᱢᱟᱡᱽ ᱵᱮᱵᱚᱥᱛᱷᱟ ᱥᱟᱶᱛᱮ ᱜᱤᱫᱟᱹᱨ ᱯᱤᱫᱟᱹᱨ ᱠᱚ ᱦᱩᱭ ᱞᱮᱱᱠᱷᱟᱱ ᱩᱱᱠᱩᱣᱟᱜ ᱵᱮᱵᱚᱥᱛᱷᱟ ᱦᱚᱸ ᱢᱮᱱᱟᱜᱼᱟ, ᱛᱚᱵᱮ ᱛᱚ ᱟᱵᱚ ᱞᱮᱠᱟ ᱩᱱᱠᱩ ᱦᱚᱸᱠᱚ ᱛᱟᱦᱮᱱᱟ᱾ ᱡᱟᱦᱟᱸ ᱛᱤᱱᱟᱹᱜ ᱜᱮ ᱱᱟᱜ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ, ᱥᱠᱩᱞ ᱠᱚ ᱵᱟᱠᱚ ᱪᱟᱞᱟᱜ ᱠᱟᱱᱟ, ᱟᱫᱚ ᱱᱚᱣᱟ ᱴᱚᱞᱟ ᱠᱷᱚᱱ ᱦᱟᱱᱟ ᱴᱚᱞᱟ, ᱦᱟᱱᱟ ᱴᱚᱞᱟ ᱠᱷᱚᱱ ᱱᱟᱣᱟ ᱴᱚᱞᱟ᱾ ᱤᱧ ᱨᱮᱱ ᱦᱚᱸ ᱢᱮᱱᱟᱜ ᱠᱚᱣᱟ ᱚᱱᱠᱟᱱ 6-7 ᱥᱟᱞ ᱜᱤᱫᱽᱨᱟᱹ, ᱵᱟᱹᱵᱩ ᱛᱟᱠᱚ, ᱩᱱᱠᱩ ᱪᱟᱞᱟᱜ ᱟᱠᱚ ᱱᱚᱛᱮ ᱠᱷᱚᱱ ᱜᱩᱴ ᱜᱩᱴ ᱦᱟᱸᱰᱮ ᱠᱚ ᱧᱟᱯᱟᱢᱟ᱾ ᱤᱧ ᱥᱮᱴᱮᱨ ᱞᱮᱱᱠᱷᱟᱱ ᱫᱟᱹᱲ ᱵᱟᱲᱟ ᱜᱚᱫᱟ ᱠᱚ, ᱚᱠᱟ ᱛᱮ ᱯᱮ ᱪᱟᱞᱟᱜ ᱠᱟᱱᱟ? ᱦᱟᱱᱛᱮ ᱟᱡ ᱵᱟᱵᱟ ᱦᱮᱡ ᱮᱱᱟ, ᱫᱷᱟᱲᱟᱝ ᱵᱚᱱ ᱫᱟᱹᱲᱟ᱾ ᱚᱱᱟ ᱡᱤᱱᱤᱥ ᱠᱚ ᱡᱟᱦᱟᱸ ᱞᱮᱠᱟ ᱵᱟᱹᱵᱩᱭ ᱞᱟᱹᱭ ᱠᱮᱜᱼᱟ, ᱚᱱᱟ ᱠᱚ ᱡᱩᱫᱤ ᱠᱟᱨᱵᱟᱨ ᱧᱚᱜᱟ ᱵᱚ ᱠᱟᱹᱡ, ᱜᱤᱫᱽᱨᱟᱹ ᱠᱚ ᱥᱚᱡᱷᱮ ᱵᱟᱲᱟ ᱞᱟᱹᱜᱤᱫ ᱛᱮ ᱥᱚᱨᱠᱟᱨᱤ ᱥᱠᱩᱞ ᱨᱮ ᱨᱮᱦᱚᱸ ᱵᱚ ᱵᱷᱮᱡᱟ ᱠᱚᱣᱟ ᱥᱮ᱾ ᱱᱤᱛᱚᱜ ᱟᱵᱚᱣᱟᱜ ᱠᱟᱫᱢᱟ ᱥᱠᱩᱞ ᱦᱚᱸ 5 ᱥᱴᱟᱨ ᱥᱠᱩᱞ ᱟᱠᱟᱱᱟ, ᱡᱮᱦᱮᱛᱩ ᱦᱤᱛᱠᱩ, ᱜᱚᱲᱟᱰᱤ, ᱠᱩᱠᱲᱟᱹᱰᱤ ᱚᱱᱟ ᱠᱚ ᱢᱮᱱᱟᱜᱼᱟ ᱟᱹᱰᱤᱜᱟᱱ ᱥᱠᱩᱞ, ᱚᱱᱟ ᱫᱚ 5 ᱥᱴᱟᱨ ᱨᱮᱫᱚ ᱵᱟᱭ ᱦᱮᱡ ᱟᱠᱟᱱᱟ᱾ ᱟᱵᱚ ᱫᱚ ᱱᱤᱛᱚᱜ ᱵᱷᱟᱨᱚᱛ ᱥᱚᱨᱠᱟᱨ ᱵᱟᱝ ᱢᱮᱱ ᱜᱟᱱᱚᱜ ᱡᱷᱟᱲᱠᱷᱚᱸᱰ ᱥᱚᱨᱠᱟᱨ ᱟᱵᱚ ᱫᱚ ᱱᱟᱜ ᱠᱤᱪᱷᱩ ᱯᱩᱭᱥᱟᱹᱭ ᱮᱢᱟ ᱵᱚᱱᱟ ᱚᱱᱟ ᱧᱩᱛᱩᱢ ᱟᱠᱟᱱ ᱠᱷᱟᱹᱛᱤᱨ ᱛᱮ, ᱮᱰ ᱧᱟᱢᱚᱜᱼᱟ ᱡᱮ ᱵᱟᱝ ᱠᱟᱫᱢᱟ ᱥᱠᱩᱞ ᱨᱮᱭᱟᱜ ᱱᱩᱱᱟᱹᱜ ᱱᱩᱱᱟᱹᱜ ᱥᱩᱵᱤᱫᱷᱟ ᱢᱮᱱᱟᱜᱼᱟ, ᱜᱤᱫᱽᱨᱟᱹ ᱠᱚᱣᱟᱜ ᱰᱨᱮᱥ ᱮᱵᱮᱞᱮᱵᱮᱞ ᱢᱮᱱᱟᱜᱼᱟ, ᱜᱤᱫᱽᱨᱟᱹ ᱠᱚ ᱠᱚᱯᱤ ᱠᱤᱛᱟᱹᱵ ᱡᱚᱛᱚᱱᱟᱜ ᱠᱚ ᱧᱟᱢᱮᱜᱼᱟ, ᱜᱤᱫᱽᱨᱟᱹ ᱠᱚ ᱯᱨᱮᱡᱮᱱᱴᱮᱥᱚᱱ ᱵᱮᱥ ᱠᱚ ᱮᱢᱮᱜᱼᱟ, ᱜᱤᱫᱽᱨᱟᱹ ᱠᱚ ᱠᱚᱥᱪᱟᱱ ᱨᱮᱭᱟᱜ ᱢᱟᱱᱮ ᱵᱟᱝ ᱫᱚ ᱠᱩᱠᱞᱤ ᱨᱮᱭᱟᱜ ᱡᱚᱵᱟᱵ ᱛᱮᱞᱟ ᱠᱚ ᱮᱢ ᱫᱟᱲᱮᱭᱟᱜ ᱠᱟᱱᱟ᱾ ᱢᱤᱫᱴᱟᱝ ᱥᱠᱩᱞ ᱨᱮ ᱚᱱᱠᱟᱱ ᱦᱩᱭᱩᱜᱼᱟ ᱡᱮ ᱩᱱᱠᱩ ᱫᱚ ᱠᱩᱞᱤ ᱠᱮᱫᱮᱭᱟᱢ, "ᱭᱟ, ᱯᱨᱚᱫᱷᱟᱱ ᱢᱚᱱᱛᱨᱤ ᱚᱠᱚᱭ ᱠᱟᱱᱟᱭ?" ᱮᱴᱟᱜ ᱮᱴᱟᱜ ᱠᱚ ᱞᱟᱹᱭᱟ᱾ ᱢᱩᱠᱠᱷᱚ ᱢᱚᱱᱛᱨᱤ ᱚᱠᱚᱭ ᱠᱟᱱᱟᱭ, ᱚᱱᱟ ᱦᱚᱸ ᱵᱟᱠᱚ ᱵᱟᱲᱟᱭᱟ᱾ ᱟᱵᱚ ᱟᱹᱛᱩ ᱨᱮᱱ ᱜᱤᱫᱽᱨᱟᱹ ᱤᱝᱞᱤᱥ ᱛᱮᱜᱮ ᱠᱚ ᱞᱟᱹᱭᱟ᱾ ᱤᱝᱞᱤᱥ ᱥᱠᱩᱞ ᱨᱮᱵᱚ ᱯᱟᱲᱦᱟᱣᱮᱫ ᱠᱚᱣᱟ ᱱᱩᱠᱩ ᱜᱤᱫᱽᱨᱟᱹ ᱱᱚᱰᱮ, ᱱᱩᱠᱩ ᱜᱤᱫᱽᱨᱟᱹ ᱴᱷᱮᱱ ᱱᱤᱭᱟᱹ ᱫᱷᱟᱣ 15 ᱟᱜᱚᱥᱴ ᱨᱮ ᱡᱷᱟᱱᱰᱟ ᱯᱟᱦᱨᱟ ᱤᱧ ᱪᱟᱞᱟᱣ ᱞᱮᱱᱟ ᱛᱟᱦᱮᱸᱫ, ᱟᱫᱚ ᱢᱟᱥᱴᱟᱨᱮ ᱢᱮᱱᱮᱫ ᱠᱟᱹᱡ ᱫᱷᱟᱨᱟ ᱤᱭᱟᱹ ᱢᱮᱱᱟᱜᱼᱟ, ᱧᱮᱞ ᱧᱚᱜ ᱢᱮ᱾ ᱟᱨ ᱡᱚᱛᱚ ᱜᱤᱫᱽᱨᱟᱹ ᱤᱝᱞᱤᱥ ᱛᱮᱜᱮ ᱠᱚ ᱨᱚᱲᱮᱫᱼᱟ᱾ ᱚᱱᱟᱛᱮ ᱚᱱᱟ ᱴᱷᱤᱠᱟᱹ ᱵᱟᱹᱧ ᱴᱷᱤᱠᱟᱹ ᱫᱟᱲᱮᱭᱟᱫᱟ ᱱᱩᱭ 5 ᱥᱴᱟᱨ ᱪᱤᱠᱟᱹᱭ ᱧᱟᱢ ᱠᱮᱜᱼᱟ᱾ ᱮᱱᱠᱷᱟᱱ ᱥᱮᱱ ᱠᱟᱛᱮᱧ ᱚᱱᱩᱢᱟᱱ ᱠᱮᱜᱼᱟ ᱡᱮ ᱵᱟᱝᱟ, ᱚᱱᱟ ᱠᱷᱟᱹᱛᱤᱨ ᱜᱮ 5 ᱥᱴᱟᱨ ᱧᱟᱢ ᱠᱮᱜᱼᱟ᱾ ᱤᱧᱟᱹᱜ ᱦᱚᱸ ᱱᱚᱣᱟ ᱵᱤᱪᱟᱹᱨ ᱩᱭᱦᱟᱹᱨ ᱛᱤᱧ, ᱱᱚᱣᱟ ᱡᱟᱦᱟᱸ ᱡᱩᱫᱤ ᱥᱴᱮᱯ ᱵᱚ ᱦᱟᱛᱟᱣᱟ ᱥᱮ, ᱮᱱᱠᱷᱟᱱ ᱫᱚ ᱟᱵᱚ ᱡᱟᱦᱟᱸ ᱱᱚᱣᱟ ᱜᱟᱶᱞᱟ ᱥᱤᱥᱴᱮᱢ ᱛᱟᱵᱚ ᱢᱮᱱᱟᱜᱼᱟ, ᱢᱟᱹᱡᱷᱤ ᱯᱟᱨᱜᱟᱱᱟ, ᱱᱚᱣᱟ ᱟᱹᱰᱤ ᱴᱟᱭᱤᱴ ᱛᱟᱦᱮᱸ ᱫᱚᱨᱠᱟᱨ᱾ ᱢᱤᱫᱴᱟᱝ ᱚᱲᱟᱜ ᱠᱷᱚᱱ ᱦᱚᱸ ᱡᱮᱢᱚᱱ ᱠᱟᱹᱭ ᱠᱟᱹᱭ ᱟᱞᱚ ᱦᱩᱭᱩᱜ ᱢᱟ, ᱪᱮᱫᱟᱜ ᱥᱮ ᱱᱚᱣᱟ ᱞᱟᱹᱜᱤᱫ ᱢᱟ ᱮᱠᱴᱩ ᱴᱤᱢ ᱵᱚ ᱵᱟᱭᱴᱷᱟᱣ ᱜᱮᱭᱟ᱾ ᱠᱚᱢ ᱥᱮ ᱠᱚᱢ ᱯᱟᱸᱪ ᱡᱚᱱ ᱪᱷᱚ ᱡᱚᱱ ᱟᱹᱛᱩ ᱨᱮ ᱴᱤᱢ ᱵᱟᱭᱴᱷᱟᱜᱼᱟ᱾ ᱡᱟᱦᱟᱸᱭ ᱜᱤᱫᱽᱨᱟᱹ ᱜᱮ ᱫᱟᱬᱟ ᱵᱟᱲᱟᱭ ᱠᱟᱱᱟᱭ, ᱩᱱᱤ ᱠᱮ ᱵᱩᱡᱷᱟᱹᱣᱮᱭᱟ ᱠᱚ, ᱦᱩᱭ ᱫᱟᱲᱮᱭᱟᱜᱼᱟ ᱚᱲᱟᱜ ᱨᱮᱦᱚᱸ ᱠᱚ ᱞᱟᱹᱭ ᱦᱚᱴᱚ ᱠᱟᱜᱼᱟ᱾ ᱡᱩᱫᱤ ᱚᱲᱟᱜ ᱨᱤᱱᱤᱡ ᱢᱟᱹᱞᱤᱠ ᱮ ᱠᱟᱭ ᱠᱤᱪᱤᱨᱚᱜᱼᱟ ᱩᱱᱤ ᱜᱤᱫᱽᱨᱟᱹ ᱞᱟᱹᱜᱤᱫ, ᱮᱱᱠᱷᱟᱱ ᱫᱚ ᱵᱟᱭ ᱦᱩᱭᱩᱜᱼᱟ᱾ ᱤᱧᱤᱡ ᱜᱤᱫᱽᱨᱟᱹ ᱠᱟᱱᱟᱭ, ᱤᱧ ᱡᱟᱦᱟᱸᱭᱮᱱ ᱜᱮ, ᱡᱟᱦᱟᱸ ᱠᱮᱫᱮ ᱜᱮ, ᱢᱤᱫᱴᱟᱝ ᱠᱟᱛᱷᱟ ᱨᱟᱠᱟᱵ ᱛᱚ ᱱᱟᱦᱟᱜ, ᱡᱟᱦᱟᱸᱭ ᱜᱮ ᱤᱧᱤᱡ ᱜᱤᱫᱽᱨᱟᱹ ᱠᱟᱱᱟᱭ, ᱤᱧ ᱡᱟᱦᱟᱸ ᱠᱮᱫᱮ ᱜᱤᱧ, ᱯᱟᱲᱦᱟᱜᱼᱟᱭ ᱵᱟᱭ ᱯᱟᱲᱦᱟᱜᱼᱟ, ᱚᱱᱟ ᱡᱮᱢᱚᱱ ᱛᱤᱥ ᱦᱚᱸ ᱟᱞᱚ ᱨᱟᱠᱟᱵ ᱢᱟ᱾ ᱟᱹᱛᱩ ᱨᱮ ᱢᱮᱱᱟᱢᱟ, ᱜᱟᱶᱞᱟ ᱨᱤᱱᱤᱡ ᱦᱚᱲ ᱠᱟᱱᱟᱢ, ᱟᱹᱛᱩ ᱨᱮᱱ ᱞᱮ ᱢᱮᱱᱮᱫᱼᱟ ᱱᱚᱰᱮ, ᱚᱱᱠᱟᱱᱟᱜ ᱟᱞᱮᱭᱟᱜ ᱠᱟᱛᱷᱟ ᱟᱸᱡᱚᱢ ᱦᱩᱭᱩᱜᱼᱟ᱾ ᱱᱚᱣᱟ ᱟᱹᱛᱩ ᱨᱮ ᱢᱮᱱᱟᱢᱟ, ᱟᱢᱤᱡ ᱜᱤᱫᱽᱨᱟᱹ ᱯᱟᱲᱦᱟᱜ ᱞᱟᱹᱜᱤᱫ ᱞᱮ ᱢᱮᱛᱟᱭ ᱠᱟᱱᱟ, ᱵᱮᱥ ᱞᱟᱹᱜᱤᱫ ᱞᱮ ᱢᱮᱛᱟᱭ ᱠᱟᱱᱟ, ᱵᱮᱥ ᱦᱚᱨ ᱞᱮ ᱫᱤᱥᱟᱹᱭ ᱠᱟᱱᱟ, ᱟᱢ ᱞᱮᱠᱤᱱ ᱟᱞᱚᱢ ᱢᱮᱱᱟ ᱱᱚᱰᱮ᱾ ᱪᱤᱠᱟᱹᱛᱮ ᱱᱚᱣᱟ ᱜᱟᱨᱡᱮᱱ ᱞᱮᱠᱟ ᱦᱟᱛᱟᱣ ᱦᱩᱭ ᱟᱵᱚᱱᱟ ᱡᱤᱢᱢᱟᱹ᱾ ᱚᱱᱟ ᱢᱟ ᱠᱟᱛᱷᱟ ᱴᱷᱤᱠ ᱜᱮᱢ ᱢᱮᱱᱮᱫᱼᱟ᱾ ᱢᱮᱱ ᱡᱤᱱᱤᱥ, ᱯᱨᱚᱛᱷᱚᱢ ᱱᱚᱢᱵᱚᱨ ᱡᱟᱦᱟᱸᱧ ᱢᱮᱱ ᱠᱮᱜᱼᱟ, ᱯᱨᱚᱛᱷᱚᱢ ᱱᱚᱢᱵᱚᱨ, ᱚᱱᱟ ᱜᱮ ᱛᱟᱵᱚᱱ ᱵᱟᱭ ᱯᱩᱨᱩᱱᱟ᱾ ᱮᱱᱠᱷᱟᱱ ᱚᱱᱟ ᱵᱟᱢ ᱯᱩᱨᱩᱱ ᱞᱮᱠᱷᱟᱱ ᱱᱚᱛᱮ ᱵᱩᱨᱫᱷᱤ ᱫᱚ ᱵᱟᱭ ᱚᱰᱚᱠᱚᱜᱼᱟ᱾ ᱚᱱᱟ ᱢᱟ ᱱᱟᱦᱟᱜ ᱚᱱᱮ ᱯᱩᱨᱩᱱ ᱞᱮᱠᱟᱛᱮ ᱚᱱᱮ ᱡᱟᱦᱟᱱᱟᱜ ᱜᱮ ᱱᱟᱦᱟᱜ ᱮᱱᱠᱷᱟᱱ ᱢᱚᱱᱮ ᱠᱟᱜ ᱢᱮ, ᱨᱟᱡᱤᱵ ᱵᱟᱹᱵᱩ ᱡᱟᱦᱟᱸ ᱤᱧᱟᱹᱜ ᱢᱚᱱᱮ ᱠᱟᱜ ᱢᱮ ᱵᱟᱭ ᱯᱩᱨᱩᱱᱟ, ᱮᱱᱠᱷᱟᱱ ᱤᱧ ᱫᱚ ᱟᱢ ᱡᱚᱵᱟᱵ ᱪᱮᱫ ᱤᱧ ᱮᱢᱟᱢᱟ? ᱟᱨᱮ ᱵᱟᱹᱵᱩ, ᱤᱧ ᱨᱮᱱ ᱜᱤᱫᱽᱨᱟᱹ ᱠᱚ ᱫᱟᱹᱲ ᱵᱟᱲᱟᱭ ᱠᱟᱱᱟ, ᱪᱤᱠᱟᱹᱭ ᱠᱟᱱᱟ ᱠᱚ, ᱤᱧ ᱢᱟᱱᱮ ᱜᱤᱫᱽᱨᱟᱹ ᱵᱟᱨ ᱯᱩᱭᱥᱟᱹ ᱠᱚ ᱠᱟᱢᱟᱣ ᱟᱹᱜᱩᱣᱟᱹᱧ ᱠᱟᱱᱟ, ᱚᱱᱟ ᱡᱚᱵᱟᱵ ᱤᱧ ᱮᱢᱟᱢ ᱜᱮᱭᱟ᱾ ᱠᱟᱢᱟᱣ ᱞᱟᱹᱜᱤᱫ ᱫᱚ ᱱᱟᱦᱟᱜ ᱵᱟᱝ ᱜᱮ, ᱡᱮᱭᱥᱮ ᱠᱤ ᱢᱟᱹᱡᱷᱤ ᱵᱟᱵᱟ ᱢᱮᱱ ᱠᱮᱜᱼᱟ, ᱦᱟᱱᱟ ᱴᱚᱞᱟᱭ ᱪᱟᱞᱟᱣ ᱮᱱᱟ ᱜᱤᱫᱽᱨᱟᱹ, ᱱᱟᱣᱟ ᱴᱚᱞᱟᱭ ᱪᱟᱞᱟᱣ ᱮᱱᱟ, ᱵᱟᱭ ᱯᱟᱲᱦᱟᱜ ᱠᱟᱱᱟ, ᱦᱟᱱᱛᱮ ᱠᱟᱨᱚᱱ ᱫᱚ ᱪᱮᱫ ᱠᱟᱱᱟ? ᱚᱱᱟ ᱫᱚ ᱡᱚᱢ ᱧᱩ ᱨᱮᱱᱟᱜ ᱚᱵᱷᱟᱵᱽ, ᱟᱭᱳ ᱵᱟᱵᱟ ᱱᱟᱞᱦᱟ ᱛᱩᱢᱟᱹᱞ, ᱜᱤᱫᱽᱨᱟᱹ ᱚᱲᱟᱜ ᱨᱮ ᱵᱟᱹᱜᱤ ᱜᱤᱰᱤ, ᱚᱱᱟ ᱠᱚᱱᱴᱨᱳᱞ ᱦᱩᱭᱩᱜᱼᱟ᱾ ᱡᱮᱢᱚᱱ ᱱᱟᱞᱦᱟ ᱛᱩᱢᱟᱹᱞ ᱢᱟ ᱟᱭᱳ ᱵᱟᱵᱟ ᱢᱟ ᱪᱟᱞᱟᱜ ᱠᱟᱱ ᱜᱮᱭᱟ, ᱮᱱᱠᱷᱟᱱ ᱜᱤᱫᱽᱨᱟᱹ ᱚᱠᱚᱭ ᱧᱮᱞ ᱥᱟᱢᱴᱟᱣᱮᱭᱟ? ᱜᱤᱫᱽᱨᱟᱹ ᱧᱮᱞ ᱥᱟᱢᱴᱟᱣ ᱞᱟᱹᱜᱤᱫ ᱦᱚᱲ ᱫᱚᱨᱠᱟᱨ᱾ ᱮᱸᱜᱟᱛ ᱟᱯᱟᱛ ᱜᱤᱫᱽᱨᱟᱹ ᱯᱚᱨᱤᱵᱟᱨ ᱵᱮᱱᱟᱣ ᱞᱟᱹᱜᱤᱫ ᱛᱮ ᱡᱚᱛᱚ ᱦᱚᱲ ᱜᱮᱵᱚ ᱪᱮᱥᱴᱟ ᱟᱠᱟᱫᱼᱟ, ᱤᱱᱟᱹᱠᱷᱟᱱ ᱱᱟᱞᱦᱟ ᱢᱟ ᱫᱚᱨᱠᱟᱨ ᱠᱟᱱ ᱜᱮᱭᱟ᱾ ᱯᱨᱚᱛᱷᱚᱢ ᱞᱮᱠᱟᱛᱮ ᱠᱟᱛᱷᱟ ᱦᱩᱭᱱᱟ ᱱᱟᱞᱦᱟ ᱫᱚᱨᱠᱟᱨ᱾ ᱟᱪᱪᱷᱟ, ᱱᱚᱣᱟ ᱫᱚ ᱚᱠᱚᱭᱟᱜ ᱡᱟᱹᱥᱛᱤ ᱫᱚᱨᱠᱟᱨ, ᱢᱟᱱᱮ ᱚᱱᱟ ᱜᱤᱫᱽᱨᱟᱹ ᱠᱚᱱᱴᱨᱳᱞ ᱞᱟᱹᱜᱤᱫ? ᱟᱯᱟᱛᱟᱜ ᱥᱮ ᱮᱸᱜᱟᱛᱟᱜ? ᱩᱵᱷᱚᱭ ᱯᱚᱠᱠᱷᱮ ᱨᱮ ᱩᱭᱦᱟᱹᱨ ᱞᱮᱠᱷᱟᱱ ᱫᱚ ᱵᱟᱱᱟ ᱦᱚᱲᱟᱜ ᱠᱟᱱ ᱜᱮᱭᱟ᱾ ᱵᱟᱱᱟ ᱦᱚᱲᱟᱜ ᱫᱚ ᱪᱮᱠᱟ? ᱟᱢᱟᱜ ᱤᱭᱟᱹ 4 ᱵᱟᱡᱮ ᱧᱤᱫᱟᱹ ᱨᱮᱢ ᱪᱟᱞᱟᱜ ᱠᱟᱱ ᱴᱮᱞᱠᱚ, ᱛᱟᱦᱮᱱ ᱠᱟᱱᱟ, ᱜᱤᱫᱽᱨᱟᱹ ᱢᱟ ᱡᱟᱹᱯᱤᱫ ᱨᱮᱜᱮ, ᱟᱢ ᱢᱟ ᱩᱨᱩᱢ ᱦᱚᱸ ᱵᱟᱭ ᱩᱨᱩᱢ᱾ ᱮ ᱦᱩᱰᱤᱧ ᱵᱟ, ᱢᱤᱫᱴᱮᱱ ᱠᱟᱛᱷᱟ ᱞᱮᱠᱟᱛᱮ ᱢᱮᱱᱚᱜᱚᱜ ᱠᱟᱱᱟ, ᱦᱳᱭ ᱛᱚ, ᱡᱮᱢᱚᱱ ᱟᱢ ᱢᱟ ᱪᱮᱠᱟ ᱢᱟ ᱦᱟᱛᱟᱣ ᱜᱮ ᱦᱩᱭᱩᱜ ᱛᱟᱢᱟ᱾ ᱮᱸᱜᱟᱛ ᱢᱟᱱᱮ ᱵᱟᱝ, ᱮᱸᱜᱟᱛ ᱢᱟᱱᱮ ᱡᱚᱛᱚ ᱜᱤᱫᱽᱨᱟᱹ ᱚᱠᱟᱭᱮᱱᱟᱭ? ᱜᱤᱫᱽᱨᱟᱹ ᱢᱟᱱᱮ ᱚᱱᱟ ᱞᱟᱹᱜᱤᱫ ᱫᱚ ᱚᱱᱟ ᱤᱧ ᱫᱩᱧ ᱢᱮᱱᱮᱫᱼᱟ, ᱡᱮᱦᱮᱛᱩ ᱴᱤᱢ ᱵᱟᱭᱴᱷᱟ ᱟᱛᱳ ᱨᱮ ᱡᱮᱢᱚᱱ 10 ᱦᱚᱲ ᱜᱟᱱ ᱨᱮᱭᱟᱜ, ᱴᱷᱤᱠ ᱜᱮᱭᱟ, ᱟᱯᱮ ᱫᱚ ᱥᱤᱠᱪᱷᱟ ᱵᱤᱵᱷᱟᱜᱽ ᱨᱮᱭᱟᱜ ᱠᱤᱪᱷᱩ ᱛᱚ ᱧᱮᱞ ᱠᱚᱯᱮ ᱜᱤᱫᱽᱨᱟᱹ᱾ ᱟᱨ ᱮᱠᱪᱩᱭᱮᱞᱤ ᱡᱟᱦᱟᱸ ᱡᱤᱱᱤᱥ ᱵᱟᱹᱵᱩᱭ ᱪᱮᱥᱴᱟᱭᱟ ᱡᱮ ᱢᱚᱰᱮᱞ ᱟᱹᱛᱩ ᱨᱮ, ᱤᱱᱟᱹᱠᱷᱟᱱ ᱢᱚᱰᱮᱞ ᱟᱹᱛᱩ ᱨᱮᱫᱚ ᱚᱱᱠᱟᱱᱟᱜ ᱵᱟᱢ ᱠᱟᱹᱢᱤ ᱠᱷᱟᱱ ᱫᱚ ᱵᱟᱭ ᱜᱟᱱᱚᱜᱼᱟ᱾ 10ᱴᱤ ᱜᱟᱱ ᱴᱤᱢ ᱵᱮᱱᱟᱣ ᱦᱟᱨᱮᱠ ᱡᱤᱱᱤᱥ ᱨᱮ ᱴᱤᱢ ᱢᱮᱱᱟᱜᱼᱟ᱾ ᱟᱢ ᱫᱚ ᱱᱚᱣᱟ ᱵᱤᱵᱷᱟᱜᱽ ᱨᱮ ᱥᱟᱢᱵᱲᱟᱣ ᱢᱮ, ᱟᱢ ᱱᱚᱛᱮ ᱥᱟᱢᱵᱲᱟᱣ ᱢᱮ, ᱱᱩᱭ ᱱᱚᱛᱮ ᱥᱟᱢᱵᱲᱟᱣ ᱢᱮ, ᱡᱚᱛᱚᱱᱟᱜ ᱥᱤᱥᱴᱮᱢ ᱨᱮ᱾ ᱚᱱᱟ ᱡᱤᱱᱤᱥ ᱵᱟᱭ ᱛᱟᱦᱮᱱ ᱵᱷᱳᱨ ᱫᱚ ᱢᱚᱰᱮᱞ ᱫᱚ ᱵᱟᱭ ᱜᱟᱱᱚᱜ ᱫᱚ᱾ ᱢᱚᱰᱮᱞ ᱟᱹᱛᱩ ᱨᱮᱭᱟᱜ ᱱᱤᱛᱚᱜ ᱥᱴᱮᱴ ᱜᱚᱵᱷᱚᱨᱱᱢᱮᱱᱴ ᱟᱜ ᱵᱟᱝ ᱡᱷᱟᱲᱠᱷᱚᱸᱰ ᱥᱚᱨᱠᱟᱨ ᱡᱟᱦᱟᱸ ᱢᱚᱰᱮᱞ ᱟᱹᱛᱩ ᱢᱮᱱᱟ, ᱚᱸᱰᱮ ᱫᱚ ᱰᱟᱠᱛᱟᱨ ᱦᱩᱭᱩᱜ ᱫᱚᱨᱠᱟᱨ, ᱥᱠᱩᱞ ᱦᱚᱸ ᱱᱟᱯᱟᱭ ᱫᱚᱨᱠᱟᱨ, ᱡᱚᱛᱚᱱᱟᱜ ᱵᱤᱡᱽᱞᱤ ᱵᱮᱥ ᱴᱷᱤᱠ ᱛᱟᱦᱮᱱ ᱫᱚᱨᱠᱟᱨ᱾ ᱦᱮᱸ ᱪᱮ, ᱟᱵᱚᱣᱟᱜ ᱱᱚᱣᱟ ᱪᱤᱞᱤ ᱱᱟᱨᱥ ᱠᱚ ᱪᱤᱞᱤ ᱠᱚ ᱡᱚᱛᱚ ᱠᱤᱪᱷᱩ ᱚᱸᱰᱮ ᱫᱚ ᱩᱯᱞᱚᱵᱽᱫᱷ ᱛᱟᱦᱮᱱᱟ, ᱛᱚᱵᱮ ᱮᱱᱟᱝ ᱚᱱᱟ ᱫᱚ ᱢᱚᱰᱮᱞ ᱟᱹᱛᱩ᱾ ᱢᱟᱱᱮ ᱪᱮᱫ ᱨᱮᱦᱚᱸ ᱠᱟᱹᱢᱤ ᱟᱞᱚ ᱛᱟᱦᱮᱱ᱾ ᱦᱩᱭ ᱫᱚ ᱦᱩᱭᱩᱜᱼᱟ, ᱟᱵᱚᱣᱟᱜ ᱡᱟᱦᱟᱸ ᱞᱮᱠᱟ ᱱᱚᱣᱟ ᱟᱵᱚᱣᱟᱜ ᱯᱚᱧᱪᱟᱭᱮᱛ ᱨᱮ ᱦᱤᱡᱩᱜ ᱠᱟᱱᱟ, ᱩᱱᱟᱹᱜ ᱜᱟᱱ ᱥᱠᱤᱢ ᱦᱤᱡᱩᱜ ᱠᱟᱱᱟ ᱪᱮ, ᱚᱸᱰᱮ ᱠᱷᱚᱱ ᱡᱩᱫᱤ ᱵᱚ ᱜᱟᱹᱨᱤ ᱟᱹᱜᱩ ᱠᱮᱭᱟ, ᱮᱱᱠᱷᱟᱱ ᱚᱸᱰᱮ ᱠᱷᱚᱱ ᱜᱮᱛᱚ ᱨᱳᱡᱽᱜᱟᱨ ᱢᱟ ᱦᱩᱭᱩᱜᱼᱟ ᱥᱮ᱾ ᱡᱟᱦᱟᱸᱭ ᱴᱤᱢᱮᱢ ᱵᱮᱱᱟᱣᱮᱭᱟ 10ᱴᱤ 15ᱴᱤ, ᱩᱱᱤ ᱚᱸᱰᱮ ᱠᱷᱚᱱ ᱦᱚᱸ ᱠᱤᱪᱷᱩ ᱫᱚ ᱟᱢᱫᱟᱱᱤ ᱫᱟᱲᱮᱭᱟᱜᱼᱟ᱾ ᱵᱤᱠᱟᱥ ᱨᱮᱭᱟᱜ ᱠᱟᱹᱢᱤ ᱮᱦᱚᱵ ᱟᱠᱟᱱ ᱠᱷᱟᱱ ᱜᱮ ᱚᱸᱰᱮ ᱠᱷᱚᱱ ᱜᱮ ᱨᱳᱡᱽᱜᱟᱨ ᱨᱮᱭᱟᱜ ᱦᱚᱸ ᱦᱩᱭᱩᱜᱼᱟ, ᱠᱟᱹᱢᱤ ᱮᱱᱠᱷᱟᱱ ᱱᱟᱹᱭ ᱦᱚᱸ ᱤᱱᱴᱟᱨᱮᱥᱴ ᱞᱟᱜᱟᱣᱮᱭᱟ, ᱵᱟᱝ ᱜᱮ, ᱪᱚᱞᱚ ᱵᱷᱟᱭ, ᱤᱧᱟᱹᱜ ᱠᱟᱹᱢᱤ ᱠᱟᱱ ᱛᱤᱧᱟᱹ, ᱰᱤᱭᱩᱴᱤ ᱠᱟᱱᱟ, ᱜᱤᱫᱽᱨᱟᱹ ᱩᱱᱤ ᱵᱮᱠᱟᱨᱚᱜ ᱠᱟᱱᱟᱭ, ᱩᱱᱤ ᱦᱚᱸ ᱟᱹᱜᱩᱭᱮ ᱠᱟᱱᱟ, ᱠᱟᱹᱢᱤ ᱨᱮ ᱪᱟᱞᱟᱜ ᱠᱟᱱᱟᱭ, ᱪᱚᱞᱚ ᱴᱷᱤᱠ ᱜᱮᱭᱟ᱾ ᱚᱱᱮ ᱚᱱᱟ ᱠᱟᱱᱟ᱾ ᱟᱵᱚ ᱱᱚᱣᱟ ᱯᱩᱨᱵᱤ ᱥᱤᱝᱵᱷᱩᱢ ᱨᱮ ᱩᱱᱟᱹᱜ ᱜᱟᱱ ᱥᱠᱩᱞ ᱢᱮᱱᱟᱜᱼᱟ, 6-7ᱴᱤ ᱜᱟᱱ, ᱢᱟᱱᱮ ᱢᱚᱴᱟᱢᱩᱴᱤ 200 ᱪᱮ 250 ᱜᱟᱱ ᱥᱠᱩᱞ ᱢᱮᱱᱟᱜᱼᱟ, ᱚᱸᱰᱮ ᱨᱮ 5-6ᱴᱤ ᱥᱠᱩᱞ ᱜᱮ ᱱᱟᱜ ᱠᱚ ᱥᱤᱞᱮᱠᱴ ᱟᱠᱟᱫᱟ᱾ 5 ᱥᱴᱟᱨ᱾ 5 ᱥᱴᱟᱨ᱾ ᱚᱱᱟ ᱢᱚᱫᱽᱫᱷᱮ ᱨᱮ ᱟᱵᱚᱣᱟᱜ ᱢᱤᱫ ᱟᱵᱚᱣᱟᱜ ᱚᱱᱠᱟᱱ ᱡᱤᱱᱤᱥ ᱠᱟᱱᱟ᱾ ᱢᱟᱥᱴᱟᱨ ᱪᱮᱫ ᱞᱮᱠᱟᱨᱮ ᱠᱚᱨᱟᱣ ᱟᱠᱟᱫᱼᱟᱭ, ᱱᱚᱰᱮᱱ ᱨᱤᱱ ᱜᱤᱫᱽᱨᱟᱹ ᱚᱠᱚᱭᱟᱜ ᱦᱚᱸ ᱠᱟᱥᱴ ᱥᱟᱨᱴᱤᱯᱷᱤᱠᱮᱴ ᱵᱟᱹᱪᱩᱜᱼᱟ, ᱚᱱᱠᱟᱱ ᱥᱟᱣᱟᱞ ᱵᱟᱝᱟ᱾ ᱚᱠᱚᱭᱟᱜ ᱵᱮᱝᱠ ᱨᱮ ᱮᱠᱟᱣᱩᱱᱴ ᱵᱟᱹᱪᱩᱜᱼᱟ, ᱱᱚᱝᱠᱟᱱ ᱠᱟᱛᱷᱟ ᱡᱤᱱᱤᱥ ᱵᱟᱝᱟ᱾ ᱡᱚᱛᱚ ᱦᱚᱲᱟᱜ ᱟᱯ ᱴᱩ ᱰᱮᱴ, ᱡᱚᱛᱚ ᱱᱤᱴ ᱮᱱᱰ ᱠᱞᱤᱱ ᱮ ᱵᱮᱱᱟᱣ ᱟᱠᱟᱫᱼᱟ, ᱟᱨ ᱡᱚᱛᱚ ᱜᱤᱫᱽᱨᱟᱹᱣᱟᱜ ᱯᱨᱮᱡᱮᱱᱴᱮᱥᱚᱱ ᱮ ᱮᱢ ᱟᱠᱟᱫᱼᱟ᱾ ᱡᱚᱛᱚ ᱜᱤᱫᱽᱨᱟᱹ ᱰᱨᱮᱥ ᱛᱮ ᱥᱟᱨᱟ ᱜᱷᱟᱹᱲᱤᱡ ᱠᱚ ᱛᱟᱦᱮᱱᱟ᱾ ᱡᱟᱠ, ᱟᱠᱚ ᱡᱟᱦᱟᱸ ᱛᱤᱨᱮ ᱤᱱᱠᱩᱣᱟᱨᱤ ᱠᱚ ᱦᱤᱡᱩᱜᱼᱟ, ᱚᱱᱟ ᱥᱚᱢᱚᱭ ᱠᱚᱨᱟᱣ ᱟᱠᱟᱫᱼᱟ᱾ ᱫᱤᱱ ᱫᱚ ᱱᱟᱦᱟᱜ ᱚᱱᱟ ᱫᱚ ᱵᱟᱭ ᱢᱮᱱᱴᱮᱱᱚᱜᱼᱟ᱾ ᱚᱠᱚᱭ ᱪᱚ ᱞᱩᱜᱽᱲᱤ ᱞᱚᱦᱚᱫ ᱠᱮᱜᱼᱟ, ᱚᱠᱚᱭ ᱪᱚ ᱡᱚᱛᱟ ᱟᱫ ᱠᱮᱜᱼᱟ, ᱚᱱᱠᱟ ᱡᱤᱱᱤᱥ ᱦᱩᱭᱩᱜᱼᱟ᱾ ᱡᱟᱦᱟᱸ ᱛᱤᱥ ᱩᱱᱠᱩ ᱵᱷᱤᱡᱤᱴ ᱨᱮᱠᱚ ᱦᱤᱡᱩᱜᱼᱟ᱾ ᱦᱳᱭᱛᱳ ᱚᱱᱟᱜᱮ ᱢᱟᱲᱟᱝ ᱵᱤᱫᱟᱹᱞ ᱡᱟᱦᱟᱸ ᱵᱟᱵᱟ ᱛᱟᱠᱚ ᱠᱚ ᱯᱟᱲᱦᱟᱜ ᱠᱟᱱ ᱛᱟᱦᱮᱸ ᱠᱟᱱᱟ, ᱩᱱ ᱠᱷᱚᱱᱟᱜ ᱱᱚᱣᱟ ᱥᱠᱩᱞ ᱫᱚ ᱢᱟᱱᱮ 1 ᱱᱚᱢᱵᱚᱨ ᱨᱮ ᱛᱟᱦᱮᱸ ᱠᱟᱱᱟ᱾ ᱟᱨ ᱢᱟᱨᱮ ᱦᱚᱸ ᱢᱟᱨᱮᱭᱟᱜ ᱠᱟᱱᱟ, ᱟᱵᱚᱣᱟᱜ ᱫᱚ ᱦᱳᱭ, 100 ᱥᱟᱞ ᱢᱟᱨᱮ ᱦᱚᱸ ᱢᱟᱨᱮᱭᱟᱜ ᱠᱟᱱᱟ᱾ ᱥᱠᱩᱞ᱾ ᱫᱚᱢᱡᱩᱲᱤ ᱨᱤᱱ ᱜᱤᱫᱽᱨᱟᱹ ᱦᱚᱸ ᱱᱚᱰᱮ ᱠᱚ ᱦᱤᱡᱩᱜᱼᱟ, ᱠᱟᱹᱢᱞᱟᱹ ᱜᱤᱫᱽᱨᱟᱹ ᱡᱚᱛᱚ, ᱞᱩᱜᱽᱲᱤ ᱨᱤᱱ ᱜᱤᱫᱽᱨᱟᱹ ᱡᱚᱛᱚ, ᱦᱟᱴᱚᱯᱟ ᱨᱤᱱ ᱡᱚᱛᱚ, ᱟᱨ ᱢᱩᱨᱜᱟᱹ ᱜᱷᱩᱴᱩ ᱨᱤᱱ ᱦᱚᱸ ᱡᱚᱛᱚ᱾ ᱮᱱᱠᱷᱟᱱ ᱛᱤᱱᱟᱹᱜ ᱯᱷᱮᱢᱟᱥ ᱥᱠᱩᱞ ᱛᱟᱦᱮᱸ ᱠᱟᱱᱟ᱾ ᱠᱚᱫᱢᱟ ᱵᱳᱨᱰ ᱚᱞ ᱜᱮ ᱢᱮᱱᱟᱜᱼᱟ ᱱᱤᱛᱚᱜ ᱦᱚᱸ᱾ ᱟᱨ ᱱᱤᱛᱚᱜ ᱢᱟᱱᱮ ᱮᱱᱠᱷᱟᱱ ᱟᱵᱚ ᱫᱟᱨᱟᱭ ᱛᱮ ᱪᱮ ᱵᱟᱵᱟ ᱥᱚᱨᱠᱟᱨ ᱫᱟᱨᱟᱭ ᱛᱮ ᱥᱮ ᱪᱮᱫ ᱫᱟᱨᱟᱭ ᱛᱮ ᱚᱱᱟ ᱵᱚᱱ ᱰᱷᱤᱞᱟᱹ ᱟᱠᱟᱫᱟ᱾ ᱵᱟᱭ ᱰᱷᱤᱞᱟᱹ ᱦᱟᱫᱟ, ᱟᱨᱚ ᱴᱟᱭᱤᱴ ᱟᱠᱟᱱᱟ᱾ ᱟᱞᱮ ᱫᱷᱟᱹᱵᱤᱡ ᱫᱟᱫᱟ, ᱟᱞᱮ ᱫᱷᱟᱹᱵᱤᱡ ᱢᱩᱨᱜᱟᱹ ᱜᱷᱩᱴᱩ ᱦᱟᱴ ᱛᱚᱯᱟ ᱞᱩᱜᱽᱲᱤᱰᱤ ᱫᱚᱠᱚ ᱦᱮᱡ ᱟᱠᱟᱱᱟ᱾ ᱱᱤᱛᱚᱜ ᱫᱚ ᱟᱵᱚ ᱩᱱᱟᱹᱜ ᱡᱟᱢᱟᱱᱟ ᱦᱟᱹᱵᱤᱡ ᱦᱩᱭᱮᱱᱟ, ᱦᱩᱭ ᱫᱟᱲᱮᱭᱟᱜᱼᱟ ᱩᱱ ᱥᱚᱢᱚᱭ ᱱᱚᱣᱟ ᱥᱤᱞᱮᱠᱥᱚᱱ ᱠᱚ ᱵᱟᱭ ᱛᱟᱦᱮᱸ ᱠᱟᱱᱟ, ᱥᱠᱩᱞ ᱚᱠᱟ ᱵᱮᱥ ᱥᱠᱩᱞ ᱪᱮᱫ ᱥᱠᱩᱞ, ᱱᱤᱛᱚᱜ ᱫᱚ ᱥᱤᱞᱮᱠᱥᱚᱱ ᱦᱩᱭᱩᱜ ᱠᱟᱱᱟ ᱥᱮ᱾ ᱵᱟᱦᱟ ᱵᱟᱜᱟᱱ ᱠᱚᱦᱚᱸ ᱪᱮᱦᱨᱟᱭ ᱵᱮᱱᱟᱣ ᱟᱠᱟᱫᱼᱟ, ᱚᱞ ᱠᱚᱦᱚᱸ ᱪᱮᱦᱨᱟᱭ ᱚᱞ ᱟᱠᱟᱫᱼᱟ᱾ ᱱᱩᱠᱩ ᱰᱚᱢᱡᱩᱲᱤ ᱨᱮᱱ ᱜᱤᱫᱽᱨᱟᱹ ᱠᱚ ᱥᱟᱞᱟᱜ᱾ ᱚᱱᱮ ᱩᱱᱤ ᱵᱩᱠᱟᱹᱭ ᱠᱟᱠᱟ ᱟᱡᱛᱮ ᱵᱚᱦᱚᱜ ᱮ ᱠᱩᱴᱟᱹᱢ ᱯᱚᱥᱟᱜ ᱠᱟᱛᱮ ᱢᱟᱱᱮ ᱟᱡ ᱵᱟᱵᱟ ᱴᱷᱮᱱ ᱨᱟᱜ ᱨᱟᱜ ᱛᱮ ᱪᱟᱞᱟᱣ ᱞᱮᱱᱟ ᱛᱮ᱾ ᱮᱱᱠᱷᱟᱱ ᱩᱱᱤ ᱫᱷᱟᱲᱟᱭ ᱦᱮᱡ ᱞᱮᱱᱟ ᱛᱟᱦᱮᱸᱫ, ᱟᱡ ᱵᱟᱵᱟ ᱢᱮᱱᱟ, ᱤᱧᱤᱡ ᱜᱤᱫᱽᱨᱟᱹ ᱢᱟᱱᱮ ᱢᱟᱭᱟᱝ ᱴᱷᱚᱠᱟᱣ ᱯᱚᱥᱟᱜ ᱟᱠᱟᱫᱮᱭᱟᱢ᱾ ᱫᱟᱞ ᱯᱚᱥᱟᱜ ᱟᱠᱟᱫᱮᱭᱟᱢ᱾ ᱫᱟᱞ ᱯᱚᱥᱟᱜ ᱟᱠᱟᱫᱮᱭᱟᱢ᱾ ᱟᱨ ᱟᱡ ᱛᱮ ᱠᱩᱴᱟᱹᱢ ᱟᱠᱟᱱᱟᱭ᱾ ᱟᱨ ᱨᱟᱜ ᱨᱟᱜ ᱛᱮ ᱪᱟᱞᱟᱣ ᱟᱠᱟᱱᱟ᱾ ᱵᱟᱠᱷᱟᱱ ᱪᱤᱠᱟᱹ ᱤᱭᱟᱹᱭ ᱧᱟᱢᱟ? ᱩᱱᱟᱹᱜ ᱯᱷᱟᱸᱠᱤ ᱵᱟᱡᱽ ᱜᱤᱫᱽᱨᱟᱹ ᱦᱚᱸᱵᱚᱱ ᱛᱟᱦᱮᱸ ᱠᱟᱱᱟ᱾ ᱟᱨ ᱞᱮᱠᱤᱱ ᱩᱱᱟᱹᱜ ᱜᱮ ᱢᱤᱫᱴᱟᱝ ᱢᱟᱥᱴᱟᱨ ᱛᱮ 100 ᱠᱷᱚᱱᱟᱜ ᱪᱮᱛᱟᱱ ᱜᱤᱫᱽᱨᱟᱹᱭ ᱯᱟᱲᱦᱟᱣᱮᱫ ᱠᱚ ᱛᱟᱦᱮᱸ ᱠᱟᱱᱟ᱾ ᱱᱤᱛᱚᱜ ᱥᱟᱞᱟ ᱢᱚᱬᱮ ᱜᱚᱴᱟᱝ ᱜᱟᱱ ᱢᱟᱥᱴᱟᱨ ᱢᱮᱱᱟᱜ ᱠᱚᱣᱟ ᱢᱤᱫᱴᱟᱝ ᱟᱵᱚᱣᱟᱜ ᱥᱠᱩᱞ ᱨᱮ᱾ ᱮᱠᱫᱚᱢ ᱯᱟᱲᱦᱟᱣ ᱢᱮ ᱠᱟᱛᱷᱟ ᱠᱮᱫ ᱠᱚᱣᱟ᱾ ᱚᱱᱠᱟ ᱱᱚᱝᱠᱟ ᱠᱚ ᱫᱩᱲᱩᱵ ᱠᱚᱜᱼᱟ ᱪᱮᱭᱟᱨ ᱨᱮ ᱡᱟᱹᱯᱤᱫ᱾ ᱟᱫᱚ ᱵᱟᱝ, ᱱᱚᱰᱮ ᱡᱩᱫᱤ ᱟᱹᱛᱩ ᱨᱮ ᱮᱠᱴᱤᱵᱷ ᱮᱢ ᱛᱟᱦᱮᱱᱟ, ᱴᱤᱢ ᱵᱮᱱᱟᱣ ᱠᱟᱛᱮᱢ ᱛᱟᱦᱮᱱᱟ, ᱮᱱᱠᱷᱟᱱ ᱱᱤᱡᱮ ᱟᱹᱛᱩ ᱨᱮᱱ ᱪᱟᱞᱟᱣ ᱠᱟᱛᱮ ᱦᱚᱸ ᱢᱮᱱ ᱫᱟᱲᱮᱭᱟᱠᱚ ᱢᱟ᱾ ᱵᱟᱝᱟ, ᱵᱟᱝᱟ᱾ ᱢᱟᱥᱴᱟᱨ ᱦᱚᱸ ᱢᱮᱱ ᱫᱟᱲᱮᱭᱟᱜᱼᱟ, ᱡᱮᱦᱮᱛᱩ ᱯᱞᱟᱥ ᱯᱚᱭᱮᱱᱴ ᱜᱟᱱᱚᱜᱼᱟ, ᱥᱠᱩᱞ ᱨᱮ ᱱᱤᱡᱮ ᱦᱚᱸ ᱯᱟᱲᱦᱟᱣ ᱫᱚᱨᱠᱟᱨ ᱠᱟᱱᱟ᱾ ᱜᱟᱨᱡᱮᱱ ᱠᱚ ᱰᱟᱭᱨᱮᱠᱴ ᱠᱚ ᱢᱮᱛᱟ ᱪᱟᱞᱟᱣ ᱜᱮ ᱵᱟᱵᱚ ᱪᱟᱞᱟᱜᱼᱟ᱾ ᱢᱮᱱᱟᱜ ᱜᱮᱭᱟ᱾ ᱮᱱᱠᱷᱟᱱ ᱟᱠᱚ ᱫᱚ ᱪᱮᱫ ᱠᱚ ᱪᱤᱠᱟᱹᱭᱟ? ᱥᱤᱠᱠᱷᱟ ᱥᱚᱢᱤᱛᱤ ᱵᱟᱝ, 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 ᱚᱱᱟ ᱠᱚ ᱵᱟᱭ ᱛᱟᱦᱮᱱ ᱠᱷᱟᱱ ᱫᱚ 5 ᱥᱴᱟᱨ ᱨᱮᱫᱚ ᱵᱟᱢ ᱪᱟᱞᱟᱜᱼᱟ᱾ ᱥᱤᱠᱠᱷᱟ ᱥᱚᱢᱤᱛᱤ ᱨᱤᱱᱤᱡ ᱡᱟᱦᱟᱸᱭ ᱚᱫᱽᱫᱷᱚᱠᱥ ᱠᱟᱱᱟᱭ, ᱩᱱᱤ ᱚᱱᱟ ᱯᱷᱟᱭᱤᱴ ᱨᱮ ᱮᱢᱟᱭ, ᱩᱱᱤ ᱩᱱᱠᱩ ᱠᱚ ᱦᱤᱡᱩᱜᱼᱟ ᱤᱱᱠᱩᱣᱟᱨᱤ ᱨᱮ, ᱩᱱᱠᱩ ᱥᱟᱞᱟᱜ ᱡᱟᱵᱟᱵ ᱛᱟᱞᱟ ᱮᱢᱟ᱾ ᱩᱱᱠᱩ ᱠᱷᱚᱱ ᱢᱟ ᱵᱤᱥᱛᱤ ᱤᱧ ᱠᱚ ᱢᱤᱛᱟᱹᱧᱟ, ᱟᱨ ᱤᱧ ᱫᱚ ᱢᱮᱱ ᱟᱠᱟᱫ ᱱᱟᱹᱧ ᱦᱟᱢᱨᱟ ᱦᱮ ᱣᱳ ᱦᱟᱭ ᱥᱤᱥᱴᱮᱢ᱾ ᱢᱟᱲᱟᱝ ᱨᱮᱜᱮ ᱢᱟᱥᱴᱟᱨᱤᱧ ᱠᱩᱞᱤ ᱠᱟᱭᱟ ᱪᱮᱫ ᱪᱮᱫ ᱪᱤᱠᱟ ᱦᱩᱭᱩᱜᱼᱟ᱾ ᱟᱫᱚ ᱚᱱᱟ ᱦᱤᱥᱟᱹᱵ ᱛᱮ ᱢᱟᱱᱮ ᱥᱟᱠᱥᱮᱥ ᱮᱱᱟ᱾ ᱟᱹᱰᱤ ᱟᱹᱰᱤ ᱥᱟᱨᱦᱟᱣ ᱢᱟᱥᱴᱟᱨ ᱮ ᱢᱤᱛᱟᱹᱧᱟ᱾ ᱟᱫᱚ ᱤᱧ ᱢᱮᱱᱟ ᱟᱢᱟᱜ ᱜᱮ ᱥᱨᱮᱭ ᱪᱟᱞᱟᱜᱼᱟ, ᱱᱚᱣᱟ ᱫᱚ ᱤᱧᱟᱹᱜ ᱫᱚ ᱪᱮᱫ ᱦᱚᱸ ᱵᱟᱝ᱾ ᱦᱮᱸ ᱪᱮ? ᱯᱟᱲᱦᱟᱣ ᱠᱚ᱾ ᱟᱪᱪᱷᱟ, ᱢᱟᱲᱟᱝ ᱫᱚ ᱢᱟᱱᱮ ᱚᱱᱟ ᱴᱷᱮᱱ ᱡᱟᱦᱟᱸᱭ ᱥᱮᱠᱨᱮᱴᱟᱨᱤ, ᱯᱨᱮᱥᱤᱰᱮᱱᱴ ᱟᱨ ᱮᱥᱤᱥᱴᱮᱱᱴ ᱤᱭᱟᱹ ᱠᱚᱠᱚ ᱛᱟᱦᱮᱸ ᱠᱟᱱᱟ ᱥᱠᱩᱞ ᱨᱮᱱ, ᱩᱱᱠᱩ ᱫᱚ 12 ᱵᱟᱡᱟ ᱠᱷᱚᱱᱟᱜ ᱢᱟᱲᱟᱝ ᱨᱮ ᱯᱨᱟᱨᱛᱷᱚᱱᱟ ᱠᱚ ᱪᱟᱵᱟ ᱵᱟᱲᱟ ᱠᱟᱛᱮ ᱢᱤᱫ ᱫᱷᱟᱣ ᱠᱚ ᱮᱴᱮᱱ ᱛᱟᱦᱮᱸᱫ ᱚᱱᱟ ᱴᱷᱮᱱ᱾ ᱚᱠᱚᱭ ᱜᱩᱠᱞᱟᱹ ᱟᱨ ᱱᱩᱭ ᱤᱭᱟᱹ ᱯᱤᱛᱟᱢᱵᱚᱨ ᱟᱨ ᱤᱭᱟᱹ ᱵᱷᱚᱵᱟ ᱥᱮ ᱵᱷᱚᱵᱚ ᱠᱚ ᱢᱮᱛᱟᱭᱟ, ᱟᱨ ᱤᱭᱟᱹ ᱛᱮᱠᱚ ᱩᱱᱤ ᱤᱭᱟᱹ ᱨᱮ ᱛᱟᱦᱮᱸ ᱠᱟᱱᱟ, ᱢᱳᱦᱨᱤ ᱞᱮᱠᱟ, ᱤᱭᱟᱹ ᱞᱮᱠᱟ, ᱱᱟᱨᱟᱱ᱾ ᱟᱫᱚ ᱩᱱᱠᱩ ᱫᱚ ᱪᱟᱞᱟᱣ ᱠᱟᱛᱮ ᱠᱚ ᱫᱩᱲᱩᱵᱼᱟ ᱟᱨ ᱜᱤᱫᱽᱨᱟᱹ ᱠᱚ ᱠᱚᱥᱪᱟᱱ ᱠᱚᱣᱟ᱾ ᱥᱚᱢᱟᱫᱷᱟᱱ ᱞᱟᱹᱜᱤᱫ ᱛᱮᱫᱚ ᱱᱚᱜᱼᱚ ᱱᱚᱝᱠᱟ ᱢᱤᱫᱴᱮᱱ ᱠᱟᱛᱷᱟ᱾ ᱱᱤᱛᱚᱜ ᱚᱱᱟ ᱥᱚᱢᱚᱥᱥᱟ ᱢᱟ ᱟᱹᱰᱤ ᱜᱟᱱ ᱨᱟᱠᱟᱵ ᱜᱮᱭᱟ᱾ ᱟᱫᱚ ᱥᱚᱡᱷᱮ ᱞᱟᱹᱜᱤᱫ ᱛᱮ ᱡᱟᱦᱟᱸ ᱞᱮᱠᱟ ᱵᱚ ᱪᱮᱥᱴᱟ ᱤᱫᱤᱭᱟ, ᱟᱫᱚ ᱴᱟᱴᱠᱟ ᱫᱚ ᱢᱤᱫ ᱫᱤᱱ ᱨᱮᱢᱟ ᱵᱟᱝ ᱥᱚᱢᱟᱫᱷᱟᱱᱚᱜᱼᱟ᱾ ᱵᱟᱭ ᱥᱚᱢᱟᱫᱷᱟᱱᱚᱜᱼᱟ᱾ ᱱᱚᱣᱟ ᱠᱚᱨᱟᱣ ᱞᱟᱹᱜᱤᱫ ᱛᱮ ᱡᱮ ᱱᱟᱦᱟᱜ ᱡᱟᱦᱟᱱᱟᱜ ᱡᱤᱱᱤᱥ ᱜᱮ ᱞᱮᱠᱷᱟᱱ ᱟᱹᱰᱤ ᱜᱟᱱ ᱮᱴᱠᱮᱴᱚᱬᱮ ᱨᱟᱠᱟᱵᱼᱟ᱾ ᱚᱱᱟ ᱮᱴᱠᱮᱴᱚᱬᱮ ᱫᱟᱨᱟᱢ ᱞᱟᱹᱜᱤᱫ ᱛᱮᱦᱚᱸ ᱠᱤᱪᱷᱩ ᱥᱚᱢᱚᱥᱥᱟ ᱢᱮᱱᱟᱜᱼᱟ᱾ ᱚᱱᱟ ᱫᱟᱨᱟᱢ ᱞᱟᱹᱜᱤᱫ ᱛᱮ ᱱᱤᱛᱚᱝ ᱵᱚᱱ ᱤᱭᱟᱹ ᱠᱮᱜᱼᱟ ᱡᱮ ᱢᱤᱫ ᱢᱟᱹᱦᱱᱟᱹ ᱥᱮ ᱢᱤᱫ ᱥᱮᱨᱢᱟ ᱨᱮ ᱱᱚᱣᱟ ᱤᱭᱟᱹ ᱠᱚᱫᱚ ᱚᱱᱠᱟ ᱠᱟᱛᱷᱟ ᱵᱟᱝ ᱦᱩᱭᱩᱜᱼᱟ᱾ ᱱᱚᱣᱟ ᱞᱟᱹᱜᱤᱫ ᱫᱷᱳᱨᱡᱚ ᱫᱚᱦᱚ ᱦᱩᱭᱩᱜᱼᱟ᱾ ᱟᱨ ᱡᱮᱛᱮ ᱦᱚᱲ ᱜᱮ ᱢᱟᱱᱮ ᱯᱚᱡᱮᱴᱤᱵᱷ ᱩᱭᱦᱟᱹᱨ ᱠᱟᱛᱮ ᱪᱟᱞᱟᱜ ᱦᱩᱭᱩᱜᱼᱟ᱾ ᱡᱟᱦᱟᱱᱟᱜ ᱜᱮ ᱡᱮ ᱱᱚᱣᱟ ᱫᱚ ᱵᱟᱭ ᱜᱟᱱᱚᱜᱼᱟ, ᱤᱧ ᱫᱚ ᱵᱟᱝ ᱟᱹᱛᱤᱧᱟ, ᱚᱱᱠᱟᱱ ᱠᱟᱛᱷᱟ ᱩᱭᱦᱟᱹᱨ ᱞᱮᱠᱷᱟᱱ ᱫᱚ ᱵᱟᱭ ᱜᱟᱱᱚᱜᱼᱟ᱾ ᱵᱮᱥ ᱡᱤᱱᱤᱥ ᱨᱮᱫᱚ ᱡᱚᱛᱚ ᱦᱚᱲ ᱜᱮ ᱦᱮᱸ ᱟᱵᱚ, ᱵᱮᱥ ᱡᱤᱱᱤᱥ ᱫᱚ ᱤᱧ ᱫᱩᱧ ᱢᱮᱱᱟ ᱡᱚᱛᱚ ᱦᱚᱲ ᱜᱮᱵᱚ ᱦᱮᱸᱭᱟ᱾ ᱡᱟᱦᱟᱱᱟᱜ ᱡᱤᱱᱤᱥ ᱜᱮ ᱢᱤᱫᱴᱟᱝ ᱮᱦᱚᱵ ᱞᱮᱠᱷᱟᱱ ᱫᱚ ᱚᱸᱰᱮ ᱵᱮᱥ ᱦᱚᱸ ᱢᱮᱱᱟᱜᱼᱟ, ᱵᱟᱹᱲᱤᱡ ᱦᱚᱸ ᱢᱮᱱᱟᱜᱼᱟ᱾ ᱥᱮ ᱵᱟᱹᱲᱤᱡ ᱦᱚᱨ ᱛᱟᱲᱟᱢ ᱞᱟᱹᱜᱤᱫ ᱛᱮ ᱟᱹᱰᱤ ᱠᱤᱪᱷᱩ ᱥᱚᱢᱚᱥᱥᱟ ᱢᱮᱱᱟᱜᱼᱟ᱾ ᱚᱱᱟ ᱠᱚ ᱫᱟᱨᱟᱢ ᱠᱟᱛᱮᱢ ᱯᱟᱨᱚᱢ ᱞᱮᱱᱠᱷᱟᱱ ᱜᱮ ᱚᱱᱟ ᱨᱮᱱᱟᱜ ᱥᱤᱵᱤᱞ ᱫᱚ ᱚᱱᱟ ᱠᱚ ᱢᱮᱱ ᱠᱟᱛᱮ ᱱᱟᱨᱵᱷᱟᱥ ᱵᱟᱝ ᱦᱩᱭᱩᱜᱼᱟ᱾ ᱛᱚ ᱚᱱᱟᱜᱮ ᱤᱧᱟᱹᱜ ᱩᱭᱦᱟᱹᱨ ᱢᱮᱱᱮᱫᱼᱟᱭ ᱡᱮ ᱮᱭᱥᱮ ᱛᱮᱦᱚᱸ ᱟᱵᱚᱨᱮᱱ ᱜᱤᱫᱽᱨᱟᱹ ᱱᱚᱝᱠᱟ ᱜᱮ ᱢᱮᱱᱟᱜ ᱠᱚᱣᱟ᱾ ᱟᱵᱚ ᱢᱟ ᱱᱟᱦᱟᱜ ᱵᱚ ᱦᱟᱨᱟ ᱵᱩᱨᱩᱭᱮᱱ ᱜᱮ, ᱞᱮᱠᱤᱱ ᱜᱤᱫᱽᱨᱟᱹ ᱠᱚᱣᱟᱜ ᱢᱟ ᱱᱟᱦᱟᱜ ᱵᱷᱚᱵᱤᱥᱥᱚᱛ ᱠᱟᱱᱟ ᱛᱚ, ᱱᱤᱛᱚᱜ ᱟᱠᱚᱣᱟᱜ ᱜᱮ᱾ ᱪᱮᱥᱴᱟ ᱞᱮᱠᱷᱟᱱ ᱵᱚ ᱪᱮᱠᱟ? ᱮᱠᱵᱟᱨ ᱪᱮᱥᱴᱟᱭᱟᱵᱚ᱾ ᱪᱮᱥᱴᱟ ᱵᱟᱢ ᱪᱮᱥᱴᱟ ᱞᱮᱠᱷᱟᱱ ᱯᱷᱚᱞ ᱫᱚ ᱚᱠᱟᱨᱮᱢ ᱧᱟᱢᱟ? ᱠᱷᱟᱹᱞᱤ ᱦᱟᱨᱟ ᱵᱩᱨᱩ ᱠᱟᱱᱟ, ᱥᱮᱬᱟᱜ ᱠᱟᱱᱟᱭ, ᱡᱚᱢᱟᱭ ᱱᱟᱜ, ᱧᱩᱭᱟᱭ, ᱟᱹᱥᱩᱞᱚᱜᱼᱟᱭ, ᱤᱱᱟᱹᱜ ᱜᱮᱵᱚ ᱵᱟᱲᱟᱭᱟ ᱟᱵᱚ᱾ ᱟᱫᱚ ᱡᱟᱦᱟᱸ ᱦᱚᱨ ᱢᱮᱱᱟᱜᱼᱟ, ᱚᱱᱟ ᱦᱚᱨ ᱛᱮᱵᱚ ᱯᱟᱸᱡᱟ ᱞᱮᱠᱷᱟᱱ ᱱᱟᱯᱟᱭ ᱛᱮᱵᱚ ᱛᱟᱦᱮᱱᱟ᱾ ᱡᱮᱢᱚᱱ ᱱᱟᱦᱟᱜ ᱱᱤᱛᱚᱜ 10 ᱤᱭᱟᱨ ᱨᱮᱱ, ᱢᱟᱱᱮ ᱥᱟᱞ ᱨᱮᱱ, ᱩᱱᱠᱩ ᱵᱟᱵᱚ ᱥᱩᱫᱷᱨᱟᱹᱣ ᱫᱟᱲᱮᱭᱟᱜ ᱠᱚᱣᱟ᱾ 5 ᱥᱟᱞ ᱠᱚ ᱟᱨᱦᱚᱸ ᱠᱚ ᱥᱮᱬᱟᱜ ᱠᱟᱱᱟ, ᱩᱱᱠᱩ ᱵᱟᱵᱚ ᱥᱩᱫᱷᱨᱟᱹᱣ ᱠᱚᱣᱟ᱾ ᱛᱤᱱᱟᱹᱜ ᱫᱷᱟᱣ? ᱮᱠᱵᱟᱨ ᱢᱟ ᱮᱠᱵᱟᱨ ᱵᱚ ᱥᱩᱫᱷᱨᱟᱹᱣ ᱠᱚᱜᱮᱭᱟ᱾ ᱥᱩᱫᱷᱨᱟᱹᱣ ᱠᱚᱜᱮᱭᱟ᱾ ᱢᱤᱫ ᱯᱤᱲᱦᱤ ᱨᱮᱦᱚᱸ ᱪᱮᱦᱨᱟ ᱵᱚ ᱨᱟᱠᱟᱵ ᱠᱚᱣᱟ᱾ ᱟᱫᱚ ᱟᱵᱚᱨᱮᱱ ᱫᱚ ᱯᱟᱲᱦᱟᱜ ᱜᱤᱫᱽᱨᱟᱹ ᱜᱮ ᱡᱚᱛᱚ ᱢᱮᱱᱟᱜ ᱠᱚᱣᱟ, ᱠᱟᱹᱡ ᱩᱱᱠᱩ ᱫᱚ ᱠᱟᱹᱡ ᱜᱟᱭᱤᱰᱞᱟᱭᱤᱱ ᱮᱢ ᱦᱩᱭᱩᱜᱼᱟ᱾ ᱚᱠᱚᱭ ᱜᱤᱫᱽᱨᱟᱹ ᱦᱚᱸ ᱡᱮ ᱵᱟᱠᱚ ᱯᱟᱲᱦᱟᱜ ᱠᱟᱱᱟ, ᱚᱱᱠᱟᱱ ᱜᱤᱫᱽᱨᱟᱹ ᱫᱚ ᱵᱟᱹᱱᱩᱜ ᱠᱚᱣᱟ᱾ ᱵᱟᱹᱪᱩᱜ ᱠᱚᱣᱟ᱾ ᱟᱨ ᱛᱟᱨᱯᱚᱨᱮ ᱤᱧᱟᱹᱜ ᱢᱮᱱ ᱫᱚ ᱪᱮᱫ, ᱡᱮᱢᱚᱱ ᱩᱱᱠᱩ ᱫᱚ ᱢᱟᱱᱮ ᱚᱱᱟ ᱜᱮ ᱫᱤᱥᱟ ᱱᱤᱨᱫᱮᱥ ᱥᱮ ᱜᱟᱭᱤᱰᱞᱟᱭᱤᱱ ᱢᱤᱫᱴᱟᱝ ᱡᱟᱦᱟᱸ ᱩᱱᱠᱩ ᱢᱟᱱᱮ ᱱᱚᱣᱟ ᱥᱠᱩᱞ ᱠᱷᱚᱱ ᱟᱨᱚ ᱫᱚ ᱥᱚᱨᱠᱟᱨᱟᱜ ᱩᱱᱟᱹᱜ ᱩᱱᱟᱹᱜ ᱡᱮᱢᱚᱱ ᱥᱟᱭᱱᱤᱠ ᱥᱠᱩᱞ ᱠᱚ ᱱᱮᱛᱟᱨ ᱠᱚ ᱟᱹᱰᱤ ᱨᱚᱠᱚᱢ ᱢᱮᱱᱟᱜᱼᱟ, ᱚᱱᱟ ᱠᱚᱨᱮ ᱠᱚ ᱪᱟᱞᱟᱜ ᱠᱷᱟᱱ ᱟᱨᱦᱚᱸ ᱱᱚᱣᱟ ᱠᱷᱚᱱ ᱵᱮᱥ ᱠᱚ ᱯᱟᱲᱦᱟᱜᱼᱟ ᱜᱤᱫᱽᱨᱟᱹ᱾ ᱠᱟᱹᱡ ᱫᱷᱟᱨᱟ ᱦᱟᱯᱮ, ᱟᱯᱮᱭᱟᱜ ᱠᱟᱛᱷᱟ ᱨᱮ ᱠᱟᱹᱡ ᱫᱷᱟᱨᱟᱧ ᱤᱭᱟᱹ ᱤᱱᱟᱹ ᱠᱷᱚᱱ ᱨᱚᱧᱡᱤᱛ ᱵᱟᱹᱵᱩ ᱟᱢ ᱞᱟᱹᱭ ᱢᱮ᱾ ᱴᱮᱢᱯᱚ ᱠᱟ ᱡᱟᱦᱟᱸᱭ ᱢᱮᱱ ᱠᱮᱜᱼᱟ ᱟᱨ ᱯᱷᱟᱞᱛᱩ ᱫᱟ ᱡᱟᱦᱟᱸᱭ ᱢᱮᱱ ᱠᱮᱜᱼᱟ ᱡᱮ ᱱᱟᱦᱟᱜ ᱚᱱᱮ, ᱦᱳᱭ, ᱢᱤᱫᱴᱟᱝ ᱠᱟᱛᱷᱟ ᱠᱟᱱ ᱜᱮᱭᱟ᱾ ᱡᱤᱱᱤᱥᱴᱟᱜ ᱫᱚ ᱦᱩᱭᱩᱜ ᱠᱟᱱᱟ, ᱡᱚᱛᱚ ᱦᱚᱲ ᱫᱚ ᱡᱚᱛᱚ ᱡᱤᱱᱤᱥ ᱫᱚ ᱵᱟᱝ ᱵᱚ ᱜᱟᱱᱟ᱾ ᱦᱚᱭᱛᱳ ᱚᱠᱟ ᱚᱲᱟᱜ ᱨᱮ ᱪᱚᱝ ᱱᱚᱝᱠᱟ ᱦᱚᱸᱛᱚ ᱦᱩᱭ ᱜᱚᱫᱚᱜ ᱠᱟᱱ ᱜᱮᱭᱟ, ᱵᱟᱠᱚ ᱧᱮᱞ ᱫᱟᱲᱮᱭᱟᱠᱚ ᱠᱟᱱ ᱜᱮᱭᱟ, ᱚᱱᱟ ᱦᱩᱭᱩᱜ ᱜᱮᱭᱟ᱾ ᱢᱮᱱᱠᱷᱟᱱ ᱟᱵᱚ ᱡᱮ ᱱᱚᱜᱼᱚᱭ ᱢᱤᱫ ᱛᱮ ᱜᱟᱶᱞᱟ ᱨᱮ ᱢᱮᱱᱟᱜ ᱵᱚᱱᱟ, ᱛᱮᱦᱮᱧ ᱡᱮ ᱱᱚᱜᱼᱚᱭ ᱵᱚ ᱫᱩᱲᱩᱵ ᱟᱠᱟᱱ ᱫᱚ, ᱱᱚᱣᱟ ᱨᱮᱱᱟᱝ ᱢᱤᱫᱴᱟᱝ ᱫᱟᱭᱤᱛᱛᱚ ᱯᱟᱞᱮᱱ ᱦᱩᱭᱩᱜ ᱠᱟᱱᱟ ᱡᱮ ᱦᱚᱭᱛᱚ ᱩᱱᱠᱩ ᱫᱚ ᱵᱟᱝ ᱠᱚ ᱫᱟᱲᱮᱭᱟᱜ ᱠᱟᱱᱟ, ᱟᱫᱚ ᱚᱱᱠᱟᱱᱟᱜ ᱜᱮ ᱡᱟᱦᱟᱸ ᱢᱤᱫᱴᱤᱡ ᱴᱤᱢ ᱛᱟᱦᱮᱱᱟ, ᱠᱟᱹᱢᱤᱭᱟᱠᱚ, ᱡᱟᱦᱟᱸᱭ ᱫᱚ ᱚᱱᱛᱚᱛᱚ ᱚᱱᱟ ᱠᱚᱠᱚ ᱧᱮᱞ ᱥᱟᱢᱴᱟᱣᱟ᱾ ᱟᱨ ᱚᱱᱟ ᱫᱚ SHG ᱛᱮ ᱟᱹᱰᱤ ᱪᱮᱦᱨᱟ ᱜᱟᱱᱚᱜᱼᱟ, ᱚᱱᱟ ᱫᱩᱧ ᱵᱟᱲᱟᱭᱟ᱾ SHG ᱠᱚ ᱡᱩᱫᱤ ᱠᱚ ᱠᱟᱹᱢᱤᱭᱟ, ᱟᱠᱚ ᱨᱳᱡᱽᱜᱟᱨ ᱦᱚᱸᱠᱚ ᱧᱟᱢᱟ ᱟᱨ ᱩᱱᱠᱩ ᱥᱟᱢᱴᱟᱣ ᱦᱚᱸᱠᱚ ᱫᱟᱲᱮᱭᱟᱠᱚᱣᱟ᱾ ᱚᱱᱟ ᱜᱟᱱᱚᱜᱼᱟ᱾ ᱟᱨ ᱨᱚᱧᱡᱤᱛ ᱵᱟᱹᱵᱩ ᱡᱟᱦᱟᱸᱭ ᱞᱟᱹᱭ ᱚᱱᱮ ᱴᱤᱢ, ᱱᱚᱣᱟ ᱯᱩᱛᱷᱤ ᱨᱮ ᱚᱱᱟ ᱤᱱᱟᱹᱜᱤᱧ ᱚᱞ ᱟᱠᱟᱫᱼᱟ ᱡᱮ ᱠᱤᱪᱷᱩ ᱴᱤᱢ ᱵᱮᱱᱟᱣ ᱦᱩᱭᱩᱜᱼᱟ᱾ ᱟᱨ ᱚᱱᱟ ᱫᱚ ᱛᱮᱦᱮᱧ ᱠᱷᱚᱱ ᱡᱩᱫᱤ ᱠᱟᱹᱢᱤ ᱵᱚ ᱮᱦᱚᱵᱟ, ᱦᱚᱭᱛᱚ 3 ᱥᱮᱨᱢᱟ 4 ᱥᱮᱨᱢᱟ ᱞᱟᱜᱟᱣ ᱜᱮ ᱫᱟᱲᱮᱭᱟᱜᱼᱟ, ᱢᱮᱱᱠᱷᱟᱱ ᱫᱤᱱ ᱜᱮ ᱡᱩᱫᱤ ᱱᱚᱜᱼᱚᱭ ᱫᱤᱱ ᱠᱟᱞᱚᱢ ᱜᱟᱞᱢᱟᱨᱟᱣ ᱵᱚ ᱮᱦᱚᱵ ᱞᱮᱜᱼᱟ, ᱛᱟᱞᱟᱨᱮ ᱡᱟᱦᱟᱸ ᱠᱟᱨᱚᱱ ᱛᱮ ᱵᱟᱵᱚ ᱫᱟᱲᱮᱭᱟᱜ ᱱᱟ, ᱛᱮᱦᱮᱧ ᱱᱚᱜᱼᱚᱭ ᱵᱚ ᱜᱟᱞᱢᱟᱨᱟᱣ ᱠᱟᱱᱟ, ᱛᱮᱦᱮᱧ ᱜᱮ ᱡᱩᱫᱤ ᱠᱟᱹᱡ ᱢᱤᱫᱴᱟᱝ ᱵᱟᱨᱭᱟ ᱡᱩᱫᱤ ᱵᱚ ᱮᱦᱚᱵ ᱫᱟᱲᱮᱭᱟᱜᱼᱟ, ᱚᱱᱛᱚᱛᱚ ᱚᱞ ᱯᱟᱲᱦᱟᱣ ᱵᱟᱠᱷᱨᱟ, ᱟᱨ ᱩᱱᱤ ᱢᱮᱱᱟᱜᱼᱟ ᱜᱟᱭᱟᱱ ᱥᱮ ᱡᱟᱦᱟᱱᱟᱜ ᱢᱤᱫᱴᱟᱝ ᱵᱟᱨᱭᱟ ᱥᱮ ᱵᱚᱞ ᱠᱷᱮᱞ ᱵᱟᱠᱷᱨᱟ, ᱠᱤᱪᱷᱩ ᱜᱟᱱ ᱡᱩᱫᱤ ᱵᱚ ᱮᱦᱚᱵᱟ ᱛᱮᱦᱮᱧ ᱠᱷᱚᱱ ᱡᱮ ᱵᱟᱝ ᱵᱟᱹᱵᱩ ᱢᱟ, ᱟᱯᱮ ᱫᱚ ᱚᱱᱛᱚᱛᱚ ᱱᱤᱭᱟᱹ ᱱᱤᱭᱟᱹ ᱠᱚ ᱛᱟᱵᱚ ᱢᱟᱥᱮ ᱧᱮᱞ ᱯᱮ, ᱠᱟᱹᱡ ᱥᱟᱨᱵᱷᱮ ᱵᱤᱰᱟᱹᱣ ᱯᱮ ᱥᱮ ᱡᱮ ᱪᱮᱫ ᱞᱮᱠᱟᱛᱮ ᱮᱦᱚᱵ ᱜᱟᱱᱚᱜᱼᱟ, ᱚᱠᱟ ᱞᱮᱠᱟᱛᱮ ᱪᱤᱠᱟᱹ ᱜᱟᱱᱚᱜᱼᱟ᱾ ᱦᱮᱸ, ᱚᱱᱟ ᱠᱚ ᱠᱚᱨᱟᱣ ᱞᱮᱠᱷᱟᱱ ᱯᱟᱞᱮᱱ ᱠᱟᱹᱢᱤ ᱫᱚ ᱞᱟᱦᱟᱜᱼᱟ᱾ ᱟᱨ ᱦᱮᱸ, ᱱᱚᱜᱼᱚᱭ ᱱᱟᱦᱟᱜ ᱚᱱᱛᱚᱛᱚ ᱤᱧ ᱱᱤᱡᱮᱨᱟᱜ ᱜᱤᱧ ᱢᱮᱱᱟ, ᱫᱤᱱ ᱫᱤᱱ ᱢᱟ ᱟᱹᱛᱩ ᱨᱮ ᱱᱟᱦᱟᱜ ᱤᱧ ᱵᱟᱹᱧ ᱛᱟᱦᱮᱸ ᱫᱟᱲᱮᱭᱟᱜᱼᱟ᱾ ᱟᱞᱮ ᱞᱮᱠᱟᱱ ᱠᱚ ᱟᱨᱦᱚᱸ ᱢᱮᱱᱟᱜ ᱠᱚᱣᱟ ᱟᱵᱚ ᱟᱹᱛᱩ ᱨᱮ, ᱡᱟᱦᱟᱸᱭ ᱫᱚ ᱥᱟᱨᱵᱷᱤᱥ ᱠᱟᱱᱟᱞᱮ ᱢᱮᱱᱠᱷᱟᱱ ᱟᱹᱛᱩ ᱨᱮ ᱵᱟᱞᱮ ᱛᱟᱦᱮᱸ ᱫᱟᱲᱮᱭᱟᱜ ᱠᱟᱱᱟ᱾ ᱛᱟᱦᱚᱞᱮ ᱚᱱᱛᱚᱛᱚ ᱟᱹᱛᱩ ᱨᱮ ᱦᱮᱡ ᱠᱟᱛᱮ ᱠᱤᱪᱷᱩ ᱫᱚᱞᱮ ᱜᱚᱲᱚ ᱫᱟᱲᱮᱭᱟᱜᱼᱟ᱾ ᱟᱨ ᱟᱹᱛᱩ ᱨᱮᱱᱟᱜ ᱠᱟᱹᱢᱤ ᱫᱚ ᱚᱱᱛᱚᱛᱚ ᱛᱮᱦᱮᱧ ᱵᱟᱝ ᱜᱟᱯᱟ ᱵᱟᱝ ᱢᱮᱭᱟᱝ ᱫᱚ ᱚᱱᱛᱚᱛᱚᱧ ᱢᱮᱱᱟ ᱵᱟᱝ, ᱤᱧ ᱫᱚ ᱢᱤᱫ ᱫᱤᱱ ᱥᱮᱱ ᱠᱟᱛᱮ ᱠᱟᱹᱡ ᱫᱚ ᱠᱟᱹᱢᱤ ᱞᱟᱜᱟᱣ ᱤᱧᱟ᱾ ᱢᱤᱫᱴᱤᱡ ᱤᱧᱟᱹᱜ ᱦᱚᱸ ᱫᱟᱭᱤᱛᱛᱚ ᱛᱟᱦᱮᱱᱟ᱾ ᱟᱨ ᱵᱟᱝᱠᱷᱟᱱ ᱚᱱᱛᱚᱛᱚ ᱤᱧ ᱫᱚ ᱱᱟᱦᱟᱜ ᱡᱟᱦᱟᱸ ᱱᱚᱰᱮ ᱠᱟᱹᱢᱤ ᱵᱟᱹᱱᱩᱜ ᱠᱷᱟᱱ ᱫᱚ ᱮᱴᱟᱜ ᱨᱮ ᱡᱩᱫᱤ ᱠᱚ ᱠᱷᱚᱡᱽ ᱠᱟᱱᱟ, ᱠᱷᱚᱡᱤᱧ ᱠᱟᱱᱟ ᱠᱚ, ᱮᱱᱠᱷᱟᱱ ᱵᱟᱝ ᱦᱚᱸᱛᱚ ᱵᱟᱹᱧ ᱢᱮᱱ ᱫᱟᱲᱮᱭᱟᱜᱼᱟ᱾ ᱟᱨ ᱟᱹᱛᱩ ᱨᱮ ᱠᱷᱚᱡᱤᱧ ᱠᱷᱟᱱ ᱤᱧ ᱫᱚ ᱮᱦᱚᱵ ᱤᱧᱟᱹᱜ ᱯᱨᱟᱭᱳᱨᱤᱴᱤ ᱫᱚ ᱟᱹᱛᱩ ᱠᱟᱱᱟ᱾ ᱤᱧᱟᱹᱜ ᱟᱹᱛᱩ ᱨᱮᱠᱚ ᱠᱷᱚᱡ ᱟᱠᱟᱫ ᱛᱤᱧᱟ ᱦᱟᱯᱮ, ᱟᱯᱮ ᱫᱚ ᱯᱚᱨᱮᱛᱮ᱾ ᱦᱮᱸ, ᱱᱚᱣᱟ ᱫᱚ ᱤᱧᱟᱹᱜ ᱮᱦᱚᱵ ᱠᱟᱱᱟ᱾ ᱟᱨ ᱵᱟᱝᱠᱷᱟᱱ ᱫᱚ ᱱᱚᱰᱮ ᱡᱩᱫᱤ ᱡᱟᱦᱟᱱᱟᱜ ᱵᱟᱭ ᱠᱟᱹᱢᱤ ᱦᱩᱭᱩᱜᱼᱟ, ᱟᱫᱚ ᱤᱧ ᱦᱚᱧ ᱢᱮᱱᱟ ᱴᱷᱤᱠ ᱜᱮᱭᱟ, ᱛᱟᱦᱚᱞᱮ ᱟᱹᱛᱩ ᱨᱮᱢᱟ ᱦᱟᱯᱮ ᱵᱟᱠᱚ ᱢᱮᱱ ᱦᱟᱛᱟᱲᱮᱜᱼᱟ, ᱛᱟᱦᱚᱞᱮ ᱟᱯᱮ ᱜᱤᱧ ᱜᱚᱲᱚ ᱦᱟᱛᱟᱲ ᱯᱮᱭᱟ᱾ ᱟᱨ ᱚᱱᱟ ᱠᱟᱹᱢᱤᱭᱟᱹ ᱠᱚᱢᱤᱴᱤ ᱡᱟᱦᱟᱸᱢ ᱢᱮᱱᱮᱫᱼᱟ ᱨᱚᱧᱡᱤᱛ ᱵᱟᱹᱵᱩ, ᱟᱢ ᱠᱟᱹᱡ ᱢᱟᱥᱮ ᱟᱨ ᱠᱟᱹᱡ ᱚᱱᱟ ᱤᱭᱟᱹ ᱢᱮ᱾ ᱟᱫᱚ ᱤᱧᱟᱹᱜ ᱢᱮᱱ ᱫᱚ ᱪᱮᱫ, ᱢᱤᱫ ᱫᱷᱟᱣ ᱪᱮᱥᱴᱟ ᱜᱮᱞᱟᱭ ᱵᱚᱥᱮ, ᱪᱮᱫ ᱪᱤᱠᱟᱹᱜᱼᱟ? ᱢᱟᱱᱮ ᱡᱮᱛᱮ ᱨᱮᱭᱟᱜ ᱠᱟᱢ ᱠᱚ ᱮᱠᱪᱩᱭᱮᱞᱤ ᱡᱟᱦᱟᱸ ᱟᱢᱮᱢ ᱵᱮᱱᱟᱣ ᱟᱠᱟᱫᱼᱟ, ᱚᱱᱠᱟᱱ A two Z ᱯᱟᱞᱮᱱ ᱦᱟᱸᱜ ᱵᱮᱱᱟᱣ ᱟᱠᱟᱫ ᱜᱮᱭᱟᱢ, ᱚᱞ ᱟᱠᱟᱫ ᱜᱮᱭᱟᱢ ᱡᱮ A ᱵᱷᱟᱜᱽ ᱫᱚ ᱱᱟᱦᱟᱜ ᱱᱚᱣᱟ, ᱡᱩᱫᱤ ᱱᱚᱣᱟ ᱴᱤᱢ ᱵᱮᱱᱟᱜᱼᱟ, ᱱᱩᱠᱩ ᱱᱚᱣᱟ ᱱᱚᱣᱟ ᱠᱚ ᱠᱟᱹᱢᱤᱭᱟ, B ᱨᱮ ᱱᱚᱣᱟ, ᱟᱢ ᱴᱷᱮᱱ ᱫᱚ ᱱᱟᱦᱟᱜ ᱵᱤᱥᱛᱟᱨ ᱢᱮᱱᱟᱜᱼᱟ᱾ ᱟᱫᱚ ᱮᱠᱴᱩ ᱡᱩᱫᱤ ᱠᱟᱹᱢᱤ ᱵᱚ ᱮᱦᱚᱵᱟ, ᱚᱱᱠᱟᱱ ᱫᱚ ᱱᱟᱦᱟᱜ ᱟᱢ ᱱᱟᱦᱟᱜ ᱮᱢ ᱴᱷᱤᱠᱟᱹ ᱫᱟᱲᱮᱭᱟᱜᱼᱟ, ᱱᱚᱣᱟ ᱵᱤᱥᱛᱟᱨ ᱛᱮ ᱟᱵᱚ ᱠᱟᱹᱢᱤᱭᱟᱵᱚ ᱱᱚᱝᱠᱟ ᱱᱚᱝᱠᱟ᱾ ᱱᱟᱴᱚᱠ ᱵᱟᱝ ᱮᱦᱚᱵᱚᱜᱼᱟ᱾ ᱦᱳᱭ᱾ ᱟᱨ ᱚᱱᱟ ᱡᱤᱱᱤᱥ ᱮᱦᱚᱵ ᱞᱮᱱᱠᱷᱟᱱ ᱜᱮ, ᱢᱟᱱᱮ ᱢᱤᱫᱴᱟᱝ ᱡᱤᱱᱤᱥ ᱮᱦᱚᱵ ᱞᱮᱱᱠᱷᱟᱱ ᱜᱮ ᱡᱚᱛᱚᱣᱟᱜ ᱦᱟᱱᱛᱮ ᱫᱚ ᱦᱟᱸᱜ ᱵᱟᱹᱭ ᱵᱟᱹᱭ ᱛᱮ ᱠᱟᱹᱡ ᱠᱟᱹᱡ ᱛᱮ ᱚᱱᱟ ᱨᱮ ᱢᱟᱱᱮ ᱚᱱᱟᱜᱮ ᱡᱤᱢᱢᱮᱵᱟᱨᱤ ᱵᱤᱥᱛᱟᱨ ᱦᱚᱸ ᱤᱭᱟᱹ ᱫᱚᱨᱠᱟᱨ, ᱢᱟ ᱟᱯᱮ ᱫᱚ ᱱᱚᱣᱟ ᱛᱟᱵᱚᱱ ᱤᱭᱟᱹ ᱫᱚ ᱠᱟᱹᱴᱤᱡ ᱚᱱᱠᱟ᱾ ᱨᱚᱧᱡᱤᱛ ᱵᱟᱹᱵᱩ ᱢᱤᱫ ᱫᱷᱟᱣ ᱮᱦᱚᱵ ᱞᱮᱫ ᱜᱮᱭᱟ ᱛᱟᱦᱮᱱ, ᱜᱤᱫᱽᱨᱟᱹ ᱠᱚ ᱯᱟᱲᱦᱟᱣᱮᱫ ᱠᱚ ᱛᱟᱦᱮᱱ ᱠᱤᱪᱷᱩ ᱫᱤᱱ, ᱰᱷᱮᱨ ᱫᱤᱱ ᱜᱮ ᱯᱟᱲᱦᱟᱣ ᱰᱷᱮᱨ ᱫᱤᱱ, 1 ᱥᱟᱞ ᱪᱟᱞᱟᱣᱮᱱᱟ ᱯᱟᱞᱮ, ᱥᱮ ᱡᱟᱹᱥᱛᱤ ᱜᱮ᱾ ᱤᱱᱟᱹ ᱯᱚᱨᱮ ᱵᱩᱫᱩᱞ ᱫᱟ ᱵᱟᱠᱷᱨᱟ ᱵᱤᱴᱤ ᱡᱟᱶᱟᱭᱮᱱᱟ, ᱮᱱᱠᱷᱟᱱ ᱠᱚᱢ ᱮᱱᱟᱞᱮ ᱦᱚᱲ᱾ ᱱᱩᱭ ᱦᱚᱸ ᱛᱟᱦᱮᱸ ᱠᱟᱱᱟᱭ᱾ ᱱᱚᱣᱟ ᱱᱤᱛᱚᱜ ᱠᱮᱰᱚ ᱨᱮ ᱵᱟᱹᱵᱩ ᱥᱩᱨᱟᱹᱭ, ᱯᱨᱮᱢ ᱵᱟᱹᱵᱩ ᱛᱟᱦᱮᱸ ᱠᱟᱱᱟᱭ᱾ ᱚᱱᱮ ᱤᱭᱟᱹ ᱠᱮᱰᱚ ᱢᱤᱫ ᱫᱷᱟᱣ ᱪᱟᱞᱟᱣ ᱞᱮᱱ ᱫᱚ, ᱱᱚᱰᱮ ᱟᱢ ᱪᱟᱞᱟᱣ ᱞᱮᱱ ᱛᱟᱦᱮᱸᱫ? ᱦᱮᱸ, ᱦᱮᱸ᱾ ᱚᱱᱟ ᱢᱟ ᱱᱤᱛᱚᱜ ᱢᱟ ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ᱾ ᱱᱤᱛᱚᱜ ᱛᱚ ᱱᱚᱜᱼᱚᱭ ᱦᱚᱞᱟ ᱥᱮ ᱢᱟᱦᱫᱮᱨ ᱦᱤᱞᱳᱜ ᱵᱮᱴᱟ ᱯᱚᱨᱤᱠᱠᱷᱟ ᱮᱢ ᱥᱟᱹᱛ ᱪᱟᱞᱟᱣ ᱞᱮᱱ ᱛᱟᱦᱮᱸᱫ᱾ ᱟᱪᱪᱷᱟ᱾ ᱟᱫᱚ ᱦᱟᱸᱜ ᱪᱮᱫ ᱞᱮᱠᱟᱜ ᱠᱟᱱᱟ ᱚᱱᱟ ᱫᱚ ᱦᱟᱸᱜ ᱚᱱᱟ ᱜᱮ, ᱚᱱᱟ ᱫᱚ ᱢᱤᱫᱴᱟᱝ, ᱢᱟᱱᱮ ᱡᱚᱛᱚ ᱥᱮᱫ ᱜᱮ ᱤᱭᱟᱹ ᱦᱩᱭᱩᱜᱼᱟ, ᱢᱤᱫᱴᱟᱝ ᱵᱷᱟᱜᱽᱜᱚ ᱨᱮᱱᱟᱝ ᱦᱚᱸ ᱠᱟᱛᱷᱟ ᱛᱟᱦᱮᱱᱟ᱾ ᱡᱮ ᱟᱹᱰᱤ ᱯᱟᱲᱦᱟᱣ ᱜᱤᱫᱽᱨᱟᱹ ᱦᱚᱸ ᱡᱚᱛᱚ ᱡᱟᱭᱜᱟ ᱨᱮ ᱥᱟᱠᱥᱮᱥᱚᱜ ᱜᱮᱭᱟᱭ, ᱚᱱᱟ ᱫᱚ ᱚᱞᱚᱜ ᱯᱟᱲᱦᱟᱣ ᱵᱟᱹᱧ ᱵᱟᱲᱟᱭ ᱨᱮᱦᱚᱸ ᱠᱤᱪᱷᱩ ᱫᱚ ᱜᱮᱭᱟᱱ ᱛᱤᱧ ᱢᱮᱱᱟᱜᱼᱟ᱾ ᱜᱮᱭᱟᱱ ᱛᱤᱧ ᱢᱮᱱᱟᱜᱼᱟ, ᱢᱟᱱᱮ ᱜᱤᱫᱽᱨᱟᱹ ᱪᱮᱫ ᱞᱮᱠᱟ ᱠᱟᱛᱮᱧ ᱥᱮᱬᱟ ᱦᱚᱲᱮᱭᱟ, ᱪᱮᱫ ᱞᱮᱠᱟ ᱠᱟᱛᱮ ᱵᱩᱫᱽᱫᱷᱤ ᱫᱤᱥᱟᱹᱧ ᱮᱢᱟᱭᱟ, ᱤᱱᱟᱹ ᱛᱤᱧ ᱠᱟᱹᱡ ᱩᱭᱦᱟᱹᱨ ᱢᱮᱱᱟᱜᱼᱟ᱾ ᱤᱱᱟᱹ ᱛᱚ ᱢᱮᱱᱟᱜ ᱜᱮᱭᱟ, ᱤᱱᱟᱹ ᱛᱚ ᱢᱮᱱᱟᱜ ᱜᱮᱭᱟ, ᱛᱟᱦᱮᱱ ᱜᱮᱭᱟ᱾ ᱤᱱᱟᱹ ᱢᱟᱢ ᱢᱮᱱ ᱫᱟᱲᱮᱭᱟᱜᱼᱟ ᱥᱮ, ᱯᱟᱲᱦᱟᱜ ᱢᱮ ᱢᱮᱱᱛᱮ᱾ ᱯᱟᱲᱦᱟᱜ ᱢᱮ ᱢᱮᱱᱛᱮ, ᱤᱱᱟᱹ ᱢᱟᱧ ᱢᱮᱱ ᱫᱟᱲᱮᱭᱟᱜ ᱜᱮᱭᱟ᱾ ᱢᱮᱱ ᱜᱟᱭᱤᱰ ᱫᱚ ᱤᱱᱟᱹ ᱠᱟᱱᱟ᱾ ᱤᱱᱟᱹ ᱠᱟᱱ ᱜᱮᱭᱟ᱾ ᱛᱟᱨᱯᱚᱨᱮ ᱵᱟᱢ ᱯᱟᱲᱦᱟᱜᱼᱟ ᱥᱮ ᱵᱟᱢ ᱪᱟᱞᱟᱜᱼᱟ, ᱟᱢ ᱫᱚ ᱜᱟᱛᱮ ᱜᱮ ᱥᱟᱞᱟᱜ ᱜᱮᱢ ᱪᱟᱞᱟᱜᱼᱟ, ᱚᱱᱠᱟᱱ ᱠᱟᱛᱷᱟ ᱢᱟ ᱵᱟᱝ ᱠᱟᱱᱟ᱾ ᱦᱚᱸ, ᱜᱟᱛᱮ ᱦᱚᱸᱧ ᱜᱟᱛᱮ ᱦᱚᱪᱚ ᱢᱮᱭᱟ, ᱚᱱᱟ ᱦᱚᱸ ᱯᱟᱲᱦᱟᱜ ᱢᱮ, ᱵᱚᱞ ᱮᱱᱮᱡ ᱦᱚᱸ ᱪᱟᱞᱟᱜ, ᱡᱚᱛᱚᱣᱟᱜ ᱪᱟᱞᱟᱜ ᱢᱮ, ᱠᱤᱱᱛᱩ ᱟᱢᱟᱜ ᱡᱟᱦᱟᱸ ᱴᱟᱭᱤᱢ ᱠᱟᱱᱟ, ᱚᱱᱟ ᱚᱠᱛᱚ ᱨᱮ ᱟᱢ ᱚᱱᱟ ᱠᱟᱹᱢᱤ ᱢᱮ᱾ ᱟᱵᱚ ᱡᱮᱢᱚᱱ ᱱᱚᱰᱮ ᱥᱚᱨᱠᱟᱨᱤ ᱥᱠᱩᱞ ᱨᱮ ᱟᱭᱳ ᱵᱟᱵᱟ ᱵᱟᱵᱚᱱ ᱰᱷᱮᱨᱮᱭᱟ᱾ ᱵᱟᱵᱚᱱ ᱰᱷᱮᱨᱮᱭᱟ᱾ ᱩᱱᱤ ᱜᱤᱫᱽᱨᱟᱹ ᱜᱮ ᱱᱟᱜ ᱯᱨᱟᱭᱵᱷᱮᱴ ᱨᱮ ᱥᱮᱱᱴᱨᱟᱞ ᱥᱠᱩᱞ ᱯᱟᱲᱦᱟᱜ ᱢᱟ, ᱢᱟᱹᱦᱱᱟᱹ ᱯᱤᱪᱷᱤ ᱯᱷᱨᱮᱱᱰᱥ ᱠᱚ ᱵᱩᱞᱟᱣ ᱠᱚᱣᱟ᱾ ᱵᱩᱞᱟᱣ ᱠᱚᱣᱟ, ᱛᱚᱵᱮ? ᱪᱟᱞᱟᱜ ᱜᱮ ᱟᱭᱳ ᱵᱟᱵᱟ᱾ ᱮᱱᱠᱷᱟᱱ ᱩᱱᱤ ᱡᱚᱠᱷᱚᱱ ᱫᱚ ᱵᱟᱝ ᱜᱮ, ᱱᱤᱛᱚᱝ ᱦᱚᱸ ᱟᱞᱮ ᱠᱚ ᱱᱚᱰᱮ ᱠᱚ ᱵᱩᱞᱟᱹᱣ ᱞᱮ ᱜᱮᱭᱟ ᱛᱚ᱾ ᱚᱠᱚᱭ ᱜᱮ ᱮᱱᱠᱷᱟᱱ ᱱᱩᱭ ᱜᱤᱫᱽᱨᱟᱹ ᱜᱮ ᱟᱢ ᱟᱞᱮ ᱱᱚᱰᱮ ᱠᱚ ᱵᱩᱞᱟᱹᱣ ᱞᱮ ᱜᱮᱭᱟ ᱟᱞᱮ᱾ ᱠᱷᱟᱹᱞᱤ ᱜᱟᱭᱤᱰ ᱢᱮ ᱥᱮ, ᱤᱱᱟᱹ ᱠᱷᱟᱱ ᱜᱮ ᱩᱱᱤ ᱦᱚᱸ ᱟᱹᱰᱤ ᱠᱚ ᱤᱭᱟᱹ ᱟᱠᱟᱜᱼᱟ᱾ ᱢᱟᱱᱮ ᱠᱟᱹᱡ ᱠᱚ ᱠᱟᱲᱟᱭ ᱟᱠᱟᱜᱼᱟ, ᱢᱟᱱᱮ ᱪᱮᱫ? ᱱᱤᱛᱚᱝ ᱫᱚ ᱟᱵᱚ ᱫᱚᱵᱚᱱ ᱢᱮᱱᱟ ᱡᱮ ᱜᱤᱫᱽᱨᱟᱹ ᱟᱠᱟᱫᱮᱭᱟ ᱥᱮ ᱜᱤᱫᱽᱨᱟᱹ ᱟᱠᱟᱫᱮᱭᱟᱹᱧ, ᱯᱟᱲᱦᱟᱜ ᱠᱟᱱᱟ ᱥᱮ ᱯᱟᱲᱦᱟᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱢᱟᱱᱮ ᱱᱤᱡᱮᱛᱮ ᱩᱱᱤ ᱫᱚ ᱵᱩᱡᱷᱟᱹᱣ ᱮ ᱢᱮ ᱟᱨ ᱩᱱᱤ ᱠᱟᱹᱡ ᱟᱹᱠᱤᱞ ᱮᱢᱟᱭ ᱢᱮ᱾ ᱮᱜᱮᱨ ᱦᱚᱸ ᱵᱟᱝ ᱠᱟᱱᱟ ᱟᱨ ᱡᱟᱦᱟᱱᱟᱜ ᱨᱩᱦᱮᱫ ᱦᱚᱸ ᱵᱟᱝ ᱠᱟᱱᱟ, ᱢᱟᱱᱮ ᱩᱱᱤ ᱵᱮᱥ ᱴᱷᱤᱠ ᱛᱮ ᱵᱩᱡᱷᱟᱹᱣ ᱢᱮ, ᱜᱤᱫᱽᱨᱟᱹ, ᱵᱟᱹᱵᱩ, ᱟᱢ ᱠᱷᱟᱹᱛᱤᱨ ᱛᱮ ᱤᱧ ᱱᱩᱱᱟᱹᱜ ᱤᱧ ᱠᱚᱥᱴᱚᱜ ᱠᱟᱱᱟ᱾ ᱡᱟᱠ, ᱪᱟᱸᱫᱚ ᱵᱚᱸᱜᱟ ᱤᱭᱟᱹ ᱠᱟᱱᱟ ᱚᱱᱟ ᱫᱚ᱾ ᱞᱤᱞᱟ ᱠᱷᱮᱞᱟ ᱠᱟᱱᱟ᱾ ᱡᱩᱫᱤ ᱦᱩᱭᱩᱜ ᱠᱷᱟᱱ ᱢᱟ ᱴᱷᱤᱠ ᱜᱮᱭᱟ᱾ ᱯᱟᱲᱦᱟᱜ ᱵᱟᱠᱷᱨᱟ ᱛᱮ ᱩᱱᱠᱩ ᱞᱟᱹᱜᱤᱫ ᱛᱮ ᱟᱵᱚ ᱫᱚ ᱟᱨᱮᱠ ᱴᱟᱭᱤᱢ ᱠᱚ ᱚᱱᱟ ᱠᱚ ᱫᱷᱮᱭᱟᱱ ᱟᱠᱚᱣᱟ᱾ ᱦᱳᱭ᱾ ᱡᱮ ᱜᱟᱭᱤᱰ ᱜᱤᱫᱽᱨᱟᱹ ᱮᱢᱟ ᱠᱚᱯᱮ, ᱫᱷᱮᱭᱟᱱ ᱟᱠᱚ ᱯᱮ, ᱚᱱᱟ ᱟᱨᱮᱠ ᱴᱟᱭᱤᱢ ᱫᱤᱥᱟᱹ ᱠᱚ ᱮᱢᱟ ᱠᱚᱣᱟ᱾ ᱟᱪᱪᱷᱟ, ᱱᱚᱣᱟ ᱵᱤᱪ ᱨᱮ ᱟᱢᱯᱟ ᱫᱟ ᱴᱷᱮᱡ ᱤᱧ ᱢᱮᱱᱟ, ᱱᱚᱣᱟ ᱵᱤᱪ ᱨᱮ ᱟᱵᱚ ᱥᱩᱢᱩᱝ ᱫᱚ ᱱᱟᱦᱟᱜ ᱜᱟᱨᱡᱮᱱ ᱵᱟᱝ ᱠᱟᱱᱟ ᱵᱚᱱ᱾ ᱟᱨ ᱜᱤᱫᱽᱨᱟᱹ ᱡᱟᱹᱥᱛᱤ ᱵᱷᱟᱜᱽ ᱠᱩᱲᱤ ᱥᱟᱞᱟᱜ ᱠᱚ ᱛᱟᱦᱮᱱᱟ᱾ ᱩᱱᱠᱩ ᱛᱟᱞᱟᱨᱮ ᱜᱟᱞᱢᱟᱨᱟᱣ ᱞᱮᱠᱷᱟᱱ ᱪᱤᱠᱟᱹᱜᱼᱟ? ᱟᱫᱚ ᱩᱱᱤ SHG group ᱠᱟᱛᱮ ᱦᱚᱸ ᱤᱧᱟᱹᱜ ᱦᱚᱸ ᱢᱮᱱ, ᱡᱟᱦᱟᱸᱭ ᱢᱮᱱ ᱠᱮᱫᱟ, ᱜᱨᱩᱯ ᱠᱟᱛᱮ ᱜᱮ ᱠᱟᱹᱴᱤᱡ ᱜᱟᱞᱢᱟᱨᱟᱣ ᱞᱮᱠᱷᱟᱱ ᱟᱹᱰᱤ ᱱᱟᱯᱟᱭ ᱦᱩᱭᱩᱜᱼᱟ᱾ ᱜᱨᱩᱯ ᱜᱨᱩᱯ ᱯᱟᱨᱴ ᱯᱟᱨᱴ ᱠᱟᱛᱮ᱾ ᱵᱟᱝ, SHG group ᱠᱚ ᱢᱤᱫ ᱫᱷᱟᱣ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮᱛᱮ ᱨᱮᱜᱮ ᱠᱚ ᱡᱩᱲᱟᱹᱣ ᱢᱟ ᱢᱮᱱᱟᱜ ᱠᱚᱜᱮ᱾ ᱟᱫᱚ ᱩᱱᱠᱩ ᱫᱚ ᱡᱩᱫᱤ ᱚᱠᱟᱨᱮ ᱵᱟᱭ ᱥᱚᱵᱮᱭᱟᱜ ᱠᱷᱟᱱ ᱠᱮᱞᱟᱵᱽ ᱚᱲᱟᱜ ᱨᱮᱦᱚᱸ ᱢᱮᱱᱟᱜᱼᱟ᱾ ᱟᱫᱚ ᱚᱸᱰᱮ ᱢᱤᱫ ᱫᱤᱱ ᱦᱚᱦᱚ ᱟᱠᱚ ᱠᱷᱟᱱ ᱤᱧᱟᱹᱜ ᱢᱮᱱ ᱫᱚ ᱠᱷᱟᱱ ᱫᱚ ᱵᱤᱥᱛᱟᱨ ᱛᱮ ᱠᱮᱞᱟᱵᱽ ᱚᱲᱟᱜ ᱨᱮᱫᱚ ᱵᱟᱝ, ᱱᱚᱰᱮ ᱥᱚᱫᱚᱨ ᱨᱮᱜᱮ ᱵᱚᱱ ᱜᱟᱞᱢᱟᱨᱟᱣᱟ᱾ ᱥᱚᱫᱚᱨ ᱨᱮᱫᱚ ᱡᱮᱛᱮ ᱦᱚᱲ ᱠᱚ ᱟᱸᱡᱚᱢᱟ, ᱡᱮᱛᱮ ᱦᱚᱲ ᱠᱚ ᱧᱮᱞ ᱵᱚᱱᱟ᱾ ᱟᱨ ᱠᱮᱞᱟᱵᱽ ᱚᱲᱟᱜ ᱨᱮᱫᱚ ᱪᱮᱫ ᱠᱩᱢᱵᱽᱲᱩ ᱞᱮᱠᱟ ᱵᱚᱱ ᱜᱟᱞᱢᱟᱨᱟᱣᱟ? ᱠᱩᱲᱤ ᱠᱚ ᱥᱟᱶᱛᱮ ᱦᱚᱸ ᱱᱚᱰᱮ ᱜᱮᱵᱚᱱ ᱜᱟᱞᱢᱟᱨᱟᱣᱟ᱾ ᱵᱟᱝ, ᱠᱞᱟᱵᱽ ᱦᱚᱸᱛᱚ ᱟᱵᱚᱣᱟᱜ ᱠᱟᱱ ᱜᱮᱭᱟ᱾ ᱟᱨ ᱡᱟᱦᱟᱸ ᱵᱚᱱ ᱫᱩᱲᱩᱵ ᱠᱟᱱᱟ, ᱢᱟᱹᱡᱷᱤ ᱟᱠᱷᱲᱟ ᱡᱟᱦᱟᱸ ᱵᱚᱱ ᱫᱩᱲᱩᱵ ᱠᱟᱱᱟ, ᱠᱞᱟᱵᱽ ᱦᱚᱸ ᱛᱟᱵᱚᱱ ᱟᱵᱚᱣᱟᱜ ᱠᱟᱱ ᱜᱮᱭᱟ᱾ ᱚᱱᱟ ᱫᱚ ᱠᱩᱢᱵᱽᱲᱩ ᱡᱤᱱᱤᱥ ᱫᱚ ᱵᱟᱝ ᱠᱟᱱᱟ᱾ ᱠᱞᱟᱵᱽ ᱦᱚᱸ ᱟᱵᱚ ᱫᱚ ᱠᱞᱟᱵᱽ ᱵᱚ ᱵᱮᱱᱟᱣ ᱟᱠᱟᱫᱟ, ᱠᱞᱟᱵᱽ ᱵᱚ ᱵᱮᱱᱟᱣ ᱟᱠᱟᱫᱟ ᱚᱱᱟ ᱠᱟᱨᱚᱱ ᱛᱮ᱾ ᱱᱤᱭᱟᱹ ᱫᱚ ᱥᱩᱵᱤᱫᱷᱟ ᱢᱮᱱᱟᱜᱼᱟ, ᱩᱢᱩᱞ ᱨᱮᱭᱟᱜ ᱥᱩᱵᱤᱫᱷᱟ ᱢᱮᱱᱟᱜᱼᱟ, ᱯᱟᱝᱠᱷᱟ ᱨᱮᱭᱟᱜ ᱥᱩᱵᱤᱫᱷᱟ ᱢᱮᱱᱟᱜᱼᱟ᱾ ᱱᱚᱣᱟ ᱨᱮ, ᱱᱚᱰᱮ ᱵᱟᱵᱚ ᱱᱚᱣᱟ ᱨᱮ ᱟᱵᱚ ᱡᱟᱦᱟᱸ ᱛᱤᱱᱟᱹᱜ ᱱᱚᱰᱮ ᱵᱚ ᱫᱩᱲᱩᱵ ᱠᱟᱱᱟ, ᱠᱤᱝᱵᱟ ᱢᱟᱱᱮ ᱠᱞᱟᱵᱽ ᱨᱮ ᱵᱚᱦᱩᱛ ᱮᱠᱴᱤᱵᱷ ᱛᱟᱦᱮᱱ ᱦᱩᱭ ᱟᱵᱚᱱᱟ᱾ ᱛᱚᱵᱮ ᱮᱱᱟᱝ ᱜᱮ ᱱᱚᱣᱟ ᱡᱤᱱᱤᱥ ᱛᱟᱵᱚᱱ ᱥᱟᱠᱥᱮᱥ᱾ ᱟᱢ ᱡᱩᱫᱤ ᱮᱠᱴᱤᱵᱷ ᱵᱟᱢ ᱛᱟᱦᱮᱱᱟ, ᱱᱚᱣᱟ ᱨᱮ ᱵᱟᱢ ᱢᱮᱫ ᱞᱩᱛᱩᱨᱟᱜᱼᱟ, ᱮᱱᱠᱷᱟᱱ ᱫᱚ ᱱᱚᱣᱟ ᱡᱤᱱᱤᱥ ᱵᱟᱭ ᱜᱟᱱᱚᱜᱼᱟ᱾ ᱚᱱᱠᱟᱱ ᱴᱟᱭᱤᱢ ᱮᱢ ᱦᱩᱭᱩᱜᱼᱟ, ᱚᱱᱠᱟᱱ ᱴᱟᱭᱤᱢ ᱮᱢ ᱜᱤᱫᱽᱨᱟᱹ ᱥᱟᱞᱟᱜ ᱛᱮ ᱵᱟᱵᱚᱱ ᱛᱟᱦᱮᱱ ᱠᱷᱟᱱ ᱫᱚ ᱛᱟᱦᱮᱱ ᱠᱟᱱᱟᱭ ᱵᱟᱹᱦᱩ᱾ ᱟᱵᱚ ᱢᱟ ᱪᱟᱞᱟᱣ ᱵᱚᱱ ᱢᱟᱱᱮ ᱤᱭᱟᱹ ᱪᱟᱞᱟᱣ ᱞᱮᱱ ᱛᱟᱦᱮᱸ ᱯᱚᱨᱤᱠᱠᱷᱟ ᱮᱢ, ᱚᱱᱟ ᱯᱚᱨᱤᱠᱠᱷᱟ ᱮᱢ ᱜᱮ ᱪᱟᱞᱟᱣ ᱠᱟᱱᱟᱭ᱾ ᱮᱱᱠᱷᱟᱱ ᱫᱚ ᱩᱱᱤ ᱢᱮᱱᱮᱫ, ᱵᱟᱵᱟ ᱢᱮᱱᱮᱫ, ᱟᱹᱰᱤ ᱦᱟᱨᱟ ᱦᱩᱭ ᱠᱟᱱᱟ᱾ ᱜᱮᱨᱮᱱᱴᱤ ᱵᱟᱝ ᱠᱟᱱ ᱛᱤᱧᱟᱹ᱾ ᱟᱫᱚ ᱴᱷᱤᱠ ᱜᱮᱭᱟ, ᱚᱱᱟ ᱵᱷᱟᱜᱽᱜᱚ ᱪᱮᱛᱟᱱ ᱨᱮ ᱠᱟᱛᱷᱟ᱾ ᱟᱨ ᱱᱚᱣᱟ ᱜᱮ ᱪᱷᱩᱴᱟᱹᱣ, ᱚᱱᱟ ᱡᱟᱦᱟᱸ ᱠᱚ ᱢᱮᱛᱟᱜᱼᱟ ᱪᱮᱥᱴᱟ᱾ ᱦᱮᱸ ᱥᱮ, ᱪᱮᱥᱴᱟ ᱞᱮᱠᱷᱟᱱ ᱫᱚ ᱡᱮᱛᱮ ᱡᱤᱱᱤᱥ ᱜᱮ ᱥᱟᱠᱥᱮᱥᱚᱜ ᱜᱮᱭᱟ, ᱵᱟᱝ ᱠᱟᱛᱷᱟ ᱫᱚ ᱵᱟᱝ ᱠᱟᱱᱟ᱾ ᱪᱤᱠᱟᱹᱛᱮ ᱩᱱᱟᱹᱜ ᱥᱮᱬᱟ ᱥᱮᱬᱟ ᱡᱮᱢᱚᱱ ᱪᱮᱛᱟᱱ ᱨᱮ ᱢᱮᱲᱦᱮᱫ ᱠᱚ ᱚᱴᱟᱝ ᱦᱚᱪᱚᱭᱮᱫᱼᱟ, ᱦᱚᱲ ᱤᱫᱤ ᱠᱟᱛᱮ ᱜᱮ ᱥᱮ᱾ ᱦᱮᱸ? ᱡᱟᱦᱟᱱ ᱡᱤᱱᱤᱥ ᱜᱮ ᱡᱩᱫᱤ ᱵᱟᱢ ᱪᱮᱥᱴᱟᱭᱟ, ᱮᱸᱰᱮᱠᱷᱟᱱ ᱫᱚ ᱚᱱᱟ ᱨᱮ ᱵᱟᱢ ᱛᱟᱦᱮᱱᱟ, ᱮᱸᱰᱮᱠᱷᱟᱱ ᱫᱚ ᱵᱟᱭ ᱜᱟᱱᱚᱜᱼᱟ᱾ ᱚᱱᱟ ᱢᱟ ᱢᱮᱱᱮᱫ ᱜᱮ, ᱵᱟᱝᱞᱟ ᱛᱮ ᱢᱮᱱᱮᱫᱼᱟ, ᱫᱩᱱᱤᱭᱟᱹ ᱨᱮ ᱚᱥᱟᱫᱷᱭᱚ ᱡᱤᱱᱤᱥ ᱪᱮᱫ ᱦᱚᱸ ᱵᱟᱹᱱᱩᱜᱼᱟ᱾ ᱦᱚᱲ ᱜᱮ ᱡᱮᱛᱮ ᱡᱤᱱᱤᱥ ᱠᱚ ᱠᱚᱨᱟᱣᱮᱫᱼᱟ᱾ ᱡᱤᱱᱤᱥ ᱜᱮ ᱵᱟᱹᱱᱩᱜᱼᱟ᱾ ᱜᱟᱱᱚᱜᱼᱟ, ᱠᱤᱱᱛᱩ ᱟᱢ ᱜᱟᱱᱚᱜᱼᱟ, ᱞᱮᱠᱤᱱ ᱯᱩᱨᱟᱹ ᱢᱤᱫᱴᱤᱡ ᱡᱤᱱᱤᱥ ᱨᱮᱜᱮ ᱯᱩᱨᱟᱹ ᱤᱱᱴᱟᱨᱮᱥᱴ ᱮᱢ ᱦᱩᱭᱩᱜᱼᱟ᱾ ᱱᱤᱛᱚᱜ ᱡᱟᱦᱟᱸ ᱞᱮᱠᱟ ᱥᱟᱱᱛᱟᱞᱤ ᱚᱞ ᱪᱤᱠᱤ ᱞᱟᱹᱜᱤᱫ ᱛᱮ ᱥᱚᱢᱩ ᱢᱩᱨᱢᱩ ᱱᱚᱰᱮ ᱱᱩᱭ ᱢᱟᱲᱟᱝ ᱱᱟᱭᱠᱮ, ᱦᱳᱭ, ᱱᱤᱛᱚᱜ ᱱᱟᱦᱟᱜ ᱡᱟᱦᱟᱸᱭ ᱨᱤᱴᱟᱭᱟᱨ ᱮᱱᱟᱭ, ᱩᱱᱤ ᱱᱟᱭᱠᱮ ᱚᱲᱟᱜ ᱨᱮ ᱢᱟᱱᱮ ᱢᱤᱫ ᱢᱟᱹᱦᱱᱟᱹ ᱜᱟᱱᱮ ᱛᱟᱦᱮᱸ ᱠᱟᱱᱟ᱾ ᱫᱟᱜ ᱢᱟᱹᱰᱤ ᱦᱚᱸᱭ ᱡᱚᱢ, ᱢᱩᱱᱜᱟᱹ ᱟᱲᱟᱜ ᱦᱚᱸᱭ ᱡᱚᱢ, ᱤᱭᱟᱹ ᱦᱚᱸᱭ ᱡᱚᱢ, ᱡᱚᱛᱚᱣᱟᱜ ᱮ ᱡᱚᱢ ᱠᱟᱛᱮ ᱚᱱᱮ ᱚᱱᱟ ᱚᱲᱟᱜ ᱨᱮᱜᱮ, ᱱᱚᱜᱼᱚᱭ ᱱᱤᱛᱚᱜ ᱡᱟᱦᱟᱸ ᱠᱩᱞᱦᱤ ᱯᱟᱦᱴᱟ ᱨᱮ ᱚᱲᱟᱜ ᱢᱮᱱᱟᱜᱼᱟ, ᱪᱮᱫ ᱠᱷᱟᱹᱛᱤᱨ ᱩᱱᱤ ᱡᱤᱣᱤ ᱟᱞᱟᱭ ᱞᱮᱜᱼᱟ ᱴᱤᱥᱠᱳᱣᱟᱜ ᱠᱟᱹᱢᱤ ᱵᱟᱹᱜᱤ ᱜᱤᱰᱤ ᱠᱟᱛᱮ? ᱟᱵᱚᱣᱟᱜ ᱚᱱᱟ ᱤᱭᱟᱹ ᱢᱮᱱᱟᱜᱼᱟ? ᱪᱮᱫ ᱦᱚᱸ ᱵᱟᱹᱪᱩᱜ ᱛᱟᱵᱚᱱᱟ᱾ ᱚᱱᱟ ᱫᱤᱥᱟᱹ ᱜᱮ ᱵᱟᱹᱪᱩᱜᱼᱟ᱾ ᱟᱨ ᱩᱱᱤ ᱨᱮᱱ ᱜᱤᱫᱽᱨᱟᱹ ᱠᱚᱦᱚᱸ ᱢᱟᱱᱮ ᱴᱤᱥᱠᱳ ᱨᱮᱦᱚᱸ ᱠᱚ ᱠᱟᱹᱢᱤ ᱠᱟᱱᱟ, ᱠᱟᱹᱢᱤ ᱠᱮᱜᱼᱟ ᱠᱚ, ᱟᱨ ᱢᱮᱱᱟᱜ ᱠᱚᱜᱮᱭᱟ ᱯᱟᱞᱮᱱᱚᱜ ᱪᱚᱝ ᱯᱚᱝ ᱯᱚᱝᱲᱟ ᱠᱚ᱾ ᱩᱱᱟᱹᱜ ᱵᱟᱝ᱾ ᱜᱩᱨᱩ ᱜᱚᱢᱠᱮ ᱟᱡᱟᱜ ᱤᱭᱟᱹ ᱚᱞ ᱪᱤᱠᱤ ᱥᱚᱫᱚᱨ ᱞᱟᱹᱜᱤᱫ ᱛᱮ ᱦᱟᱱᱮ ᱤᱭᱟᱹ ᱠᱚᱨᱮ, ᱡᱷᱟᱹᱨᱤᱭᱟᱹ ᱠᱚᱨᱮ ᱛᱟᱦᱮᱸ ᱠᱟᱱᱟ᱾ ᱤᱭᱟᱹ ᱪᱮᱫ ᱠᱚ ᱢᱮᱛᱟᱜᱼᱟ, ᱵᱟᱵᱱᱤ ᱨᱮ ᱛᱟᱦᱮᱸ ᱠᱟᱱᱟ᱾ ᱤᱭᱟᱹ ᱨᱮ ᱚᱱᱟ ᱠᱷᱟᱭᱟᱨᱵᱟᱱᱤ ᱨᱮ ᱛᱟᱦᱮᱸ ᱠᱟᱱᱟ᱾ ᱤᱭᱟᱹ ᱨᱮ ᱚᱱᱟ ᱡᱷᱟᱹᱨᱤᱭᱟᱹ, ᱚᱱᱮ ᱵᱩᱞᱟᱹᱱ ᱫᱟᱜ ᱞᱤᱸᱡᱤ ᱟᱬᱜᱚᱱ ᱠᱟᱱ ᱫᱚ ᱡᱷᱟᱨᱱᱟ ᱥᱮᱫ ᱠᱷᱚᱱᱟᱜ, ᱚᱱᱛᱮ ᱨᱮ ᱠᱩᱢᱵᱟᱹ ᱢᱤᱫᱴᱟᱝ, ᱧᱩᱛᱩᱢ ᱛᱟᱭ ᱦᱤᱲᱤᱧ ᱠᱮᱜᱼᱟ ᱩᱱᱤᱭᱟᱜ᱾ ᱩᱱᱤ ᱴᱷᱮᱱ ᱢᱟᱱᱮ ᱤᱭᱟᱹ ᱠᱟᱛᱮ, ᱚᱱᱟ ᱠᱩᱢᱵᱟᱹ ᱨᱮ ᱜᱤᱛᱤᱡ ᱠᱟᱛᱮ ᱚᱸᱰᱮ ᱥᱟᱨᱵᱷᱮ ᱞᱮᱫᱼᱟᱭ ᱛᱟᱦᱮᱸᱫ᱾ ᱟᱨ ᱥᱟᱨᱵᱷᱮ ᱠᱟᱛᱮ ᱚᱱᱟ ᱴᱷᱮᱱ ᱰᱮᱨᱟ ᱴᱟᱺᱰᱤ ᱞᱮᱱᱟ᱾ ᱟᱨ ᱚᱱᱟ ᱵᱟᱥᱠᱮ ᱫᱟᱜ ᱢᱟᱹᱰᱤ ᱡᱚᱢ ᱠᱟᱛᱮ ᱫᱟᱠᱟ ᱠᱚ ᱟᱹᱜᱩᱣᱟᱭᱟ, ᱚᱱᱟ ᱜᱮᱠᱤᱱ ᱦᱟᱹᱴᱤᱧ ᱠᱟᱛᱮ ᱠᱤᱱ ᱡᱚᱢᱟ᱾ ᱟᱫᱚ ᱚᱱᱠᱟᱱ ᱥᱟᱫᱷᱭᱚ ᱛᱟᱵᱚᱱ ᱢᱮᱱᱟᱜᱼᱟ, ᱞᱮᱠᱤᱱ ᱟᱵᱚ ᱠᱚᱨᱟᱣ ᱟᱵᱚᱱ ᱪᱮᱠᱟ? ᱟᱨ ᱚᱱᱟ ᱪᱮᱠᱟ ᱟᱞᱮ ᱦᱚᱸ ᱩᱱᱤ ᱥᱟᱢᱩ ᱢᱩᱨᱢᱩᱣᱟᱜ ᱤᱭᱟᱹ ᱯᱟᱸᱡᱟ ᱤᱫᱤ ᱠᱟᱛᱮ ᱜᱮ ᱜᱚᱴᱟ ᱦᱤᱴᱠᱤ, ᱠᱮᱰᱚ, ᱦᱟᱱᱮ ᱫᱟᱢᱩᱰᱤ, ᱵᱟᱜᱽᱢᱟᱨᱟ, ᱵᱟᱵᱱᱤ, ᱜᱩᱢᱤᱨ, ᱤᱭᱟᱹ ᱠᱚᱨᱮ ᱜᱚᱴᱟ ᱞᱮ ᱫᱟᱬᱟ ᱞᱮ ᱛᱟᱦᱮᱸ ᱠᱟᱱᱟ᱾ ᱧᱤᱫᱟᱹ 12 ᱵᱟᱡᱟ, 1 ᱵᱟᱡᱟ ᱧᱤᱫᱟᱹ ᱞᱮ ᱦᱤᱡᱩᱜᱼᱟ ᱩᱱᱠᱩ ᱥᱚᱢᱡᱷᱟᱣ ᱟᱨ ᱵᱩᱡᱷᱟᱹᱣ ᱞᱟᱹᱜᱤᱫ ᱛᱮ᱾ ᱞᱮᱠᱤᱱ ᱟᱫᱚ ᱟᱹᱰᱤ ᱰᱷᱮᱨ ᱞᱮ ᱥᱟᱠᱥᱮᱥᱯᱷᱩᱞ ᱠᱮᱜᱼᱟ᱾ ᱥᱟᱠᱥᱮᱥᱯᱷᱩᱞ ᱠᱟᱛᱮ ᱡᱟᱦᱟᱸ ᱱᱤᱛᱚᱜ ᱢᱟᱱᱮ ᱠᱟᱫᱢᱟ ᱮᱥᱮᱠᱟ ᱢᱮᱱᱟᱜᱼᱟ, ᱚᱱᱟ ᱫᱚ ᱪᱮᱫᱟᱜ ᱦᱩᱭᱮᱱᱟ? ᱩᱱᱟᱹᱜ ᱞᱮ ᱠᱚᱥᱴᱚ ᱞᱮᱱᱟ, ᱩᱱᱟᱹᱜ ᱤᱭᱟᱹ, ᱦᱟᱱᱮ ᱚᱠᱟᱨᱮ ᱤᱭᱟᱹ ᱢᱮᱱᱟᱜᱼᱟ, ᱪᱟᱹᱠᱩᱞᱤᱭᱟᱹ, ᱥᱟᱭᱠᱮᱞ ᱟᱛᱮ ᱢᱤᱴᱤᱝ ᱞᱮ ᱪᱟᱞᱟᱣ᱾ ᱦᱮᱸ? ᱛᱮᱲᱜᱟ, ᱦᱟᱱᱮ ᱪᱟᱱᱰᱤᱞ᱾ ᱮᱠᱫᱚᱢ ᱴᱷᱤᱠ ᱠᱟᱛᱷᱟ ᱢᱮᱱᱮᱫ ᱢᱚᱝᱜᱚᱞ ᱫᱟ, ᱯᱟᱠᱠᱟ ᱨᱟᱭᱤᱴ ᱠᱟᱛᱷᱟ ᱢᱮᱱᱮᱫ᱾ ᱟᱨ ᱤᱭᱟᱹ, ᱚᱱᱟ ᱠᱚᱫᱚ ᱚᱱᱠᱟ ᱜᱮ ᱫᱟᱫᱟ, ᱡᱚᱛᱚ ᱱᱮᱛᱟᱨ ᱫᱚ ᱵᱟᱭᱤᱠ ᱵᱟᱹᱱᱩᱜ ᱟᱱᱟ, ᱜᱟᱹᱰᱤ ᱵᱟᱹᱱᱩᱜ ᱟᱱᱟ᱾ ᱛᱟᱦᱮᱱ ᱢᱟᱱᱮ ᱡᱟᱦᱟᱸ ᱛᱤᱨᱮ ᱦᱚᱲ ᱚᱱᱠᱟ ᱡᱩᱢᱤᱫ ᱠᱚ ᱛᱟᱦᱮᱱᱟ ᱥᱮ, ᱠᱚᱲᱟ ᱠᱚ ᱩᱱᱤᱭᱟᱜ ᱚᱱᱟ ᱠᱟᱹᱢᱤ ᱨᱮᱱᱟᱜ ᱚᱱᱟ ᱮᱱᱠᱷᱟᱱ ᱡᱚᱛᱚᱣᱟᱜ ᱵᱚᱱ ᱫᱟᱲᱮᱭᱟᱜᱼᱟ᱾ ᱟᱫᱚ ᱢᱚᱝᱜᱚᱞ ᱫᱟ, ᱥᱚᱢᱚᱭ ᱯᱟᱨᱚᱢ ᱠᱟᱛᱮ ᱛᱟᱦᱮᱱ ᱛᱮ ᱚᱱᱟ ᱵᱷᱮᱞᱩ᱾ ᱦᱳᱭ᱾ ᱟᱯᱮᱭᱟᱜ ᱚᱠᱛᱚ ᱫᱚ ᱯᱟᱨᱚᱢᱮᱱᱟ᱾ ᱦᱳᱭ᱾ ᱱᱤᱛᱚᱝ ᱟᱞᱮᱭᱟᱜ ᱚᱠᱛᱚ ᱨᱮ ᱡᱟᱦᱟᱸ ᱟᱞᱮ ᱞᱮ ᱪᱮᱥᱴᱟᱭᱮᱫᱼᱟ, ᱡᱟᱦᱟᱸ ᱛᱤᱱᱟᱹᱜ ᱵᱚᱱ ᱫᱩᱲᱩᱵ ᱟᱠᱟᱱᱟ, ᱢᱟᱱᱮ ᱡᱚᱛᱚ ᱦᱚᱲ ᱪᱮᱥᱴᱟ ᱠᱟᱛᱮ ᱡᱩᱫᱤ ᱱᱚᱣᱟ ᱡᱤᱱᱤᱥ ᱵᱚᱱ ᱠᱚᱨᱟᱣᱟ, ᱡᱮᱢᱚᱱ ᱡᱚᱛᱚ ᱦᱚᱲᱟᱜ ᱜᱮ ᱵᱷᱟᱹᱞᱟᱹᱭ ᱦᱩᱭᱩᱜ ᱢᱟ, ᱤᱧ ᱫᱚ ᱚᱱᱟᱧ ᱧᱟᱢ ᱠᱟᱱᱟ᱾ ᱛᱚ ᱚᱱᱟ ᱢᱟ ᱦᱳᱭ ᱠᱟᱛᱷᱟ ᱜᱮ᱾ ᱱᱟᱯᱟᱭ ᱠᱟᱛᱷᱟ ᱠᱟᱱᱟ, ᱡᱮᱢᱚᱱ ᱟᱞᱚᱵᱚᱱ ᱯᱟᱹᱪᱷᱞᱟᱹᱜ ᱢᱟ᱾ ᱦᱳᱭ᱾ ᱯᱟᱹᱪᱷᱞᱟᱹ᱾ ᱯᱟᱹᱪᱷᱞᱟᱹ ᱟᱞᱚᱵᱚᱱ ᱯᱟᱹᱪᱷᱞᱟᱹᱜ ᱢᱟ᱾ ᱡᱩᱫᱤ ᱱᱚᱰᱮ ᱤᱧᱟᱹᱜ ᱢᱮᱱ ᱫᱚ, ᱚᱱᱟ ᱵᱤᱪ ᱨᱮ ᱠᱟᱴ ᱠᱟᱛᱮ, ᱢᱟᱱᱮ ᱤᱧᱟᱹᱜ ᱢᱮᱱ ᱫᱚ, ᱱᱚᱰᱮ ᱟᱠᱷᱲᱟ ᱨᱮᱵᱚᱱ ᱫᱩᱲᱩᱵ ᱟᱠᱟᱱᱟ, ᱟᱠᱷᱲᱟ ᱨᱮ ᱫᱩᱲᱩᱵ ᱠᱟᱛᱮ ᱥᱟᱹᱨᱤ ᱠᱟᱛᱷᱟ ᱵᱚᱱ ᱢᱮᱱᱟ, ᱟᱨ ᱡᱩᱫᱤ ᱵᱚᱱ ᱯᱟᱹᱪᱷᱞᱟᱹᱜᱼᱟ, ᱮᱱᱠᱷᱟᱱ ᱫᱚ ᱱᱚᱣᱟ ᱫᱚ ᱟᱠᱷᱲᱟ ᱫᱚ ᱛᱟᱵᱚᱱ ᱵᱟᱝ ᱠᱟᱱᱟ᱾ ᱟᱨ ᱱᱚᱣᱟ ᱫᱚ ᱛᱟᱵᱚᱱ ᱟᱵᱚᱣᱟᱜ ᱥᱤᱠᱠᱷᱤᱛᱚ ᱤᱭᱟᱹ ᱫᱚ ᱫᱷᱚᱨᱚᱢ ᱫᱚ ᱵᱟᱝ ᱠᱟᱱᱟ᱾ ᱡᱟᱦᱟᱸᱭ ᱢᱤᱫᱴᱮᱱ ᱥᱠᱩᱞ ᱨᱮᱵᱚᱱ ᱯᱟᱲᱦᱟᱜ ᱠᱟᱱᱟ, ᱩᱱᱤ ᱢᱟᱥᱴᱟᱨᱟᱜ ᱩᱱᱤᱭᱟᱜ ᱯᱟᱹᱛᱭᱟᱹᱣ ᱵᱟᱹᱱᱩᱜ ᱟᱱᱟ᱾ ᱡᱚᱛᱚ ᱠᱚ ᱜᱚᱡ ᱪᱟᱵᱟᱭᱮᱱᱟ, ᱠᱷᱟᱹᱞᱤ ᱱᱩᱭ ᱱᱟᱭᱠᱮ ᱛᱟᱵᱚᱱ, ᱮᱱᱠᱷᱟᱱ ᱟᱵᱚ ᱫᱚ ᱱᱚᱰᱮ ᱫᱚ ᱟᱵᱚ ᱫᱚ ᱟᱠᱷᱲᱟ ᱨᱮᱵᱚᱱ ᱫᱩᱲᱩᱵ ᱢᱟᱱᱮ ᱟᱠᱟᱱᱟ᱾ ᱞᱟᱹᱭ ᱟᱯᱮᱭᱟᱭ᱾ ᱟᱠᱷᱲᱟ ᱨᱮᱵᱚᱱ ᱫᱩᱲᱩᱵ ᱟᱠᱟᱱᱟ, ᱡᱚᱛᱚ ᱦᱚᱲ ᱢᱟᱱᱮ ᱢᱤᱫ ᱢᱚᱱᱮ ᱠᱟᱛᱮ ᱵᱚᱱ ᱛᱟᱦᱮᱱ ᱢᱟ᱾ ᱤᱧᱟᱹᱜ ᱢᱚᱱ ᱫᱚ ᱚᱱᱟ᱾ ᱢᱤᱫ ᱢᱚᱱᱮ ᱠᱟᱛᱮ ᱵᱚᱱ ᱛᱟᱦᱮᱱ ᱜᱮᱭᱟ, ᱛᱟᱦᱮᱸ ᱫᱚ᱾ ᱚᱠᱟᱨᱮ ᱢᱮᱱᱟᱜᱼᱟ ᱦᱟᱱᱮ ᱤᱭᱟᱹ ᱠᱚ ᱜᱚᱴᱟ ᱨᱮ ᱪᱟᱞᱟᱣ, ᱥᱟᱭᱠᱮᱞ ᱟᱛᱮ ᱚᱱᱟ ᱦᱚᱸ᱾ ᱢᱚᱝᱜᱚᱞ ᱫᱟ ᱡᱟᱦᱟᱸᱭ ᱢᱮᱱ ᱠᱮᱜᱼᱟ ᱡᱮ ᱟᱡᱟᱜ ᱚᱠᱛᱚ ᱨᱮ ᱵᱟᱝ ᱟᱠᱚᱣᱟᱜ ᱥᱚᱢᱚᱭ ᱨᱮ, ᱢᱟᱱᱮ ᱟᱠᱚ ᱪᱷᱩᱴᱟᱹᱣ ᱞᱮᱱᱟ ᱠᱚ ᱡᱟᱦᱟᱸ ᱞᱮᱠᱟ, ᱢᱟᱱᱮ ᱟᱹᱰᱤ ᱜᱟᱱ ᱠᱚ ᱪᱷᱩᱴᱟᱹᱣ ᱞᱮᱱᱟ᱾ ᱜᱩᱨᱩ ᱜᱚᱢᱠᱮᱭᱟᱜ ᱠᱟᱛᱷᱟᱭ ᱞᱟᱹᱭ ᱠᱮᱜᱼᱟ, ᱥᱟᱹᱢᱩᱣᱟᱜ ᱠᱟᱛᱷᱟᱭ ᱞᱟᱹᱭ ᱠᱮᱜᱼᱟ, ᱟᱹᱰᱤ ᱰᱷᱮᱨ ᱠᱚ ᱪᱷᱩᱴᱟᱹᱣ ᱞᱮᱱᱟ ᱡᱮ ᱟᱠᱚ ᱫᱚ ᱫᱤᱥᱚᱢ ᱦᱚᱲ ᱟᱹᱛᱩᱣᱟᱜ ᱧᱩᱛᱩᱢ ᱨᱟᱠᱟᱵ ᱞᱟᱹᱜᱤᱫ ᱛᱮ ᱟᱵᱚ ᱟᱹᱛᱩ ᱨᱮᱭᱟᱜ ᱪᱮᱫᱟᱜ ᱞᱟᱹᱭ ᱠᱮᱜᱼᱟ ᱟᱞᱮ ᱟᱥᱮᱠᱟ ᱩᱱᱟᱹᱜ ᱠᱤᱪᱷᱩ ᱠᱚ ᱠᱚᱨᱟᱣᱟ᱾ ᱟᱫᱚ ᱩᱱᱟᱹᱜ ᱠᱚ ᱠᱚᱥᱴᱚ ᱞᱮᱱᱟ ᱛᱟᱦᱮᱸᱫ᱾ ᱟᱨ ᱱᱤᱛᱚᱜ ᱢᱟ ᱟᱹᱰᱤ ᱠᱤᱪᱷᱩ ᱥᱟᱫᱷᱚᱱ ᱛᱟᱵᱚ ᱢᱮᱱᱟᱜᱼᱟ᱾ ᱟᱫᱚ ᱚᱱᱟ ᱞᱟᱹᱜᱤᱫ ᱛᱮ ᱤᱧ ᱠᱚᱥᱴᱚ ᱨᱮᱱᱟᱜ ᱠᱟᱛᱷᱟ ᱜᱮ ᱵᱟᱹᱱᱩᱜᱼᱟ᱾ ᱟᱫᱚ ᱠᱟᱹᱴᱤᱡ ᱫᱷᱟᱨᱟ ᱟᱵᱚ ᱫᱚ ᱠᱷᱟᱹᱞᱤ ᱯᱟᱸᱡᱟ ᱫᱚᱨᱠᱟᱨ᱾ ᱯᱷᱩᱞ ᱯᱷᱚᱨᱢ ᱞᱟᱹᱭ ᱯᱮ᱾ ᱟᱨ ᱤᱭᱟᱹ, ᱠᱚᱨᱚᱱᱰᱤ ᱡᱟᱦᱮᱨ ᱜᱟᱲ ᱚᱠᱚᱭ ᱵᱮᱨᱮᱫ ᱟᱠᱟᱫ? ᱠᱟᱫᱢᱟ ᱨᱤᱱ ᱦᱚᱲ ᱠᱚ ᱵᱮᱨᱮᱫ ᱟᱠᱟᱫ᱾ ᱚᱠᱟ ᱠᱷᱚᱱᱟᱜ ᱫᱷᱤᱨᱤ ᱢᱟᱱᱮ ᱠᱚ ᱜᱚᱜ ᱤᱫᱤ ᱟᱠᱟᱫᱼᱟ, ᱫᱮᱠᱷᱟᱣ ᱟᱯᱮᱭᱟᱹᱧ ᱫᱮᱞᱟ ᱵᱚᱱ᱾ ᱟᱨ ᱚᱠᱟ ᱫᱷᱤᱨᱤ ᱠᱚ ᱚᱠᱟ ᱨᱮᱠᱚ ᱵᱤᱫ ᱟᱠᱟᱫ, ᱫᱮᱠᱷᱟᱣ ᱟᱯᱮᱭᱟᱹᱧ᱾ ᱚᱱᱮ ᱚᱱᱟ ᱡᱟᱦᱟᱸ ᱫᱤᱥᱚᱢ ᱡᱟᱦᱮᱨ᱾ ᱟᱵᱚ ᱟᱹᱛᱩ ᱠᱷᱚᱱ ᱵᱮᱨᱮᱫ ᱟᱠᱟᱱᱟ᱾ ᱟᱵᱚ ᱟᱹᱛᱩ ᱨᱤᱱ ᱠᱚᱲᱟ ᱛᱤᱱᱟᱹᱜ, 15 ᱥᱮ 17 ᱦᱚᱲ ᱞᱮ ᱛᱟᱦᱮᱸ ᱠᱟᱱᱟ᱾ ᱜᱚᱲᱚ ᱞᱮᱠᱟ ᱛᱮᱫᱚ ᱱᱚᱛᱮ ᱠᱷᱚᱱ ᱟᱞᱮ ᱜᱮ ᱟᱹᱛᱩ ᱨᱤᱱ ᱫᱚ ᱟᱨ ᱡᱷᱩᱯᱲᱤ ᱠᱚᱨᱮᱱ ᱠᱚ᱾ ᱩᱱᱤ ᱢᱮᱱᱟᱭᱟ, ᱡᱚᱛᱚ ᱠᱚ ᱜᱚᱡ ᱪᱟᱵᱟ ᱟᱠᱟᱱᱟ, ᱟᱨ ᱤᱧ ᱢᱟ ᱢᱤᱱᱟᱹᱧ ᱜᱮᱭᱟ ᱱᱟᱦᱟᱜ᱾ ᱟᱨ ᱚᱠᱟ ᱠᱚᱨᱮ ᱠᱷᱚᱱᱟᱜ ᱚᱠᱟ ᱫᱷᱤᱨᱤ ᱞᱮ ᱜᱚᱜ ᱤᱫᱤ ᱞᱮᱜᱼᱟ ᱟᱨ ᱚᱠᱟ ᱨᱮᱞᱮ ᱵᱤᱫ ᱟᱠᱟᱫᱼᱟ, ᱥᱤᱫᱽᱞᱟᱞ ᱟᱹᱜᱩ ᱡᱚᱦᱚᱜ ᱢᱟᱱᱮ ᱚᱠᱟᱨᱮ ᱚᱱᱟ ᱤᱭᱟᱹ ᱠᱚᱞᱮ ᱵᱤᱫ ᱠᱮᱜᱼᱟ ᱟᱨ ᱚᱠᱚᱭ ᱚᱸᱰᱮ ᱫᱩᱲᱩᱵ ᱞᱮᱱᱟᱭ ᱛᱟᱦᱮᱸᱫ, ᱡᱚᱛᱚᱧ ᱯᱨᱚᱢᱟᱱ ᱟᱠᱚᱣᱟ᱾ ᱟᱪᱪᱷᱟ, ᱚᱱᱟ ᱫᱚ ᱴᱷᱤᱠ ᱜᱮᱭᱟ᱾ ᱩᱱᱟᱹᱜ ᱰᱷᱮᱨ ᱪᱷᱩᱴᱟᱹᱣ ᱦᱩᱭᱩᱜᱼᱟ᱾ ᱡᱟᱦᱟᱸ ᱪᱟᱨᱪᱟ ᱵᱚ, ᱡᱟᱦᱟᱸ ᱠᱟᱹᱢᱤ ᱦᱚᱨᱟ ᱵᱚ ᱯᱟᱸᱡᱟᱭ ᱞᱟᱹᱜᱤᱫ ᱛᱮ, ᱚᱱᱟ ᱦᱚᱨ ᱰᱟᱦᱟᱨ ᱢᱟᱲᱟᱝ ᱠᱷᱚᱱ ᱟᱨ ᱚᱱᱟ ᱢᱟᱵᱚᱱ ᱯᱟᱸᱡᱟᱭ ᱜᱮᱭᱟ ᱱᱤᱛᱚᱜ᱾ ᱟᱹᱰᱤ ᱠᱚᱥᱴᱚ ᱠᱚ ᱡᱷᱮᱞᱟᱣ ᱟᱠᱟᱫᱼᱟ᱾ ᱱᱤᱛᱚᱜ ᱫᱚ ᱚᱱᱟ ᱩᱱᱟᱹᱜ ᱰᱷᱮᱨ ᱠᱚᱥᱴᱚ ᱨᱮᱱᱟᱜ ᱵᱟᱝ ᱫᱚᱨᱠᱟᱨᱚᱜᱼᱟ᱾ ᱱᱤᱛᱚᱜ ᱫᱚ ᱟᱹᱰᱤ ᱜᱟᱱ ᱥᱟᱫᱷᱚᱱ ᱢᱮᱱᱟᱜᱼᱟ᱾ ᱟᱵᱚ ᱤᱱᱟᱹᱜ ᱠᱚ ᱟᱠᱚᱣᱟᱜ ᱟᱥᱤᱨᱵᱟᱫᱽ ᱛᱮ ᱠᱤᱪᱷᱩ ᱜᱟᱱ ᱵᱚ ᱥᱮᱬᱟ ᱟᱠᱟᱫᱼᱟ᱾ ᱚᱱᱟ ᱠᱟᱹᱴᱤᱡ ᱫᱷᱟᱨᱟ ᱠᱟᱛᱷᱟ ᱦᱩᱭᱩᱜ ᱠᱟᱱᱟ, ᱟᱠᱚᱣᱟᱜ ᱚᱱᱟ ᱦᱚᱨ ᱰᱟᱦᱟᱨ ᱠᱟᱹᱴᱤᱡ ᱫᱷᱟᱨᱟ ᱯᱟᱸᱡᱟ ᱞᱮᱠᱷᱟᱱ᱾ ᱦᱳᱭ᱾ ᱟᱵᱚ ᱡᱟᱦᱟᱸ ᱵᱚ ᱢᱮᱱ ᱩᱱᱟᱹᱜ ᱰᱷᱮᱨ ᱵᱚᱱ ᱫᱟᱲᱮᱭᱟᱜ ᱠᱷᱟᱱ, ᱫᱟᱲᱮᱭᱟᱜ ᱜᱮᱭᱟ ᱵᱚᱱ᱾ ᱱᱚᱣᱟ ᱫᱚ ᱪᱮᱫ ᱠᱟᱱᱟ? ᱪᱮᱫ ᱦᱚᱸ ᱵᱟᱝ ᱠᱟᱱᱟ᱾ ᱠᱷᱟᱹᱞᱤ ᱢᱚᱱᱮ ᱠᱮᱴᱮᱡ ᱫᱚᱨᱠᱟᱨᱚᱜᱼᱟ, ᱢᱚᱱᱮ ᱠᱮᱴᱮᱡ ᱫᱚᱨᱠᱟᱨᱚᱜᱼᱟ᱾ ᱫᱚᱨᱠᱟᱨ᱾ ᱟᱞᱮᱭᱟᱜ ᱯᱩᱭᱥᱟᱹ ᱥᱮ ᱴᱟᱠᱟ ᱢᱮᱱᱟᱜᱼᱟ, ᱪᱮᱫ ᱦᱚᱸ ᱵᱟᱹᱪᱩᱜᱼᱟ᱾ ᱩᱱᱤ ᱦᱟᱱᱮ ᱤᱭᱟᱹ ᱨᱮ ᱥᱤᱞᱟᱹᱭᱟᱭ, ᱪᱮᱫ ᱠᱚ ᱢᱮᱛᱟᱜᱟᱜᱼᱟ, ᱜᱩᱢᱤᱫ ᱨᱮ᱾ ᱜᱩᱢᱤᱫ ᱨᱮ ᱥᱤᱞᱟᱹᱭ ᱠᱟᱛᱮ ᱛᱤᱱᱟᱹᱜ ᱯᱩᱭᱥᱟᱹ ᱠᱚ ᱮᱢᱟᱭᱟ ᱩᱱᱤ ᱪᱩᱴᱠᱟᱹ? 15 ᱴᱟᱠᱟ, 10 ᱴᱟᱠᱟ᱾ ᱚᱱᱟ ᱚᱠᱛᱚ ᱫᱚ ᱠᱚᱢ ᱜᱮ ᱛᱟᱦᱮᱸ ᱠᱟᱱᱟ, 1 ᱴᱟᱠᱟ, 2 ᱴᱟᱠᱟ᱾ ᱟᱨ ᱤᱧ ᱚᱠᱚᱭ ᱤᱢᱟᱹᱧᱟ? ᱤᱧ ᱵᱟᱵᱟ ᱴᱷᱮᱱ ᱠᱚ ᱤᱭᱟᱹ ᱴᱷᱤᱠᱟᱹᱫᱟᱨ ᱨᱮ ᱠᱟᱹᱢᱤᱭᱟ᱾ ᱠᱩᱥᱟᱹᱞ ᱡᱟᱦᱟᱸ ᱛᱤᱱᱟᱹᱜ ᱛᱟᱞᱮ ᱠᱚ ᱤᱭᱟᱹ ᱛᱟᱦᱮᱸ, ᱠᱷᱚᱨᱪᱟᱭ ᱛᱟᱦᱮᱸ, ᱫᱩ ᱪᱟᱞᱟᱜ ᱯᱮ᱾ ᱟᱨ ᱥᱩᱠᱩ ᱢᱟᱥᱴᱟᱨ᱾ ᱟᱫᱚ ᱱᱤᱛᱚᱜᱟᱜ ᱡᱩᱜᱽ ᱨᱮ ᱟᱨ ᱱᱤᱛᱚᱜᱟᱜ ᱡᱩᱜᱽ ᱨᱮᱫᱚ ᱡᱚᱛᱚ ᱜᱤᱫᱽᱨᱟᱹ ᱯᱤᱫᱽᱨᱟᱹ ᱡᱚᱛᱚ ᱦᱚᱲ ᱛᱮᱵᱚᱱ ᱠᱟᱢᱟᱣᱮᱫᱼᱟ᱾ ᱮᱱᱦᱚᱸ ᱡᱩᱫᱤ ᱱᱚᱣᱟ ᱡᱤᱱᱤᱥ ᱵᱟᱵᱚᱱ ᱫᱟᱲᱮᱭᱟᱜ ᱠᱷᱟᱱ ᱪᱤᱞᱤ ᱟᱵᱚ ᱫᱚ ᱢᱟᱹᱡᱩ ᱠᱟᱱᱟ ᱵᱚᱱ, ᱥᱚᱵ ᱵᱩᱲᱦᱤ ᱠᱟᱱᱟ᱾ ᱵᱟᱝᱟ, ᱚᱱᱟ ᱤᱫᱤ ᱛᱮᱜᱮ ᱱᱟᱜ ᱵᱟᱹᱵᱩ ᱢᱤᱫᱴᱟᱝ ᱦᱚᱨᱮ ᱩᱫᱩᱜ ᱟᱵᱚᱱ ᱠᱟᱱᱟ, ᱡᱟᱦᱟᱸ ᱠᱷᱟᱹᱛᱤᱨ ᱛᱮ ᱟᱡ ᱚᱱᱟ ᱞᱟᱹᱜᱤᱫ ᱛᱮ ᱠᱤᱛᱟᱹᱵ ᱦᱚᱸᱭ ᱵᱮᱱᱟᱣ ᱟᱠᱟᱫᱟ᱾ ᱢᱟᱱᱮ ᱚᱱᱠᱟᱱ ᱠᱤᱛᱟᱹᱵ ᱮ ᱵᱮᱱᱟᱣ ᱟᱠᱟᱫᱼᱟ ᱡᱮ ᱜᱤᱫᱽᱨᱟᱹᱭ ᱡᱟᱱᱟᱢ ᱞᱮᱱᱠᱷᱟᱱ ᱚᱱᱟ ᱡᱟᱱᱟᱢ ᱯᱚᱨᱮ ᱪᱮᱫ ᱪᱮᱠᱟ ᱦᱩᱭᱩᱜᱼᱟ, ᱥᱮᱬᱟ ᱠᱷᱚᱱ ᱥᱮᱬᱟ ᱦᱟᱹᱵᱤᱡ ᱛᱮ ᱩᱱᱤᱭᱟᱜ ᱪᱮᱫ ᱪᱮᱠᱟ ᱦᱩᱭᱩᱜᱼᱟ, ᱚᱱᱠᱟᱱ ᱢᱚᱰᱮᱞ ᱫᱷᱟᱨᱟ ᱠᱤᱛᱟᱹᱵ ᱮ ᱵᱮᱱᱟᱣ ᱟᱠᱟᱫᱼᱟ᱾ ᱦᱳᱭᱛᱚ, ᱚᱱᱟ ᱠᱟᱛᱷᱟ ᱜᱮ, ᱦᱤᱥᱟᱹᱵ ᱛᱮ ᱢᱚᱰᱮᱞ ᱚᱱᱟᱜᱤᱧ ᱢᱮᱱᱮᱜᱼᱟ᱾ ᱩᱱᱤ ᱥᱟᱢᱩ ᱠᱚᱝᱠᱟ, ᱢᱟᱱᱮ ᱛᱤᱱᱟᱹᱜ ᱰᱷᱮᱨᱮ ᱟᱹᱭᱩᱨ, ᱜᱚᱴᱟ ᱦᱟᱱᱮ ᱩᱢᱩᱜ ᱠᱚᱞᱮ ᱤᱫᱤᱭᱟ, ᱜᱚᱴᱟ ᱞᱮ ᱟᱥᱮᱱᱮᱭᱟ, ᱵᱷᱟᱹᱜᱤ ᱥᱩᱭᱩᱲ ᱥᱩᱭᱩᱲᱮ ᱵᱚᱞᱚ ᱥᱮ ᱛᱟᱹᱨᱩᱵ ᱞᱮᱠᱟ ᱟᱸᱰᱨᱟ᱾ ᱟᱫᱚ ᱠᱟᱛᱷᱟ ᱠᱚ ᱵᱮᱥᱤ ᱵᱟᱝ ᱚᱱᱟ ᱠᱚᱞᱮ ᱪᱷᱩᱴᱟᱹᱣ ᱞᱮᱱᱟ᱾ ᱟᱨ ᱠᱷᱟᱹᱞᱤ ᱚᱸᱰᱮ ᱨᱚᱲᱮᱭᱟ ᱟᱨ ᱱᱚᱰᱮ ᱥᱟᱞᱠᱷᱟᱱ᱾ ᱟᱪᱪᱷᱟ᱾ ᱟᱨ ᱫᱟᱢᱳᱫᱚᱨ ᱨᱮᱱ ᱵᱟᱨᱭᱟ ᱠᱚᱲᱟ᱾ ᱵᱟᱭ ᱤᱭᱟᱹᱜᱼᱟ, ᱢᱟᱱᱮ ᱱᱤᱛᱚᱜ ᱫᱚ ᱤᱧᱤᱧ ᱢᱮᱱᱟ ᱠᱷᱟᱴᱚ ᱢᱟᱪᱷᱟᱛᱮ ᱟᱵᱚᱣᱟᱜ ᱡᱟᱦᱟᱸ ᱟᱢᱯᱟᱹ ᱵᱟᱹᱵᱩ, ᱡᱟᱦᱟᱸ ᱯᱨᱚᱯᱷᱮᱥᱚᱨ ᱵᱟᱹᱵᱩ ᱛᱟᱵᱚᱱ ᱢᱮᱛᱟᱫ ᱵᱚᱱᱟ ᱡᱮ ᱱᱚᱣᱟ ᱨᱮᱱᱟᱜ ᱵᱮᱵᱚᱥᱛᱷᱟ ᱞᱟᱹᱜᱤᱫ ᱛᱮ ᱱᱚᱣᱟ ᱱᱚᱣᱟ ᱠᱚ ᱠᱚᱨᱟᱣ ᱦᱩᱭᱩᱜᱼᱟ᱾ ᱟᱫᱚ ᱡᱚᱛᱚ ᱦᱚᱲ ᱜᱮ ᱱᱟᱜ ᱯᱚᱨᱤᱵᱟᱨ ᱵᱟᱞᱟ ᱦᱚᱲ ᱠᱟᱱᱟ ᱵᱚ᱾ ᱟᱫᱚ ᱯᱚᱨᱤᱵᱟᱨ ᱦᱚᱲ ᱦᱤᱥᱟᱹᱵ ᱠᱟᱛᱮ ᱛᱮ ᱛᱮᱦᱮᱧ ᱦᱮᱸ ᱜᱚ ᱪᱟᱞᱟᱣᱮᱱ ᱫᱚᱯᱮ ᱟᱠᱷᱲᱟ ᱨᱮ, ᱪᱮᱫ ᱠᱚᱯᱮ ᱪᱤᱠᱟ ᱠᱮᱜᱼᱟ? ᱱᱚᱣᱟ ᱠᱚ ᱠᱩᱞᱤ ᱵᱚᱱ ᱜᱮᱭᱟ ᱡᱮ ᱵᱟᱝᱟ ᱩᱱᱤ ᱥᱟᱦᱮᱵᱽ ᱛᱟᱵᱚᱱᱮ ᱦᱮᱡ ᱞᱮᱱᱟ ᱛᱟᱦᱮᱱ, ᱟᱫᱚ ᱢᱚᱰᱮᱞ ᱟᱹᱛᱩ ᱵᱮᱱᱟᱣ ᱥᱟᱱᱟᱭᱮ ᱠᱟᱱᱟ, ᱟᱫᱚ ᱢᱚᱰᱮᱞ ᱟᱹᱛᱩ ᱵᱮᱱᱟᱣ ᱫᱚ ᱪᱮᱫ ᱡᱤᱱᱤᱥ ᱠᱟᱱᱟ ᱜᱚ, ᱢᱚᱰᱮᱞ ᱫᱚ ᱚᱠᱟ ᱞᱮᱠᱟᱱ ᱪᱤᱠᱟ ᱠᱟᱱᱟ? ᱠᱩᱞᱤ ᱵᱚᱱᱟ ᱠᱚ᱾ ᱟᱫᱚ ᱢᱚᱰᱮᱞ ᱠᱷᱟᱱ ᱫᱚ ᱱᱚᱜᱼᱚ ᱱᱚᱣᱟ ᱡᱤᱱᱤᱥ ᱠᱚ ᱱᱚᱝᱠᱟ ᱱᱚᱝᱠᱟ ᱦᱩᱭᱩᱜᱼᱟ, ᱱᱚᱝᱠᱟ ᱱᱚᱝᱠᱟ᱾ ᱚᱲᱟᱜ ᱨᱮ ᱠᱟᱹᱡ ᱵᱚ ᱪᱟᱨᱪᱟ ᱧᱚᱜᱟ᱾ ᱤᱱᱟᱹᱠᱷᱟᱱ ᱚᱲᱟᱜ ᱨᱮᱱ ᱦᱚᱲ ᱠᱚ ᱢᱮᱱᱟ, "ᱦᱮᱸ ᱜᱚ, ᱱᱚᱣᱟ ᱢᱟ ᱟᱹᱰᱤ ᱱᱟᱯᱟᱭ ᱡᱤᱱᱤᱥ ᱠᱟᱱ ᱫᱚ, ᱟᱫᱚ ᱢᱮᱛᱟᱭ ᱢᱟ ᱛᱚᱵᱮ ᱚᱠᱟ ᱞᱮᱠᱟ ᱛᱮᱠᱷᱟᱱ ᱥᱩᱵᱤᱫᱷᱟ ᱦᱩᱭᱩᱜᱼᱟ?" ᱟᱫᱚ ᱠᱟᱹᱡ ᱢᱟ ᱱᱟᱦᱟᱜ ᱮ ᱞᱟᱹᱭᱟᱫ ᱵᱚᱱ ᱜᱮᱭᱟ, ᱱᱚᱝᱠᱟ ᱱᱚᱝᱠᱟ ᱵᱮᱵᱚᱥᱛᱷᱟ ᱞᱮᱠᱷᱟᱱ ᱥᱩᱵᱤᱫᱷᱟᱜᱼᱟ᱾ ᱟᱫᱚ ᱛᱮᱦᱮᱧᱟᱜ ᱜᱚᱞᱯᱚ ᱦᱤᱥᱟᱹᱵ ᱛᱮᱫᱚ ᱟᱹᱰᱤ ᱱᱟᱯᱟᱭ ᱡᱮ ᱢᱟᱲᱟᱝ ᱦᱚᱸ ᱱᱚᱣᱟ ᱠᱟᱛᱷᱟᱭ ᱢᱮᱱ ᱞᱟᱜᱼᱟ ᱛᱟᱦᱮᱱ ᱜᱮ᱾ ᱟᱫᱚ ᱚᱱᱟ ᱠᱚ ᱠᱟᱹᱢᱤ ᱠᱚ ᱰᱷᱟᱝ ᱤᱫᱤᱭᱮᱱ ᱞᱮᱠᱷᱟᱱ ᱠᱟᱹᱡ ᱚᱥᱩᱵᱤᱫᱷᱟ ᱦᱩᱭᱮᱱᱟ᱾ ᱟᱫᱚ ᱱᱤᱛᱚᱜ ᱫᱚ ᱵᱟᱝ ᱵᱚ ᱰᱷᱟᱝ ᱦᱚᱪᱚᱭᱟ, ᱚᱲᱟᱜ ᱨᱮᱦᱚᱸ ᱥᱮᱱ ᱠᱟᱛᱮ ᱟᱯᱟᱱ ᱟᱹᱯᱤᱱ ᱡᱚᱛᱚ ᱦᱚᱲ ᱜᱮᱵᱚ ᱪᱟᱨᱪᱟᱭᱟ ᱡᱮ ᱱᱚᱜᱼᱚ ᱱᱚᱣᱟ ᱡᱤᱱᱤᱥ ᱠᱚᱭ ᱞᱟᱹᱭ ᱟᱠᱟᱫᱼᱟ᱾ ᱟᱨ ᱱᱚᱣᱟ ᱞᱟᱹᱭ ᱠᱟᱛᱮ ᱟᱠᱚᱣᱟᱜ ᱜᱚᱲᱚ ᱥᱚᱯᱚᱦᱚᱫ ᱵᱚ ᱦᱟᱛᱟᱣᱟ ᱡᱮ ᱵᱟᱱᱟᱨ ᱯᱚᱨᱤᱵᱟᱨ ᱨᱮ ᱢᱤᱫ ᱦᱚᱲ ᱞᱟᱝ ᱱᱟᱞᱦᱟ ᱛᱩᱢᱟᱹᱞ ᱠᱷᱟᱱ ᱟᱢ ᱨᱮᱦᱚᱸ ᱚᱸᱰᱮ ᱥᱚᱦᱚᱡᱳᱜᱽ ᱮᱢ ᱢᱮ, ᱚᱱᱟ ᱡᱤᱱᱤᱥ ᱵᱚ ᱪᱮᱥᱴᱟᱭᱟ᱾ ᱡᱟᱦᱟᱸ ᱠᱟᱛᱷᱟ ᱠᱤᱱ ᱢᱮᱱ ᱦᱚᱪᱚ ᱟᱠᱟᱫ, ᱯᱚᱨᱤᱵᱟᱨ ᱨᱮ ᱟᱹᱞᱤᱧ ᱫᱚ ᱱᱤᱛᱚᱜ ᱞᱤᱧ ᱟᱥᱟᱭᱟ ᱡᱮ ᱡᱚᱛᱚ ᱦᱚᱲ ᱜᱮ ᱱᱚᱰᱮ ᱵᱚ ᱦᱮᱡ ᱟᱠᱟᱱᱟ, ᱠᱩᱞᱤ ᱵᱚᱱ ᱜᱮᱭᱟ ᱱᱟᱜ ᱠᱚ, ᱤᱱᱟᱹᱠᱷᱟᱱ ᱞᱟᱹᱯᱟᱹᱭᱟᱵᱚ᱾ ᱟᱨ ᱞᱟᱹᱯᱟᱹᱭ ᱠᱟᱛᱮ ᱡᱟᱦᱟᱸ ᱟᱨᱚ ᱢᱤᱫᱴᱮᱱ ᱱᱤᱪᱚᱲ ᱠᱟᱛᱮ ᱦᱤᱡᱩᱜᱼᱟ, ᱚᱱᱟ ᱵᱚ ᱥᱟᱞᱟ ᱜᱚᱴᱟ ᱠᱟᱛᱮ᱾ ᱥᱚᱢᱚᱭ ᱛᱟᱢ ᱢᱮᱱᱟᱜᱼᱟ ᱥᱮ, ᱮᱱᱮ ᱤᱱᱟᱹ ᱠᱟᱹᱡ ᱥᱚᱢᱚᱭ ᱱᱚᱰᱮ ᱞᱟᱜᱟᱣ ᱠᱟᱜ ᱢᱮ᱾ ᱩᱞᱴᱟᱹ ᱯᱩᱞᱴᱟᱹ ᱦᱟᱱᱛᱮ ᱱᱟᱛᱮ ᱵᱮᱠᱟᱨᱚᱜ ᱠᱟᱱᱟ, ᱚᱱᱮ ᱚᱱᱟ ᱥᱚᱢᱚᱭ ᱠᱟᱹᱡ ᱫᱷᱟᱨᱟ ᱱᱚᱰᱮ, ᱤᱱᱟᱹᱜ ᱠᱷᱟᱱ ᱜᱮ ᱦᱩᱭᱩᱜᱼᱟ᱾ ᱟᱫᱚ ᱚᱱᱮ ᱚᱱᱟᱜᱤᱧ ᱢᱮᱱᱮᱫᱼᱟ, ᱥᱚᱢᱚᱭ ᱫᱚ ᱢᱟᱹᱡᱷᱤ ᱢᱟ ᱱᱟᱦᱟᱜ ᱢᱮᱱᱟᱜ ᱠᱚᱜᱮ ᱫᱚ, ᱜᱟᱭᱤᱰᱞᱟᱭᱤᱱ ᱞᱟᱹᱜᱤᱫ ᱢᱮᱱᱟᱜ ᱠᱚᱣᱟ ᱛᱟᱵᱚ᱾ ᱩᱱᱠᱩ ᱠᱚ ᱥᱟᱯᱲᱟᱣᱟ᱾ ᱠᱷᱟᱹᱞᱤ ᱥᱚᱢᱚᱨᱛᱷᱚᱱ ᱮᱢ ᱦᱩᱭᱩᱜᱼᱟ᱾ ᱟᱨ ᱛᱮᱦᱮᱧ ᱡᱟᱦᱟᱸ ᱞᱮᱠᱟ ᱟᱢᱮᱢ ᱢᱮᱱ ᱠᱮᱭᱟ ᱡᱮ ᱚᱲᱟᱜ ᱨᱮᱯᱮ ᱡᱟᱦᱟᱸ ᱵᱚᱱ ᱞᱟᱹᱭ ᱟᱠᱚᱣᱟ, ᱤᱧᱟᱹᱜ ᱢᱮᱱ ᱫᱚ ᱩᱱᱠᱩ ᱥᱟᱞᱟᱜ ᱦᱚᱸ ᱫᱩᱲᱩᱵᱚᱜ ᱫᱚᱨᱠᱟᱨ ᱠᱟᱱᱟ᱾ ᱦᱳᱭ, ᱞᱟᱹᱭ ᱢᱟᱵᱚᱱ ᱦᱳᱭ, ᱞᱟᱹᱭ ᱠᱟᱛᱮ ᱫᱩᱲᱩᱵ ᱟᱵᱚ ᱩᱱᱠᱩ ᱥᱟᱞᱟᱜ᱾ ᱵᱟᱢ ᱞᱟᱹᱭᱟᱭ ᱠᱷᱟᱱ ᱜᱚᱞᱯᱚ ᱵᱟᱢ ᱜᱚᱞᱯᱚ ᱞᱮᱠᱷᱟᱱ ᱢᱤᱫ ᱫᱷᱟᱣ ᱡᱤᱱᱤᱥ ᱨᱮ ᱡᱟᱦᱟᱱᱟᱜ ᱜᱮ ᱴᱟᱴᱠᱟ ᱫᱩᱲᱩᱵ ᱦᱩᱭᱩᱜᱼᱟ, ᱛᱮᱠᱷᱟᱨ ᱛᱮᱠᱷᱟᱨ ᱫᱩᱲᱩᱵ ᱵᱚᱞ ᱮᱱᱮᱡ ᱨᱮᱦᱚᱸ ᱢᱤᱫ ᱫᱷᱟᱣ ᱮᱱᱮᱡ ᱛᱮ ᱯᱷᱟᱭᱱᱮᱞ ᱨᱮ ᱵᱟᱢ ᱨᱟᱠᱟᱵᱟ, ᱚᱱᱠᱟᱱ ᱟᱪᱪᱷᱟ, ᱚᱱᱠᱟ ᱪᱮᱫ ᱠᱚ ᱮᱦᱚᱵ ᱞᱮᱠᱷᱟᱱ ᱢᱟᱱᱮ ᱚᱱᱠᱟ ᱮᱦᱚᱵ ᱡᱟᱦᱟᱱᱟᱜ ᱢᱤᱫᱴᱤᱡ ᱤᱭᱟᱹ ᱦᱩᱭᱩᱜᱼᱟ ᱪᱮ? ᱟᱨ ᱯᱟᱲᱦᱟᱣ ᱥᱮ ᱡᱟᱦᱟᱸ ᱠᱷᱮᱞ ᱠᱩᱫ ᱥᱮ ᱡᱟᱦᱟᱱᱟᱜ ᱵᱤᱡᱽᱱᱮᱥ ᱥᱮ ᱢᱟᱲᱟᱝ ᱫᱚ ᱪᱟᱨᱪᱟ ᱨᱮᱵᱚ ᱦᱤᱡᱩᱜᱼᱟ᱾ ᱵᱤᱡᱽᱱᱮᱥ ᱠᱷᱟᱱ ᱫᱚ ᱪᱮᱫ ᱮᱢ ᱵᱤᱡᱽᱱᱮᱥᱟ, ᱚᱠᱟ ᱠᱷᱚᱱ ᱠᱟᱹᱣᱰᱤᱢ ᱧᱟᱢᱟ? ᱠᱟᱛᱷᱟ ᱫᱚ ᱚᱱᱮ ᱚᱱᱟ ᱡᱤᱱᱤᱥ ᱠᱚ ᱦᱩᱭᱩᱜ ᱠᱟᱱᱟ ᱛᱚ ᱟᱹᱰᱤ ᱠᱤᱪᱷᱩ᱾ ᱟᱫᱚ ᱫᱟᱫᱟ ᱦᱟᱜ ᱠᱤᱛᱟᱹᱵ ᱨᱮ ᱥᱤᱥᱴᱮᱢ ᱢᱮᱱᱟᱜᱼᱟ᱾ ᱦᱳᱭ, ᱚᱱᱟ ᱜᱮ ᱪᱮᱫ ᱞᱟᱹᱭ ᱚᱰᱚᱠ ᱠᱟᱛᱮ᱾ ᱛᱤᱱᱟᱹᱜ ᱫᱷᱟᱣ ᱞᱟᱹᱭᱟ, ᱞᱟᱹᱭ ᱛᱮ ᱫᱚ ᱵᱟᱝ ᱛᱟᱦᱮᱱᱟ᱾ ᱟᱫᱚ ᱤᱧᱟᱹᱜ ᱢᱮᱱ ᱫᱚ, ᱡᱟᱦᱟᱸ ᱡᱮ ᱱᱚᱜᱼᱚᱭ ᱛᱮᱦᱮᱧ ᱯᱨᱳᱜᱨᱟᱢ ᱵᱚᱱ ᱫᱚᱦᱚ ᱟᱠᱟᱫᱼᱟ, ᱱᱚᱣᱟ ᱢᱟᱲᱟᱝ ᱛᱮ ᱱᱩᱠᱩ ᱡᱟᱦᱟᱸ ᱠᱤᱛᱟᱹᱵ ᱠᱚ ᱢᱮᱱᱟᱜ ᱠᱚ ᱛᱟᱦᱮᱸᱫ ᱪᱮ, ᱩᱱᱠᱩ ᱡᱟᱦᱟᱸ ᱠᱚ ᱯᱟᱲᱦᱟᱣ ᱞᱮᱫᱼᱟ, ᱚᱱᱟ ᱠᱚ ᱠᱤᱛᱟᱹᱵ ᱠᱚ ᱞᱟᱹᱭ ᱠᱮᱭᱟ ᱡᱮ, ᱤᱱᱟᱹᱠᱷᱟᱱ ᱫᱚ ᱟᱨᱚ ᱠᱟᱹᱡ ᱜᱚᱴᱟ ᱥᱟᱺᱦᱤᱡ ᱦᱩᱭ ᱠᱚᱜᱼᱟ᱾ ᱚᱱᱮ ᱚᱱᱟᱜᱮ ᱟᱫᱚ ᱩᱱᱠᱩ ᱠᱚᱜᱮ ᱵᱟᱢ ᱠᱷᱚᱵᱚᱨᱟᱫ ᱠᱚᱣᱟ ᱡᱟᱦᱟᱸ ᱡᱟᱦᱟᱸ ᱚᱱᱮ ᱚᱱᱟᱜᱮ ᱛᱟᱦᱚᱞᱮ ᱦᱳᱭ᱾ ᱠᱞᱤᱭᱟᱨ ᱵᱟᱞᱮ ᱵᱩᱡᱷᱟᱹᱣ ᱮᱫᱟ᱾ ᱱᱤᱛᱚᱜ ᱠᱚ ᱯᱩᱨᱟᱹ ᱠᱞᱤᱭᱟᱨ ᱠᱚ ᱞᱟᱹᱭ ᱠᱮᱭᱟ ᱥᱮ᱾ ᱟᱪᱪᱷᱟ, ᱴᱷᱤᱠ ᱜᱮᱭᱟ, ᱚᱱᱟ ᱦᱚᱸ ᱥᱚᱨᱠᱟᱨ ᱫᱟ ᱢᱟᱛᱨᱚ ᱢᱤᱫ ᱦᱚᱲ ᱢᱮᱱᱟᱭᱟ, ᱡᱟᱦᱟᱸᱭ ᱫᱚ ᱟᱹᱞᱤᱧ ᱫᱚ ᱯᱚᱨᱮ ᱛᱮᱦᱚᱸ ᱞᱤᱧ ᱜᱟᱞᱢᱟᱨᱟᱣ ᱟᱠᱟᱫᱼᱟ, ᱪᱮᱫ ᱞᱮᱠᱟᱭ ᱵᱩᱡᱷᱟᱹᱣ ᱟᱠᱟᱫᱼᱟ᱾ ᱦᱮᱸ᱾ ᱢᱟᱥᱮ ᱛᱚᱵᱮ ᱥᱚᱨᱠᱟᱨ ᱵᱟᱹᱵᱩ, ᱢᱟᱥᱮ ᱥᱚᱨᱠᱟᱨ ᱫᱟ, ᱢᱟᱥᱮ ᱟᱢ ᱞᱟᱹᱭ ᱟᱵᱚᱱ᱾ ᱛᱟᱦᱚᱞᱮ, ᱦᱮᱸ᱾ ᱟᱪᱪᱷᱟ, ᱥᱚᱨᱠᱟᱨ ᱵᱟᱹᱵᱩ ᱚᱱᱟ ᱠᱤᱛᱟᱹᱵ ᱮ ᱯᱟᱲᱦᱟᱣ ᱧᱚᱜ ᱠᱟᱜᱼᱟ᱾ ᱠᱟᱹᱡ ᱫᱷᱟᱨᱟ ᱩᱱᱤᱭᱟᱜ ᱢᱚᱪᱟ ᱛᱮᱵᱚᱱ ᱟᱸᱡᱚᱢ ᱧᱚᱜᱟ᱾ ᱵᱮᱥ ᱫᱷᱟᱨᱟ ᱪᱮ ᱵᱟᱹᱲᱤᱡ ᱫᱷᱟᱨᱟ ᱚᱠᱟ ᱞᱮᱠᱟ ᱵᱩᱡᱷᱟᱹᱣ ᱠᱟᱱᱟ? ᱞᱟᱹᱭ ᱟᱸᱡᱚᱢ ᱧᱚᱜ᱾ ᱜᱟᱱᱚᱜᱼᱟ ᱥᱮ ᱵᱟᱝ? ᱦᱳᱭ᱾ ᱡᱟᱦᱟᱸ ᱢᱮᱱᱮᱫ ᱫᱚ ᱱᱟᱦᱟᱜ᱾ ᱢᱚᱰᱮᱞ ᱥᱟᱱᱛᱟᱲ ᱟᱹᱛᱩ ᱯᱟᱲᱦᱟᱣ ᱠᱟᱛᱮᱫ ᱟᱹᱰᱤ ᱱᱟᱯᱟᱭ ᱜᱤᱧ ᱵᱩᱡᱷᱟᱹᱣ ᱟᱠᱟᱫᱼᱟ᱾ ᱡᱟᱦᱟᱸ ᱡᱮ ᱚᱱᱮ ᱢᱮᱱ ᱠᱮᱜᱼᱟᱭ, ᱱᱚᱣᱟ ᱢᱚᱰᱮᱞ ᱥᱟᱱᱛᱟᱲ ᱟᱹᱛᱩ ᱛᱮᱭᱟᱨ ᱞᱟᱹᱜᱤᱫ ᱠᱷᱟᱱ ᱪᱮᱫ ᱪᱮᱫ ᱫᱚᱨᱠᱟᱨ ᱟᱨ ᱚᱠᱟ ᱚᱠᱟ ᱠᱟᱹᱢᱤ ᱞᱮᱠᱷᱟᱱ ᱱᱚᱣᱟ ᱵᱚᱱ ᱢᱚᱰᱮᱞ ᱟᱹᱛᱩ ᱫᱤᱥᱚᱢ ᱵᱚᱱ ᱵᱮᱱᱟᱣ ᱫᱟᱲᱮᱭᱟᱜᱼᱟ, ᱚᱱᱟ ᱟᱹᱰᱤ ᱱᱟᱯᱟᱭ ᱚᱞ ᱟᱠᱟᱫᱼᱟᱭ, ᱯᱩᱨᱟᱹ ᱵᱤᱥᱛᱟᱨ ᱛᱮ ᱚᱞ ᱟᱠᱟᱫᱼᱟᱭ᱾ ᱦᱮᱸ ᱥᱮ? ᱴᱟᱠᱟ ᱠᱟᱹᱣᱰᱤ ᱚᱱᱮ ᱡᱟᱦᱟᱸᱭ ᱢᱮᱱ ᱠᱮᱫ ᱮᱱᱟᱝ, ᱴᱟᱠᱟ ᱠᱟᱹᱣᱰᱤ ᱢᱟ ᱫᱚᱨᱠᱟᱨ ᱜᱮ, ᱡᱟᱦᱟᱸᱭᱟᱜ ᱡᱩᱫᱤᱢ ᱠᱟᱹᱢᱤ ᱠᱷᱟᱱ, ᱮᱱᱠᱷᱟᱱ ᱚᱠᱟ ᱠᱷᱚᱱ ᱨᱳᱡᱽᱜᱟᱨ ᱦᱤᱡᱩᱜᱼᱟ, ᱚᱱᱟ ᱦᱚᱸ ᱟᱹᱰᱤ ᱵᱤᱥᱛᱟᱨᱮ ᱚᱞ ᱟᱠᱟᱫᱼᱟᱭ᱾ ᱡᱮᱛᱮᱭᱟᱜ ᱜᱮ ᱟᱹᱰᱤ ᱵᱤᱥᱛᱟᱨ ᱛᱮ ᱚᱞ ᱟᱠᱟᱫᱼᱟᱭ᱾ ᱟᱨ ᱱᱚᱣᱟ ᱯᱟᱲᱦᱟᱣ ᱠᱟᱛᱮ ᱟᱹᱰᱤ ᱜᱮ ᱪᱮᱦᱨᱟᱧ ᱵᱩᱡᱷᱟᱹᱣ ᱠᱮᱫᱟ᱾ ᱫᱚᱥᱟᱨ ᱦᱩᱭᱩᱜ ᱠᱟᱱᱟ ᱫᱩᱠ ᱵᱟᱯᱞᱟ᱾ ᱦᱟᱱᱮ ᱫᱤᱱ ᱦᱳᱭ, ᱠᱟᱞᱚᱢ ᱨᱮ ᱟᱨᱦᱚᱸ ᱱᱚᱝᱠᱟ ᱮᱱᱠᱷᱟᱱ ᱫᱩᱲᱩᱵ ᱦᱩᱭᱩᱜᱼᱟ, ᱚᱱᱟ ᱠᱚ ᱢᱤᱫ ᱫᱷᱟᱣ ᱯᱟᱲᱦᱟᱣ ᱠᱟᱛᱮ ᱟᱞᱮ ᱠᱟᱹᱡ ᱵᱩᱡᱷᱟᱹᱣ ᱟᱞᱮ ᱯᱮ᱾ ᱵᱟᱝ ᱜᱮ, ᱱᱤᱡᱮ ᱱᱤᱡᱮ ᱛᱮᱵᱚᱱ ᱯᱟᱲᱦᱟᱣᱟ, ᱢᱤᱫ ᱦᱚᱲ ᱵᱟᱨ ᱦᱚᱲ ᱜᱮᱠᱚ ᱯᱟᱲᱦᱟᱣᱟ, ᱚᱱᱠᱟᱱ ᱠᱟᱛᱷᱟ ᱵᱟᱝ᱾ ᱱᱤᱭᱟᱹ ᱫᱚ ᱱᱚᱣᱟ ᱢᱟ ᱡᱮ ᱢᱤᱫ ᱦᱚᱲ ᱛᱮ ᱥᱮ ᱵᱟᱨ ᱦᱚᱲ ᱛᱮ ᱤᱭᱟᱹ ᱞᱮᱠᱷᱟᱱ ᱵᱟᱭ ᱜᱟᱱᱚᱜᱼᱟ᱾ ᱟᱫᱚ ᱤᱧ ᱫᱚ ᱵᱟᱹᱵᱩ ᱴᱷᱮᱱ ᱟᱥᱚᱜ ᱟᱹᱧ, ᱟᱢ ᱛᱤᱱᱟᱹᱜ ᱥᱚᱢᱚᱭ ᱮᱢ ᱫᱟᱲᱮᱭᱟᱜ ᱠᱟᱱᱟ ᱠᱟᱫᱢᱟ ᱨᱮ? ᱡᱩᱫᱤ ᱟᱨᱚ ᱥᱚᱢᱚᱭ ᱛᱟᱢ ᱢᱮᱱᱟᱜ ᱜᱮᱭᱟ, ᱤᱱᱟᱹᱠᱷᱟᱱ ᱜᱟᱯᱟ ᱢᱮᱭᱟᱝ ᱟᱨᱚ ᱱᱚᱝᱠᱟ ᱪᱟᱨᱪᱟ ᱵᱟᱲᱟ ᱠᱟᱛᱮ ᱟᱨ ᱢᱤᱫ ᱫᱤᱱ ᱫᱩᱯᱲᱩᱵ ᱵᱚ ᱫᱚᱦᱚᱭᱟ᱾ ᱟᱭᱳ ᱠᱚ ᱥᱟᱞᱟᱜ, ᱵᱟᱹᱦᱩ ᱠᱚ ᱥᱟᱞᱟᱜ, ᱵᱚᱭᱦᱟ ᱠᱚ ᱥᱟᱞᱟᱜ, ᱢᱤᱥᱨᱟ ᱠᱚ ᱥᱟᱞᱟᱜ᱾ ᱵᱟᱵᱚᱱ ᱧᱮᱞ ᱟᱠᱟᱫᱼᱟ᱾ ᱦᱮᱸ, ᱚᱱᱟ ᱦᱚᱸ ᱴᱷᱤᱠ ᱜᱮᱭᱟ᱾ ᱩᱱᱠᱩ ᱥᱟᱞᱟᱜ ᱫᱚ ᱱᱤᱛᱚᱝ ᱫᱚ ᱠᱟᱹᱴᱤᱡ ᱢᱩᱥᱠᱤᱞ ᱫᱷᱟᱨᱟ ᱜᱮᱭᱟ, ᱪᱤᱠᱟᱹᱛᱮ ᱱᱤᱛᱚᱝ ᱵᱟᱹᱫᱽ ᱨᱮ ᱯᱩᱨᱟᱹ ᱡᱳᱨᱥᱳᱨ ᱠᱟᱹᱢᱤ ᱪᱟᱞᱟᱜ ᱠᱟᱱᱟ᱾ ᱢᱟᱱᱮ ᱟᱵᱚ ᱡᱟᱦᱟᱸ ᱚᱱᱟ ᱛᱮᱜᱤᱧ ᱢᱮᱱᱮᱫᱼᱟ, ᱟᱨ ᱛᱤᱱᱟᱹᱜ ᱥᱚᱢᱚᱭ ᱮᱢ ᱫᱟᱲᱮᱭᱟᱜ ᱠᱟᱱᱟ, ᱤᱱᱟᱹᱠᱷᱟᱱ ᱚᱱᱟ ᱦᱤᱥᱟᱹᱵ ᱛᱮ ᱪᱟᱨᱪᱟ ᱦᱩᱭᱩᱜᱼᱟ᱾ ᱡᱟᱠ, ᱢᱤᱫᱴᱟᱝ ᱟᱫᱚ ᱴᱷᱤᱠ ᱜᱮᱭᱟ, ᱛᱟᱦᱚᱞᱮ ᱚᱱᱟ ᱞᱮᱠᱟᱛᱮ ᱤᱧ ᱞᱟᱹᱭ ᱞᱮᱜᱮ, ᱤᱧ ᱫᱚ ᱥᱳᱢᱵᱟᱨ ᱛᱟᱦᱚᱞᱮ ᱫᱚ ᱦᱟᱯ ᱰᱮ ᱛᱚ, ᱥᱳᱢᱵᱟᱨ, ᱨᱚᱵᱤᱵᱟᱨ, ᱥᱳᱢᱵᱟᱨ ᱫᱚ ᱤᱧ ᱫᱚ ᱪᱷᱩᱴᱤ ᱨᱤᱧ, ᱢᱟᱱᱮ ᱥᱳᱢᱵᱟᱨ ᱫᱚ ᱱᱟᱦᱟᱜ ᱦᱟᱯ ᱰᱮ ᱠᱟᱛᱮ ᱟᱨᱟᱢ ᱥᱮ ᱟᱹᱭᱩᱵ ᱛᱤᱧ ᱥᱮᱴᱮᱨ ᱫᱟᱲᱮᱭᱟᱜᱼᱟ, ᱨᱚᱵᱤᱵᱟᱨ ᱫᱚ ᱜᱚᱴᱟ ᱫᱤᱱ ᱟᱨ ᱥᱳᱢᱵᱟᱨ ᱦᱚᱸ ᱜᱚᱴᱟ ᱫᱤᱱ ᱫᱚ ᱚᱱᱟ ᱴᱟᱭᱤᱢ ᱫᱚ ᱯᱩᱨᱟᱹ ᱜᱤᱧ ᱮᱢ ᱫᱟᱲᱮᱭᱟᱜᱼᱟ᱾ ᱛᱚ ᱱᱟᱦᱟᱜ ᱵᱟᱭ ᱪᱟᱱᱥ ᱡᱩᱫᱤ ᱡᱟᱦᱟᱱᱟᱜ ᱠᱟᱹᱢᱤ ᱦᱩᱭᱩᱜᱼᱟ, ᱟᱞᱟᱫᱟ ᱠᱟᱛᱷᱟ, ᱢᱮᱱᱠᱷᱟᱱ ᱱᱤᱛᱚᱜ ᱫᱚ ᱡᱩᱫᱤ ᱦᱟᱯᱛᱟ ᱨᱮ ᱚᱱᱛᱚᱛᱚ ᱢᱤᱫ ᱫᱤᱱ ᱜᱟᱱ ᱨᱮᱦᱚᱸ ᱡᱮ ᱛᱮᱦᱮᱧ ᱫᱚ ᱱᱚᱣᱟ ᱥᱟᱛᱟᱢ ᱥᱮ ᱱᱚᱣᱟ ᱥᱟᱵᱡᱮᱠᱴ ᱤᱫᱤ ᱠᱟᱛᱮ ᱵᱚ ᱜᱟᱞᱢᱟᱨᱟᱣᱟ᱾ ᱱᱩᱱᱟᱹᱜ ᱠᱚᱢ ᱥᱚᱢᱚᱭ ᱛᱮᱫᱚ ᱵᱟᱝ ᱜᱟᱱᱚᱜᱼᱟ, ᱴᱟᱭᱤᱢ ᱞᱟᱜᱟᱜᱼᱟ᱾ ᱢᱤᱫᱴᱟᱝ ᱥᱟᱵᱡᱮᱠᱴ ᱤᱫᱤ ᱠᱟᱛᱮ ᱚᱱᱛᱚᱛᱚ 3-4 ᱜᱷᱚᱱᱴᱟ ᱵᱚ ᱫᱩᱲᱩᱵᱼᱟ, ᱜᱟᱞᱢᱟᱨᱟᱣ ᱟᱵᱚ᱾ ᱤᱧ ᱞᱟᱹᱭ ᱠᱮᱜᱼᱟ, ᱟᱯᱮ ᱴᱷᱮᱱ ᱪᱮᱫ ᱢᱮᱱᱟᱜᱼᱟ, ᱚᱱᱟ ᱦᱚᱸ ᱠᱟᱹᱡ ᱵᱚ ᱟᱨᱦᱚᱸ ᱵᱚ ᱜᱟᱞᱢᱟᱨᱟᱣᱟ᱾ ᱚᱱᱠᱟ ᱚᱱᱠᱟ ᱠᱚᱱᱴᱤᱱᱤᱭᱩ ᱛᱟᱦᱚᱞᱮ ᱜᱟᱞᱢᱟᱨᱟᱣ ᱥᱟᱯᱲᱟᱣ ᱢᱟ ᱢᱟᱹᱡᱷᱤ ᱵᱟᱵᱟ ᱠᱚᱢᱟ ᱟᱹᱛᱩ ᱯᱟᱦᱴᱟ ᱠᱷᱚᱱ᱾ ᱤᱧ ᱫᱚ ᱥᱚᱢᱚᱭᱤᱧ ᱮᱢᱟ᱾ ᱤᱧ ᱢᱮᱱᱮᱫᱼᱟ, ᱡᱟᱠ, ᱱᱤᱭᱟᱹ ᱥᱚᱯᱛᱟ ᱵᱟᱝ ᱨᱮᱦᱚᱸ ᱮᱠ ᱥᱚᱯᱛᱟ ᱜᱟᱱ ᱫᱚ ᱱᱟᱜ ᱢᱚᱴᱟᱢᱩᱴᱤ ᱵᱟᱹᱫᱽ ᱠᱷᱮᱛ ᱨᱮᱱᱟᱜ ᱱᱟᱞᱟ ᱛᱩᱢᱟᱹᱞ ᱟᱹᱰᱤ ᱡᱳᱨ ᱦᱮᱲᱦᱮᱫ ᱥᱚᱢᱚᱭ ᱞᱟᱜᱟᱜ ᱠᱟᱱᱟ᱾ ᱟᱫᱚ ᱫᱟᱨᱟᱭ ᱥᱚᱯᱛᱟ ᱠᱚᱨᱮ ᱦᱚᱸ ᱢᱤᱫᱴᱟᱝ ᱥᱯᱮᱥᱟᱞ ᱵᱳᱭᱴᱷᱚᱠ ᱵᱚ ᱫᱚᱦᱚᱭᱟ, ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱱᱟ ᱚᱱᱟᱨᱮ, ᱛᱤᱨᱞᱟᱹ ᱦᱚᱯᱚᱱ ᱠᱚ, ᱟᱭᱳ ᱠᱚ, ᱵᱟᱹᱦᱩ ᱠᱚ, ᱡᱚᱛᱚ ᱵᱚ ᱫᱚᱦᱚ ᱯᱟᱱᱛᱮ ᱢᱤᱫᱚᱜᱼᱟ᱾ ᱩᱱᱠᱩ ᱢᱤᱫᱴᱟᱹᱝ ᱟᱞᱮᱭᱟᱜ ᱢᱚᱪᱟ ᱛᱮᱢᱟ ᱱᱟᱜ ᱠᱚ ᱟᱸᱡᱚᱢ ᱜᱮᱭᱟ, ᱥᱟᱶᱛᱮ ᱟᱢᱮᱢ ᱛᱟᱦᱮᱱᱟ, ᱟᱢᱟᱜ ᱢᱚᱪᱟ ᱛᱮᱦᱚᱸ ᱠᱚ ᱟᱸᱡᱚᱢᱟ᱾ ᱤᱭᱟᱹᱨᱮ, ᱵᱤᱥᱮᱥ ᱟᱵᱚ ᱱᱚᱣᱟ ᱠᱟᱹᱢᱤ ᱨᱮ ᱥᱮ ᱡᱟᱹᱥᱛᱤ ᱠᱟᱛᱮ ᱫᱚ ᱛᱤᱨᱞᱟᱹ ᱦᱚᱯᱚᱱᱟᱜ ᱡᱟᱹᱥᱛᱤ ᱠᱟᱛᱮ ᱢᱟᱱᱮ ᱤᱭᱟᱹ ᱫᱚᱨᱠᱟᱨ, ᱮᱠᱴᱤᱵᱷ ᱢᱟᱱᱮ ᱛᱟᱦᱮᱱ ᱫᱚᱨᱠᱟᱨ᱾ ᱪᱮᱫ ᱞᱮᱠᱟ ᱱᱚᱰᱮ ᱢᱚᱝᱜᱚᱞ ᱫᱟᱭ, ᱢᱚᱝᱜᱚᱞ ᱠᱟᱠᱟᱭ ᱢᱮᱱ ᱠᱮᱫ ᱞᱮᱠᱟ, ᱪᱤᱠᱟᱹᱛᱮ ᱟᱯᱱᱟᱨ ᱢᱟ ᱢᱟᱱᱮ ᱥᱮᱛᱟᱜ ᱮᱢ ᱚᱰᱚᱠᱚᱜ ᱠᱟᱱᱟ, ᱦᱮᱸ, ᱪᱟᱦᱮ ᱟᱹᱭᱩᱵ ᱮᱢ ᱵᱚᱞᱚᱱ ᱠᱟᱱᱟ᱾ ᱟᱥᱚᱞᱮ ᱡᱟᱹᱥᱛᱤ ᱠᱟᱛᱮ ᱫᱚ ᱢᱟᱱᱮ ᱩᱱᱠᱩᱣᱟᱜ ᱤᱭᱟᱹ ᱢᱮᱱᱟᱜᱼᱟ, ᱟᱯᱱᱟᱨ ᱦᱚᱸ ᱛᱟᱦᱮᱱ ᱦᱩᱭᱩᱜᱼᱟ, ᱵᱟᱝ ᱠᱟᱛᱷᱟ ᱫᱚ ᱵᱟᱝᱟ, ᱞᱮᱠᱤᱱ ᱵᱟᱱᱟᱨᱟᱜ ᱥᱚᱦᱚᱡᱳᱜᱽ ᱵᱤᱥᱮᱥ ᱫᱚ ᱛᱟᱦᱮᱱᱟ᱾ ᱢᱟᱱᱮ ᱩᱱᱠᱩᱣᱟᱜ ᱵᱟᱱᱟᱨ ᱯᱟᱥᱴᱟ ᱩᱵᱷᱚᱭ ᱯᱚᱠᱠᱷᱮ ᱥᱚᱦᱚᱡᱳᱜᱽ ᱛᱟᱦᱮᱱᱟ ᱥᱮ, ᱤᱱᱟᱹ ᱠᱷᱟᱱ ᱜᱮ ᱱᱚᱣᱟ ᱡᱤᱱᱤᱥ ᱠᱚᱫᱚ ᱦᱟᱹᱨ ᱧᱟᱢᱟ᱾ ᱥᱠᱩᱞ ᱨᱮᱫᱚ ᱡᱟᱹᱥᱛᱤ ᱠᱟᱛᱮ ᱫᱚ ᱢᱟᱱᱮ ᱠᱩᱲᱤ ᱜᱮᱠᱚ ᱦᱚᱦᱚ ᱟᱠᱚᱣᱟ, ᱩᱱᱠᱩ ᱨᱮᱱ ᱮᱸᱜᱟᱛ ᱜᱮ, ᱤᱭᱟᱹ ᱠᱚᱫᱚ ᱵᱟᱝ ᱜᱮ, ᱟᱯᱟᱛ ᱠᱚᱫᱚ ᱵᱟᱠᱚ ᱦᱚᱦᱚ ᱟᱠᱚᱣᱟ᱾ ᱚᱱᱟ ᱫᱚ ᱥᱚᱨᱠᱟᱨᱤ ᱥᱠᱩᱞ ᱨᱮᱦᱚᱸ? ᱦᱳᱭ, ᱥᱚᱨᱠᱟᱨᱤ ᱥᱠᱩᱞ ᱨᱮᱫᱚ ᱢᱟᱱᱮ ᱩᱱᱠᱩ ᱠᱩᱲᱤ ᱠᱚ ᱦᱚᱦᱚ ᱟᱠᱚᱣᱟ᱾ ᱠᱩᱲᱤ ᱠᱚ ᱦᱚᱦᱚ ᱟᱠᱚᱣᱟ᱾ ᱟᱠᱚᱨᱮᱱ ᱵᱟᱹᱦᱩ, ᱤᱭᱟᱹ, ᱟᱭᱳ ᱛᱟᱠᱚ, ᱡᱟᱦᱟᱸᱭ ᱜᱤᱫᱽᱨᱟᱹᱭ ᱯᱟᱲᱦᱟᱜ ᱠᱟᱱᱟ, ᱩᱱᱤ ᱨᱮᱱ ᱟᱭᱳ ᱠᱚ ᱦᱚᱦᱚᱣᱟᱭᱟ᱾ ᱩᱱᱠᱩ ᱠᱚ ᱵᱩᱡᱷᱟᱹᱣ ᱧᱟᱢ ᱟᱠᱟᱫ ᱥᱮ ᱚᱠᱚᱭ ᱟᱨ ᱩᱱᱤ ᱫᱚ ᱴᱷᱤᱠᱟᱹᱫᱟᱨ, ᱪᱮᱫ ᱠᱳᱢᱯᱟᱱᱤ ᱠᱟᱹᱢᱤ ᱪᱟᱞᱟᱣ ᱟᱠᱟᱱᱟ᱾ ᱮᱱᱠᱷᱟᱱ ᱩᱱᱤ ᱫᱚ ᱪᱮᱫ ᱮ ᱵᱟᱰᱟᱭᱟ? ᱧᱮᱞᱮ ᱠᱟᱱᱟ ᱥᱮ ᱪᱤᱠᱟᱹᱭ ᱠᱟᱱᱟ? ᱤᱧᱤᱡ ᱜᱤᱫᱽᱨᱟᱹ ᱦᱟᱹᱠᱩ ᱵᱟᱹᱲᱥᱤ ᱪᱟᱞᱟᱣ ᱟᱠᱟᱱᱟ ᱥᱮ ᱨᱚᱴᱮ ᱛᱩᱧᱮ ᱪᱟᱞᱟᱣ ᱟᱠᱟᱱᱟ? ᱩᱱᱤ ᱢᱟ ᱵᱟᱭ ᱵᱟᱰᱟᱭᱟ᱾ ᱵᱚᱱ ᱴᱷᱤᱠᱟᱹᱭᱟ? ᱱᱤᱡᱮᱛᱮ ᱪᱤᱠᱟᱹᱢ ᱴᱷᱤᱠᱟᱹᱭᱟ? ᱤᱧ ᱫᱚ ᱥᱮᱛᱟᱜ 5 ᱵᱟᱡᱟᱣ ᱨᱮ ᱥᱮ 6 ᱵᱟᱡᱟᱣ ᱨᱮ ᱠᱟᱹᱢᱤ ᱪᱟᱞᱟᱜ ᱠᱟᱱᱟ᱾ ᱮᱱᱠᱷᱟᱱ ᱤᱧ ᱫᱚ ᱜᱤᱫᱽᱨᱟᱹ ᱥᱟᱞᱟᱜ ᱫᱚ ᱧᱟᱯᱟᱢ ᱫᱚ ᱵᱟᱹᱧ ᱛᱟᱦᱮᱱᱟ᱾ ᱟᱢᱟᱢ ᱡᱟᱹᱯᱤᱫ ᱟᱠᱟᱫ? ᱤᱧ ᱡᱟᱹᱯᱤᱫ ᱫᱚ ᱵᱟᱝ ᱜᱮ, ᱤᱧ ᱫᱚ ᱠᱟᱹᱢᱤᱧ ᱵᱟᱭᱟ, ᱪᱟᱞᱟᱜ ᱠᱟᱱᱟ᱾ ᱜᱤᱫᱽᱨᱟᱹᱭᱟ ᱛᱟ᱾ ᱟᱨ ᱜᱤᱫᱽᱨᱟᱹ ᱛᱤᱧ ᱢᱟ ᱡᱟᱹᱯᱤᱫ ᱟᱠᱟᱫ, ᱤᱧ ᱢᱟ ᱠᱟᱹᱢᱤᱧ ᱪᱟᱞᱟᱣ ᱮᱱᱟ᱾ ᱮᱱᱠᱷᱟᱱ ᱮᱸᱜᱟᱛ ᱥᱟᱞᱟᱜ ᱜᱮ ᱦᱟᱸᱜ ᱡᱟᱦᱟᱸ ᱛᱤᱱᱟᱹᱜ ᱤᱭᱟᱹ ᱛᱟᱭ ᱢᱮᱱᱟᱜᱼᱟ᱾ ᱟᱫᱚ ᱯᱟᱲᱦᱟᱣ ᱨᱮᱭᱟᱜ ᱡᱩᱫᱤ ᱵᱚᱱ ᱢᱮᱱᱟ, ᱯᱟᱲᱦᱟᱣ ᱨᱮᱱᱟᱜ ᱡᱩᱫᱤ ᱵᱚᱱ ᱢᱮᱱᱮᱜᱼᱟ᱾ ᱯᱟᱲᱦᱟᱣ ᱨᱮᱭᱟᱜ, ᱟᱨᱮ, ᱤᱧᱟᱹᱜ ᱠᱟᱛᱷᱟ ᱠᱟᱹᱡ ᱪᱩᱞᱩᱝ, ᱯᱟᱲᱦᱟᱣ ᱨᱮᱭᱟᱜ ᱡᱩᱫᱤ ᱵᱚᱱ ᱢᱮᱱᱟ, ᱱᱟᱛᱮ ᱦᱤᱡᱩᱜ ᱢᱮ ᱵᱟᱹᱵᱩ, ᱱᱟᱛᱮ ᱦᱤᱡᱩᱜ ᱢᱮ, ᱱᱚᱰᱮ ᱵᱷᱤᱰᱤᱭᱳ ᱨᱮ ᱦᱤᱡᱩᱜ᱾ ᱴᱷᱤᱠ ᱜᱮᱭᱟ, ᱢᱟ᱾ ᱵᱟᱝ ᱜᱮ, ᱚᱱᱠᱟ ᱫᱚ ᱵᱟᱝ, ᱵᱟᱦᱨᱮ ᱠᱷᱚᱱ ᱟᱪᱪᱷᱟ, ᱠᱟᱹᱡ ᱱᱟᱥᱮ ᱠᱷᱟᱱ ᱱᱟᱯᱟᱭᱚᱜᱼᱟ, ᱮᱱᱠᱷᱟᱱ ᱚᱱᱟ ᱫᱚ ᱡᱮᱛᱮ ᱦᱚᱲ ᱠᱚ ᱟᱸᱡᱚᱢ ᱧᱟᱢᱟ, ᱦᱮᱸ ᱥᱮ? ᱛᱟᱭᱚᱢ ᱛᱮ ᱨᱮᱦᱚᱸ, ᱦᱮᱸ ᱥᱮ? ᱵᱟᱦᱨᱮ ᱨᱤᱱᱤᱡ ᱦᱚᱲ ᱵᱟᱝ ᱠᱟᱱᱟ᱾ ᱦᱮᱸ᱾ ᱯᱟᱲᱦᱟᱣ ᱨᱮᱭᱟᱜ ᱡᱩᱫᱤ ᱵᱚᱱ ᱢᱮᱱᱟ, ᱦᱮᱸ ᱥᱮ, ᱟᱵᱚ ᱟᱹᱛᱩ ᱨᱮᱱ ᱫᱚ ᱡᱮᱛᱮ ᱜᱤᱫᱽᱨᱟᱹ ᱜᱮ ᱥᱠᱩᱞ ᱠᱚ ᱪᱟᱞᱟᱜ ᱠᱟᱱᱟ᱾ ᱢᱟᱱᱮ ᱚᱠᱚᱭ ᱨᱮᱱ ᱦᱚᱸ ᱜᱤᱫᱽᱨᱟᱹ ᱱᱚᱝᱠᱟ ᱵᱟᱹᱪᱩᱜ ᱠᱚᱣᱟ ᱢᱮᱱᱛᱮ ᱥᱠᱩᱞ ᱨᱮ ᱦᱟᱸᱜ ᱵᱟᱠᱚ ᱪᱟᱞᱟᱜ ᱠᱟᱱᱟ, ᱡᱮᱛᱮ ᱜᱮᱠᱚ ᱯᱟᱲᱦᱟᱜ ᱠᱟᱱ ᱜᱮᱭᱟ᱾ ᱮᱱᱠᱷᱟᱱ ᱱᱤᱛᱚᱜ ᱡᱟᱦᱟᱸᱭ ᱯᱟᱲᱦᱟᱜ ᱠᱟᱱᱟ ᱦᱟᱸᱜ, ᱡᱟᱦᱟᱸ ᱞᱮᱠᱟ 4-5 ᱠᱞᱟᱥ ᱠᱚ, ᱩᱱᱠᱩ ᱫᱚ ᱟᱵᱚ ᱫᱚ ᱱᱚᱝᱠᱟ ᱵᱮᱵᱚᱥᱛᱷᱟᱭᱟᱵᱚᱱ ᱡᱮ ᱢᱮᱱᱛᱮ, ᱡᱟᱦᱟᱸ ᱞᱮᱠᱟ ᱱᱟᱛᱮ ᱱᱮᱛᱟᱨᱦᱟᱴ, ᱠᱚᱥᱛᱩᱨᱵᱟ, ᱱᱚᱵᱳᱫᱚᱭ, ᱚᱱᱟ ᱠᱚᱵᱚᱱ ᱛᱮᱭᱟᱨᱤ ᱦᱚᱪᱚ ᱫᱟᱲᱮᱭᱟᱜᱼᱟ᱾ ᱤᱱᱟᱹ ᱯᱚᱨᱮ ᱦᱩᱭᱱᱟ ᱢᱮᱴᱨᱤᱠ ᱠᱚ᱾ ᱜᱟᱭᱤᱰᱞᱟᱭᱤᱱ ᱨᱮᱱᱟᱜ᱾ ᱦᱳᱭ, ᱜᱟᱭᱤᱰᱞᱟᱭᱤᱱ ᱨᱮᱭᱟᱜ ᱠᱟᱛᱷᱟ᱾ ᱢᱟᱱᱮ ᱜᱤᱫᱽᱨᱟᱹ ᱫᱚ ᱡᱮᱛᱮ ᱜᱮ ᱱᱟᱦᱟᱜ ᱚᱠᱚᱭ ᱦᱚᱸ ᱵᱟᱹᱪᱩᱜ ᱠᱚᱣᱟ ᱢᱮᱱᱛᱮ, ᱡᱮᱛᱮ ᱜᱮᱠᱚ ᱯᱟᱲᱦᱟᱜ ᱠᱟᱱᱟ᱾ ᱢᱟᱱᱮ ᱡᱮᱛᱮ ᱜᱮᱵᱚᱱ ᱵᱷᱮᱡᱟᱭᱮᱫ ᱠᱚᱣᱟ, ᱡᱟᱦᱟᱸ ᱛᱤᱱᱟᱹᱜ ᱡᱚᱢ ᱧᱩ ᱛᱟᱵᱚᱱ ᱦᱮᱱᱟᱜᱼᱟ ᱵᱟᱹᱪᱩᱜ ᱟᱹᱱᱤᱡ, ᱵᱷᱮᱡᱟᱭᱮᱫ ᱠᱚᱜᱮᱭᱟ ᱵᱚᱱ᱾ ᱟᱨ ᱡᱩᱫᱤ ᱩᱱᱤ ᱜᱤᱫᱽᱨᱟᱹ ᱜᱮ ᱠᱟᱥᱛᱩᱨᱵᱟ ᱨᱮ ᱪᱟᱞᱟᱣ ᱮᱱᱟᱭ, ᱪᱚᱞᱚ ᱠᱷᱚᱨᱪᱟ ᱛᱟᱢ ᱵᱟᱧᱪᱟᱣ ᱮᱱᱟ, ᱦᱮᱸ? ᱩᱱᱤ ᱜᱤᱫᱽᱨᱟᱹ ᱯᱤᱪᱷᱮ ᱨᱮ ᱢᱟᱱᱮ +2 ᱫᱷᱟᱹᱵᱤᱡ ᱟᱢ ᱪᱤᱱᱛᱟᱹ ᱵᱟᱭ ᱦᱩᱭ ᱟᱢᱟ᱾ ᱤᱱᱟᱹ ᱯᱚᱨᱮ ᱢᱮᱴᱨᱤᱠ ᱠᱚ ᱩᱱᱠᱩ ᱪᱮᱫ ᱞᱮᱠᱟ ᱵᱚᱱ ᱛᱮᱭᱟᱨᱤ ᱦᱚᱪᱚ ᱫᱟᱲᱮᱭᱟᱠᱚᱣᱟ, ᱤᱱᱟᱹ ᱯᱚᱨᱮ ᱡᱩᱫᱤ ᱵᱚᱱ ᱫᱟᱲᱮᱭᱟᱜᱼᱟ ᱡᱟᱦᱟᱸ ᱞᱮᱠᱟ ᱱᱟᱦᱟᱜ ᱜᱨᱮᱡᱩᱭᱮᱥᱚᱱ ᱠᱚᱢᱯᱞᱤᱴ ᱠᱚ, ᱩᱱᱠᱩ ᱞᱟᱹᱜᱤᱫ ᱡᱩᱫᱤ ᱠᱚᱢᱯᱤᱴᱤᱥᱚᱱ ᱠᱞᱟᱥ ᱠᱚ ᱨᱮᱭᱟᱜ ᱵᱚᱱ ᱵᱮᱵᱚᱥᱛᱷᱟ ᱫᱟᱲᱮᱭᱟᱜᱼᱟ, ᱛᱚ ᱚᱱᱟ ᱠᱚ᱾ ᱚᱱᱟᱜᱮ, ᱚᱱᱟ ᱜᱟᱭᱤᱰᱞᱟᱭᱤᱱ ᱜᱮ ᱠᱟᱹᱡ ᱮᱢ ᱦᱩᱭᱩᱜᱼᱟ ᱡᱮ ᱱᱚᱣᱟ ᱠᱚ ᱯᱟᱲᱦᱟᱣ ᱠᱟᱱᱟ᱾ ᱯᱨᱮᱢ ᱵᱟᱹᱵᱩ ᱦᱮᱡ ᱮᱱᱟ, ᱡᱟᱦᱟᱸ ᱯᱟᱲᱦᱟᱣ ᱨᱮᱱᱟᱜ ᱮ ᱢᱮᱱ ᱠᱮᱫ, ᱟᱨ ᱢᱤᱫᱴᱮᱱ ᱠᱟᱛᱷᱟᱧ ᱩᱭᱦᱟᱹᱨ ᱠᱮᱫᱟ, ᱟᱵᱚ ᱡᱟᱦᱟᱸ ᱯᱟᱲᱦᱟᱣ ᱦᱤᱥᱟᱹᱵ ᱛᱮ ᱢᱮᱱᱟᱜᱼᱟ ᱱᱚᱝᱠᱟ ᱜᱟᱭᱤᱰᱞᱟᱭᱤᱱ ᱤᱭᱟᱹ ᱠᱟᱛᱮ, ᱟᱫᱚ ᱟᱵᱚᱨᱮᱱ ᱠᱟᱛᱷᱟᱭ ᱢᱮᱱ ᱠᱮᱫᱟ ᱡᱮ ᱡᱚᱛᱚ ᱨᱮᱱ ᱜᱤᱫᱽᱨᱟᱹ ᱜᱮᱠᱚ ᱯᱟᱲᱦᱟᱜ ᱠᱟᱱᱟ᱾ ᱟᱫᱚ ᱯᱟᱲᱦᱟᱣ ᱠᱟᱱᱟ ᱠᱚ ᱡᱚᱛᱚ ᱨᱮᱱ ᱜᱤᱫᱽᱨᱟᱹ ᱜᱮ, ᱤᱱᱟᱹᱠᱷᱟᱱ ᱩᱱᱠᱩ ᱜᱤᱫᱽᱨᱟᱹ ᱜᱮ ᱟᱵᱚ ᱫᱚ ᱚᱱᱠᱟ ᱦᱚᱨ ᱵᱚ ᱩᱫᱩᱜ ᱟᱠᱚᱣᱟ᱾ ᱵᱮᱥ ᱠᱚ ᱯᱟᱲᱦᱟᱜ ᱢᱟ, ᱵᱮᱥ ᱯᱟᱲᱦᱟᱣ ᱯᱚᱨᱮ ᱫᱚ ᱚᱠᱟ ᱞᱮᱠᱟᱛᱮ ᱪᱟᱹᱠᱨᱤ ᱧᱟᱢᱚᱜᱼᱟ, ᱤᱧ ᱫᱚ ᱱᱚᱣᱟ ᱠᱟᱛᱷᱟᱧ ᱢᱮᱱᱮᱜᱼᱟ, ᱤᱧ ᱫᱚ ᱱᱚᱣᱟ ᱠᱟᱛᱷᱟᱧ ᱢᱮᱱᱮᱜᱼᱟ, ᱟᱵᱚ ᱡᱩᱫᱤ ᱥᱚᱢᱚᱭ ᱵᱟᱝ ᱮᱢ ᱫᱟᱲᱮᱭᱟᱜ ᱠᱟᱱᱟ, ᱮᱱᱠᱷᱟᱱ ᱚᱸᱰᱮᱱ ᱠᱷᱚᱱ ᱜᱮ ᱩᱱᱠᱩ ᱜᱤᱫᱽᱨᱟᱹ ᱜᱮ ᱢᱟᱥᱴᱟᱨ ᱵᱮᱱᱟᱣ ᱠᱚᱢᱮ᱾ ᱵᱟᱹᱵᱩ, 2 ᱠᱞᱟᱥ ᱨᱤᱱ ᱫᱚ ᱟᱢ 4 ᱠᱞᱟᱥ ᱨᱤᱱᱤᱡ ᱜᱤᱫᱽᱨᱟᱹ, ᱟᱢ ᱱᱩᱠᱩ ᱯᱟᱲᱦᱟᱣ ᱠᱚᱢᱮ᱾ ᱟᱠᱚ ᱟᱹᱰᱤ ᱨᱟᱹᱥᱠᱟᱹ ᱠᱚ ᱵᱩᱡᱷᱟᱹᱣᱟ, ᱮᱭ ᱱᱚᱝᱠᱟ ᱯᱟᱲᱦᱟᱜ ᱢᱮ᱾ ᱟᱠᱚ ᱜᱤᱫᱽᱨᱟᱹ ᱠᱚᱣᱟᱜ ᱱᱩᱱᱟᱹᱜ ᱨᱟᱹᱥᱠᱟᱹ ᱛᱟᱦᱮᱱᱟ ᱯᱟᱲᱦᱟᱣ ᱨᱮ, ᱪᱚᱞᱚ ᱮᱭᱥᱮ ᱯᱟᱲᱦᱚ, ᱮᱭᱥᱮ ᱯᱟᱲᱦᱚ᱾ ᱚᱱᱠᱟ ᱵᱚ ᱪᱮᱫ ᱠᱚᱣᱟ ᱡᱮ ᱟᱞᱚ ᱯᱮ ᱛᱟᱯᱟᱢ ᱢᱟ, ᱚᱱᱠᱟ ᱵᱚ ᱞᱟᱹᱭ ᱪᱮᱫ ᱟᱠᱚᱣᱟ᱾ ᱟᱢ ᱡᱩᱫᱤ ᱥᱚᱢᱚᱭ ᱵᱟᱢ ᱮᱢ ᱫᱟᱲᱮᱭᱟᱜᱼᱟ, ᱩᱱᱤᱭᱟᱜ ᱟᱡᱟᱜ ᱮᱠᱥᱯᱤᱨᱤᱭᱮᱱᱥ ᱦᱚᱸ ᱵᱟᱲᱦᱟᱜ ᱛᱟᱭᱟ ᱟᱨ ᱜᱤᱫᱽᱨᱟᱹ ᱟᱹᱰᱤ ᱨᱟᱹᱥᱠᱟᱹ ᱛᱮ ᱯᱟᱲᱦᱟᱣ ᱠᱚᱣᱟᱭ᱾ ᱞᱚᱜᱚᱱᱥᱤᱞ ᱛᱟᱭ ᱛᱟᱦᱮᱱᱟ ᱯᱟᱲᱦᱟᱣ ᱨᱮᱭᱟᱜ᱾ ᱟᱯᱱᱟᱨᱮᱢ ᱯᱟᱲᱦᱟᱣ ᱠᱟᱱᱟ, ᱤᱧᱟᱹᱜ ᱫᱮᱭᱟ ᱪᱮᱫ ᱪᱟᱞᱟᱜ ᱠᱟᱱᱟ ᱚᱸᱰᱮᱧ ᱯᱟᱲᱦᱟᱣᱟ, ᱢᱚᱱᱮ ᱨᱮᱱᱟᱜ ᱵᱷᱟᱵᱽᱱᱟ ᱨᱟᱠᱟᱵᱟ᱾ ᱜᱤᱫᱽᱨᱟᱹ ᱫᱚ ᱚᱱᱟ ᱫᱚ ᱵᱟᱭ ᱩᱭᱦᱟᱹᱨᱟ, ᱤᱧ ᱯᱟᱲᱦᱟᱣᱮᱭᱟ ᱚᱸᱰᱮ ᱯᱩᱭᱥᱟᱹ ᱮᱱᱟ ᱠᱩᱲᱤ ᱪᱮᱫ ᱤᱧ ᱧᱟᱢᱟ, ᱚᱸᱰᱮ 1 ᱜᱷᱚᱱᱴᱟ ᱴᱟᱭᱤᱢ ᱤᱧ ᱮᱢᱟ, ᱚᱲᱟᱜ ᱨᱮ ᱚᱸᱰᱮ ᱴᱤᱵᱷᱤ ᱛᱮᱱᱟᱜ ᱤᱧ ᱧᱮᱞᱟ, ᱚᱱᱟᱢ ᱩᱭᱦᱟᱹᱨᱟ᱾ ᱢᱮᱱᱠᱷᱟᱱ ᱜᱤᱫᱽᱨᱟᱹ ᱫᱚ ᱚᱱᱟ ᱵᱟᱹᱲᱤᱡ ᱩᱭᱦᱟᱹᱨ ᱛᱟᱭ ᱫᱚ ᱵᱟᱭ ᱛᱟᱦᱮᱱᱟ, ᱩᱱᱤᱭᱟᱜ ᱫᱚ ᱵᱮᱥ ᱩᱭᱦᱟᱹᱨ ᱛᱮ ᱯᱟᱲᱦᱟᱣᱮᱭᱟ᱾ ᱡᱟᱦᱟᱸ ᱞᱮᱠᱟ ᱱᱟᱦᱟᱜ ᱟᱹᱰᱤ ᱱᱟᱯᱟᱭ ᱩᱱᱤ ᱢᱮᱱ ᱠᱮᱫ ᱛᱮ, ᱡᱟᱦᱟᱸ ᱞᱮᱠᱟ ᱱᱟᱦᱟᱜ ᱟᱵᱚ ᱵᱚᱱ ᱢᱮᱱᱟ ᱢᱤᱫᱴᱮᱱ ᱠᱷᱚᱨᱪᱟ ᱠᱚ ᱛᱟᱵᱚᱱ ᱵᱟᱭ ᱦᱤᱡᱩᱜ ᱠᱟᱱᱟ᱾ ᱦᱳᱭ, ᱡᱚᱛᱚ ᱦᱚᱲ ᱜᱮ ᱱᱟᱦᱟᱜ ᱵᱚᱱ ᱩᱭᱦᱟᱹᱨᱟ, ᱡᱟᱦᱟᱸ ᱱᱩᱠᱤᱱ ᱠᱤᱱ ᱢᱮᱱᱮᱜᱼᱟ, ᱚᱱᱟ ᱫᱚ ᱡᱚᱛᱚ ᱦᱚᱲ ᱜᱮᱵᱚᱱ ᱩᱭᱦᱟᱹᱨᱟ᱾ ᱡᱩᱫᱤ ᱩᱱᱤ ᱠᱟᱥᱛᱩᱨᱵᱟ ᱨᱮ ᱪᱟᱞᱟᱣ ᱮᱱᱟᱭ ᱜᱤᱫᱽᱨᱟᱹ ᱛᱟᱢ, ᱦᱮᱸ ᱥᱮ, ᱱᱚᱵᱳᱫᱚᱭ ᱨᱮ, ᱮᱱᱠᱷᱟᱱ ᱟᱢᱟᱜ ᱠᱷᱚᱨᱪᱟ ᱫᱚ ᱱᱟᱦᱟᱜ ᱵᱟᱧᱪᱟᱣ ᱮᱱᱟ ᱩᱱᱤ ᱞᱟᱹᱜᱤᱫ᱾ ᱚᱱᱮ ᱚᱱᱟᱜᱮ ᱟᱥᱚᱞ ᱠᱟᱛᱷᱟ ᱫᱚ᱾ ᱜᱟᱭᱤᱰᱞᱟᱭᱤᱱ ᱠᱟᱱᱟ ᱢᱮᱱ ᱫᱚ᱾ ᱟᱵᱚ ᱡᱮᱢᱚᱱ ᱟᱹᱰᱤ ᱦᱚᱲ ᱜᱮ, ᱟᱵᱚ ᱡᱮᱢᱚᱱ ᱟᱵᱚ ᱟᱹᱛᱩ ᱨᱮ ᱟᱹᱰᱤ ᱦᱚᱲ ᱜᱮ ᱟᱹᱰᱤ ᱠᱚᱥᱴᱚ ᱠᱟᱛᱮ ᱦᱚᱸᱵᱚ ᱯᱟᱲᱦᱟᱣ ᱟᱠᱟᱱ ᱜᱮᱭᱟ, ᱜᱨᱮᱡᱩᱭᱮᱥᱚᱱ ᱦᱟᱹᱵᱤᱡ ᱦᱚᱸᱵᱚ ᱯᱟᱲᱦᱟᱣ ᱟᱠᱟᱫ ᱜᱮᱭᱟ ᱟᱹᱰᱤ ᱦᱚᱲ ᱜᱮ᱾ ᱠᱤᱱᱛᱩ ᱚᱱᱟ ᱡᱮ ᱮᱦᱚᱵ ᱠᱷᱚᱱ ᱚᱱᱟ ᱥᱟᱹᱦᱤ ᱜᱟᱭᱤᱰᱞᱟᱭᱤᱱ ᱦᱩᱭ ᱫᱟᱲᱮᱭᱟᱜᱼᱟ ᱠᱟᱹᱡ ᱠᱟᱹᱡ ᱤᱭᱟᱹᱭᱮᱱᱟ, ᱮᱱᱠᱷᱟᱱ ᱱᱤᱛᱚᱜ ᱯᱟᱲᱦᱟᱣ ᱠᱟᱛᱮ ᱦᱚᱸ ᱚᱱᱟ ᱡᱟᱭᱜᱟ ᱨᱮ ᱚᱱᱟ ᱵᱷᱮᱠᱮᱱᱥᱤ ᱠᱚ ᱦᱩᱭ ᱫᱟᱲᱮᱭᱟᱜᱼᱟ, ᱚᱱᱟ ᱡᱟᱭᱜᱟ ᱨᱮᱱᱟᱜ ᱵᱟᱭ ᱚᱰᱚᱠᱚᱜ ᱠᱟᱱᱟ, ᱮᱱᱠᱷᱟᱱ ᱚᱱᱟ ᱯᱟᱲᱦᱟᱣ ᱠᱟᱛᱮ ᱦᱚᱸ ᱤᱭᱟᱹᱭᱮᱱᱟ, ᱵᱮᱠᱟᱨ ᱠᱟᱱᱟ ᱠᱟᱛᱷᱟ ᱫᱚ᱾ ᱡᱚᱛᱚ ᱠᱷᱚᱱ ᱢᱟ ᱢᱟᱨᱟᱝ ᱡᱤᱱᱤᱥ ᱟᱨ ᱚᱱᱟ ᱯᱟᱲᱦᱟᱣ ᱠᱟᱛᱮ ᱮᱪᱤᱵᱷᱢᱮᱱᱴ ᱰᱤᱜᱽᱨᱤ ᱡᱩᱫᱤᱢ ᱦᱟᱥᱤᱞ ᱠᱮᱜᱼᱟ, ᱮᱱᱠᱷᱟᱱ ᱚᱱᱟ ᱰᱤᱜᱽᱨᱤ ᱦᱟᱥᱤᱞ ᱠᱟᱛᱮ ᱚᱱᱟ ᱫᱟᱨᱟᱭ ᱛᱮ ᱪᱤᱠᱟᱹᱛᱮ ᱟᱢ ᱥᱟᱨᱵᱷᱤᱥ ᱮᱢ ᱧᱟᱢᱟ? ᱟᱵᱚ ᱢᱟ ᱱᱟᱦᱟᱜ ᱥᱟᱨᱵᱷᱤᱥ ᱜᱮᱵᱚ ᱯᱟᱸᱡᱟᱭᱟ ᱠᱟᱛᱷᱟ ᱫᱚ, ᱯᱟᱲᱦᱟᱣ ᱠᱟᱛᱮ ᱫᱚ᱾ ᱮᱱᱠᱷᱟᱱ ᱪᱤᱠᱟ ᱵᱚ ᱧᱟᱢᱟ, ᱚᱱᱟ ᱨᱮᱱᱟᱜ ᱜᱟᱭᱤᱰᱞᱟᱭᱤᱱ ᱦᱚᱸ ᱫᱚᱨᱠᱟᱨᱚᱜ ᱠᱟᱱᱟ᱾ ᱡᱚᱛᱚ ᱠᱷᱚᱱ ᱫᱚ ᱢᱟᱨᱟᱝ ᱡᱤᱱᱤᱥ ᱫᱚ ᱚᱱᱟᱜᱮ᱾ ᱦᱚᱸ᱾ ᱯᱟᱲᱦᱟᱣ ᱢᱟ ᱡᱚᱛᱚ ᱯᱟᱲᱦᱟᱣ ᱢᱟ ᱟᱹᱰᱤ ᱠᱚᱥᱴᱚ ᱠᱟᱛᱮ ᱠᱚ ᱯᱟᱲᱦᱟᱜ ᱠᱟᱱ ᱜᱮᱭᱟ, ᱟᱹᱰᱤ ᱦᱚᱲ ᱠᱚ ᱯᱟᱲᱦᱟᱣ ᱟᱠᱟᱫ ᱜᱮᱭᱟ, ᱟᱢ ᱦᱚᱸᱢ ᱯᱟᱲᱦᱟᱣ ᱟᱠᱟᱫ ᱜᱮᱭᱟ, ᱟᱨᱦᱚᱸ ᱦᱚᱲ ᱠᱚ ᱯᱟᱲᱦᱟᱣ ᱟᱠᱟᱫ ᱜᱮᱭᱟ᱾ ᱱᱤᱛᱚᱜ ᱤᱧ ᱜᱤᱫᱽᱨᱟᱹᱧ ᱯᱟᱲᱦᱟᱣᱮ ᱠᱟᱱᱟ, ᱩᱱᱤ ᱜᱤᱫᱽᱨᱟᱹᱧ ᱯᱟᱲᱦᱟᱣᱮ ᱠᱟᱱᱟ, ᱞᱮᱠᱤᱱ ᱩᱱᱤ ᱯᱟᱥ ᱠᱟᱛᱮ ᱤᱧ ᱟᱹᱠᱷᱤᱨ ᱫᱤᱱ ᱨᱮ ᱯᱟᱥ ᱞᱮᱠᱷᱟᱱ ᱪᱮᱫ ᱤᱧ ᱪᱤᱠᱟ ᱦᱚᱪᱚᱭᱟ, ᱚᱱᱟ ᱫᱚ ᱟᱢᱟᱜ ᱫᱷᱮᱭᱟᱱ ᱜᱮ ᱵᱟᱹᱪᱩᱜ᱾ ᱵᱟᱲᱟᱭ ᱜᱮ ᱵᱟᱹᱧ ᱵᱟᱲᱟᱭᱟ, ᱤᱧ ᱪᱤᱠᱟᱹᱭᱟ, ᱯᱟᱲᱦᱟᱣ ᱦᱚᱪᱚᱭᱮ ᱠᱟᱱᱟ, ᱯᱩᱭᱥᱟᱹ ᱮᱢ ᱫᱟᱹᱧ᱾ ᱯᱟᱲᱦᱟᱜ ᱠᱟᱱᱟᱭ, ᱯᱟᱲᱦᱟᱜ ᱠᱟᱱᱟᱭ, ᱚᱱᱟ ᱪᱚᱞᱚ, ᱤᱧ ᱯᱩᱭᱥᱟᱹ ᱮᱢ ᱨᱤᱧ ᱫᱟᱲᱮᱭᱟᱜ ᱠᱟᱱᱟ, ᱪᱚᱞᱚ, ᱱᱚᱣᱟ ᱥᱟᱹᱨᱤ ᱠᱟᱛᱷᱟ ᱫᱚ ᱱᱟᱦᱟᱜ ᱱᱤᱛᱚᱜ ᱱᱚᱣᱟ ᱱᱟᱦᱟᱜ ᱟᱞᱮ ᱞᱮ ᱧᱮᱞᱮᱜᱼᱟ, ᱡᱮᱦᱮᱛᱩ ᱟᱞᱮ ᱫᱚ ᱠᱚᱞᱮᱡᱽ ᱠᱚᱨᱮ ᱞᱮ ᱯᱟᱲᱦᱟᱣᱮᱫ ᱠᱚᱣᱟ ᱜᱚᱴᱟ ᱜᱮ᱾ ᱠᱤᱪᱷᱩ ᱫᱤᱱ ᱯᱚᱨᱮ ᱫᱚ ᱥᱤᱠᱠᱷᱤᱛᱚ ᱵᱮᱠᱟᱨ ᱨᱮᱱᱟᱝ ᱢᱤᱫᱴᱤᱡ ᱯᱩᱨᱟᱹ ᱫᱚᱞ ᱵᱮᱱᱟᱜ ᱠᱟᱱᱟ ᱱᱟᱦᱟᱜ᱾ ᱰᱤᱜᱽᱨᱤ ᱢᱮᱱᱟᱜᱼᱟ ᱛᱤᱨᱮ, ᱠᱤᱱᱛᱩ ᱩᱱᱤ ᱴᱷᱮᱱ ᱠᱳᱱᱳ ᱪᱮᱠᱟᱭ ᱟᱹᱥᱩᱞᱚᱜᱼᱟ, ᱵᱟᱭ ᱵᱟᱲᱟᱭᱟ᱾ ᱚᱱᱮ ᱚᱱᱟ ᱜᱮ᱾ ᱦᱩᱭᱩᱜ ᱠᱟᱱᱟ ᱚᱱᱟ᱾ ᱚᱱᱟ ᱡᱤᱱᱤᱥ ᱜᱮᱛᱚ ᱥᱮᱴᱮᱨ ᱩᱛᱟᱹᱨ ᱠᱟᱱᱟ᱾ ᱡᱮᱛᱮ ᱦᱚᱲ ᱢᱩᱨᱠᱷᱩ ᱦᱚᱲ ᱫᱚᱭ ᱠᱟᱢᱟᱣᱟ, ᱞᱮᱠᱤᱱ ᱯᱟᱲᱦᱟᱣ ᱦᱚᱲ ᱱᱟᱦᱟᱜ ᱵᱮᱨᱳᱡᱽᱜᱟᱨ ᱨᱮᱜᱮ ᱛᱟᱦᱮᱱᱟ᱾ ᱜᱷᱟᱴᱠᱟ ᱱᱟ ᱜᱷᱟᱴᱠᱟ᱾ ᱢᱟᱱᱮ ᱜᱨᱟᱣᱩᱱᱰ ᱞᱮᱵᱮᱞ ᱨᱮ ᱪᱟᱥᱵᱟᱥ ᱠᱟᱛᱮ ᱥᱮ ᱴᱷᱤᱠᱟᱹᱫᱟᱨ ᱠᱟᱹᱢᱤ ᱦᱚᱸ ᱵᱟᱭ ᱫᱤᱥᱟᱹᱭᱟ, ᱟᱨ ᱪᱟᱹᱠᱨᱤ ᱫᱚ ᱵᱟᱭ ᱧᱟᱢᱟ᱾ ᱱᱟᱦᱮᱞ ᱠᱟᱬᱵᱟ ᱥᱟᱵ ᱦᱚᱸᱛᱚ ᱵᱟᱭ ᱜᱟᱱᱟ, ᱩᱱᱤ ᱚᱠᱟ ᱥᱮᱱ ᱦᱚᱸ ᱵᱟᱭ ᱫᱤᱥᱟᱹ ᱫᱟᱲᱮᱭᱟᱜᱼᱟ᱾ ᱜᱟᱭᱤᱰᱞᱟᱭᱤᱱ ᱢᱤᱫᱴᱟᱝ ᱚᱱᱟ ᱞᱟᱹᱜᱤᱫ ᱛᱮ ᱱᱚᱣᱟ ᱡᱤᱱᱤᱥ ᱨᱮ ᱛᱮᱦᱮᱧᱟᱜ ᱫᱩᱯᱲᱩᱵ ᱨᱮ ᱫᱚ ᱪᱤᱠᱟᱹᱜ ᱠᱟᱱᱟ ᱥᱮ, ᱡᱚᱛᱚ ᱦᱚᱲ ᱵᱟᱵᱚᱱ ᱵᱟᱲᱟᱭᱟ, ᱱᱚᱣᱟ ᱨᱮ ᱟᱵᱚ ᱪᱩᱱᱟᱹᱣ ᱦᱩᱭ ᱟᱵᱚᱱᱟ, ᱠᱚᱢ ᱥᱮ ᱠᱚᱢ ᱵᱟᱝ ᱨᱮᱦᱚᱸ ᱢᱟᱱᱮ ᱯᱩᱱ ᱢᱚᱬᱮ ᱦᱚᱲ᱾ ᱦᱮᱸ ᱜᱮ, ᱯᱟᱲᱦᱟᱣᱮᱫ ᱠᱚᱣᱟ ᱵᱚᱱ ᱴᱷᱤᱠ ᱜᱮᱭᱟ, ᱟᱹᱠᱷᱤᱨ ᱯᱟᱲᱦᱟᱣ ᱠᱟᱛᱮ ᱫᱤᱥ ᱦᱩᱫᱤᱥ ᱡᱟᱦᱟᱸ ᱠᱚ ᱢᱮᱛᱟᱜᱟᱜᱼᱟ, ᱱᱤᱛᱚᱝ ᱱᱩᱭ ᱯᱟᱥ ᱠᱮᱜᱼᱟ, ᱱᱤᱛᱚᱝ ᱤᱧ ᱚᱠᱟᱨᱮ ᱪᱮᱫ ᱤᱧ ᱪᱤᱠᱟᱹ ᱦᱚᱪᱚᱭᱟ, ᱚᱱᱟ ᱱᱩᱠᱩ ᱚᱱᱟ ᱡᱤᱱᱤᱥ ᱩᱱᱠᱩ ᱠᱚ ᱢᱟᱱᱮ ᱠᱚ ᱵᱩᱡᱷᱟᱹᱣ ᱠᱚᱣᱟ ᱡᱮ ᱵᱟᱹᱵᱩ ᱟᱢ ᱱᱚᱣᱟ ᱡᱤᱱᱤᱥ ᱱᱤᱛᱚᱝ ᱱᱚᱝᱠᱟ ᱠᱮᱜ ᱟᱢ, ᱟᱢ ᱫᱚ ᱱᱤᱛᱚᱝ ᱱᱚᱰᱮ ᱮᱯᱞᱟᱭ ᱢᱮ, ᱱᱚᱣᱟ ᱡᱤᱱᱤᱥ ᱟᱢ ᱫᱚ ᱚᱱᱟ ᱤᱭᱟᱹ ᱨᱮᱢ ᱦᱤᱡᱩᱜᱼᱟ᱾ ᱟᱢ ᱛᱟᱵᱚᱱ ᱡᱟᱦᱟᱸ ᱠᱟᱛᱷᱟᱢ ᱢᱮᱱ ᱠᱮᱜᱼᱟ, ᱚᱱᱟ ᱟᱹᱰᱤ ᱱᱟᱯᱟᱭᱟ᱾ ᱱᱮᱛᱟᱨ ᱫᱮᱭᱟ ᱟᱢ ᱡᱩᱫᱤ ᱚᱱᱟ ᱴᱷᱮᱱ ᱤᱭᱟᱹᱢ ᱮᱢᱟ, ᱡᱳᱜᱽᱫᱟᱱ, ᱟᱢ ᱚᱱᱟ ᱚᱸᱰᱮ ᱟᱢ ᱠᱟᱹᱡ ᱧᱮᱞ ᱠᱚᱢᱮ᱾ ᱟᱨ ᱮᱱᱠᱷᱟᱱ ᱤᱧ ᱢᱟᱱᱮ ᱚᱱᱟ ᱚᱱᱠᱟᱱ ᱜᱮ ᱠᱟᱹᱢᱤ ᱠᱷᱟᱱᱤᱧ ᱢᱟᱱᱮ 20 ᱴᱟᱠᱟ, 30 ᱴᱟᱠᱟ, 50 ᱴᱟᱠᱟ, 100 ᱴᱟᱠᱟ ᱯᱩᱭᱥᱟᱹ ᱠᱚ ᱤᱢᱟᱹᱧᱟ᱾ ᱤᱧ ᱫᱚ ᱚᱸᱰᱮ ᱫᱚ ᱵᱟᱝ᱾ ᱪᱤᱠᱟᱹᱭᱮᱭᱟᱢ ᱮᱱᱠᱷᱟᱱ? ᱚᱱᱮ ᱤᱧᱟᱹᱜ ᱠᱟᱱᱟ ᱢᱮᱱᱛᱮ ᱚᱠᱚᱭ ᱦᱚᱸ ᱵᱟᱵᱚᱱ ᱩᱭᱦᱟᱹᱨ ᱟᱠᱟᱫ, ᱛᱮᱦᱮᱧ ᱫᱷᱟᱹᱨᱤᱡ ᱦᱚᱸ ᱵᱟᱵᱚᱱ ᱩᱭᱦᱟᱹᱨ ᱟᱠᱟᱫ᱾ ᱤᱧᱟᱹᱜ ᱠᱟᱱᱟ, ᱟᱞᱮᱭᱟᱜ ᱠᱟᱱᱟ, ᱢᱟᱱᱮ ᱚᱠᱚᱭ ᱦᱚᱸ ᱵᱟᱵᱚᱱ ᱩᱭᱦᱟᱹᱨ ᱟᱠᱟᱫ᱾ ᱚᱱᱟᱜᱮ ᱮᱱᱟᱧ ᱢᱮᱱ ᱠᱮᱫ ᱥᱮ, ᱫᱟᱭᱤᱛᱛᱚ ᱜᱚᱜ ᱦᱩᱭᱩᱜᱼᱟ᱾ ᱦᱳᱭ᱾ ᱟᱨ ᱩᱱᱤ ᱜᱚᱜᱟᱭ, ᱟᱢ ᱢᱟᱱᱮ ᱤᱭᱟᱹ ᱜᱮ, ᱩᱱᱤᱜᱮ ᱢᱮᱛᱟᱭ ᱢᱮ, ᱟᱢ ᱱᱚᱣᱟ ᱠᱟᱹᱢᱤ ᱢᱮ ᱛᱟᱵᱚᱱ᱾ ᱮᱱᱠᱷᱟᱱ ᱩᱱᱤ ᱢᱮᱱᱟ, ᱵᱮᱛᱚᱱ ᱤᱢᱟᱹᱧ ᱯᱮ᱾ ᱵᱮᱛᱚᱱ ᱤᱢᱟᱹᱧ ᱢᱮ ᱫᱚ ᱪᱮᱫ? ᱢᱮᱱᱟ, ᱢᱟᱹᱦᱱᱟᱹ ᱨᱮ ᱛᱤᱧ ᱱᱤᱱᱟᱹᱜ ᱦᱩᱭᱩᱜ ᱠᱟᱱᱟ, ᱚᱱᱟ ᱫᱚ ᱵᱟᱭ ᱯᱚᱥᱟᱣᱟᱹᱧ ᱠᱟᱱᱟ᱾ ᱦᱳᱭ᱾ ᱮᱱᱠᱷᱟᱱ ᱵᱟᱹᱦᱩ ᱛᱟᱨᱯᱚᱨᱮ ᱵᱟᱭ ᱯᱚᱥᱟᱣᱟᱭ ᱠᱟᱱᱟ, ᱮᱱᱠᱷᱟᱱ ᱪᱤᱠᱟᱹᱭ ᱟᱹᱥᱩᱞ? ᱰᱷᱮᱨ ᱨᱮᱴ ᱨᱮ ᱪᱟᱞᱟᱜ ᱥᱟᱱᱟᱭᱮ ᱠᱟᱱᱟ᱾ ᱰᱷᱮᱨ ᱨᱮᱴ ᱨᱮ ᱪᱟᱞᱟᱜ ᱥᱟᱱᱟᱭᱮ ᱠᱟᱱ ᱠᱷᱟᱱ ᱚᱸᱰᱮ ᱵᱟᱭ ᱡᱷᱟᱯ ᱥᱮᱴᱮᱨ ᱫᱟᱲᱮᱭᱟᱜ ᱠᱟᱱᱟ᱾ ᱚᱱᱮ ᱚᱱᱟ ᱜᱮᱛᱚ ᱮᱱᱟᱝ ᱨᱮᱧ ᱢᱮᱱ ᱠᱮᱫ᱾ ᱡᱮᱛᱮᱭᱟᱜ ᱨᱮᱵᱚᱱ ᱦᱩᱭᱩᱜ ᱜᱮᱭᱟ᱾ ᱚᱱᱟ ᱥᱛᱷᱤᱛᱤ ᱠᱟᱱᱟ, ᱵᱟᱹᱦᱩ ᱡᱩᱫᱤ ᱢᱤᱫ ᱫᱷᱟᱣ ᱡᱟᱦᱟᱸ ᱠᱟᱛᱮᱢ ᱵᱟᱹᱦᱩ ᱮᱱᱟ, ᱮᱱᱠᱷᱟᱱ ᱢᱟ ᱯᱩᱭᱥᱟᱹ ᱢᱟ ᱨᱳᱡᱽᱜᱟᱨ ᱦᱩᱭᱩᱜ ᱜᱮᱭᱟ ᱵᱟᱹᱵᱩ, ᱩᱯᱟᱹᱭ ᱜᱮ ᱵᱟᱹᱱᱩᱜᱼᱟ᱾ ᱦᱳᱭᱛᱚ, ᱜᱤᱫᱽᱨᱟᱹ ᱯᱤᱫᱽᱨᱟᱹ ᱠᱚ ᱤᱭᱟᱹ ᱟᱵᱚ ᱯᱩᱱ ᱦᱚᱲ, ᱢᱚᱬᱮ ᱦᱚᱲ ᱵᱚᱱ ᱜᱚᱜ ᱟᱠᱚᱣᱟ᱾ ᱚᱱᱟ ᱫᱚ ᱚᱱᱟ ᱢᱟᱲᱟᱝ ᱨᱮᱜᱮ ᱚᱱᱟ ᱠᱚᱫᱚ ᱩᱭᱦᱟᱹᱨ ᱦᱩᱭᱩᱜᱼᱟ᱾ ᱠᱷᱚᱨᱪᱟ ᱮᱢᱚᱜ ᱦᱩᱭᱩᱜᱼᱟ᱾ ᱚᱱᱟ ᱢᱟᱲᱟᱝ ᱨᱮᱜᱮ ᱩᱭᱦᱟᱹᱨ ᱜᱚᱜ ᱠᱚᱫᱚ ᱤᱧᱟᱹᱜ ᱫᱚ ᱵᱟᱝ ᱠᱟᱱᱟ, ᱢᱮᱱᱫᱚ ᱠᱷᱟᱴᱚ ᱢᱟᱪᱷᱟᱛᱮ ᱩᱭᱦᱟᱹᱨᱮᱜᱼᱟ᱾ ᱡᱟᱦᱟᱸ ᱵᱟᱹᱵᱩᱭ ᱞᱟᱹᱭ ᱠᱮᱜᱼᱟ, ᱟᱹᱰᱤ ᱱᱟᱯᱟᱭ ᱦᱚᱨ ᱰᱟᱦᱟᱨ ᱠᱟᱱᱟ᱾ ᱟᱫᱚ ᱟᱨ ᱢᱤᱫ ᱫᱷᱟᱣ ᱱᱚᱣᱟ ᱵᱟᱹᱭᱴᱷᱟᱹᱠ ᱫᱚᱵᱚ ᱵᱟᱹᱭᱴᱷᱟᱹᱠᱟ, ᱡᱚᱛᱚ ᱦᱚᱲ ᱟᱛᱮ, ᱟᱵᱚ ᱥᱩᱢᱩᱝ ᱟᱛᱮ ᱫᱚ ᱡᱟᱦᱟᱱᱟᱜ ᱰᱤᱥᱤᱥᱚᱱ ᱵᱟᱵᱚ ᱦᱟᱛᱟᱣᱟ᱾ ᱡᱚᱛᱚ ᱦᱚᱲ ᱟᱛᱮ ᱵᱚ ᱤᱭᱟᱹᱭᱟ, ᱟᱨ ᱡᱟᱦᱟᱸ ᱞᱮᱠᱟ ᱵᱚ ᱩᱭᱦᱟᱹᱨ ᱟᱠᱟᱫᱼᱟ, ᱡᱚᱛᱚ ᱦᱚᱲᱟᱜ ᱢᱚᱪᱟ ᱛᱮᱜᱮ, ᱢᱟᱱᱮ, ᱠᱷᱟᱨᱟᱯ ᱠᱟᱛᱷᱟ ᱫᱚ ᱚᱠᱚᱭᱟᱜ ᱦᱚᱸ ᱵᱟᱭ ᱨᱟᱠᱟᱵ ᱠᱟᱱᱟ᱾ ᱠᱟᱹᱡ ᱫᱷᱟᱨᱟ 19-20 ᱢᱮᱱᱟᱜᱼᱟ, ᱟᱨ ᱡᱟᱦᱟᱱ ᱡᱤᱱᱤᱥ ᱜᱮ ᱛᱟᱲᱟᱢ ᱞᱮᱠᱷᱟᱱᱮᱢ ᱛᱚᱦᱚᱫ ᱟᱲᱟᱜ ᱦᱚᱸ ᱢᱮᱱᱟᱜ ᱜᱮᱭᱟ᱾ ᱱᱟᱥᱮ ᱡᱩᱫᱤ ᱢᱮᱫ ᱮᱢ ᱠᱟᱱᱮᱨᱟ, ᱤᱱᱟᱹ ᱠᱷᱟᱱ ᱫᱚ ᱱᱟᱯᱟᱭ ᱛᱮᱢ ᱪᱟᱞᱟᱜᱼᱟ᱾ ᱟᱨ ᱠᱟᱹᱡ ᱫᱷᱟᱨᱟ ᱡᱩᱫᱤ ᱡᱟᱦᱟᱸᱭ ᱠᱟᱠᱲᱟ ᱨᱮ ᱨᱚᱥᱠᱚᱫ ᱠᱮᱜᱼᱟ, ᱱᱟᱥᱮ ᱚᱱᱛᱮᱢ ᱠᱚᱭᱚᱜ ᱠᱮᱜᱼᱟ, ᱟᱫᱚ ᱤᱱᱟᱹ ᱠᱷᱟᱱ ᱦᱚᱨ ᱨᱮᱫᱚᱢ ᱛᱚᱦᱚᱫᱚᱜ ᱜᱮᱭᱟ᱾ ᱚᱱᱠᱟᱱ ᱡᱤᱱᱤᱥ ᱠᱟᱱᱟ᱾ ᱥᱚᱡᱷᱮ ᱠᱚᱭᱚᱜ ᱠᱟᱛᱮ ᱪᱟᱞᱟᱣ ᱞᱮᱱᱠᱷᱟᱱ ᱫᱚ ᱵᱟᱢ ᱪᱤᱠᱟᱹᱜᱼᱟ᱾ ᱟᱨ ᱦᱟᱱᱛᱮᱱᱟᱜ ᱱᱟᱛᱮᱱᱟᱜ ᱮᱢ ᱩᱭᱩᱝ ᱧᱚᱜᱟ, ᱤᱱᱟᱹ ᱠᱷᱟᱱ ᱫᱚ ᱠᱟᱹᱡ ᱦᱚᱨ ᱨᱮ ᱮᱴᱠᱮᱴᱚᱬᱮ ᱦᱩᱭᱩᱜ ᱜᱮᱭᱟ᱾ ᱚᱱᱟ ᱡᱤᱱᱤᱥ ᱠᱟᱱᱟ᱾ ᱟᱫᱚ ᱠᱟᱹᱡ ᱫᱚᱵᱚ ᱪᱟᱨᱪᱟ ᱧᱚᱜᱟ ᱚᱲᱟᱜ ᱨᱮ᱾ ᱚᱱᱟ ᱪᱟᱨᱪᱟ ᱯᱚᱨᱮ ᱱᱚᱣᱟ ᱠᱟᱹᱢᱤ ᱵᱟᱹᱵᱩ ᱟᱨ ᱢᱮᱱ ᱠᱮᱫ ᱞᱮᱠᱟ ᱡᱮ ᱥᱚᱯᱛᱟ ᱨᱮ ᱤᱧ ᱵᱟᱨᱥᱤᱧ ᱯᱮ ᱫᱤᱱ ᱥᱚᱢᱚᱭᱤᱧ ᱮᱢ ᱫᱟᱲᱮᱭᱟᱜᱼᱟ᱾ ᱟᱫᱚ ᱱᱤᱭᱟᱹ ᱵᱟᱨᱥᱤᱧ ᱟᱵᱚ ᱟᱹᱛᱩ ᱴᱚᱞᱟ ᱯᱟᱲᱟ ᱨᱮ ᱡᱚᱛᱚ ᱦᱚᱲ ᱜᱮ ᱠᱟᱹᱢᱤ ᱠᱚ ᱛᱟᱵᱚ ᱟᱹᱰᱤ ᱡᱳᱨ ᱢᱮᱱᱟᱜᱼᱟ᱾ ᱦᱮᱲᱦᱮᱫᱮᱜᱼᱟ ᱠᱚ ᱱᱤᱭᱟᱹ ᱚᱱᱟ ᱪᱟᱥᱵᱟᱥ ᱠᱟᱹᱢᱤ ᱠᱚ ᱠᱟᱹᱡ ᱤᱭᱟᱹ ᱧᱚᱜ ᱠᱟᱛᱮ᱾ ᱟᱫᱚ ᱫᱟᱨᱟᱭ ᱥᱚᱯᱛᱟ ᱜᱟᱱ ᱥᱮᱫ ᱨᱮᱦᱚᱸ ᱟᱫᱚ ᱦᱚᱦᱚ ᱠᱤᱱᱟ ᱵᱚ ᱟᱨ ᱱᱟᱯᱟᱭ ᱫᱷᱟᱨᱟ ᱵᱚ ᱜᱚᱞᱯᱚᱭᱟ᱾ ᱟᱨ ᱜᱚᱞᱯᱚ ᱚᱠᱚᱭᱟᱜ ᱦᱚᱸ ᱠᱷᱟᱨᱟᱯ ᱵᱟᱹᱱᱩᱜᱼᱟ, ᱡᱚᱛᱚ ᱦᱚᱲ ᱱᱟᱯᱟᱭ ᱱᱟᱯᱟᱭ ᱠᱟᱛᱷᱟ ᱵᱚ ᱞᱟᱹᱭ ᱠᱮᱜᱼᱟ᱾ ᱟᱨ ᱢᱤᱫᱴᱮᱱ ᱠᱟᱛᱷᱟ ᱱᱚᱰᱮ ᱛᱟᱞᱟ ᱨᱮ ᱱᱟᱦᱟᱜ ᱤᱧ ᱢᱮᱱᱮᱜᱼᱟ, ᱱᱚᱣᱟ ᱫᱚ ᱱᱟᱦᱟᱜ ᱵᱟᱹᱲᱤᱡ ᱜᱮᱭᱟ᱾ ᱱᱚᱣᱟ ᱡᱤᱱᱤᱥ ᱡᱮᱢᱚᱱ ᱟᱞᱚ ᱦᱩᱭᱩᱜ ᱢᱟ ᱡᱮ ᱤᱧᱤᱡ ᱜᱤᱫᱽᱨᱟᱹ ᱟᱢ ᱦᱚᱭᱛᱳ ᱵᱮᱥ ᱞᱟᱹᱜᱤᱫ ᱛᱮᱢ ᱨᱳᱦᱤᱛ ᱠᱮᱫᱮᱭᱟ, ᱤᱧ ᱡᱮ ᱟᱞᱚᱧ ᱢᱮᱱ ᱢᱟ ᱤᱧᱤᱡ ᱜᱤᱫᱽᱨᱟᱹ ᱪᱮᱫᱟᱜ ᱮᱢ ᱨᱳᱦᱤᱛ ᱠᱮᱫᱮᱭᱟ ᱢᱮᱱᱛᱮ᱾ ᱵᱟᱝᱟ, ᱩᱱᱟᱹᱜ ᱥᱟᱸᱜᱮ ᱦᱚᱲ ᱢᱮᱱᱟᱜ ᱵᱚᱱ ᱫᱚ, ᱟᱹᱛᱩ ᱨᱮᱱ ᱥᱟᱱᱟᱢ ᱦᱚᱲ ᱵᱚ ᱥᱟᱞᱟ ᱜᱚᱴᱟ ᱠᱟᱛᱮ ᱵᱚ ᱠᱟᱹᱢᱤᱭᱮᱫᱼᱟ, ᱚᱱᱟ ᱡᱤᱱᱤᱥ ᱵᱟᱭ ᱢᱮᱱ ᱫᱟᱲᱮᱭᱟᱜᱼᱟ᱾ ᱡᱩᱫᱤ ᱵᱟᱹᱲᱤᱡ ᱮ ᱢᱮᱱ ᱨᱮᱦᱚᱸ, ᱡᱚᱛᱚ ᱦᱚᱲᱟᱜ ᱵᱩᱡᱷᱟᱹᱣᱮᱭᱟ ᱵᱚ ᱪᱮᱫ ᱡᱤᱱᱤᱥ ᱟᱞᱮ ᱞᱮ ᱢᱮᱛᱟᱭ ᱠᱟᱱᱟ᱾ ᱚᱱᱟ ᱞᱟᱹᱜᱤᱫ ᱛᱮ ᱟᱪᱪᱷᱟ, ᱢᱮᱢᱮᱱᱤᱡ ᱦᱚᱸ ᱚᱱᱠᱟ ᱜᱮ ᱢᱮᱱ ᱫᱚᱨᱠᱟᱨ ᱠᱟᱱᱟ ᱡᱮ ᱢᱟᱹᱨᱤᱪ ᱟᱫᱮ ᱞᱮᱠᱟ ᱡᱟᱦᱟᱱᱟᱜ ᱡᱤᱱᱤᱥ ᱟᱞᱚᱢ ᱠᱟᱹᱢᱤᱭᱟ᱾ ᱡᱟᱦᱟᱸᱭ ᱜᱮ ᱡᱩᱫᱤ ᱯᱟᱲᱦᱟᱣ, ᱛᱮᱦᱮᱧ ᱵᱚ ᱠᱟᱹᱢᱤ ᱦᱚᱲ ᱵᱚ ᱤᱭᱟᱹ ᱜᱮᱭᱟ, ᱡᱩᱫᱤ ᱜᱤᱫᱽᱨᱟᱹ ᱜᱮᱵᱚ ᱯᱟᱲᱦᱟᱣᱮᱫ ᱠᱚᱣᱟ, ᱡᱟᱦᱟᱸᱭ ᱵᱟᱭ ᱜᱟᱱᱮᱫ ᱠᱷᱟᱱ ᱫᱟᱞ ᱩᱛᱟᱹᱨᱮᱭᱟᱭ, ᱟᱨ ᱫᱟᱞ ᱠᱮᱫᱮ ᱠᱷᱟᱱ ᱩᱱᱤ ᱪᱮᱫ ᱩᱛᱟᱹᱨᱟᱭ, ᱚᱱᱠᱟᱱ ᱠᱟᱛᱷᱟ ᱢᱟ ᱵᱟᱝ ᱠᱟᱱᱟ ᱥᱮ᱾ ᱟᱫᱚ ᱵᱩᱡᱷᱟᱹᱣ ᱨᱮᱱᱟᱜ ᱦᱚᱸ ᱢᱤᱫᱴᱮᱱ ᱛᱟᱹᱨᱤᱠᱟ ᱢᱮᱱᱟᱜᱼᱟ, ᱥᱟᱱᱟᱢ ᱦᱚᱲ ᱛᱮᱵᱚ ᱵᱩᱡᱷᱟᱹᱣ ᱵᱩᱡᱷᱟᱹᱣ᱾ ᱜᱤᱫᱽᱨᱟᱹ ᱡᱩᱫᱤᱢ ᱯᱟᱲᱦᱟᱣᱮᱭᱟ, ᱚᱱᱟᱜᱤᱧ ᱢᱮᱱᱮᱫᱼᱟ, ᱟᱨ ᱫᱟᱞᱮ ᱠᱷᱟᱱ ᱜᱮᱢ ᱪᱮᱫᱟ? ᱵᱟᱭ ᱪᱮᱫᱟ᱾ ᱚᱱᱟ ᱠᱷᱟᱹᱛᱤᱨ ᱥᱠᱩᱞ ᱨᱮ ᱢᱟᱥᱴᱟᱨ ᱠᱚ ᱫᱟᱞ ᱠᱚ ᱵᱚᱱᱫᱚ ᱟᱠᱟᱫ ᱠᱚᱣᱟ᱾ ᱟᱯᱮ ᱫᱟᱞᱮᱫ ᱠᱚᱣᱟ ᱯᱮ, ᱚᱱᱟ ᱫᱟᱞ ᱠᱚᱫᱚ ᱵᱟᱝ ᱜᱮ, ᱵᱮᱥ ᱛᱮ᱾ ᱥᱚᱨᱠᱟᱨᱤ ᱥᱠᱩᱞ ᱱᱟᱨᱵᱷᱟᱥ ᱟᱠᱟᱱᱟ᱾ ᱪᱮᱫᱟᱜ ᱱᱟᱨᱵᱷᱟᱥ ᱟᱠᱟᱱᱟ? ᱢᱟᱥᱴᱟᱨ ᱢᱟ 8 ᱜᱷᱚᱱᱴᱟ ᱞᱟᱹᱜᱤᱫ ᱮ ᱢᱮᱛᱟ ᱫᱮᱭᱟ, ᱩᱱᱤ ᱢᱟ ᱫᱟᱞ ᱠᱚ ᱞᱟᱹᱜᱤᱫ᱾ ᱮᱱᱠᱷᱟᱱ ᱟᱯᱟᱛ ᱠᱚ ᱥᱮᱱ ᱠᱟᱛᱮ ᱠᱚ ᱢᱮᱱᱟ, "ᱤᱧ ᱜᱤᱫᱽᱨᱟᱹ ᱪᱮᱫᱟᱜ ᱮᱢ ᱫᱟᱞᱮ ᱠᱟᱱᱟ?" ᱚᱱᱟ ᱠᱟᱨᱚᱱ ᱛᱮᱜᱮ ᱛᱚ ᱩᱱᱟᱹᱜ ᱞᱟᱛᱟᱨ ᱟᱬᱜᱚ ᱟᱠᱟᱱᱟ᱾ ᱚᱱᱟ ᱠᱟᱨᱚᱱ ᱛᱮ ᱩᱱᱟᱹᱜ ᱥᱚᱨᱠᱟᱨᱤ ᱥᱠᱩᱞ ᱨᱮ ᱱᱩᱱᱟᱹᱜ ᱵᱮᱥ ᱯᱟᱲᱦᱟᱣ ᱦᱩᱭᱩᱜ ᱠᱟᱱ ᱛᱟᱦᱮᱸ ᱠᱟᱱᱟ, ᱟᱞᱮ ᱴᱟᱭᱤᱢ ᱨᱮ ᱠᱷᱟᱨᱟᱯ ᱩᱛᱟᱹᱨᱚᱜᱼᱟ᱾ ᱟᱢ ᱡᱟᱦᱟᱸ ᱦᱳᱢᱣᱟᱨᱠ ᱮ ᱮᱢ ᱟᱠᱟᱫ ᱢᱮᱭᱟ ᱥᱮ ᱵᱟᱢ ᱠᱚᱨᱟᱣ ᱠᱟᱛᱮᱢ ᱪᱟᱞᱟᱜᱼᱟ ᱥᱮ ᱫᱤᱢᱟᱜᱽ ᱠᱷᱟᱨᱟᱯ᱾ ᱟᱢ ᱥᱤᱫᱷᱟᱹ ᱜᱩᱴᱤ ᱚᱱᱟ ᱫᱷᱤᱨᱤ ᱤᱭᱟᱹ ᱠᱟᱛᱮ ᱚᱱᱛᱮ ᱫᱚ ᱩᱠᱩ ᱦᱚᱪᱚ ᱢᱮ ᱞᱩᱛᱩᱨ ᱥᱟᱵ ᱠᱟᱛᱮ᱾ ᱟᱢ ᱞᱟᱹᱭᱟᱢ ᱠᱟᱹᱱᱟᱹᱧ ᱪᱚᱞᱚ ᱯᱩᱨᱟᱹ᱾ ᱵᱩᱡᱷᱟᱹᱣ ᱠᱮᱜᱼᱟ? ᱱᱤᱛᱚᱜ ᱚᱱᱟ ᱜᱟᱨᱡᱮᱱ ᱠᱚ, ᱩᱱᱠᱩ ᱢᱟᱥᱴᱟᱨ ᱠᱚ ᱫᱷᱚᱢᱠᱟᱣᱮᱫ ᱠᱚᱣᱟ, ᱪᱮᱫ ᱞᱟᱹᱜᱤᱫ ᱮᱢ ᱱᱚᱝᱠᱟᱭ ᱠᱟᱱᱟ? ᱚᱱᱟ ᱢᱟᱱᱮ ᱢᱟᱲᱟᱝᱟᱜ ᱡᱟᱦᱟᱸ, ᱢᱟᱲᱟᱝᱟᱜ ᱟᱨ ᱱᱤᱛᱚᱜᱟᱜ ᱵᱚᱦᱩᱛ ᱚᱱᱛᱚᱨᱟ᱾ ᱟᱯᱮ ᱱᱟᱥᱮ ᱫᱷᱟᱨᱟ ᱩᱭᱦᱟᱹᱨ ᱯᱮ᱾ ᱢᱟᱲᱟᱝᱟᱜ ᱫᱚ ᱟᱹᱰᱤ ᱰᱷᱮᱨ ᱥᱟᱦᱟᱣ ᱥᱚᱠᱛᱤ ᱛᱟᱦᱮᱸ ᱠᱟᱱᱟ, ᱱᱤᱛᱚᱜ ᱫᱚ ᱚᱱᱟ ᱡᱤᱱᱤᱥ ᱵᱟᱹᱱᱩᱜᱼᱟ᱾ ᱱᱤᱛᱚᱜ ᱫᱚ ᱢᱤᱫ ᱦᱚᱲᱮᱢ ᱫᱟᱞ ᱞᱮᱠᱷᱟᱱ ᱜᱚᱡ ᱩᱛᱟᱹᱨᱚᱜ ᱠᱟᱱᱟ, ᱟᱨ ᱥᱮᱫᱟᱭ ᱫᱚ ᱫᱟᱞ ᱠᱚ ᱨᱮᱦᱚᱸ ᱵᱟᱠᱚ ᱜᱩᱡᱩᱜ ᱛᱟᱦᱮᱸᱫ᱾ ᱵᱟᱠᱚ ᱜᱩᱡᱩᱜ, ᱦᱮᱸ, ᱟᱨ ᱱᱤᱛᱚᱜ ᱫᱚ ᱫᱟᱞ ᱛᱮ ᱜᱚᱡ ᱩᱛᱟᱹᱨᱚᱜᱼᱟ, ᱦᱮᱸ ᱥᱮ? ᱢᱤᱫᱴᱮᱱ ᱠᱟᱛᱷᱟ ᱦᱩᱭᱩᱜ ᱠᱟᱱᱟ, ᱢᱟᱲᱟᱝ ᱫᱚ ᱴᱟᱭᱤᱴ ᱛᱟᱦᱮᱸ ᱠᱟᱱᱟ, ᱢᱟᱱᱮ ᱢᱟᱥᱴᱟᱨ ᱫᱟᱞ ᱩᱛᱟᱹᱨᱮᱭᱟᱭ᱾ ᱟᱨ ᱱᱤᱛᱚᱜ ᱫᱚ ᱢᱟᱥᱴᱟᱨ ᱫᱚ ᱢᱤᱫᱴᱮᱱ ᱜᱤᱫᱽᱨᱟᱹ ᱢᱟᱱᱮ ᱪᱟᱞᱟᱣ ᱟᱠᱟᱱᱟᱭ ᱥᱠᱩᱞ, ᱡᱩᱫᱤ ᱵᱟᱭ ᱫᱟᱲᱮᱭᱟᱜᱼᱟ ᱥᱮ ᱵᱟᱭ ᱥᱮᱴᱮᱨ ᱞᱮᱱᱟᱭ, ᱫᱟᱞᱮ ᱨᱮᱦᱚᱸ ᱢᱟᱱᱮ ᱵᱟᱭ ᱫᱟᱞᱮᱭᱟ᱾ ᱫᱟᱞ ᱛᱟᱭ ᱦᱚᱠ ᱢᱮᱱᱟᱜᱼᱟ, ᱠᱤᱱᱛᱩ ᱵᱟᱭ ᱫᱟᱞᱮᱭᱟ᱾ ᱵᱟᱭ ᱫᱟᱞᱮᱭᱟ᱾ ᱛᱚᱵᱮ ᱦᱚᱸ, ᱢᱟᱲᱟᱝᱟᱜ ᱡᱩᱜᱽ ᱡᱟᱦᱟᱸ ᱛᱟᱦᱮᱸ ᱠᱟᱱᱟ, ᱚᱱᱟ ᱡᱩᱜᱽ ᱠᱷᱚᱱᱟᱜ ᱱᱤᱛᱚᱝ ᱟᱹᱰᱤ ᱜᱟᱱ ᱯᱚᱨᱤᱵᱚᱨᱛᱚᱱ ᱦᱩᱭ ᱟᱠᱟᱱ ᱛᱮ, ᱱᱤᱛᱚᱝ ᱟᱵᱚᱣᱟᱜ ᱪᱟᱨᱪᱟ ᱨᱮ ᱱᱚᱰᱮ ᱦᱤᱡᱩᱜ ᱠᱟᱱᱟ, ᱡᱟᱦᱟᱸ ᱟᱵᱚ ᱡᱟᱦᱟᱸ ᱵᱚᱱ ᱪᱟᱨᱪᱟᱭᱮᱫᱼᱟ, ᱱᱤᱛ ᱚᱸᱰᱮ ᱥᱮᱴᱮᱨ ᱟᱠᱟᱱᱟ᱾ ᱱᱤᱛᱚᱝ ᱫᱚ ᱡᱮᱢᱚᱱ ᱪᱮᱫ ᱞᱮᱠᱟ, ᱟᱢᱤᱡ ᱜᱤᱫᱽᱨᱟᱹ ᱫᱚ ᱥᱠᱩᱞᱮᱢ ᱵᱷᱮᱡᱟᱭᱮ ᱠᱟᱱ ᱨᱮᱦᱚᱸ, ᱫᱟᱲᱮᱭᱟᱜ ᱠᱟᱱᱟᱭ ᱵᱟᱭ ᱫᱟᱲᱮᱭᱟᱜ ᱠᱟᱱᱟ, ᱢᱟᱥᱴᱟᱨ ᱫᱚ ᱪᱮᱫ ᱦᱚᱸ ᱵᱟᱭ ᱵᱟᱲᱟᱭᱟ᱾ ᱵᱟᱲᱟᱭᱟ? ᱵᱟᱭ ᱵᱟᱲᱟᱭᱟ᱾ ᱵᱟᱹᱠᱤ ᱟᱢ ᱱᱚᱰᱮ ᱟᱢᱤᱡ ᱜᱤᱫᱽᱨᱟᱹ ᱦᱮᱡ ᱠᱟᱛᱮᱢ ᱠᱩᱞᱤᱭᱮ ᱠᱷᱟᱱ, "ᱮ ᱵᱟᱹᱵᱩ ᱥᱮ ᱮ ᱵᱤᱴᱤ, ᱪᱮᱫ ᱮ ᱯᱟᱲᱦᱟᱣ ᱠᱮᱫ ᱢᱮᱭᱟ ᱢᱟᱥᱴᱟᱨ?" ᱩᱱᱤ ᱜᱤᱫᱽᱨᱟᱹ ᱦᱚᱸ ᱵᱟᱭ ᱢᱮᱱ ᱫᱟᱲᱮᱭᱟᱜ ᱠᱟᱱᱟ᱾ ᱵᱟᱭ ᱢᱮᱱ ᱫᱟᱲᱮᱭᱟᱜ ᱠᱟᱱᱟ᱾ ᱵᱟᱭ ᱢᱮᱱ ᱫᱟᱲᱮᱭᱟᱜ ᱠᱟᱱᱟ᱾ ᱤᱱᱟᱹ ᱠᱷᱟᱱ ᱫᱚ ᱟᱨᱦᱚᱸ ᱟᱢ ᱱᱚᱰᱮ ᱦᱮᱡ ᱠᱟᱛᱮᱢ ᱯᱟᱲᱦᱟᱣᱮ ᱠᱟᱱᱟ, "ᱵᱤᱴᱤ, ᱱᱚᱣᱟ ᱠᱚᱫᱚ ᱥᱮ ᱵᱮᱴᱟ, ᱱᱚᱣᱟ ᱠᱚᱫᱚ ᱱᱚᱝᱠᱟ ᱠᱚ ᱯᱟᱲᱦᱟᱜᱼᱟ, ᱱᱚᱣᱟ ᱠᱚᱫᱚ ᱱᱚᱝᱠᱟ ᱠᱚ ᱯᱟᱲᱦᱟᱜᱼᱟ᱾" ᱦᱮᱸ ᱵᱟᱹᱵᱩ, ᱮᱱᱟᱱ ᱜᱮᱢ ᱢᱮᱱ ᱠᱮᱭᱟ, ᱤᱧ ᱫᱚ ᱵᱟᱹᱧ ᱯᱟᱲᱦᱟᱣ ᱟᱠᱟᱫ᱾ ᱮᱱᱠᱷᱟᱱ ᱚᱠᱟ ᱞᱮᱠᱟᱢ ᱠᱩᱞᱤᱭᱮᱭᱟ? ᱟᱪᱪᱷᱟ, ᱱᱚᱣᱟ ᱨᱮᱱᱟᱜ ᱢᱤᱫᱴᱮᱱ ᱡᱚᱵᱟᱵ ᱤᱧ ᱮᱢᱟᱢᱟ᱾ ᱦᱳᱭ, ᱚᱠᱟ ᱞᱮᱠᱟ? ᱤᱧ ᱫᱚ ᱵᱟᱹᱧ ᱯᱟᱲᱦᱟᱣ ᱟᱠᱟᱫ ᱨᱮᱦᱚᱸ, ᱱᱤᱛᱚᱜᱟᱜ ᱡᱩᱜᱽ ᱨᱮ, ᱱᱤᱛᱚᱜᱟᱜ ᱡᱩᱜᱽ ᱨᱮ ᱟᱨ ᱥᱮᱫᱟᱭᱟᱜ ᱡᱩᱜᱽ ᱨᱮ, ᱱᱤᱛᱚᱜ ᱫᱚ ᱤᱧ ᱫᱚᱧ ᱥᱮᱬᱟᱭᱮᱱᱟ᱾ ᱥᱮᱬᱟ ᱠᱟᱛᱮ ᱱᱤᱛᱚᱜ ᱫᱚ ᱡᱚᱛᱚᱣᱟᱜ ᱤᱧ ᱩᱭᱦᱟᱹᱨ ᱧᱟᱢ ᱠᱮᱭᱟ᱾ ᱚᱱᱟ ᱩᱭᱦᱟᱹᱨ ᱧᱟᱢ ᱠᱟᱛᱮ ᱱᱤᱛᱚᱜ ᱫᱚ ᱚᱱᱟ ᱠᱟᱛᱷᱟᱧ ᱢᱮᱱ ᱫᱟᱲᱮᱭᱟᱜ ᱠᱟᱱᱟ, ᱵᱟᱝᱠᱷᱟᱱ ᱫᱚ ᱤᱧ ᱫᱚ ᱵᱟᱹᱧ ᱢᱮᱱ ᱫᱟᱲᱮᱭᱟᱜᱼᱟ ᱱᱚᱣᱟ ᱠᱟᱛᱷᱟ ᱠᱚᱫᱚ᱾ ᱥᱮᱫᱟᱭᱟᱜ ᱟᱢ ᱫᱚ ᱯᱟᱲᱦᱟᱣ ᱨᱮᱫᱚ ᱥᱮᱫᱟᱭ ᱟᱢ ᱟᱹᱰᱤ ᱵᱟᱵᱟ ᱚᱱᱛᱚᱨ ᱡᱚᱠᱷᱚᱱᱮ ᱡᱚᱱᱢᱚ ᱠᱮᱫ ᱢᱮᱭᱟ, ᱥᱮᱫᱟᱭ ᱫᱚᱠᱚ ᱩᱱ ᱠᱷᱚᱱᱟᱜ ᱫᱟᱞ ᱜᱮ ᱟᱢ ᱫᱚᱢ ᱩᱛᱟᱹᱨᱟ᱾ ᱪᱮᱫ ᱞᱮᱫ ᱛᱟᱦᱮᱸᱫ᱾ ᱟᱨ ᱚᱞ ᱢᱮ ᱱᱚᱝᱠᱟ, ᱴᱟᱴᱠᱟ ᱵᱟᱢ ᱪᱮᱫ ᱫᱟᱲᱮᱭᱟᱜᱼᱟ᱾ ᱱᱤᱛᱚᱜᱟᱜ ᱚᱞ ᱯᱟᱲᱦᱟᱣ ᱢᱤᱢᱤᱫᱴᱟᱝ ᱜᱟᱨ ᱚᱠᱟᱨᱮ, ᱱᱚᱣᱟ ᱫᱚ ᱪᱮᱫ ᱞᱮᱠᱟ ᱜᱟᱨ ᱦᱩᱭᱩᱜᱼᱟ? ᱚ ᱚᱞ ᱵᱮᱱᱟᱣ ᱞᱟᱹᱜᱤᱫ ᱛᱮ ᱵᱟᱨᱭᱟ ᱯᱮᱭᱟᱭ ᱜᱟᱨᱟᱭᱟ᱾ ᱱᱚᱝᱠᱟ ᱠᱟᱹᱲᱵᱩᱝ ᱦᱩᱭᱩᱜᱼᱟ, ᱱᱟᱛᱮ ᱠᱟᱹᱲᱵᱩᱝ ᱦᱩᱭᱩᱜᱼᱟ, ᱱᱚᱝᱠᱟᱛᱮ ᱜᱟᱨ ᱦᱩᱭᱩᱜᱼᱟ, ᱱᱟᱛᱮ ᱜᱟᱨ ᱦᱩᱭᱩᱜᱼᱟ, ᱦᱟᱹᱛᱤ ᱥᱩᱸᱰ ᱵᱮᱱᱟᱣ ᱦᱩᱭᱩᱜᱼᱟ᱾ ᱮᱱᱠᱷᱟᱱ ᱪᱤᱠᱟ ᱵᱟᱹᱧ ᱵᱟᱲᱟᱭᱟ? ᱱᱤᱛᱚᱝ ᱤᱧ ᱱᱤᱛᱚᱜ ᱫᱚ ᱥᱮᱭᱟᱱ ᱜᱮᱭᱟᱱ ᱟᱠᱟᱱᱟᱹᱧ᱾ ᱦᱳᱭ ᱛᱚ, ᱟᱢ ᱟᱨ ᱦᱚᱲ ᱴᱷᱮᱱ ᱱᱤᱛᱚᱝ ᱡᱮ ᱱᱚᱣᱟ ᱫᱤᱥᱚᱢ ᱫᱩᱱᱤᱭᱟᱹ ᱨᱤᱧ ᱫᱟᱬᱟᱱ ᱠᱟᱱᱟ, ᱟᱹᱛᱩ ᱨᱮ, ᱟᱠᱷᱲᱟ ᱨᱮ, ᱥᱮ ᱴᱚᱞᱟ ᱯᱟᱲᱟ ᱨᱤᱧ ᱫᱩᱲᱩᱵ ᱛᱤᱸᱜᱩᱱ ᱠᱟᱱᱟ, ᱡᱚᱛᱚ ᱦᱚᱲᱟᱜ ᱠᱟᱛᱷᱟ ᱟᱸᱡᱚᱢ ᱠᱟᱛᱮᱧ ᱪᱮᱫ ᱟᱠᱟᱫᱟ᱾ ᱤᱧ ᱫᱚ ᱦᱚᱲᱟᱜ ᱡᱮ ᱤᱧᱟᱹᱜ ᱤᱭᱟᱹ ᱠᱟᱛᱮ ᱫᱚ ᱱᱚᱝᱠᱟ ᱠᱟᱱᱟ ᱥᱮ, ᱜᱤᱫᱽᱨᱟᱹ ᱡᱩᱫᱤ ᱯᱟᱲᱦᱟᱜ ᱠᱟᱱᱟᱭ, ᱯᱟᱲᱦᱟᱜ ᱮ ᱫᱩᱲᱩᱵ ᱟᱠᱟᱱᱟ, ᱟᱢ ᱫᱚ ᱱᱟᱜ ᱚᱞ ᱯᱟᱲᱦᱟᱣ ᱫᱚ ᱵᱟᱢ ᱵᱟᱲᱟᱭ ᱨᱮᱦᱚᱸ ᱠᱟᱹᱡ ᱮᱢ ᱦᱚᱨᱦᱚ ᱠᱟᱭᱟ ᱥᱮ, ᱠᱷᱟᱱ ᱜᱤᱫᱽᱨᱟᱹ ᱫᱚ ᱱᱩᱱᱟᱹᱜ ᱠᱚ ᱱᱤᱨᱚᱲᱟ, ᱩᱱᱤ ᱫᱚ ᱟᱢ ᱮᱲᱮ ᱠᱟᱛᱮ ᱫᱚ ᱵᱟᱭ ᱯᱟᱲᱦᱟᱣᱟ᱾ ᱩᱱᱤ ᱫᱚ ᱡᱟᱦᱟᱸᱭ ᱫᱟᱲᱮᱭᱟᱜᱼᱟ ᱚᱱᱟᱭ ᱯᱟᱲᱦᱟᱣᱟ, ᱵᱟᱭ ᱫᱟᱲᱮᱭᱟᱜ ᱠᱷᱟᱱ ᱫᱚ ᱢᱮᱱᱟ, "ᱱᱚᱣᱟ ᱫᱚ ᱵᱟᱹᱧ ᱫᱟᱲᱮᱭᱟᱜ ᱠᱟᱱᱟ᱾" ᱟᱫᱚ ᱡᱩᱫᱤ ᱦᱚᱨᱦᱚ ᱠᱟᱭᱟᱢ, ᱮᱱᱠᱷᱟᱱ ᱡᱟᱦᱟᱸᱭ ᱫᱟᱲᱮᱭᱟᱜ ᱠᱟᱱᱟ ᱤᱱᱟᱹ ᱨᱮᱦᱚᱸ ᱛᱚ ᱯᱟᱲᱦᱟᱣᱟ᱾ ᱟᱨ ᱡᱩᱫᱤ ᱵᱟᱢ ᱦᱚᱨᱦᱚ ᱠᱟᱭᱟ, ᱮᱱᱠᱷᱟᱱ ᱩᱱᱤ ᱫᱚ ᱠᱷᱮᱞᱟᱭ ᱥᱮ ᱪᱮᱫ ᱮ ᱪᱤᱠᱟᱹᱭᱟ ᱱᱟᱦᱟᱜ, ᱯᱷᱳᱱᱮ ᱧᱮᱞᱟ, ᱪᱮᱫ ᱮ ᱪᱤᱠᱟᱹᱭᱟ, ᱮᱱᱠᱷᱟᱱ ᱚᱱᱟ ᱜᱮ ᱱᱟᱦᱟᱜ ᱟᱢᱟᱜ ᱫᱩᱲᱩᱵ, ᱡᱩᱫᱤᱢ ᱫᱩᱲᱩᱵ ᱠᱟᱱᱟ ᱟᱡ ᱥᱟᱞᱟᱜ, ᱮᱱᱠᱷᱟᱱ ᱤᱱᱟᱹ ᱛᱚ ᱟᱡ ᱯᱟᱲᱦᱟᱜᱼᱟᱭ, ᱟᱨ ᱤᱱᱟᱹ ᱯᱟᱲᱦᱟᱣ ᱜᱮ ᱠᱟᱹᱢᱤ ᱨᱮ ᱮᱢᱟᱭ᱾ ᱟᱪᱪᱷᱟ, ᱠᱟᱹᱡ ᱫᱷᱟᱨᱟ ᱦᱟᱯᱮ, ᱠᱤᱪᱷᱩ ᱜᱷᱟᱹᱲᱤᱡ ᱢᱟᱲᱟᱝ ᱜᱟᱞᱢᱟᱨᱟᱣ ᱮᱱᱟ ᱡᱮ ᱤᱧ ᱫᱚ ᱱᱤᱱᱟᱹᱜ ᱛᱮᱫᱚ ᱵᱟᱹᱧ ᱠᱟᱹᱢᱤᱭᱟ᱾ ᱠᱚ ᱪᱟᱞᱟᱜ ᱠᱟᱱᱟ ᱛᱟᱦᱮᱸᱫ᱾ ᱪᱟᱞᱟᱣ ᱮᱱᱟ ᱵᱚ ᱵᱟᱨ ᱯᱮ ᱫᱷᱟᱣ᱾ ᱪᱟᱞᱟᱣ ᱟᱠᱟᱱ ᱜᱮᱭᱟ ᱵᱚ᱾ ᱟᱹᱛᱩ ᱠᱚ ᱡᱟᱵᱚ ᱪᱟᱞᱟᱜ ᱠᱟᱱᱟ᱾ ᱛᱚ ᱟᱵᱚᱨᱮᱱ ᱜᱤᱫᱽᱨᱟᱹ ᱞᱟᱹᱜᱤᱫ ᱟᱵᱚ 10-20 ᱴᱟᱠᱟ ᱠᱟᱛᱮ ᱦᱚᱸ ᱡᱩᱫᱤ ᱵᱟᱵᱚ ᱮᱢ ᱫᱟᱲᱮᱭᱟᱜᱼᱟ ᱚᱲᱟᱜ ᱠᱷᱚᱱᱟᱜ ᱱᱤᱡᱮᱨ ᱜᱤᱫᱽᱨᱟᱹ ᱞᱟᱹᱜᱤᱫ, ᱮᱱᱠᱷᱟᱱ ᱫᱚ ᱪᱮᱫ ᱞᱮᱠᱟ? ᱮᱱᱠᱷᱟᱱ ᱚᱱᱟ ᱠᱳᱱᱳ ᱵᱷᱮᱞᱩ ᱜᱮ ᱵᱟᱝ ᱵᱩᱡᱷᱟᱹᱜᱼᱟ᱾ ᱟᱢ ᱜᱤᱫᱽᱨᱟᱹ ᱜᱮ ᱛᱟᱢ ᱵᱟᱝ ᱠᱟᱱᱟᱭ᱾ ᱛᱚ ᱚᱱᱟᱜᱤᱧ ᱢᱮᱱᱮᱫᱼᱟ, ᱚᱱᱟ ᱦᱚᱸᱵᱚ ᱮᱢ ᱫᱟᱲᱮᱭᱟᱜᱼᱟ᱾ ᱜᱚᱨᱢᱮᱱᱴ ᱥᱮᱫ ᱠᱷᱚᱱ ᱦᱚᱸ ᱜᱟᱹᱨᱤ ᱠᱟᱛᱮ ᱵᱚ ᱟᱹᱜᱩ ᱫᱟᱲᱮᱭᱟᱜᱼᱟ ᱯᱩᱭᱥᱟᱹ᱾ ᱚᱱᱟ ᱦᱚᱸ ᱡᱮᱢᱚᱱ ᱫᱟᱫᱟ ᱴᱷᱮᱱ ᱥᱠᱤᱢ ᱢᱮᱱᱟᱜᱼᱟ ᱡᱮ ᱜᱚᱨᱢᱮᱱᱴ ᱥᱮᱫ ᱠᱷᱚᱱᱟᱜ ᱦᱚᱸ ᱜᱟᱹᱨᱤ ᱠᱟᱛᱮ ᱯᱩᱭᱥᱟᱹ ᱵᱚ ᱟᱹᱜᱩ ᱫᱟᱲᱮᱭᱟᱜᱼᱟ᱾ ᱪᱮᱥᱴᱟ ᱠᱷᱟᱱ ᱵᱚ ᱟᱵᱚ ᱦᱚᱸ 10-20 ᱴᱟᱠᱟ ᱠᱟᱛᱮ ᱵᱚ ᱮᱢ ᱫᱟᱲᱮᱭᱟᱜᱼᱟ, ᱢᱟᱹᱦᱱᱟᱹ ᱯᱤᱪᱷᱤ ᱫᱚᱵᱚ ᱮᱢ ᱫᱟᱲᱮᱭᱟᱜ ᱜᱮᱭᱟ ᱯᱟᱞᱮ ᱱᱤᱛᱚᱜ ᱦᱚᱸ ᱟᱵᱚᱨᱮᱱ ᱜᱤᱫᱽᱨᱟᱹ ᱞᱟᱹᱜᱤᱫ ᱫᱚ᱾ ᱟᱨᱦᱚᱸ ᱚᱱᱠᱟᱱᱟᱜ ᱥᱠᱤᱢ ᱢᱮᱱᱟᱜᱼᱟ, ᱨᱳᱡᱽᱜᱟᱨ ᱢᱮᱱᱟᱜᱼᱟ ᱚᱸᱰᱮ, ᱡᱮ ᱤᱱᱟᱹᱜ ᱫᱚᱵᱚ ᱜᱟᱹᱨᱤ ᱟᱹᱜᱩ ᱫᱟᱲᱮᱭᱟᱜᱼᱟ᱾ ᱤᱱᱟᱹᱜᱤᱧ ᱢᱮᱱᱟ ᱢᱮᱱᱛᱮ ᱡᱮ ᱟᱵᱚ ᱡᱩᱫᱤ ᱵᱚ ᱠᱷᱚᱡᱟ ᱥᱮ, ᱤᱱᱟᱹ ᱠᱟᱛᱷᱟ ᱜᱮ ᱡᱮ ᱠᱟᱹᱡ ᱛᱚ ᱟᱵᱚᱛᱮ ᱪᱷᱩᱴᱟᱹᱜ ᱦᱩᱭ ᱟᱵᱚᱱᱟ᱾ ᱟᱨ ᱜᱚᱵᱷᱢᱮᱱᱴ ᱠᱷᱚᱱ ᱟᱹᱰᱤ ᱪᱮᱛᱟᱱ ᱫᱚ ᱵᱟᱝ ᱜᱮ, ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱨᱮ ᱡᱚᱛᱚ ᱨᱚᱠᱚᱢᱟᱜ ᱢᱮᱱᱟᱜᱼᱟ, ᱜᱤᱫᱽᱨᱟᱹ ᱯᱟᱲᱦᱟᱣ ᱵᱟᱠᱷᱨᱟ, ᱥᱠᱩᱞ ᱰᱮᱵᱷᱞᱚᱯᱢᱮᱱᱴ ᱵᱟᱠᱷᱨᱟ, ᱱᱮᱰᱮ ᱠᱷᱚᱱ ᱜᱮᱵᱚ ᱟᱹᱜᱩ ᱫᱟᱲᱮᱭᱟᱜᱼᱟ᱾ ᱟᱨ ᱛᱮᱦᱮᱧ ᱡᱩᱫᱤ ᱟᱵᱚ ᱵᱚ ᱢᱮᱱᱟ ᱱᱩᱠᱩ ᱟᱵᱚᱨᱮᱱ ᱣᱟᱨᱰ ᱢᱮᱢᱵᱟᱨ ᱥᱮ ᱢᱩᱠᱷᱤᱭᱟᱹ ᱚᱠᱚᱭ ᱠᱟᱱᱟᱭ? ᱟᱵᱚ ᱟᱹᱛᱩ ᱨᱤᱱᱤᱡ ᱢᱩᱠᱷᱤᱭᱟᱹ, ᱟᱵᱚᱨᱮᱱ ᱣᱟᱨᱰ ᱢᱮᱢᱵᱟᱨ ᱥᱮ ᱟᱵᱚ ᱥᱩᱨ ᱥᱩᱯᱩᱨ ᱨᱮᱱ ᱠᱟᱱᱟ ᱠᱚ᱾ ᱟᱵᱚ ᱩᱱᱠᱩ ᱡᱩᱫᱤ ᱵᱚ ᱵᱩᱡᱷᱟᱹᱣ ᱫᱟᱲᱮᱭᱟᱜ ᱠᱚᱣᱟ, ᱟᱵᱚ ᱩᱱᱠᱩ ᱵᱟᱵᱚ ᱵᱩᱡᱷᱟᱹᱣ ᱫᱟᱲᱮᱭᱟᱠᱚᱣᱟ ᱡᱮ ᱟᱞᱮ ᱟᱹᱛᱩ ᱨᱮ ᱥᱮ ᱱᱚᱣᱟ ᱟᱹᱛᱩ ᱨᱮ ᱱᱚᱣᱟ ᱵᱟᱠᱷᱨᱟ ᱱᱤᱱᱟᱹᱜ ᱟᱹᱜᱩ ᱫᱚᱨᱠᱟᱨ, ᱟᱹᱰᱤ ᱟᱞᱜᱟ ᱛᱮᱵᱚ ᱟᱹᱜᱩ ᱫᱟᱲᱮᱭᱟᱜᱼᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜᱼᱟ᱾ ᱜᱚᱲᱚ ᱞᱮ ᱠᱷᱚᱡᱚᱜ ᱠᱟᱱᱟ, ᱱᱚᱣᱟ ᱞᱮ ᱮᱦᱚᱵ ᱟᱠᱟᱫᱼᱟ᱾ ᱦᱳᱭ, ᱱᱚᱣᱟ ᱞᱮ, ᱦᱮᱸ᱾ ᱟᱨ ᱟᱞᱮ ᱠᱚ ᱢᱮᱛᱟ ᱠᱚᱣᱟ, ᱵᱟᱝ ᱫᱚ ᱵᱟᱠᱚ ᱢᱮᱱᱟ᱾ ᱱᱤᱡᱮᱨ ᱜᱤᱫᱽᱨᱟᱹ ᱞᱟᱹᱜᱤᱫ ᱛᱚ ᱟᱵᱚ ᱜᱮ ᱵᱟᱵᱚ ᱠᱚᱨᱟᱣ ᱫᱟᱲᱮᱭᱟᱜᱼᱟ᱾ ᱦᱮᱸ, ᱵᱟ, ᱯᱨᱟᱭᱢᱟᱨᱤ ᱢᱟ ᱱᱤᱭᱟᱹ ᱢᱟ ᱮᱦᱚᱵ ᱜᱮ ᱦᱩᱭ ᱟᱵᱚᱣᱟ, ᱱᱤᱭᱟᱹ ᱪᱟᱸᱫᱟ ᱠᱟᱛᱮ᱾ ᱥᱮᱠᱮᱱᱰᱟᱨᱤ ᱫᱚ ᱚᱱᱟ ᱦᱚᱸ ᱟᱹᱰᱤ ᱟᱞᱜᱟ ᱛᱮᱵᱚ ᱟᱹᱜᱩ ᱫᱟᱲᱮᱭᱟᱜᱼᱟ᱾ 10-20 ᱴᱟᱠᱟ ᱠᱟᱛᱮ ᱦᱟᱸᱰᱮ ᱪᱟᱸᱫᱟ ᱠᱟᱛᱮ ᱦᱟᱸᱰᱮ ᱵᱚ ᱪᱷᱩᱴᱟᱹᱣ ᱦᱩᱭ ᱟᱵᱚᱣᱟ, ᱪᱷᱩᱴᱟᱹᱣ ᱦᱩᱭ ᱟᱵᱚᱣᱟ᱾ ᱟᱨ ᱚᱱᱟᱨᱮ ᱥᱟᱹᱨᱤ ᱠᱟᱛᱷᱟ ᱫᱚ ᱟᱵᱚᱨᱮᱱ ᱡᱟᱦᱟᱸ ᱛᱤᱱᱟᱹᱜ ᱢᱟᱱᱮ ᱟᱹᱣᱨᱤ, ᱱᱤᱛᱚᱜ ᱦᱟᱹᱵᱤᱡ ᱪᱟᱹᱠᱨᱤ ᱟᱹᱣᱨᱤ ᱯᱮ ᱧᱟᱢᱟ, ᱥᱮ ᱡᱟᱦᱟᱸᱭ ᱟᱭᱳ ᱦᱚᱲ ᱠᱚ ᱱᱟᱦᱟᱜ ᱵᱚ ᱢᱮᱱᱚᱜᱼᱟ, ᱩᱱᱠᱩ ᱨᱳᱡᱽᱜᱟᱨ ᱮᱠᱫᱚᱢ ᱦᱩᱭᱩᱜᱼᱟ᱾ ᱚᱸᱰᱮ ᱠᱷᱚᱱ ᱜᱮ ᱨᱳᱡᱽᱜᱟᱨ ᱦᱩᱭᱩᱜᱼᱟ ᱟᱹᱰᱤ ᱰᱷᱮᱨ᱾ ᱢᱟᱱᱮ ᱟᱯᱮ ᱵᱟᱯᱮ ᱯᱟᱹᱛᱭᱟᱹᱜᱼᱟ, ᱟᱵᱚ ᱱᱚᱣᱟ ᱯᱚᱧᱪᱟᱭᱮᱛ ᱠᱚᱨᱮ ᱜᱮ 30-40 ᱞᱟᱠᱷ ᱴᱟᱠᱟ ᱦᱤᱡᱩᱜᱼᱟ ᱦᱟᱨ ᱥᱟᱞ᱾ ᱱᱚᱝᱠᱟᱱ ᱱᱚᱝᱠᱟᱱ ᱯᱚᱧᱪᱟᱭᱮᱛ ᱤᱧ ᱫᱟᱬᱟ ᱟᱠᱟᱫᱼᱟ, 11 ᱠᱟᱨᱳᱲ, 12 ᱠᱟᱨᱳᱲ ᱦᱤᱡᱩᱜᱼᱟ ᱢᱤᱫ ᱥᱮᱨᱢᱟ ᱨᱮ, ᱢᱤᱫ ᱥᱮᱨᱢᱟ ᱨᱮ᱾ ᱟᱯᱮ ᱵᱟᱯᱮ ᱩᱭᱦᱟᱹᱨ ᱫᱟᱲᱮᱭᱟᱜ ᱠᱟᱱᱟ, 11 ᱠᱟᱨᱳᱲ᱾ ᱤᱱᱟᱹ ᱯᱚᱨᱮ ᱢᱟ ᱟᱨᱦᱚᱸ ᱦᱤᱡᱩᱜ ᱠᱟᱱ ᱜᱮᱭᱟ ᱫᱚᱥᱟᱨ ᱥᱮᱨᱢᱟ᱾ ᱩᱭᱦᱟᱹᱨᱮᱫ ᱜᱮᱭᱟ, ᱟᱥᱚᱞ ᱱᱚᱣᱟ ᱨᱮ ᱢᱤᱫᱴᱟᱝ ᱞᱟᱹᱣᱲᱤᱭᱟᱹ ᱫᱚᱨᱠᱟᱨ᱾ ᱦᱳᱭ, ᱦᱳᱭ᱾ ᱢᱮᱱ ᱫᱚ ᱚᱱᱟ᱾ ᱢᱮᱱ ᱫᱚ ᱚᱱᱟ ᱠᱟᱱᱟ᱾ ᱩᱭᱦᱟᱹᱨ ᱫᱚ ᱩᱭᱦᱟᱹᱨ ᱠᱟᱛᱮ ᱪᱤᱠᱟᱹᱭᱟ? ᱚᱱᱟ ᱨᱮ ᱟᱹᱭᱩᱨᱤᱡ ᱫᱚᱨᱠᱟᱨ᱾ ᱟᱹᱭᱩᱨᱤᱡ ᱫᱚᱨᱠᱟᱨ᱾ ᱡᱮ ᱱᱚᱜᱼᱚᱭ ᱟᱵᱚ ᱱᱚᱣᱟ ᱥᱚᱝᱥᱛᱷᱟ, ᱥᱚᱝᱥᱛᱷᱟ, ᱦᱚᱸ, ᱡᱟᱦᱟᱸ ᱵᱚᱱ ᱱᱚᱣᱟ ᱵᱚᱱ ᱵᱟᱲᱟᱭᱟ, ᱱᱚᱣᱟ ᱥᱚᱝᱥᱛᱷᱟ ᱥᱮᱫ ᱠᱷᱚᱱ ᱧᱟᱢᱚᱜᱼᱟ᱾ ᱞᱮᱠᱤᱱ ᱟᱢ ᱮᱦᱚᱵᱟᱢ ᱛᱚᱵᱮ ᱛᱚᱢ ᱧᱟᱢᱟ ᱥᱚᱝᱥᱛᱷᱟ᱾ ᱟᱨ ᱵᱟᱲᱟᱭ ᱵᱟᱢ ᱵᱟᱲᱟᱭᱟ, ᱚᱠᱟ ᱫᱷᱟᱹᱨᱤᱡ ᱚᱠᱚᱭ ᱥᱮᱫ ᱧᱟᱯᱟᱢ ᱦᱩᱭᱩᱜᱼᱟ, ᱚᱠᱚᱭ ᱥᱟᱶ ᱜᱟᱞᱢᱟᱨᱟᱣ ᱦᱩᱭᱩᱜᱼᱟ, ᱪᱮᱫ ᱪᱮᱠᱟ ᱦᱩᱭᱩᱜᱼᱟ, ᱮᱯᱞᱤᱠᱮᱥᱚᱱ ᱦᱩᱭᱩᱜᱼᱟ, ᱚᱠᱟᱨᱮ ᱯᱷᱚᱨᱚᱢ ᱧᱟᱢᱚᱜ ᱠᱟᱱᱟ, ᱪᱮᱫ ᱪᱮᱠᱟ ᱦᱩᱭᱩᱜ ᱠᱟᱱᱟ, ᱚᱱᱟ ᱠᱚ ᱢᱤᱫᱴᱟᱝ, ᱚᱱᱟᱜᱤᱧ ᱢᱮᱱᱟ, ᱚᱱᱟ ᱫᱚ ᱜᱟᱭᱤᱰᱞᱟᱭᱤᱱ᱾ ᱜᱟᱭᱤᱰᱞᱟᱭᱤᱱ ᱵᱟᱝᱠᱷᱟᱱ ᱫᱚ ᱮᱦᱚᱵ ᱞᱮᱠᱷᱟᱱ ᱜᱮ ᱚᱱᱟ ᱫᱚ, ᱟᱫᱚ ᱚᱱᱮ ᱚᱱᱟᱜᱮ ᱤᱧᱟᱹᱜ ᱢᱮᱱ, ᱪᱮᱥᱴᱟᱭᱟᱵᱚᱱ᱾ ᱟᱵᱚ ᱡᱩᱫᱤ ᱡᱚᱛᱚ ᱦᱚᱲ ᱵᱚᱱ ᱪᱮᱥᱴᱟᱭᱟ, ᱤᱱᱟᱹ ᱠᱷᱟᱱ ᱢᱟ ᱜᱟᱱᱚᱜ ᱜᱮᱭᱟ᱾ ᱟᱢ ᱜᱤᱫᱽᱨᱟᱹ ᱴᱤᱢ ᱵᱮᱱᱟᱣ ᱦᱩᱭᱩᱜᱼᱟ, ᱛᱚᱵᱮ ᱮᱱᱟᱝ ᱠᱟᱹᱡ ᱚᱱᱟ ᱫᱚ ᱜᱟᱱᱚᱜᱼᱟ᱾ ᱯᱨᱟᱭᱢᱟᱨᱤ ᱞᱮᱠᱟ ᱥᱠᱩᱞ ᱵᱮᱱᱟᱣ ᱦᱩᱭᱩᱜᱼᱟ᱾ ᱯᱟᱲᱦᱟᱣ ᱨᱮᱦᱚᱸ ᱱᱤᱝᱠᱟᱹ ᱛᱮ ᱡᱮᱢᱚᱱ ᱮᱠ ᱥᱚᱢᱚᱭ 1 ᱜᱷᱚᱱᱴᱟ ᱨᱮᱦᱚᱸ, ᱤᱱᱟᱹᱜ ᱨᱮᱦᱚᱸ ᱤᱭᱟᱹ ᱠᱟᱛᱮ ᱦᱚᱦᱚ, ᱥᱚᱢᱚᱭ ᱨᱮ ᱜᱤᱫᱽᱨᱟᱹ ᱦᱚᱦᱚ ᱠᱟᱛᱮ ᱯᱟᱲᱦᱟᱣ, ᱤᱱᱟᱹ ᱜᱮ ᱫᱩᱲᱩᱵ ᱮᱦᱚᱵ᱾ ᱟᱢ ᱱᱚᱰᱮ ᱮᱦᱚᱵ ᱢᱮ, ᱛᱮᱦᱮᱧ ᱯᱟᱲᱦᱟᱣ ᱠᱚᱢᱮ ᱜᱤᱫᱽᱨᱟᱹ, ᱟᱢ ᱢᱮᱛᱟᱭ ᱢᱮ, "ᱟᱞᱮ ᱱᱚᱣᱟ ᱞᱮ ᱠᱷᱩᱞᱟᱹᱣ ᱟᱠᱟᱫᱼᱟ, ᱞᱮ ᱮᱢᱟ ᱞᱮᱢᱮ", ᱩᱱᱤ ᱵᱟᱫᱽᱫᱷᱚᱭ ᱮᱢᱟᱢ᱾ ᱵᱟᱝ, ᱱᱚᱣᱟᱢ ᱮᱦᱚᱵ ᱟᱠᱟᱫ ᱜᱮᱭᱟ᱾ ᱟᱢ ᱞᱟᱹᱜᱤᱫ ᱱᱚᱰᱮ ᱠᱷᱩᱞᱟᱹᱣ ᱦᱩᱭᱩᱜᱼᱟ ᱢᱟᱲᱟᱝ᱾ ᱫᱮᱠᱷᱟᱣ ᱦᱩᱭᱩᱜᱼᱟ᱾ ᱫᱮᱠᱷᱟᱣ ᱦᱩᱭᱩᱜᱼᱟ᱾ ᱫᱮᱠᱷᱟᱣ ᱦᱩᱭᱩᱜᱼᱟ᱾ ᱵᱟᱠᱷᱟᱱ ᱮᱢ ᱞᱮᱠᱷᱟᱱ ᱫᱚ ᱵᱟᱭ ᱮᱢᱚᱜ ᱫᱚ ᱩᱱᱤ᱾ ᱵᱟᱭ ᱮᱢᱟᱢᱟ ᱱᱚᱣᱟ᱾ ᱦᱳᱭ᱾ ᱠᱤᱪᱷᱩ ᱫᱤᱱ ᱨᱮᱱᱟᱜ ᱨᱮᱠᱚᱨᱰ ᱫᱮᱠᱷᱟᱣ ᱦᱩᱭᱩᱜᱼᱟ ᱡᱮ ᱱᱤᱱᱟᱹᱜ ᱫᱤᱱ ᱛᱟᱞᱮ ᱪᱟᱞᱟᱣ ᱟᱠᱟᱱᱟ᱾ ᱟᱞᱮ ᱤᱧ ᱱᱩᱱᱟᱹᱜ ᱢᱟᱹᱦᱱᱟᱹᱧ ᱯᱟᱲᱦᱟᱣ ᱠᱮᱫ, ᱱᱩᱱᱟᱹᱜ ᱥᱮᱨᱢᱟᱧ ᱯᱟᱲᱦᱟᱣ ᱠᱮᱫ᱾ ᱢᱤᱱᱤᱢᱟᱢ 6 ᱪᱟᱸᱫᱳ ᱨᱮᱭᱟᱜ ᱤᱭᱟᱹ ᱢᱟ ᱮᱢᱚᱜ ᱜᱮ ᱦᱩᱭᱩᱜᱼᱟ᱾ ᱫᱮᱠᱷᱟᱣ ᱦᱩᱭᱩᱜᱼᱟ, ᱵᱮᱠᱜᱨᱟᱣᱩᱱᱰ ᱫᱮᱠᱷᱟᱣ ᱦᱩᱭᱩᱜᱼᱟ᱾ ᱮᱱᱠᱷᱟᱱ ᱮᱢᱟᱢ ᱜᱮᱭᱟ᱾ ᱟᱨ ᱚᱱᱟ ᱫᱚ ᱡᱮᱢᱚᱱ ᱡᱟᱦᱟᱸᱭ ᱯᱟᱲᱦᱟᱣᱮᱫ ᱠᱚᱣᱟᱭ, ᱩᱱᱤ ᱦᱚᱸ ᱟᱞᱚᱭ ᱢᱮᱱ ᱢᱟ ᱡᱮᱢᱚᱱ ᱯᱷᱨᱤ ᱛᱮᱧ ᱯᱟᱲᱦᱟᱣᱮᱫ ᱠᱚᱣᱟ᱾ ᱵᱮᱴᱟ, ᱯᱟᱲᱦᱟᱣ ᱢᱟ ᱟᱵᱚ ᱦᱚᱭᱛᱳ ᱟᱵᱚ ᱴᱟᱠᱟ ᱵᱚᱱ ᱮᱢᱟᱭ ᱠᱟᱱᱟ, ᱵᱚᱱ ᱯᱟᱲᱦᱟᱣᱮᱫ ᱠᱚᱣᱟ, ᱜᱤᱫᱽᱨᱟᱹ ᱯᱟᱲᱦᱟᱣᱮᱫ ᱠᱚᱣᱟ, ᱴᱷᱤᱠ ᱜᱮᱭᱟ᱾ ᱚᱱᱠᱟ ᱫᱮᱠᱷᱟᱣ ᱦᱩᱭᱩᱜᱼᱟ, ᱟᱢ ᱫᱚ ᱚᱱᱟ ᱫᱚ ᱠᱚᱨᱟᱣ ᱢᱮ, ᱛᱚᱵᱮ ᱛᱚ ᱦᱟᱱᱛᱮ ᱠᱷᱚᱱ ᱮᱢᱟᱢᱟ᱾ ᱟᱹᱣᱨᱤ ᱮᱦᱚᱵ ᱫᱚ ᱱᱚᱣᱟ ᱡᱤᱱᱤᱥ ᱠᱚᱫᱚ ᱵᱟᱢ ᱧᱟᱢᱟ᱾ ᱤᱧ ᱜᱤᱫᱽᱨᱟᱹ ᱥᱮ ᱟᱢᱤᱡ ᱜᱤᱫᱽᱨᱟᱹ ᱯᱟᱲᱦᱟᱜ ᱠᱟᱱᱟᱭ, ᱦᱟᱱᱮ 10 ᱴᱟᱠᱟ, 20 ᱴᱟᱠᱟ ᱢᱟᱹᱦᱱᱟᱹ ᱨᱮ ᱡᱟᱦᱟᱸ ᱥᱮ ᱦᱟᱯᱛᱟ ᱨᱮ ᱡᱟᱦᱟᱸ ᱜᱮ᱾ ᱚᱱᱟ ᱨᱮ ᱱᱩᱱᱟᱹᱜ ᱵᱮᱱᱤᱯᱷᱤᱴ ᱢᱮᱱᱟᱜᱼᱟ, ᱜᱤᱫᱽᱨᱟᱹ ᱦᱚᱸ ᱚᱸᱰᱮ ᱮᱝᱜᱮᱡᱽ ᱛᱮ ᱯᱟᱲᱦᱟᱣ ᱨᱮ ᱮᱠᱴᱩ ᱨᱳᱡᱽᱜᱟᱨ ᱦᱚᱸ ᱱᱚᱰᱮ ᱧᱟᱢᱟ᱾ ᱨᱳᱡᱽᱜᱟᱨ ᱦᱩᱭᱱᱟ, ᱯᱞᱟᱥ ᱜᱤᱫᱽᱨᱟᱹ ᱦᱚᱸ ᱚᱸᱰᱮ ᱢᱟᱱᱮ ᱮᱝᱜᱮᱡᱽ ᱛᱟᱦᱮᱱᱟ, 2 ᱜᱷᱚᱱᱴᱟ ᱛᱚ ᱚᱸᱰᱮ 2 ᱜᱷᱚᱱᱴᱟ ᱚᱸᱰᱮ ᱵᱤᱛᱟᱹᱣ ᱠᱮᱜᱼᱟᱭ, 2 ᱜᱷᱚᱱᱴᱟ ᱵᱤᱛᱟᱹᱣ ᱠᱟᱛᱮ ᱟᱨᱚ 1 ᱜᱷᱚᱱᱴᱟ ᱮᱠᱥᱴᱨᱟ ᱢᱟᱫᱮ ᱚᱸᱰᱮ ᱠᱷᱩᱞ ᱠᱟᱛᱮ ᱮᱱᱮᱡ ᱢᱮ᱾ ᱵᱚᱞ ᱮᱱᱮᱡ ᱢᱮ, ᱵᱟᱦᱟ ᱫᱟᱨᱮ ᱨᱚᱦᱚᱭ ᱢᱮ, ᱡᱟᱦᱟᱱᱟᱜ ᱜᱮ, ᱟᱹᱰᱤ ᱠᱤᱪᱷᱩ, ᱟᱹᱰᱤ ᱠᱤᱪᱷᱩ ᱮᱱᱮᱡ ᱥᱮᱨᱮᱧ ᱢᱮᱱᱟᱜ ᱛᱟᱵᱚᱱᱟ ᱟᱵᱚᱣᱟᱜ᱾ ᱟᱵᱚᱣᱟᱜ ᱥᱩᱢᱩᱝ ᱫᱚ ᱵᱟᱝ, ᱟᱨᱦᱚᱸ ᱠᱚᱣᱟᱜ ᱦᱚᱸ ᱢᱮᱱᱟᱜᱼᱟ᱾ ᱢᱟᱱᱮ ᱚᱱᱠᱟ ᱤᱫᱤ ᱠᱟᱛᱮ ᱚᱱᱟ ᱫᱚ ᱤᱭᱟᱹ ᱦᱩᱭᱩᱜᱼᱟ᱾ ᱟᱪᱪᱷᱟ, ᱚᱱᱟ ᱨᱮᱜᱮ ᱱᱟᱦᱟᱜ ᱠᱟᱹᱡ ᱫᱷᱟᱨᱟᱧ ᱤᱭᱟᱹ ᱠᱟᱱᱟ᱾ ᱟᱨ ᱱᱚᱰᱮ ᱱᱚᱝᱠᱟᱱ ᱠᱟᱹᱢᱤ ᱠᱚᱨᱮ ᱜᱮ ᱥᱩᱨ ᱨᱮᱱ ᱠᱤᱪᱷᱩ ᱜᱟᱱ ᱠᱚᱲᱟ ᱠᱚᱦᱚᱸ ᱠᱚ ᱦᱮᱡ ᱟᱠᱟᱱᱟ᱾ ᱟᱫᱚ ᱱᱟᱦᱟᱜ ᱟᱵᱚᱣᱟᱜ ᱜᱟᱞᱢᱟᱨᱟᱣ ᱨᱮᱜᱮ ᱱᱟᱦᱟᱜ ᱠᱟᱹᱡ ᱫᱷᱟᱨᱟ ᱩᱱᱠᱩ ᱠᱟᱹᱡ ᱱᱮᱦᱚᱨ ᱠᱚ ᱟᱹᱜᱩ ᱟᱠᱟᱫᱼᱟ᱾ ᱟᱫᱚ ᱚᱱᱟ ᱨᱮᱱᱟᱜ ᱠᱟᱹᱡ ᱫᱟᱣ ᱵᱚ ᱮᱢᱟ ᱠᱚᱣᱟ᱾ ᱟᱫᱚ ᱜᱟᱞᱢᱟᱨᱟᱣ ᱫᱚᱵᱚ ᱜᱟᱞᱢᱟᱨᱟᱣ ᱢᱟ᱾ ᱵᱟᱝ, ᱵᱟᱝ, ᱩᱱᱠᱩ ᱫᱚᱨᱠᱟᱨ ᱜᱮ᱾ ᱩᱱᱠᱩ ᱦᱚᱸ ᱫᱚᱨᱠᱟᱨ ᱜᱮ᱾ ᱟᱠᱚᱣᱟᱜ ᱫᱚ ᱢᱚᱴᱟᱢᱩᱴᱤ ᱱᱟᱜ ᱪᱟᱵᱟ ᱧᱚᱜ ᱠᱟᱱᱟ᱾ ᱟᱠᱚ ᱴᱷᱮᱱᱟᱜ ᱢᱤᱫ ᱫᱷᱟᱣ ᱟᱠᱚᱣᱟᱜ ᱢᱚᱪᱟ ᱟᱲᱟᱝ ᱢᱤᱫ ᱫᱷᱟᱣ ᱟᱸᱡᱚᱢ ᱧᱚᱜᱟ, ᱚᱠᱟ ᱞᱮᱠᱟ ᱠᱚ ᱜᱷᱮᱸᱴ ᱢᱚᱴ ᱟᱹᱜᱩ ᱟᱠᱟᱫ ᱠᱚ, ᱟᱵᱚ ᱨᱟᱲᱟ ᱦᱚᱪᱚ ᱟᱠᱚ᱾ ᱟᱫᱚ ᱢᱟᱥᱮ ᱯᱮᱲᱟ ᱛᱟᱠᱚ, ᱪᱮᱫ ᱞᱮᱠᱟ ᱯᱮ ᱜᱷᱮᱸᱴ ᱢᱚᱴ ᱟᱹᱜᱩ ᱟᱠᱟᱫ, ᱠᱟᱹᱡ ᱫᱷᱟᱨᱟ ᱨᱟᱲᱟ ᱥᱚᱫᱚᱨ ᱟᱞᱮ ᱯᱮ᱾ ᱠᱟᱛᱷᱟ ᱫᱚ ᱚᱠᱟ ᱚᱠᱟ ᱠᱚᱨᱮᱱ ᱠᱚ ᱦᱮᱡ ᱟᱠᱟᱱᱟ᱾ ᱦᱳᱭ, ᱱᱩᱠᱩ ᱫᱚ ᱱᱟᱦᱟᱜ ᱟᱵᱚ ᱥᱩᱨ ᱥᱩᱯᱩᱨ ᱨᱮᱱ ᱠᱟᱱ ᱜᱮᱭᱟ ᱠᱚ, ᱢᱮᱱᱠᱷᱟᱱ ᱢᱤᱫᱴᱤᱡ ᱜᱟᱶᱛᱟ ᱞᱮᱠᱟ ᱱᱟᱦᱟᱜ ᱠᱟᱛᱮ ᱠᱚ ᱠᱟᱹᱢᱤ ᱠᱟᱱᱟ᱾ ᱟᱫᱚ ᱩᱱᱠᱩ ᱠᱷᱚᱱ ᱢᱤᱫ ᱦᱚᱲ ᱜᱮ ᱡᱟᱦᱟᱸᱭ ᱞᱟᱹᱭ ᱞᱮᱠᱷᱟᱱ ᱜᱮ ᱱᱟᱜ᱾ ᱞᱟᱹᱭ ᱞᱮᱠᱷᱟᱱ ᱜᱮ ᱱᱟᱜ ᱟᱠᱚ ᱜᱮᱠᱚ ᱞᱟᱹᱭ ᱫᱚ ᱱᱟᱜ᱾ ᱟᱵᱚᱨᱮᱱ ᱠᱟᱱ ᱜᱮᱭᱟ ᱠᱚ, ᱦᱳᱭ᱾ ᱢᱟᱱᱮ ᱱᱟᱜ ᱟᱵᱚᱣᱟᱜ ᱨᱮ ᱟᱯᱮᱭᱟᱜ ᱨᱮ ᱱᱟᱜ ᱡᱩᱲᱟᱹᱣ ᱦᱮᱱᱟᱜ ᱠᱚᱣᱟ ᱱᱩᱠᱩ ᱦᱚᱸ᱾ ᱟᱪᱪᱷᱟ, ᱞᱟᱹᱭ ᱫᱚ ᱚᱱᱟ ᱱᱟᱜ᱾ ᱥᱟᱱᱟᱢ ᱠᱷᱚᱱ ᱞᱟᱦᱟᱛᱮ ᱱᱚᱣᱟ ᱠᱟᱫᱢᱟ ᱜᱨᱟᱢ ᱥᱚᱵᱷᱟ ᱥᱮ ᱢᱟᱹᱡᱷᱤ ᱵᱟᱵᱟ ᱱᱚᱣᱟ ᱟᱠᱷᱲᱟ ᱨᱮ ᱠᱟᱫᱢᱟ ᱜᱨᱟᱢ ᱢᱟᱹᱡᱷᱤ ᱵᱟᱵᱟ ᱥᱟᱶ ᱱᱟᱭᱠᱮ ᱵᱟᱵᱟ, ᱜᱚᱰᱮᱛ, ᱯᱟᱨᱟᱱᱤᱠ, ᱚᱱᱟ ᱥᱟᱶ ᱥᱟᱶᱛᱮ ᱱᱚᱣᱟ ᱜᱨᱟᱢ ᱨᱮᱱ ᱡᱟᱦᱟᱸ ᱜᱮ ᱵᱷᱚᱫᱨᱟᱱ ᱠᱚ ᱟᱨ ᱵᱟᱝ ᱯᱩᱨᱩᱫᱷᱩᱞ ᱠᱚ, ᱜᱩᱱᱟᱱ ᱠᱚ, ᱚᱱᱟ ᱥᱟᱶ ᱥᱟᱶᱛᱮ ᱡᱩᱣᱟᱹᱱ ᱠᱚᱲᱟ ᱠᱚ ᱟᱨ ᱥᱟᱱᱟᱢ ᱜᱟᱶᱞᱟ ᱨᱮᱱ ᱜᱟᱶᱞᱟ ᱠᱚ, ᱟᱹᱞᱤᱧ ᱯᱟᱥᱴᱟ ᱥᱮᱫ ᱠᱷᱚᱱ ᱟᱹᱞᱤᱧᱟᱜ ᱧᱩᱛᱩᱢ ᱫᱚ ᱦᱟᱸᱜ ᱥᱩᱱᱤᱞ ᱦᱟᱸᱥᱫᱟ, ᱠᱷᱮᱛᱠᱩ ᱜᱨᱟᱢ ᱢᱟᱹᱡᱷᱤ ᱦᱚᱯᱚᱱ᱾ ᱟᱨ ᱦᱳᱭ, ᱛᱮᱦᱮᱧ ᱡᱟᱦᱟᱸ ᱱᱚᱣᱟ ᱟᱯᱮᱭᱟᱜ ᱜᱨᱟᱢ ᱨᱮ ᱟᱹᱢᱯᱟᱹ ᱠᱟᱠᱟ ᱟᱜ ᱫᱩ ᱫᱩᱞᱟ ᱛᱮᱜᱮ ᱟᱞᱮ ᱦᱚᱸᱞᱮ ᱥᱮᱴᱮᱨ ᱟᱠᱟᱱᱟ᱾ ᱟᱫᱚ ᱟᱹᱢᱯᱟᱹ ᱠᱟᱠᱟ ᱡᱟᱦᱟᱸ ᱟᱭᱰᱤᱭᱳᱞᱚᱡᱤ, ᱡᱟᱦᱟᱸ ᱱᱚᱣᱟ ᱠᱤᱛᱟᱹᱵ ᱡᱟᱦᱟᱱᱟᱜ ᱠᱤᱱ ᱞᱟᱹᱭᱮᱜᱼᱟ ᱢᱚᱰᱟᱨᱱ ᱥᱟᱱᱛᱟᱲ, ᱟᱫᱚ ᱱᱚᱣᱟ ᱠᱤᱛᱟᱹᱵ ᱫᱚ ᱟᱞᱮ ᱦᱚᱸᱞᱮ ᱥᱴᱟᱰᱤ ᱟᱠᱟᱫᱼᱟ᱾ ᱟᱨ ᱱᱚᱣᱟ ᱠᱤᱛᱟᱹᱵ ᱯᱟᱲᱦᱟᱣ ᱠᱟᱛᱮ ᱟᱨ ᱥᱴᱟᱰᱤ ᱠᱟᱛᱮ ᱢᱟᱱᱮ ᱱᱟᱯᱟᱭ ᱞᱮ ᱵᱩᱡᱷᱟᱹᱣ ᱠᱮᱫᱟ᱾ ᱪᱤᱠᱟᱹᱛᱮ ᱟᱹᱰᱤᱜᱟᱱ ᱜᱮ ᱯᱨᱚᱯᱷᱮᱥᱚᱨ ᱠᱚ ᱟᱵᱚᱨᱮᱱ ᱟᱹᱰᱤ ᱟᱭᱢᱟ ᱜᱚᱴᱟᱝ ᱟᱭᱰᱤᱭᱳᱞᱚᱡᱤ ᱠᱚ ᱚᱞ ᱟᱠᱟᱫᱼᱟ ᱡᱮ ᱟᱵᱚ ᱚᱠᱟ ᱞᱮᱠᱟ ᱛᱮᱵᱚᱱ ᱞᱟᱦᱟᱜᱼᱟ, ᱚᱠᱟ ᱞᱮᱠᱟ ᱛᱮᱵᱚᱱ ᱞᱟᱦᱟᱜᱼᱟ᱾ ᱟᱫᱚ ᱱᱚᱣᱟ ᱠᱤᱛᱟᱹᱵ ᱡᱟᱦᱟᱸᱭ ᱚᱞ ᱟᱠᱟᱫᱼᱟ, ᱱᱚᱣᱟ ᱠᱤᱛᱟᱹᱵ ᱨᱮᱱᱟᱜ ᱯᱞᱟᱥ ᱯᱚᱭᱮᱱᱴ ᱫᱚ ᱱᱚᱣᱟ ᱠᱟᱱᱟ ᱡᱮ ᱱᱚᱣᱟ ᱠᱤᱛᱟᱹᱵ ᱫᱚ ᱚᱞᱨᱮᱰᱤ ᱡᱟᱦᱟᱸ ᱞᱮᱠᱟ ᱟᱵᱚ ᱫᱚ ᱢᱟᱹᱡᱷᱤ ᱟᱠᱷᱲᱟ ᱨᱮᱵᱚ ᱫᱩᱲᱩᱵ ᱟᱠᱟᱱᱟ, ᱟᱫᱚ ᱱᱚᱣᱟ ᱠᱤᱛᱟᱹᱵ ᱨᱮᱱᱟᱜ ᱠᱷᱟᱥᱤᱭᱟᱛ ᱜᱮ ᱚᱱᱟ ᱠᱟᱱᱟ ᱡᱮ ᱱᱚᱣᱟ ᱡᱟᱦᱟᱸ ᱠᱟᱹᱢᱤ ᱠᱟᱱᱟ, ᱡᱮ ᱱᱚᱣᱟ ᱫᱚ ᱢᱟᱹᱡᱷᱤ ᱵᱟᱵᱟᱣᱟᱜ ᱚᱫᱷᱤᱱ, ᱡᱮ ᱱᱚᱣᱟ ᱟᱵᱚ ᱜᱨᱟᱢ ᱥᱚᱵᱷᱟ ᱥᱮ ᱟᱵᱚ ᱢᱟᱹᱡᱷᱤ ᱜᱟᱶᱞᱟᱣᱟᱜ ᱚᱱᱛᱚᱨᱜᱚᱛ ᱜᱮ ᱱᱚᱣᱟ ᱠᱟᱹᱢᱤ ᱫᱚ ᱦᱩᱭᱩᱜᱼᱟ, ᱢᱟᱱᱮ ᱜᱨᱟᱢ ᱥᱚᱵᱷᱟ ᱨᱮ᱾ ᱱᱚᱣᱟ ᱨᱮᱱ ᱢᱟᱹᱞᱤᱠ ᱫᱚ ᱱᱟᱦᱟᱜ ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱠᱚ, ᱚᱱᱟ ᱥᱟᱶ ᱥᱟᱶᱛᱮ ᱡᱟᱦᱟᱸ ᱜᱮ ᱱᱟᱦᱟᱜ ᱟᱵᱚ ᱡᱟᱦᱟᱸ ᱞᱮᱠᱟ ᱥᱚᱢᱟᱡᱽ ᱪᱟᱞᱟᱣ ᱞᱟᱹᱜᱤᱫ ᱡᱟᱦᱟᱸ ᱞᱮᱠᱟ ᱢᱟᱹᱡᱷᱤ ᱵᱟᱵᱟ ᱥᱟᱶᱛᱮ ᱱᱟᱦᱟᱜ ᱡᱟᱦᱟᱸᱭ ᱵᱚᱸᱜᱟ ᱵᱩᱨᱩ ᱞᱟᱹᱜᱤᱫ ᱱᱟᱭᱠᱮ ᱢᱮᱱᱟᱜ ᱠᱚᱣᱟ, ᱮᱱᱠᱷᱟᱱ ᱚᱱᱠᱟ ᱜᱮ ᱠᱟᱹᱢᱤ ᱦᱚᱸ ᱱᱟᱦᱟᱜ ᱱᱚᱰᱮᱱᱤᱡ ᱢᱟᱹᱡᱷᱤ ᱵᱟᱵᱟ ᱪᱮ ᱜᱨᱟᱢ ᱥᱚᱵᱷᱟ ᱜᱮ ᱱᱟᱦᱟᱜ ᱚᱱᱠᱟᱱ ᱠᱚᱲᱟ ᱠᱚ ᱡᱩᱫᱤ ᱢᱟᱱ ᱞᱤᱭᱟ ᱛᱮᱦᱮᱧ ᱤᱱᱴᱟᱨ ᱜᱨᱮᱡᱩᱭᱮᱴ ᱠᱚᱲᱟ ᱠᱚ ᱢᱮᱱᱟᱜ ᱠᱚᱣᱟ, ᱮᱱᱠᱷᱟᱱ ᱩᱱᱠᱩ ᱫᱚ ᱚᱞ ᱯᱟᱲᱦᱟᱣ ᱞᱮᱠᱟᱱᱟᱜ ᱠᱟᱹᱢᱤ ᱠᱟᱹᱡ ᱫᱷᱟᱨᱟ ᱠᱚ ᱧᱮᱞ ᱫᱟᱲᱮᱭᱟᱜᱼᱟ᱾ ᱡᱟᱦᱟᱸᱭ ᱫᱚ ᱥᱟᱢᱟᱡᱤᱠ ᱵᱮᱵᱚᱥᱛᱷᱟ ᱡᱟᱦᱟᱸ ᱛᱟᱵᱚᱱ ᱢᱮᱱᱟᱜᱼᱟ, ᱩᱱᱠᱩ ᱫᱚ ᱚᱱᱠᱟᱱᱟᱜ ᱠᱟᱹᱢᱤ ᱡᱮ ᱱᱚᱣᱟ ᱠᱤᱛᱟᱹᱵ ᱨᱮ ᱚᱱᱟ ᱥᱩᱢᱩᱝ ᱫᱚ ᱵᱟᱹᱪᱩᱜᱼᱟ, ᱚᱞ ᱯᱟᱲᱦᱟᱣ ᱥᱩᱢᱩᱝ ᱫᱚ ᱵᱟᱹᱪᱩᱜᱼᱟ, ᱡᱮ ᱱᱚᱰᱮ ᱫᱚ ᱥᱣᱟᱥᱛᱷ, ᱥᱤᱠᱪᱷᱟ, ᱨᱳᱡᱽᱜᱟᱨ ᱠᱷᱚᱱ ᱠᱷᱚᱱ ᱮᱦᱚᱵ ᱠᱟᱛᱮ ᱢᱟᱱᱮ ᱥᱟᱱᱟᱢᱟᱜ ᱜᱮ ᱢᱮᱱᱟᱜᱼᱟ᱾ ᱟᱫᱚ ᱟᱹᱰᱤ ᱢᱟᱨᱟᱝ ᱠᱤᱛᱟᱹᱵ ᱠᱟᱱᱟ, ᱟᱹᱰᱤ ᱜᱟᱱ ᱢᱮᱱᱟᱜᱼᱟ᱾ ᱤᱱᱟᱹ ᱯᱚᱨᱮ ᱟᱵᱚᱣᱟᱜ ᱡᱟᱦᱟᱸ ᱦᱚᱠ ᱟᱨ ᱟᱹᱭᱫᱟᱹᱨᱤ, ᱡᱟᱦᱟᱸ ᱢᱳᱣᱞᱤᱠ ᱚᱫᱷᱤᱠᱟᱨ ᱡᱟᱦᱟᱸ ᱵᱚᱱ ᱢᱮᱱᱟ, ᱚᱸᱰᱮ ᱠᱷᱚᱱ ᱮᱦᱚᱵ ᱠᱟᱛᱮ ᱟᱵᱚᱣᱟᱜ ᱡᱟᱦᱟᱸ ᱜᱨᱟᱢ ᱥᱚᱵᱷᱟ ᱨᱮ ᱡᱮ ᱢᱟᱹᱡᱷᱤ ᱵᱟᱵᱟᱣᱟᱜ ᱨᱤᱠᱚᱢᱮᱱᱰ, ᱡᱟᱦᱟᱸ ᱯᱟᱣᱟᱨ, ᱚᱱᱟ ᱦᱚᱸ ᱠᱟᱹᱡ ᱢᱮᱱᱟᱜᱼᱟ᱾ ᱟᱨ ᱢᱟᱹᱡᱷᱤ ᱵᱟᱵᱟᱣᱟᱜ ᱫᱟᱨᱟᱭ ᱛᱮ ᱪᱮ ᱜᱟᱶᱞᱟᱣᱟᱜ ᱫᱟᱨᱟᱭ ᱛᱮ ᱟᱵᱚ ᱢᱤᱫᱴᱤᱡ ᱚᱱᱮ ᱡᱟᱦᱟᱸ ᱞᱮᱠᱟ ᱤᱭᱟᱹ ᱵᱟᱵᱚ ᱢᱮᱱᱟ, ᱢᱤᱫᱴᱤᱡ ᱱᱟᱨᱟ ᱵᱚ ᱟᱸᱡᱚᱢ ᱟᱠᱟᱫ ᱜᱮᱭᱟ ᱡᱮ ᱟᱹᱰᱤ ᱥᱮᱫᱟᱭ ᱠᱷᱚᱱ ᱡᱮ ᱞᱳᱠ ᱥᱚᱵᱷᱟ ᱨᱮᱱᱟᱜ ᱵᱤᱫᱷᱟᱱ ᱥᱚᱵᱷᱟ, ᱥᱚᱵᱥᱮ ᱩᱸᱪᱤ ᱜᱨᱟᱢ ᱥᱚᱵᱷᱟ, ᱚᱱᱟ ᱱᱟᱨᱟ ᱠᱚᱠᱚ ᱞᱟᱹᱭ ᱵᱟᱲᱟᱭᱟ᱾ ᱛᱚ ᱚᱱᱮ ᱚᱱᱟ ᱜᱨᱟᱢ ᱥᱚᱵᱷᱟ ᱨᱮᱱᱟᱜ ᱯᱟᱣᱟᱨ ᱦᱚᱸ ᱠᱟᱹᱡ ᱫᱷᱟᱨᱟ ᱱᱚᱰᱮ ᱢᱮᱱᱟᱜᱼᱟ᱾ ᱟᱨ ᱚᱱᱟᱜᱮ ᱫᱟᱨᱥᱟᱣ ᱟᱠᱟᱫᱼᱟᱭ ᱪᱟᱢᱯᱟᱹ ᱠᱟᱠᱟ ᱫᱚ, ᱡᱮ ᱟᱵᱚ ᱡᱩᱫᱤ ᱜᱟᱶᱞᱟ ᱟᱵᱚ ᱡᱩᱫᱤ ᱵᱚ ᱪᱟᱦᱟᱣᱟ, ᱮᱱᱠᱷᱟᱱ ᱟᱵᱚ ᱟᱹᱰᱤ ᱠᱤᱪᱷᱩ ᱟᱵᱚ ᱛᱮᱜᱮ ᱵᱚ ᱪᱤᱠᱟᱹ ᱫᱟᱲᱮᱭᱟᱜᱼᱟ᱾ ᱟᱨ ᱟᱵᱚ ᱴᱷᱮᱱ ᱪᱮᱫ ᱦᱚᱸ, ᱦᱳᱭ, ᱫᱟᱲᱮᱭᱟᱜᱼᱟ ᱵᱚᱱ᱾ ᱱᱚᱣᱟ ᱫᱚ ᱮᱴᱟᱜ ᱦᱚᱲ ᱴᱷᱮᱱ ᱟᱵᱚ ᱰᱤᱯᱮᱱᱰ ᱫᱚ ᱵᱟᱭ ᱦᱩᱭᱩᱜᱼᱟ᱾ ᱟᱨ ᱟᱵᱚ ᱪᱮᱫ ᱵᱚ ᱪᱤᱠᱟᱹ ᱫᱟᱲᱮᱭᱟᱜᱼᱟ, ᱟᱵᱚᱣᱟᱜ ᱜᱨᱟᱢ ᱥᱚᱵᱷᱟ ᱪᱮ ᱟᱵᱚᱣᱟᱜ ᱟᱹᱛᱩ ᱫᱤᱥᱚᱢ, ᱢᱟᱱᱮ ᱟᱵᱚᱣᱟᱜ ᱵᱮᱥ ᱟᱨ ᱵᱟᱹᱲᱤᱡ ᱞᱟᱹᱜᱤᱫ ᱫᱚ ᱟᱵᱚ ᱜᱮᱵᱚ ᱪᱤᱠᱟᱹ ᱫᱟᱲᱮᱭᱟᱜᱼᱟ᱾ ᱪᱤᱠᱟᱹᱛᱮ ᱩᱱ ᱟᱹᱜᱤᱞ ᱦᱟᱯᱲᱟᱢ ᱠᱷᱚᱱ ᱡᱟᱦᱟᱸ ᱞᱮᱠᱟ ᱢᱟᱹᱡᱷᱤ ᱵᱟᱵᱟᱣᱟᱜ ᱚᱫᱽᱫᱷᱚᱠᱷᱚᱛᱟ ᱛᱮ ᱪᱷᱩᱛ ᱪᱷᱟᱹᱴᱭᱟᱹᱨ ᱢᱚᱱᱱᱟ ᱜᱚᱱᱱᱟ ᱡᱮᱛᱮᱭᱟᱜ ᱵᱚ ᱪᱤᱠᱟᱹ ᱫᱟᱲᱮᱭᱟᱫᱟ, ᱡᱮᱛᱮᱭᱟᱜ ᱜᱮ ᱱᱟᱭ ᱱᱟᱯᱟᱭ ᱛᱮᱜᱮ ᱦᱮᱡ ᱟᱠᱟᱱᱟ᱾ ᱮᱱᱠᱷᱟᱱ ᱛᱮᱦᱮᱧ ᱯᱟᱞᱮᱫ ᱟᱵᱚᱨᱮᱱ ᱜᱤᱫᱽᱨᱟᱹ ᱞᱟᱹᱜᱤᱫ ᱢᱟᱱᱮ ᱚᱞ ᱯᱟᱲᱦᱟᱣ ᱨᱮᱱᱟᱜ ᱦᱚᱸ ᱜᱨᱟᱢ ᱥᱚᱵᱷᱟ ᱨᱮᱵᱚ ᱠᱟᱛᱷᱟ ᱫᱟᱲᱮᱭᱟᱜᱼᱟ, ᱦᱮᱸ ᱪᱮ? ᱟᱵᱚᱣᱟᱜ ᱥᱣᱟᱥᱛᱷ ᱞᱟᱹᱜᱤᱫ ᱦᱚᱸᱵᱚ ᱠᱟᱛᱷᱟ ᱫᱟᱲᱮᱭᱟᱜᱼᱟ, ᱟᱵᱚᱣᱟᱜ ᱦᱚᱠ ᱞᱟᱹᱜᱤᱫ ᱦᱚᱸᱵᱚ ᱠᱟᱛᱷᱟ ᱫᱟᱲᱮᱭᱟᱜᱼᱟ᱾ ᱟᱨ ᱡᱟᱦᱟᱸ ᱯᱞᱟᱱ ᱨᱮ ᱠᱤᱪᱷᱩ ᱜᱟᱱ ᱡᱟᱦᱟᱸ ᱥᱚᱨᱠᱟᱨᱟᱜ ᱡᱟᱦᱟᱸ ᱮᱡᱮᱱᱰᱟ ᱡᱟᱦᱟᱸ ᱚᱞ ᱢᱮᱱᱟᱜᱼᱟ, ᱡᱮ ᱚᱠᱟ ᱚᱠᱟ ᱠᱷᱚᱱ ᱟᱵᱚᱣᱟᱜ ᱯᱩᱭᱥᱟᱹ ᱴᱟᱠᱟ ᱢᱮᱱᱟᱜᱼᱟ, ᱮᱱᱠᱷᱟᱱ ᱚᱱᱟᱨᱮ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ, ᱟᱞᱮ ᱦᱚᱸ ᱵᱟᱞᱮ ᱵᱟᱲᱟᱭ ᱛᱟᱦᱮᱸᱫ, ᱤᱧᱟᱹᱜ ᱦᱚᱸ ᱩᱱᱟᱹᱜ ᱡᱟᱱᱠᱟᱨᱤ ᱵᱟᱭ ᱛᱟᱦᱮᱸ ᱠᱟᱱᱟ, ᱞᱮᱠᱤᱱ ᱱᱚᱣᱟ ᱠᱤᱛᱟᱹᱵ ᱯᱟᱲᱦᱟᱣ ᱠᱟᱛᱮ ᱠᱤᱪᱷᱩ ᱜᱟᱱ ᱟᱭᱰᱤᱭᱟ ᱦᱮᱡ ᱮᱱᱟ, ᱱᱚᱞᱮᱡᱽ ᱦᱮᱡ ᱮᱱᱟ᱾ ᱟᱨ ᱡᱟᱦᱟᱸ ᱚᱱᱞᱟᱭᱤᱱ ᱱᱤᱛᱚᱜ ᱠᱟᱛᱷᱟ ᱯᱷᱳᱱᱮ ᱥᱟᱵ ᱟᱠᱟᱫᱼᱟ, ᱚᱱᱞᱟᱭᱤᱱ ᱠᱚᱨᱮ ᱪᱮᱠ ᱦᱚᱸ ᱪᱮᱠ ᱮᱱᱟ ᱡᱮ ᱥᱟᱹᱨᱤᱜᱮ ᱟᱵᱚᱣᱟᱜ ᱢᱟᱱᱮ ᱟᱹᱰᱤ ᱠᱤᱪᱷᱩ ᱟᱵᱚ ᱴᱨᱟᱭᱵᱟᱞ ᱧᱩᱛᱩᱢ ᱛᱮ ᱪᱮᱫ ᱪᱮᱫ ᱯᱷᱟᱱᱰ ᱢᱮᱱᱟᱜᱼᱟ, ᱛᱤᱱᱟᱹᱜ ᱴᱟᱠᱟ ᱢᱮᱱᱟᱜᱼᱟ, ᱚᱱᱟᱨᱮ ᱡᱚᱠᱷᱚᱱ ᱧᱮᱞ ᱠᱮᱜᱼᱟ ᱥᱮ, ᱟᱞᱮ ᱟᱹᱰᱤ ᱠᱷᱟᱨᱟᱯ ᱞᱮ ᱵᱩᱡᱷᱟᱹᱣ ᱠᱮᱜᱼᱟ᱾ ᱟᱵᱚᱣᱟᱜ ᱧᱩᱛᱩᱢ ᱛᱮ ᱯᱟᱞᱮ ᱱᱩᱠᱩ ᱫᱤᱠᱩ ᱠᱚ ᱯᱟᱞᱮ ᱠᱟᱨᱳᱲ ᱠᱟᱨᱳᱲ ᱫᱚ ᱵᱟᱝ, ᱛᱤᱱᱟᱹᱜ ᱠᱟᱨᱳᱲ ᱪᱚᱠᱚ ᱦᱟᱛᱟᱣᱮᱜᱼᱟ ᱯᱩᱭᱥᱟᱹ, ᱢᱟᱱᱮ ᱚᱱᱟ ᱟᱹᱰᱤ ᱛᱟᱡᱩᱵ ᱨᱮᱱᱟᱜ ᱠᱟᱛᱷᱟ ᱠᱟᱱᱟ, ᱦᱮᱸ ᱪᱮ? ᱟᱫᱚ ᱚᱱᱟ ᱡᱚᱠᱷᱚᱱ ᱱᱚᱣᱟ ᱠᱤᱛᱟᱹᱵ ᱯᱟᱲᱦᱟᱣ ᱠᱟᱛᱮ ᱤᱧᱟᱹᱜ ᱦᱚᱸ ᱫᱤᱢᱟᱜᱽ ᱠᱷᱩᱞᱟᱹᱣ ᱮᱱᱟ, ᱟᱨᱦᱚᱸ ᱠᱚᱲᱟ ᱠᱚ ᱡᱟᱦᱟᱸ ᱛᱤᱱᱟᱹᱜ ᱟᱞᱮᱭᱟᱜ ᱦᱚᱸ ᱫᱤᱢᱟᱜᱽ ᱠᱷᱩᱞᱟᱹᱣ ᱮᱱᱟ ᱡᱮ ᱟᱵᱚᱭᱤᱡ ᱢᱟᱹᱡᱷᱤ ᱵᱟᱵᱟ ᱥᱟᱶᱛᱮ ᱟᱵᱚ ᱜᱟᱶᱞᱟ ᱠᱚ ᱡᱩᱫᱤ ᱜᱨᱟᱢ ᱥᱚᱵᱷᱟ ᱡᱩᱫᱤ ᱯᱨᱚᱭᱟᱥᱟᱭ, ᱮᱱᱠᱷᱟᱱ ᱛᱮᱦᱮᱧ ᱮᱞᱚᱴᱢᱮᱱᱴ ᱡᱟᱦᱟᱸ ᱞᱮᱠᱟ ᱢᱤᱫᱴᱤᱡ ᱞᱟᱹᱭ ᱠᱮᱫ ᱤ-ᱜᱨᱟᱢ ᱥᱚᱨᱮᱥ, ᱟᱞᱮ ᱦᱚᱸ ᱵᱟᱞᱮ ᱵᱟᱲᱟᱭ ᱛᱟᱦᱮᱸᱫ ᱱᱚᱣᱟ ᱤ-ᱜᱨᱟᱢ ᱥᱚᱨᱮᱥ᱾ ᱡᱟᱦᱟᱸ ᱛᱤᱥ ᱠᱷᱚᱱ ᱟᱞᱮ ᱞᱮ ᱰᱟᱣᱩᱱᱞᱳᱰ ᱟᱠᱟᱫᱼᱟ, ᱚᱸᱰᱮ ᱠᱷᱚᱱ ᱞᱮ ᱧᱮᱞ ᱠᱮᱫᱼᱟ, ᱚ, ᱟᱵᱚᱣᱟᱜ ᱟᱹᱛᱩ ᱨᱮ ᱛᱤᱱᱟᱹᱜ ᱴᱟᱠᱟ ᱦᱤᱡᱩᱜᱼᱟ, ᱪᱮᱫ ᱪᱮᱫ ᱮᱞᱚᱴᱚᱜ ᱠᱟᱱᱟ᱾ ᱚᱱᱟ ᱵᱟᱫ ᱠᱟᱛᱮ ᱠᱤᱪᱷᱩ ᱜᱟᱱ ᱚᱸᱰᱮ ᱡᱟᱱᱠᱟᱨᱤ ᱢᱮᱱᱟᱜᱼᱟ, ᱡᱟᱦᱟᱸ ᱠᱷᱚᱱᱟᱜ ᱵᱤᱵᱷᱟᱜᱽ, ᱥᱚᱨᱠᱟᱨᱤ ᱵᱤᱵᱷᱟᱜᱽ, ᱚᱠᱟ ᱵᱤᱵᱷᱟᱜᱽ ᱠᱷᱚᱱ ᱪᱮᱫ ᱪᱮᱫ ᱯᱩᱭᱥᱟᱹ ᱦᱤᱡᱩᱜ ᱠᱟᱱᱟ, ᱚᱱᱟ ᱠᱚ ᱯᱟᱲᱦᱟᱣ ᱠᱟᱛᱮ ᱟᱹᱰᱤ ᱰᱷᱮᱨ ᱡᱟᱱᱠᱟᱨᱤ ᱧᱟᱢ ᱮᱱᱟ᱾ ᱟᱨ ᱥᱟᱹᱨᱤᱜᱮ ᱱᱚᱣᱟ ᱠᱤᱛᱟᱹᱵ ᱨᱮ ᱠᱤᱪᱷᱩ ᱜᱟᱱ ᱢᱮᱱᱟᱜᱼᱟ, ᱡᱩᱫᱤ ᱟᱵᱚ ᱜᱟᱶᱞᱟ, ᱢᱟᱱᱮ ᱮᱠᱞᱟ ᱫᱚ ᱵᱟᱝ ᱜᱮ, ᱜᱟᱶᱞᱟ, ᱮᱡ ᱮ ᱜᱟᱶᱞᱟ ᱡᱩᱫᱤ ᱟᱵᱚ ᱵᱚ ᱯᱨᱚᱭᱟᱥᱟ ᱥᱮ, ᱮᱱᱠᱷᱟᱱ ᱠᱟᱨᱢᱟ ᱜᱨᱟᱢ ᱢᱟ ᱱᱚᱝᱠᱟᱱ ᱜᱨᱟᱢ ᱠᱟᱱᱟ, ᱡᱟᱦᱟᱸ ᱞᱮᱠᱟ ᱠᱟᱠᱟ ᱟᱹᱞᱤᱧ ᱵᱟᱵᱟᱣᱟᱜ ᱚᱲᱟᱜ ᱠᱟᱱᱟ᱾ ᱟᱹᱞᱤᱧ ᱦᱚᱸ ᱵᱟᱹᱞᱤᱧ ᱵᱟᱲᱟᱭ ᱛᱟᱦᱮᱸᱫ ᱱᱚᱣᱟ ᱜᱚᱨᱟᱢ ᱨᱮᱱᱟᱜ ᱪᱮᱫ ᱠᱷᱟᱥᱤᱭᱟᱛ ᱢᱮᱱᱟᱜᱼᱟ᱾ ᱛᱚ ᱟᱹᱰᱤ ᱜᱟᱱ ᱠᱟᱛᱷᱟ ᱟᱞᱮ ᱦᱚᱸᱞᱮ ᱵᱟᱰᱟᱭ ᱠᱮᱜᱼᱟ᱾ ᱱᱚᱣᱟ ᱞᱳᱠᱟᱞ ᱨᱮ ᱡᱟᱦᱟᱸ ᱛᱤᱱᱟᱹᱜ ᱜᱮ ᱮᱠᱴᱤᱵᱷᱤᱴᱤ ᱦᱩᱭ ᱟᱠᱟᱱ, ᱪᱟᱦᱮ ᱡᱷᱟᱲᱠᱷᱚᱸᱰ ᱮᱥᱮᱠᱟ ᱛᱮᱦᱮᱧ ᱟᱵᱚ ᱵᱚ ᱟᱸᱡᱚᱢᱮᱜᱼᱟ, ᱞᱮᱠᱤᱱ ᱮᱥᱮᱠᱟ ᱨᱮᱱᱟᱜ ᱮᱠᱴᱤᱵᱷᱤᱴᱤ ᱥᱩᱢᱩᱝ ᱢᱟ ᱦᱟᱹᱱᱤ ᱵᱟᱵᱟ ᱛᱟᱹᱠᱤᱱ ᱠᱤᱱ ᱞᱟᱹᱭ ᱠᱮᱜᱼᱟ, ᱚᱱᱟ ᱠᱟᱛᱷᱟ ᱵᱟᱫ ᱠᱟᱛᱮ ᱟᱨᱦᱚᱸ ᱢᱤᱫᱴᱤᱡ ᱠᱟᱛᱷᱟ ᱢᱮᱱᱟᱜᱼᱟ ᱡᱮ ᱱᱚᱜᱼᱚᱭ ᱡᱮ ᱢᱤᱫᱴᱤᱡ ᱟᱞᱮ ᱢᱤᱫᱴᱤᱡ ᱠᱟᱛᱷᱟ ᱞᱮ ᱴᱷᱤᱠᱟᱹ ᱠᱮᱜᱼᱟ ᱡᱮ ᱱᱚᱜᱼᱚᱭ ᱡᱮ ᱥᱤᱫᱩ ᱠᱟᱹᱱᱦᱩ ᱦᱩᱞ ᱜᱟᱶᱛᱟ ᱵᱚ ᱟᱸᱡᱚᱢᱮᱜᱼᱟ ᱪᱮ, ᱡᱮᱛᱮ ᱜᱮᱵᱚ ᱵᱟᱰᱟᱭ ᱠᱟᱱᱟ, ᱱᱚᱣᱟ ᱯᱚᱧᱪᱟᱭᱮᱛ ᱨᱮᱱᱟᱜ ᱠᱟᱱᱟ, ᱡᱮ ᱱᱚᱰᱮᱱᱤᱡ ᱦᱚᱲ ᱜᱮ, ᱢᱟᱱᱮ ᱚᱸᱰᱮ ᱫᱚ ᱥᱚᱨᱵᱚᱯᱨᱚᱛᱷᱚᱢ ᱚᱫᱷᱭᱚᱠᱥ ᱫᱚ ᱱᱚᱰᱮᱱᱤᱡ ᱦᱚᱲ ᱜᱮᱠᱚ ᱛᱟᱦᱮᱸ ᱠᱟᱱᱟ᱾ ᱮᱱᱠᱷᱟᱱ ᱟᱹᱰᱤ ᱰᱷᱮᱨ ᱚᱱᱠᱟᱱ ᱩᱯᱚᱞᱚᱵᱽᱫᱷᱤ ᱢᱮᱱᱟᱜᱼᱟ, ᱡᱚᱵᱠᱤ ᱟᱞᱮ ᱦᱚᱸᱞᱮ ᱴᱷᱤᱠᱟᱹ ᱠᱮᱜᱼᱟ᱾ ᱟᱨ ᱥᱟᱹᱨᱤᱜᱮ ᱠᱟᱫᱢᱟ ᱜᱨᱟᱢ ᱟᱵᱚ ᱱᱚᱣᱟ ᱯᱚᱧᱪᱟᱭᱮᱛ ᱮᱨᱤᱭᱟ ᱨᱮ ᱪᱮ ᱱᱤᱭᱟᱹ ᱪᱷᱮᱛᱨᱚ ᱮᱨᱤᱭᱟ ᱨᱮ ᱢᱟᱲᱟᱝ ᱠᱷᱚᱱ ᱜᱮ ᱮᱡᱩᱠᱮᱴᱮᱰ ᱪᱮ ᱯᱟᱲᱦᱟᱣ ᱞᱤᱠᱷᱟᱹ ᱦᱚᱲ ᱢᱮᱱᱟᱜ ᱠᱚᱣᱟ᱾ ᱟᱨ ᱵᱮᱥ, ᱢᱟᱱᱮ ᱢᱟᱲᱟᱝ ᱠᱷᱚᱱ ᱜᱮ ᱢᱮᱱᱟᱜᱼᱟ᱾ ᱟᱨ ᱡᱚᱠᱷᱚᱱ ᱠᱟᱠᱟᱭ ᱞᱟᱹᱭ ᱠᱮᱜᱼᱟ ᱥᱮ, ᱟᱞᱮ ᱱᱚᱣᱟ ᱨᱮ ᱟᱞᱮ ᱯᱤᱪᱷᱮ, ᱢᱟᱱᱮ ᱛᱟᱭᱚᱢ ᱥᱮᱫ ᱵᱟᱭ ᱪᱟᱞᱟᱣ ᱥᱟᱱᱟ ᱠᱮᱫ ᱞᱮᱭᱟ᱾ ᱟᱞᱮ ᱞᱮ ᱩᱭᱦᱟᱹᱨ ᱠᱮᱜᱼᱟ, ᱵᱟᱝ ᱜᱮ, ᱪᱚᱞᱚ ᱵᱷᱟᱭ, ᱡᱚᱠᱷᱚᱱ ᱜᱨᱟᱢ ᱥᱚᱵᱷᱟ ᱠᱟᱛᱷᱟ ᱠᱟᱱᱟ, ᱢᱟᱹᱡᱷᱤ ᱜᱟᱶᱞᱟ ᱠᱟᱛᱷᱟ ᱠᱟᱱᱟ, ᱟᱵᱚᱣᱟᱜ ᱠᱟᱛᱷᱟ ᱠᱟᱱᱟ, ᱟᱵᱚ ᱦᱚᱲᱟᱜ ᱵᱤᱠᱟᱥ᱾ ᱛᱮᱦᱮᱧ ᱱᱚᱣᱟ ᱠᱤᱛᱟᱹᱵ ᱫᱚ ᱡᱩᱫᱤ ᱱᱚᱰᱮᱱᱟᱜ ᱥᱩᱢᱩᱝ ᱫᱚ ᱵᱟᱝ, ᱟᱞᱮ ᱟᱹᱛᱩ ᱨᱮᱱᱟᱜ ᱵᱤᱠᱟᱥ ᱦᱩᱭ ᱫᱟᱲᱮᱭᱟᱜᱼᱟ, ᱡᱩᱫᱤ ᱟᱞᱮ ᱞᱮ ᱯᱨᱚᱭᱟᱥ ᱠᱷᱟᱱ᱾ ᱦᱮᱸ ᱪᱮ? ᱟᱞᱮ ᱥᱩᱢᱩᱝ ᱫᱚ ᱵᱟᱝ ᱜᱮ, ᱢᱟᱱᱮ ᱯᱩᱨᱟᱹ ᱚᱞ ᱚᱵᱷᱟᱨ ᱤᱱᱰᱤᱭᱟ ᱨᱮᱱ ᱦᱚᱲ ᱡᱩᱫᱤ ᱟᱵᱚ ᱡᱟᱦᱟᱸ ᱨᱮᱜᱮ ᱢᱮᱱᱟᱜ ᱵᱚᱱᱟ, ᱟᱵᱚ ᱯᱨᱚᱭᱟᱥ ᱟᱵᱚᱱ, ᱮᱱᱠᱷᱟᱱ ᱱᱚᱣᱟᱛᱮ ᱢᱟᱱᱮ ᱟᱵᱚᱣᱟᱜ ᱵᱤᱠᱟᱥ ᱦᱩᱭ ᱫᱟᱲᱮᱭᱟᱜᱼᱟ ᱫᱚ ᱵᱟᱝ ᱜᱮ, ᱢᱟᱱᱮ ᱚᱱᱟ 100% ᱥᱤᱭᱳᱨ ᱜᱮᱭᱟ ᱡᱮ ᱦᱩᱭᱩᱜᱼᱟ᱾ ᱟᱫᱚ ᱚᱱᱮ ᱪᱮᱫ, ᱢᱟᱱᱮ ᱵᱟᱠᱚ ᱢᱮᱱᱟ, ᱡᱟᱦᱟᱸ ᱞᱮᱠᱟ ᱢᱟᱹᱡᱷᱤ ᱵᱟᱵᱟ ᱟᱡᱟᱜ ᱮ ᱠᱟᱹᱢᱤᱭᱟ, ᱱᱟᱭᱠᱮ ᱟᱡᱟᱜ ᱮ ᱠᱟᱹᱢᱤᱭᱟ, ᱜᱚᱰᱮᱛ ᱟᱡᱟᱜ ᱮ ᱠᱟᱹᱢᱤᱭᱟ, ᱯᱟᱨᱟᱱᱤᱠ ᱟᱡᱟᱜ ᱮ ᱠᱟᱹᱢᱤᱭᱟ, ᱪᱮ ᱟᱵᱚᱨᱮᱱ ᱵᱷᱚᱫᱨᱚᱱ ᱟᱠᱚᱣᱟᱜ ᱠᱚ ᱠᱟᱹᱢᱤᱭᱟ, ᱮᱱᱠᱷᱟᱱ ᱡᱟᱦᱟᱸ ᱞᱮᱠᱟ ᱡᱮᱛᱮᱭᱟᱜ ᱠᱟᱹᱢᱤ, ᱚᱱᱠᱟ ᱜᱮ ᱟᱵᱚ ᱵᱷᱤᱛᱤᱨ ᱨᱮᱜᱮ ᱡᱟᱦᱟᱸᱭ ᱦᱚᱲ ᱢᱮᱱᱟᱜ ᱠᱚᱣᱟ, ᱚᱱᱠᱟ ᱵᱚ ᱠᱟᱹᱢᱤ ᱞᱮᱠᱷᱟᱱ, ᱠᱟᱹᱡ ᱫᱷᱟᱨᱟ ᱡᱩᱫᱤ ᱵᱚ ᱠᱟᱹᱢᱤᱭᱟ, ᱮᱱᱠᱷᱟᱱ ᱱᱚᱣᱟ ᱨᱮ ᱵᱤᱠᱟᱥ ᱦᱩᱭ ᱫᱟᱲᱮᱭᱟᱜᱼᱟ᱾ ᱟᱹᱞᱤᱧᱟᱜ ᱩᱢᱤᱫ ᱢᱮᱱᱟᱜᱼᱟ, ᱩᱢᱤᱫ ᱫᱚ ᱵᱟᱝ, ᱯᱩᱨᱟᱹᱯᱩᱨᱤ ᱩᱢᱤᱫ ᱢᱮᱱᱟᱜᱼᱟ᱾ ᱟᱫᱚ ᱩᱱᱟᱹᱜ ᱡᱚᱛᱚ ᱦᱚᱲ ᱫᱚ ᱵᱟᱞᱮ ᱢᱮᱱᱟ, ᱟᱹᱰᱤ ᱰᱷᱮᱨ ᱥᱚᱢᱚᱭ ᱪᱟᱵᱟ ᱟᱠᱟᱱᱟ, ᱦᱮᱸ ᱪᱮ? ᱟᱫᱚ ᱠᱟᱹᱡ ᱫᱷᱟᱨᱟ ᱩᱯᱨᱩᱢ ᱛᱮᱫ ᱞᱮ ᱞᱟᱹᱭ ᱠᱮᱜᱼᱟ ᱱᱟᱦᱟᱜ᱾ ᱩᱯᱨᱩᱢ ᱛᱮᱫ ᱱᱟᱦᱟᱜ ᱠᱟᱹᱡ ᱫᱷᱟᱨᱟ ᱱᱤᱛᱚᱜ ᱤᱧ ᱥᱟᱶᱛᱮ ᱱᱟᱦᱟᱜ ᱥᱚᱢᱚᱭ ᱠᱟᱛᱮ ᱜᱮ ᱩᱯᱨᱩᱢ ᱛᱮᱫ ᱞᱮ ᱞᱟᱹᱭᱟ᱾ ᱦᱳᱭ᱾ ᱥᱟᱱᱟᱢ ᱠᱚᱜᱮ ᱡᱚᱦᱟᱨ᱾ ᱤᱧ ᱫᱚ ᱱᱟᱦᱟᱜ ᱯᱩᱨᱟᱱ ᱦᱟᱸᱥᱫᱟ, ᱥᱟᱨᱡᱚᱢ ᱫᱟᱜ ᱢᱟᱹᱡᱷᱤ ᱵᱟᱵᱟ᱾ ᱟᱪᱪᱷᱟ, ᱴᱷᱤᱠ᱾ ᱚᱠᱟ ᱴᱚᱞᱟ? ᱤᱧ ᱫᱚ ᱱᱟᱦᱟᱜ ᱞᱩᱠᱩ ᱴᱚᱞᱟ᱾ ᱟᱫᱚ ᱱᱟᱥᱮᱱᱟᱜ ᱵᱟᱨ ᱯᱮ ᱠᱟᱛᱷᱟ ᱤᱧ ᱨᱚᱲ ᱞᱮᱜᱮ᱾ ᱟᱫᱚ ᱱᱚᱜᱼᱚ ᱱᱟ ᱡᱤᱱᱤᱥ ᱠᱚᱜᱮ ᱟᱵᱚ ᱛᱮᱫ ᱛᱮᱜᱮ ᱠᱟᱹᱡ ᱫᱷᱟᱨᱟ ᱪᱤᱱᱦᱟᱹᱣ ᱞᱟᱹᱠᱛᱤ ᱠᱟᱱᱟ᱾ ᱡᱟᱦᱟᱸ ᱟᱵᱚ ᱵᱚ ᱢᱮᱱᱮᱫᱼᱟ ᱡᱮ ᱟᱹᱛᱩ ᱢᱚᱬᱮ ᱦᱚᱲ ᱪᱮ ᱟᱹᱛᱩ ᱜᱟᱶᱞᱟ ᱡᱟᱭ, ᱡᱟᱦᱟᱸ ᱪᱮ ᱛᱮᱦᱮᱧ ᱱᱚᱜᱼᱚᱭ ᱜᱨᱟᱢ ᱥᱚᱵᱷᱟ ᱮᱱᱟᱝ ᱡᱟᱦᱟᱸ ᱵᱚᱱ ᱢᱮᱱ ᱠᱮᱫ ᱞᱮᱠᱟ, ᱟᱵᱚᱣᱟᱜ ᱫᱟᱲᱮ ᱪᱮᱫ ᱠᱟᱱᱟ, ᱥᱚᱝᱵᱤᱫᱷᱟᱱ ᱨᱮ ᱪᱮᱫ ᱢᱮᱱᱟᱜᱼᱟ, ᱱᱤᱛᱚᱜ ᱫᱚ ᱪᱮᱫ ᱞᱮᱠᱟ ᱢᱮᱱ ᱜᱟᱱᱚᱜᱼᱟ, ᱛᱮᱦᱮᱧ ᱜᱚᱞᱟᱭᱴᱤ ᱢᱤᱫ ᱟᱠᱟᱱᱟ ᱵᱚᱱ, ᱛᱮᱦᱮᱧ ᱫᱚ ᱥᱟᱢᱴᱟᱣ ᱢᱤᱫ ᱟᱠᱟᱱᱟ ᱵᱚᱱ, ᱛᱮᱦᱮᱧ ᱫᱚ ᱦᱩᱭᱩᱜ ᱠᱟᱱᱟ ᱥᱚᱝᱵᱤᱫᱷᱟᱱ ᱛᱮ ᱫᱤᱥᱚᱢ ᱫᱚ ᱪᱟᱞᱟᱜ ᱠᱟᱱᱟ᱾ ᱟᱫᱚ ᱥᱟᱹᱨᱤᱜᱮ ᱛᱮᱦᱮᱧ ᱟᱵᱚᱣᱟᱜ ᱱᱚᱣᱟ ᱟᱹᱛᱩ ᱚᱲᱟᱜ ᱨᱮᱱᱟᱜ ᱟᱵᱚ ᱡᱟᱦᱟᱸ ᱛᱮᱦᱮᱧ ᱵᱚᱱ ᱫᱩᱯᱲᱩᱵ ᱧᱟᱯᱟᱢ ᱮᱱᱟ, ᱡᱟᱦᱟᱸ ᱵᱚᱱ ᱴᱷᱟᱹᱣᱠᱟᱹᱭᱮᱫᱼᱟ, ᱱᱚᱣᱟ ᱨᱮᱭᱟᱜ ᱛᱤᱱᱟᱹᱜ ᱢᱟᱱᱟᱣ ᱟᱨ ᱵᱟᱛᱟᱣ ᱢᱮᱱᱟᱜᱼᱟ ᱪᱮ ᱵᱟᱹᱱᱩᱜ ᱟᱹᱱᱤᱡ, ᱱᱚᱣᱟ ᱠᱚᱫᱚ ᱱᱤᱦᱟᱹᱛᱤ ᱵᱟᱲᱟᱭ ᱞᱟᱹᱠᱛᱤ ᱠᱟᱱᱟ᱾ ᱟᱫᱚ ᱱᱚᱜᱼᱚ ᱱᱚᱣᱟ ᱡᱤᱱᱤᱥ ᱡᱤᱱᱤᱥ ᱠᱚᱜᱮ ᱥᱟᱱᱟᱢ ᱠᱚᱜᱮ ᱵᱚᱱ ᱪᱮᱯᱮᱫ ᱢᱤᱫᱚᱜᱼᱟ᱾ ᱟᱨᱦᱚᱸ ᱱᱚᱝᱠᱟ ᱜᱮ ᱱᱟᱦᱟᱜ ᱫᱚ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱟᱨᱚ ᱢᱟᱥᱮ ᱟᱨ ᱠᱚ ᱚᱠᱚᱭ ᱠᱚᱵᱚ ᱥᱮᱴᱮᱨ ᱧᱚᱜ ᱠᱟᱱᱟ ᱠᱟᱹᱡ ᱵᱟᱦᱨᱮ ᱯᱮᱲᱟ ᱠᱚ᱾ ᱥᱟᱱᱟᱢ ᱠᱚ ᱡᱚᱦᱟᱨ᱾ ᱦᱳᱭ, ᱟᱹᱞᱤᱧᱟᱜ ᱧᱩᱛᱩᱢ ᱫᱚ ᱱᱟᱦᱟᱜ ᱫᱷᱟᱱᱚᱭ ᱥᱚᱨᱮᱱ ᱟᱨ ᱟᱹᱞᱤᱧ ᱫᱚ ᱱᱟᱦᱟᱜ ᱠᱚᱸᱰᱮ ᱦᱟᱥᱟ ᱢᱟᱹᱡᱷᱤ ᱦᱚᱯᱚᱱ᱾ ᱟᱨ ᱱᱚᱰᱮ ᱫᱚ ᱱᱟᱦᱟᱜ ᱠᱚᱸᱰᱮ ᱦᱟᱥᱟ ᱨᱮᱫᱚ ᱱᱟᱦᱟᱜ ᱱᱚᱝᱠᱟ ᱥᱮᱫᱟᱭ ᱵᱟᱵᱟ ᱠᱚ ᱦᱮᱡ ᱞᱮᱱᱟ, ᱱᱚᱰᱮ ᱱᱟᱦᱟᱜ ᱱᱟᱣᱟ ᱫᱤᱥᱚᱢ ᱞᱮᱠᱟ᱾ ᱟᱨ ᱫᱤᱥᱚᱢ ᱫᱚ ᱛᱟᱞᱮ ᱱᱟᱦᱟᱜ ᱢᱮᱱᱟᱜᱼᱟ ᱨᱟᱡᱽᱱᱚᱜᱚᱨ, ᱨᱤᱪᱤ ᱴᱩᱠᱟᱹ, ᱵᱟᱱᱫᱚ ᱥᱩᱨ᱾ ᱥᱟᱱᱟᱢ ᱠᱚ ᱡᱚᱦᱟᱨ᱾ ᱤᱧ ᱫᱚ ᱠᱚᱸᱰᱮ ᱦᱟᱥᱟ ᱢᱟᱹᱡᱷᱤ ᱦᱚᱯᱚᱱ᱾ ᱟᱨ ᱱᱚᱜᱼᱚᱭ ᱱᱟᱦᱟᱜ ᱟᱯᱱᱟᱨ ᱦᱚᱸ ᱱᱚᱜᱼᱚᱭ ᱟᱢᱯᱟᱹᱫᱟ ᱡᱟᱦᱟᱸ ᱞᱮᱠᱟ ᱠᱤᱛᱟᱹᱵᱮ ᱮᱢᱟᱫ ᱵᱚᱱᱟᱭ, ᱚᱱᱟ ᱫᱚ ᱟᱯᱱᱟᱨ ᱦᱚᱸ ᱯᱟᱲᱦᱟᱣ ᱯᱩᱨᱟᱹᱣ ᱠᱮᱜᱼᱟᱢ᱾ ᱟᱨ ᱡᱚᱠᱷᱚᱱ ᱯᱟᱲᱦᱟᱣ ᱯᱩᱨᱟᱹᱣ ᱠᱮᱜᱼᱟᱢ, ᱡᱟᱦᱟᱸ ᱡᱤᱱᱤᱥ ᱠᱷᱚᱡᱚᱜ ᱠᱟᱱ ᱛᱟᱦᱮᱸᱫ, ᱚᱱᱟ ᱡᱤᱱᱤᱥ ᱜᱮ ᱧᱮᱞ ᱧᱟᱢ ᱠᱮᱜᱼᱟ᱾ ᱟᱨ ᱚᱱᱟ ᱥᱟᱶᱛᱮ ᱦᱟᱦᱟᱲᱟ ᱦᱚᱸ ᱵᱩᱡᱷᱟᱹᱣ ᱠᱮᱜᱼᱟ ᱡᱮ ᱱᱩᱱᱟᱹᱜ ᱴᱟᱠᱟ ᱦᱤᱡᱩᱜ ᱠᱟᱱᱟ ᱢᱮᱱᱛᱮ, ᱚᱱᱟ ᱡᱤᱱᱤᱥ ᱫᱚ ᱵᱟᱝ ᱵᱟᱲᱟᱭ ᱠᱟᱱ ᱛᱟᱦᱮᱸᱫ᱾ ᱟᱨ ᱱᱤᱛᱚᱜ ᱢᱟ ᱱᱟᱦᱟᱜ ᱱᱚᱜᱼᱚᱭ ᱟᱯᱱᱟᱨ ᱦᱚᱸ ᱫᱤᱥᱚᱢ ᱨᱮᱵᱚᱱ ᱫᱟᱬᱟᱱ ᱠᱟᱱᱟ, ᱠᱟᱹᱡ ᱫᱷᱟᱨᱟ ᱟᱹᱱ ᱠᱟᱹᱱᱩᱱ ᱦᱚᱸᱵᱚᱱ ᱞᱟᱹᱭ ᱟᱠᱚ ᱠᱟᱱᱟ᱾ ᱠᱮᱥ ᱠᱚᱨᱮᱱᱟᱜ ᱢᱟᱢᱞᱟ ᱠᱚ ᱦᱩᱭᱩᱜ ᱠᱟᱱᱟ, ᱮᱱᱠᱷᱟᱱ ᱟᱯᱱᱟᱨ ᱴᱷᱮᱱ ᱦᱚᱸ ᱦᱚᱲ ᱠᱚ ᱦᱤᱡᱩᱜ ᱠᱟᱱᱟ, ᱥᱟᱡᱮᱥᱚᱱ ᱵᱚᱱ ᱮᱢᱟ ᱠᱚ ᱠᱟᱱᱟ᱾ ᱟᱫᱚ ᱱᱚᱜᱼᱚ ᱱᱚᱝᱠᱟ ᱡᱤᱱᱤᱥ ᱡᱩᱫᱤ ᱵᱷᱮᱜᱟᱨ ᱵᱷᱮᱜᱟᱨᱮᱢ ᱛᱟᱦᱮᱱ ᱠᱷᱟᱡ ᱫᱚ ᱚᱱᱟ ᱫᱚ ᱵᱟᱭ ᱤᱭᱟᱹᱜᱼᱟ᱾ ᱟᱨ ᱡᱩᱫᱤ ᱚᱱᱟ ᱢᱤᱫᱴᱤᱡ ᱜᱟᱶᱞᱟ ᱡᱩᱫᱤ ᱡᱩᱢᱤᱫ ᱮ ᱛᱟᱦᱮᱱ ᱠᱟᱱᱟ, ᱮᱱᱠᱷᱟᱱ ᱫᱚ ᱚᱱᱟ ᱪᱮᱯᱮᱫ ᱠᱟᱛᱮᱫ ᱦᱚᱸ ᱵᱟᱧᱪᱟᱣ ᱫᱟᱲᱮᱭᱟᱜᱼᱟ᱾ ᱱᱚᱜᱼᱚᱭ ᱦᱟᱹᱞᱤ ᱨᱮᱜᱮ ᱦᱚᱞᱟ ᱞᱮ ᱮᱴᱠᱮᱴᱚᱬᱮ ᱥᱤᱨᱡᱟᱹᱣ ᱞᱮᱱᱟ, ᱱᱚᱜᱼᱚᱭ ᱜᱚᱱᱮᱥ ᱯᱩᱡᱟᱹ ᱟᱵᱚᱣᱟᱜ ᱥᱤᱫᱩ ᱠᱟᱹᱱᱦᱩ ᱡᱟᱦᱮᱨ ᱛᱷᱟᱱ ᱨᱮᱠᱚ ᱤᱭᱟᱹᱭᱮᱫᱼᱟ᱾ ᱮᱱᱠᱷᱟᱱ ᱱᱚᱣᱟ ᱫᱚ ᱡᱩᱢᱤᱫ ᱛᱮᱜᱮ, ᱟᱨ ᱚᱱᱟ ᱜᱮᱭᱟᱱ ᱦᱚᱸ ᱡᱩᱢᱤᱫ ᱨᱮᱜᱮ ᱛᱟᱦᱮᱱᱟ᱾ ᱪᱮᱫᱟᱜ ᱥᱮ ᱡᱩᱢᱤᱫ ᱨᱮᱫᱚ ᱱᱚᱜᱼᱚ ᱱᱚᱝᱠᱟ ᱱᱟᱦᱟᱜ ᱱᱚᱛᱮ ᱨᱮ ᱢᱤᱫ ᱦᱚᱲ ᱢᱮᱱᱟᱭᱟ, ᱱᱚᱛᱮ ᱨᱮ ᱢᱤᱫ ᱦᱚᱲ ᱢᱮᱱᱟᱭᱟ, ᱡᱟᱦᱟᱸᱭ ᱵᱟᱝ ᱡᱟᱦᱟᱸᱭ ᱴᱷᱮᱱ ᱵᱩᱫᱽᱫᱷᱤ ᱫᱚ ᱛᱟᱦᱮᱱ ᱜᱮᱭᱟ᱾ ᱟᱫᱚ ᱱᱚᱜᱼᱚ ᱱᱚᱣᱟ ᱡᱤᱱᱤᱥ ᱜᱮ ᱡᱩᱫᱤ ᱵᱚᱱ ᱪᱮᱥᱴᱟ ᱞᱮᱠᱷᱟᱱ ᱯᱟᱞᱮᱱ ᱜᱟᱱᱚᱜ ᱜᱮᱭᱟ ᱟᱨ ᱜᱟᱯᱟᱱ ᱜᱮᱭᱟ᱾ ᱟᱫᱚ ᱤᱱᱠᱟᱹ ᱫᱷᱟᱨᱟ ᱜᱮ᱾ ᱥᱟᱱᱟᱢ ᱠᱚᱜᱮ ᱡᱚᱦᱟᱨ᱾ ᱤᱧ ᱫᱚ ᱵᱩᱞᱟᱹᱱᱜᱚᱲᱟ ᱢᱟᱹᱡᱷᱤ ᱦᱚᱯᱚᱱ, ᱟᱨ ᱫᱤᱥᱚᱢ ᱫᱚ ᱛᱟᱞᱮ ᱱᱟᱦᱟᱜ ᱵᱷᱤᱨᱚᱲ᱾ ᱛᱚ ᱥᱮᱫᱟᱭ ᱵᱟᱵᱟ ᱛᱟᱠᱚ ᱱᱚᱛᱮ ᱪᱟᱹᱠᱨᱤ ᱤᱫᱤ ᱠᱟᱛᱮ ᱱᱚᱛᱮ ᱠᱚ ᱦᱮᱡ ᱞᱮᱱ ᱛᱟᱦᱮᱸ ᱠᱟᱱ ᱛᱟᱦᱮᱸᱫ, ᱟᱫᱚ ᱱᱚᱛᱮ ᱨᱮᱜᱮ ᱱᱟᱦᱟᱜ ᱱᱤᱛᱚᱜ ᱫᱚ ᱵᱟᱥᱟ ᱰᱮᱨᱟ ᱢᱮᱱᱟᱜ ᱞᱮᱭᱟ᱾ ᱥᱟᱱᱟᱢ ᱠᱚ ᱡᱚᱦᱟᱨ᱾ ᱟᱨ ᱤᱧ ᱫᱚ ᱦᱟᱸᱜ ᱜᱩᱢᱤᱫ ᱢᱟᱹᱡᱷᱤ ᱦᱚᱯᱚᱱ, ᱛᱟᱦᱮᱸ ᱫᱚ ᱱᱚᱰᱮ ᱪᱷᱚᱞᱟ ᱵᱟᱲᱟ ᱨᱮᱧ ᱛᱟᱦᱮᱱᱟ, ᱵᱷᱟᱲᱟ ᱨᱮᱜᱮ ᱱᱚᱰᱮ ᱫᱚ ᱦᱟᱸᱜ᱾ ᱟᱨ ᱱᱤᱛᱚᱜ ᱫᱚ ᱦᱟᱸᱜ ᱤᱧ ᱫᱚ ᱦᱟᱸᱜ ᱚᱱᱟ ᱨᱟᱡᱽᱱᱚᱜᱚᱨ ᱜᱩᱢᱤᱫ ᱦᱟᱸᱜ, ᱰᱤᱵᱟᱹ ᱠᱤᱥᱩᱱ ᱡᱟᱦᱟᱸ ᱦᱟᱸᱜ᱾ ᱟᱨ ᱱᱚᱰᱮ ᱫᱚ ᱦᱟᱸᱜ ᱯᱟᱲᱦᱟᱣ ᱤᱫᱤ ᱛᱮᱜᱮ ᱦᱮᱡ ᱟᱠᱟᱱᱟ, ᱟᱫᱚ ᱱᱚᱝᱠᱟ ᱵᱷᱟᱲᱟ ᱨᱮᱜᱮ ᱛᱟᱦᱮᱸ ᱦᱩᱭᱩᱜ ᱠᱟᱱᱟ᱾ ᱯᱮᱲᱟ ᱠᱚ? ᱦᱮᱸ? ᱯᱮᱲᱟ ᱠᱚ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱡᱟᱨᱟᱢ ᱢᱩᱨᱢᱩ ᱱᱟᱦᱟᱜ, ᱠᱩᱠᱟᱰᱤ ᱢᱟᱹᱡᱷᱤ ᱦᱚᱯᱚᱱ᱾ ᱢᱚᱴᱟᱢᱩᱴᱤ ᱰᱷᱮᱨ ᱡᱟᱭᱜᱟ ᱨᱮᱱ ᱯᱮ ᱦᱮᱡ ᱟᱠᱟᱱᱟ, ᱟᱫᱚ ᱡᱚᱴᱟ ᱡᱩᱴᱤ ᱢᱤᱫᱴᱮᱱ ᱟᱹᱛᱩ ᱨᱮᱱ ᱦᱮᱡ ᱞᱮᱠᱟ ᱵᱩᱡᱷᱟᱹᱜ ᱠᱟᱱᱟ᱾ ᱟᱫᱚ ᱵᱟᱲᱟᱭᱮᱱ ᱠᱷᱟᱱ ᱦᱟᱸᱰᱮ ᱱᱟᱰᱮ ᱠᱷᱚᱱ ᱡᱚᱛᱚ ᱠᱚ ᱦᱮᱡ ᱟᱠᱟᱱᱟ᱾ ᱡᱟᱠ, ᱱᱩᱠᱤᱱ ᱯᱨᱚᱯᱷᱮᱥᱚᱨ ᱵᱟᱹᱵᱩ ᱛᱟᱹᱠᱤᱱᱟᱜ ᱟᱥᱤᱨᱵᱟᱫᱽ ᱵᱟᱝ ᱠᱤᱛᱟᱹᱵ ᱮᱢ ᱯᱟᱲᱦᱟᱣ ᱵᱟᱲᱟ ᱠᱟᱛᱮ, ᱡᱟᱠ, ᱟᱹᱠᱤᱱ ᱠᱤᱱ ᱞᱟᱹᱭ ᱠᱮᱜᱼᱟ ᱡᱮ ᱵᱟᱝ ᱫᱩᱯᱲᱩᱵ ᱫᱚᱦᱚ ᱟᱠᱟᱱᱟ ᱠᱟᱫᱢᱟ ᱟᱹᱛᱩ ᱨᱮ, ᱡᱮ ᱠᱟᱹᱡ ᱥᱮᱱ ᱠᱟᱛᱮ ᱚᱸᱰᱮᱱ ᱦᱚᱲᱟᱜ ᱡᱟᱦᱟᱸ ᱵᱤᱪᱟᱨ ᱫᱷᱟᱨᱟ ᱛᱟᱠᱚ ᱢᱮᱱᱟᱜᱼᱟ, ᱚᱱᱟ ᱟᱸᱡᱚᱢ ᱟᱨ ᱟᱯᱮᱭᱟᱜ ᱡᱟᱦᱟᱸ ᱵᱤᱪᱟᱨ ᱫᱷᱟᱨᱟ ᱠᱤᱛᱟᱹᱵ ᱯᱟᱲᱦᱟᱣ ᱠᱟᱛᱮ ᱡᱚᱛᱚ ᱦᱚᱲ ᱜᱮᱯᱮ ᱥᱟᱨᱦᱟᱣ ᱠᱮᱜᱼᱟ ᱡᱮ ᱵᱟᱝᱟ ᱵᱮᱥ ᱠᱤᱛᱟᱹᱵ ᱠᱟᱱᱟ᱾ ᱮᱱᱠᱷᱟᱱ ᱱᱚᱰᱮ ᱦᱚᱸ ᱱᱟᱜ ᱡᱟᱦᱟᱸ ᱪᱤᱨᱜᱟᱹᱞ ᱢᱟᱱᱮ ᱩᱨᱟᱹᱞᱚᱜ ᱠᱟᱱᱟ ᱠᱟᱹᱢᱤ ᱛᱟᱵᱚᱱ, ᱚᱱᱟ ᱦᱚᱸ ᱵᱮᱥ ᱦᱚᱨ ᱰᱟᱦᱟᱨ ᱛᱮᱜᱮ ᱪᱟᱞᱟᱜᱼᱟ ᱛᱟᱵᱚᱱ᱾ ᱚᱱᱟ ᱡᱤᱱᱤᱥ ᱜᱮ ᱢᱟᱱᱮ ᱟᱹᱰᱤ ᱥᱟᱨᱦᱟᱣ ᱟᱯᱮ ᱠᱚ ᱦᱮᱡ ᱮᱱᱟ ᱯᱮ ᱱᱚᱰᱮ, ᱟᱯᱮᱭᱟᱜ ᱚᱱᱟ ᱢᱚᱱᱮ ᱨᱮᱭᱟᱜ ᱠᱟᱛᱷᱟ ᱯᱮ ᱮᱢᱟᱵᱚᱱ ᱠᱟᱱ ᱜᱮᱭᱟ, ᱞᱮᱠᱤᱱ ᱟᱵᱚ ᱦᱟᱛᱟᱣ ᱵᱟᱵᱚᱱ ᱜᱟᱱᱮᱜᱼᱟ᱾ ᱡᱚᱛᱚ ᱠᱷᱚᱱ ᱢᱮᱱ ᱡᱤᱱᱤᱥ ᱫᱚ ᱦᱩᱭᱩᱜ ᱠᱟᱱᱟ, ᱵᱩᱡᱷᱟᱹᱣ, ᱩᱱᱤ ᱫᱚ ᱮᱢᱟᱵᱚᱱ ᱠᱟᱱ ᱜᱮᱭᱟ᱾ ᱮᱨᱯᱚᱨᱮ ᱫᱚ ᱡᱚᱛᱚᱱᱟᱜ ᱵᱚ ᱜᱟᱱ ᱤᱫᱤᱭᱟ, ᱯᱟᱸᱡᱟ ᱤᱫᱤᱭᱟ, ᱛᱟᱲᱟᱢ ᱤᱫᱤᱭᱟ᱾ ᱚᱱᱟ ᱨᱮᱱᱟᱜ ᱡᱟᱦᱟᱸ, ᱢᱟᱱᱮ, ᱪᱮᱫ ᱠᱚ ᱢᱮᱱᱟ, ᱦᱚᱨ ᱡᱟᱦᱟᱸ ᱢᱮᱱᱟᱜᱼᱟ ᱥᱮ, ᱦᱚᱨ ᱡᱟᱦᱟᱸ, ᱢᱟᱱᱮ, ᱚᱠᱟ ᱦᱚᱨ ᱛᱮᱵᱚ ᱛᱟᱲᱟᱢ ᱞᱮᱠᱷᱟᱱ ᱚᱱᱟ ᱡᱤᱱᱤᱥ ᱵᱚᱱ ᱟᱹᱜᱩ ᱫᱟᱲᱮᱭᱟᱜᱼᱟ, ᱚᱱᱟ ᱡᱤᱱᱤᱥ ᱛᱮᱫ ᱵᱟᱵᱚᱱ ᱪᱮᱫ᱾ ᱦᱮᱸ, ᱟᱫᱚ ᱚᱱᱟᱜᱮ ᱱᱚᱣᱟ ᱵᱷᱤᱛᱨᱤ ᱨᱮ ᱱᱚᱣᱟ ᱱᱤᱛᱚᱝ ᱡᱟᱦᱟᱸ ᱵᱚ ᱫᱩᱲᱩᱵ ᱟᱠᱟᱱᱟ, ᱮᱱᱠᱷᱟᱱ ᱱᱚᱣᱟ ᱡᱤᱱᱤᱥ ᱡᱩᱫᱤ ᱵᱚᱱ ᱤᱭᱟᱹᱭ ᱠᱷᱟᱱ ᱫᱚ ᱡᱮᱛᱮᱭᱟᱜ ᱵᱚᱱ ᱫᱟᱲᱮᱭᱟᱜᱼᱟ᱾ ᱟᱵᱚ ᱵᱟᱵᱚ ᱵᱟᱰᱟᱭ ᱛᱮᱜᱮ ᱟᱵᱚᱣᱟᱜ ᱮᱴᱟᱜ ᱦᱚᱲ ᱠᱚ ᱦᱟᱛᱟᱣ ᱡᱚᱝ ᱠᱟᱱᱟ᱾ ᱦᱳᱭ ᱛᱚ, ᱚᱱᱟ ᱡᱤᱱᱤᱥ ᱵᱟᱵᱚ ᱵᱟᱰᱟᱭᱟ ᱱᱟᱦᱟᱜ᱾ ᱢᱮᱱ ᱫᱚ ᱜᱟᱱᱚᱜᱼᱟ, ᱡᱟᱦᱟᱸ ᱞᱮᱠᱟ ᱟᱵᱚ ᱱᱚᱣᱟ ᱥᱚᱢᱟᱡᱽ ᱨᱮᱭᱟᱜ ᱟᱫᱷᱟᱨ ᱛᱮ, ᱱᱩᱠᱤᱱᱟᱜ ᱡᱟᱦᱟᱸ ᱟᱹᱭᱩᱨ ᱥᱩᱛᱩᱜ ᱟᱫᱷᱟᱨ ᱛᱮ, ᱵᱟᱝ ᱮᱴᱟᱜ ᱠᱚᱫᱚ ᱠᱚ ᱠᱚᱨᱟᱣᱮᱫᱼᱟ᱾ ᱡᱟᱦᱟᱸ ᱞᱮᱠᱟ ᱢᱤᱥᱚᱱᱟᱨᱤ ᱢᱮᱱᱟᱜᱼᱟ, ᱢᱩᱥᱞᱟᱹ ᱠᱚᱣᱟᱜ ᱢᱮᱱᱟᱜᱼᱟ, ᱦᱤᱱᱫᱩ ᱠᱚᱣᱟᱜ ᱢᱮᱱᱟᱜᱼᱟ, ᱚᱱᱟ ᱤᱭᱟᱹ ᱛᱮᱜᱮ ᱠᱚ ᱪᱟᱞᱟᱜ ᱠᱟᱱᱟ᱾ ᱟᱨ ᱟᱵᱚ ᱡᱮᱢᱚᱱ ᱱᱤᱛᱚᱜ ᱵᱚ ᱯᱟᱲᱦᱟᱜ ᱠᱟᱱᱟ ᱦᱤᱱᱫᱤ ᱢᱤᱰᱤᱭᱟᱢ ᱛᱮ, ᱚᱠᱚᱭ ᱫᱚ ᱵᱟᱝᱞᱟ ᱢᱤᱰᱤᱭᱟᱢ ᱛᱮ ᱥᱮᱫᱟᱭ ᱫᱚᱠᱚ ᱯᱟᱲᱦᱟᱣ ᱞᱮᱫᱼᱟ, ᱚᱠᱚᱭ ᱫᱚ ᱱᱤᱛᱚᱜ ᱫᱚ ᱤᱝᱞᱤᱥ ᱛᱮᱠᱚ ᱯᱟᱲᱦᱟᱜ ᱠᱟᱱᱟ᱾ ᱛᱚ ᱚᱱᱠᱟᱱ ᱡᱤᱱᱤᱥ ᱜᱮ ᱱᱤᱛᱚᱜ ᱟᱵᱚᱣᱟᱜ ᱥᱚᱢᱟᱡᱽ ᱨᱮᱦᱚᱸ, ᱟᱵᱚᱣᱟᱜ ᱢᱟᱱᱮ ᱫᱤᱥᱚᱢ ᱨᱮ, ᱱᱚᱣᱟ ᱡᱷᱟᱲᱠᱷᱚᱸᱰ ᱯᱚᱱᱚᱛ ᱨᱮ ᱵᱤᱥᱛᱤ ᱠᱷᱚᱱ ᱵᱤᱥᱛᱤ ᱦᱚᱲ ᱟᱵᱚ ᱢᱮᱱᱟᱜ ᱵᱚᱱᱟ᱾ ᱛᱚ ᱟᱵᱚᱨᱮᱱ ᱱᱮᱛᱟ ᱠᱚᱦᱚᱸ ᱢᱮᱱᱟᱜ ᱠᱚᱣᱟ ᱚᱱᱠᱟ ᱜᱮ ᱥᱟᱸᱜᱮ ᱜᱮ᱾ ᱟᱫᱚ ᱟᱵᱚ ᱚᱠᱚᱭ ᱵᱤᱡᱮᱯᱤ ᱯᱟᱥᱴᱟ, ᱚᱠᱚᱭ ᱠᱚᱝᱜᱨᱮᱥ ᱯᱟᱥᱴᱟ, ᱚᱠᱚᱭ ᱞᱟᱞᱩ ᱯᱟᱥᱴᱟ, ᱚᱠᱚᱭ ᱟᱵᱚ ᱟᱜᱼᱥᱟᱨ ᱯᱟᱥᱴᱟ, ᱟᱫᱚ ᱟᱵᱚᱨᱮᱱ ᱦᱚᱲ ᱜᱮ ᱢᱮᱱᱟᱜ ᱠᱚᱣᱟ᱾ ᱟᱫᱚ ᱩᱱᱠᱩ ᱦᱚᱸ ᱡᱩᱫᱤ ᱥᱟᱱᱟᱢ ᱠᱚ ᱜᱚᱴᱟ ᱢᱤᱫ ᱠᱟᱛᱮ ᱟᱵᱚᱣᱟᱜ ᱡᱟᱦᱟᱸ ᱟᱵᱚ ᱥᱚᱢᱟᱡᱽ ᱨᱮᱭᱟᱜ ᱡᱟᱦᱟᱸ ᱪᱤᱠᱤ ᱛᱟᱵᱚ ᱢᱮᱱᱟᱜᱼᱟ, ᱚᱱᱟ ᱠᱚ ᱟᱹᱜᱩᱭᱟ ᱦᱩᱱᱟᱹᱝ᱾ ᱵᱤᱦᱟᱨ ᱨᱮ ᱵᱤᱦᱟᱨᱤ ᱠᱚ ᱚᱞᱚᱜ ᱠᱟᱱᱟ, ᱵᱟᱝᱜᱟᱞ ᱨᱮ ᱵᱟᱝᱜᱟᱞᱤ, ᱩᱲᱤᱥᱥᱟ ᱨᱮ ᱩᱲᱤᱭᱟᱹ, ᱯᱟᱧᱡᱟᱵᱽ ᱨᱮ ᱯᱟᱧᱡᱟᱵᱤ, ᱜᱩᱡᱽᱨᱟᱴ ᱨᱮ ᱜᱩᱡᱽᱨᱟᱴᱤ, ᱡᱚᱛᱚ ᱡᱟ ᱡᱤᱱᱤᱥ ᱢᱮᱱᱟᱜᱼᱟ᱾ ᱟᱵᱚ ᱡᱟᱦᱟᱸ ᱵᱚ ᱤᱭᱟᱹ ᱟᱠᱟᱫ, ᱱᱩᱠᱩ ᱦᱚᱸᱠᱚ ᱪᱮᱥᱴᱟ ᱟᱠᱟᱫ᱾ ᱟᱫᱚ ᱛᱤᱥ ᱦᱩᱭᱩᱜᱼᱟ, ᱚᱱᱟ 20-22 ᱥᱟᱞ ᱦᱩᱭᱮᱱᱟ᱾ ᱟᱫᱚ ᱚᱱᱟ ᱫᱚ ᱵᱟᱝ, ᱟᱵᱚ ᱦᱚᱸ ᱱᱤᱛᱚᱜ ᱪᱤᱱᱛᱟᱹ ᱫᱚᱨᱠᱟᱨ ᱠᱟᱱᱟ᱾ ᱚᱱᱠᱟ ᱦᱤᱥᱟᱹᱵ ᱛᱮ ᱢᱟᱱᱮ ᱡᱤᱱᱤᱥᱴᱟᱜ ᱫᱚ ᱡᱚᱛᱚᱱᱟᱜ ᱜᱮ ᱵᱮᱥ ᱢᱮᱱᱟᱜᱼᱟ᱾ ᱟᱫᱚ ᱟᱵᱚ ᱠᱟᱹᱡ ᱪᱮᱥᱴᱟ ᱫᱚᱨᱠᱟᱨ ᱠᱟᱱᱟ᱾ ᱟᱵᱚ ᱦᱚᱲ ᱜᱮ ᱚᱱᱠᱟᱱᱟᱜ ᱦᱮᱸᱫᱮ ᱦᱚᱲ ᱠᱟᱱᱟ ᱵᱚᱱ ᱥᱮ, ᱞᱚᱜᱚᱱ ᱵᱟᱵᱚ ᱞᱚᱞᱚᱜᱼᱟ, ᱚᱱᱟᱛᱮ ᱴᱟᱭᱤᱢ ᱞᱟᱜᱟᱜ ᱠᱟᱱᱟ᱾ ᱦᱮᱸ, ᱦᱮᱸᱫᱮ ᱦᱟᱨᱛᱟ, ᱦᱮᱸᱫᱮ ᱦᱚᱲᱢᱚ, ᱡᱟᱦᱟᱱᱟᱜ ᱡᱤᱱᱤᱥ ᱜᱮ, ᱡᱟᱦᱟᱱᱟᱜ ᱠᱟᱹᱢᱤ ᱦᱩᱭᱩᱜ ᱠᱟᱱᱟ, ᱦᱟᱯᱮ ᱪᱮᱫ ᱪᱚ ᱪᱤᱠᱟᱹᱜ ᱠᱟᱱᱟ, ᱪᱮᱫ ᱨᱮᱭᱟᱜ ᱪᱤᱠᱟᱹᱜ ᱠᱟᱱᱟ ᱚᱸᱰᱮ ᱫᱚ, ᱚᱠᱚᱭ ᱪᱤᱠᱟᱹᱭᱮᱫᱼᱟ? ᱚᱠᱚᱭ ᱠᱚᱪᱚ ᱚᱱᱠᱟ ᱜᱮ ᱱᱟᱜ ᱜᱚᱞᱯᱚ ᱜᱚᱞᱯᱚ ᱛᱮ ᱵᱟᱝ ᱱᱚᱝᱠᱟ ᱱᱚᱝᱠᱟᱭᱟ ᱠᱚ, ᱫᱮᱞᱟᱝ ᱵᱚᱱ ᱨᱟᱹᱜᱤ ᱜᱚᱫᱚᱜᱼᱟ᱾ ᱱᱚᱰᱮᱱᱟᱜ ᱢᱤᱫᱴᱮᱱ ᱠᱟᱹᱢᱤ ᱜᱮ ᱦᱩᱭᱩᱜ ᱠᱟᱱ ᱛᱟᱦᱮᱸᱫ, ᱫᱚᱢᱮ ᱜᱟᱱ ᱠᱟᱹᱢᱤ ᱦᱩᱭ ᱜᱚᱫ ᱟᱠᱟᱱᱟ, ᱵᱟᱞᱮ ᱞᱚᱞᱚ ᱟᱠᱟᱱᱟ, ᱴᱷᱤᱠ ᱜᱮᱭᱟ, ᱨᱟᱹᱜᱤ ᱵᱟᱲᱟ ᱠᱟᱛᱮ ᱥᱮᱱ ᱦᱩᱭᱱᱟ, ᱢᱟ ᱟᱞᱮ ᱨᱮᱱ ᱠᱟᱹᱢᱤᱭᱟᱹ ᱠᱚ ᱱᱚᱝᱠᱟ ᱦᱩᱭᱩᱜᱼᱟ, ᱚᱱᱠᱟ ᱦᱩᱭᱩᱜᱼᱟ, ᱚᱱᱟ ᱯᱚᱨᱮ ᱚᱱᱟ ᱡᱤᱱᱤᱥ ᱦᱩᱭᱩᱜᱼᱟ᱾ ᱡᱟᱦᱟᱱᱟᱜ ᱡᱤᱱᱤᱥ ᱜᱮ ᱞᱚᱜᱚᱱ ᱠᱟᱹᱢᱤ ᱵᱟᱭ ᱦᱩᱭᱩᱜᱼᱟ᱾ ᱡᱟᱦᱟᱸ ᱠᱷᱟᱹᱛᱤᱨ ᱫᱚ ᱚᱱᱮ ᱵᱟᱹᱵᱩ ᱢᱮᱱ ᱠᱮᱫ ᱞᱮᱠᱟ ᱫᱚ ᱢᱟᱲᱟᱝ ᱢᱟ ᱞᱟᱡ ᱟᱠᱟ ᱠᱚᱜᱼᱟ, ᱤᱱᱟᱹ ᱠᱷᱟᱱ ᱚᱱᱟᱢ ᱪᱤᱠᱟᱹᱭᱟ, ᱚᱱᱟ ᱢᱟᱲᱟᱝ ᱥᱚᱡᱷᱮ ᱦᱩᱭᱩᱜᱼᱟ᱾ ᱟᱹᱰᱤ ᱛᱟᱦᱩ ᱛᱟᱦᱩ ᱛᱮ᱾ ᱟᱫᱚ ᱠᱟᱛᱷᱟ ᱠᱚ ᱟᱹᱰᱤ ᱰᱷᱮᱨ ᱵᱚ ᱜᱚᱴᱟ ᱠᱮᱜᱼᱟ, ᱟᱨ ᱢᱤᱫ ᱫᱷᱟᱣ ᱵᱚ ᱫᱩᱯᱲᱩᱵ ᱧᱟᱯᱟᱢᱟ᱾ ᱟᱨ ᱱᱚᱣᱟ ᱠᱟᱹᱢᱤ ᱦᱚᱨᱟ ᱱᱟᱯᱟᱭ ᱛᱮ ᱡᱮᱢᱚᱱ ᱵᱚᱸᱜᱟ ᱵᱩᱨᱩ ᱟᱛᱮ ᱠᱟᱹᱢᱤ ᱵᱚ ᱮᱦᱚᱵ ᱮᱦᱚᱵᱟᱵᱚᱱ ᱟᱨ ᱢᱟᱲᱟᱝ ᱥᱮᱫ ᱵᱚᱱ ᱞᱟᱦᱟᱜᱼᱟ᱾ ᱤᱭᱟᱹ ᱫᱚ ᱢᱟᱲᱟᱝ ᱵᱤᱫᱟᱹᱞ ᱫᱚ ᱩᱱᱠᱩ ᱡᱟᱦᱟᱸᱭ ᱠᱚ ᱮᱴᱟᱜ ᱦᱚᱨ ᱛᱮᱠᱚ ᱛᱟᱲᱟᱢᱟ, ᱩᱱᱠᱩ ᱵᱷᱟᱸᱰᱩᱞ ᱞᱟᱹᱜᱤᱫ ᱛᱮ ᱢᱟᱱᱮ ᱱᱚᱜᱼᱚ ᱱᱚᱝᱠᱟ ᱜᱮ ᱦᱚᱲ ᱵᱚᱱ ᱡᱟᱨᱣᱟ ᱢᱤᱫᱚᱜ ᱛᱟᱦᱮᱸᱫ᱾ ᱡᱮᱢᱚᱱ ᱚᱢᱤᱭᱚ ᱠᱤᱥᱠᱩ ᱨᱳᱢᱟᱱ ᱛᱮ ᱢᱟᱱᱮ ᱡᱚᱛᱚᱭ ᱤᱫᱤᱭᱮᱫ ᱠᱚ ᱛᱟᱦᱮᱸ ᱠᱟᱱᱟ᱾ ᱪᱟᱠᱩᱞᱤᱭᱟᱹ ᱨᱮ ᱫᱩᱲᱩᱵ ᱢᱤᱫ ᱠᱟᱛᱮ, ᱚᱱᱟ ᱢᱟᱲᱣᱟᱨᱤ ᱥᱠᱩᱞ ᱨᱮ ᱫᱩᱲᱩᱵ ᱢᱤᱫ ᱠᱟᱛᱮ ᱚᱱᱟ ᱠᱚ ᱜᱚᱴᱟ ᱠᱮᱜᱼᱟ, ᱪᱚᱞᱚ ᱱᱚᱰᱮ ᱠᱷᱚᱱ ᱱᱚᱰᱮ ᱫᱷᱟᱹᱵᱤᱡ ᱢᱤᱪᱷᱤᱞ ᱵᱚᱱ ᱞᱟᱜᱟᱣᱟ᱾ ᱢᱤᱪᱷᱤᱞ ᱠᱮᱜᱼᱟ ᱞᱮ, ᱢᱟᱹ ᱵᱷᱟᱱᱰᱟᱨ ᱠᱷᱚᱱ ᱦᱟᱱᱮ ᱪᱮᱫ ᱠᱚ ᱢᱮᱱᱟᱜᱼᱟ ᱵᱟᱵᱟ, ᱦᱟᱱᱮ ᱫᱚᱢᱮ ᱡᱷᱟᱹᱞ ᱛᱟᱲᱟᱢ ᱛᱟᱲᱟᱢ ᱛᱮᱞᱮ ᱪᱟᱞᱟᱣ ᱮᱱᱟ᱾ ᱜᱤᱫᱽᱨᱟᱹ, ᱥᱮᱯᱮᱧ ᱜᱤᱫᱽᱨᱟᱹ ᱦᱚᱵᱚᱨ ᱟᱛᱮ ᱠᱚ ᱪᱟᱞᱟᱣ ᱟᱠᱟᱱᱟ᱾ ᱩᱱᱟᱹᱜ ᱦᱤᱢᱢᱚᱛ ᱫᱚ ᱵᱟᱹᱪᱩᱜ ᱛᱟᱵᱚᱱᱟ ᱱᱮᱛᱟᱨ᱾ ᱨᱳᱢᱟᱱ ᱤᱝᱞᱤᱥ᱾ ᱦᱚᱸ᱾ ᱴᱷᱤᱠ ᱜᱮ ᱢᱮᱱᱟᱜᱼᱟ ᱢᱚᱦᱚᱱ ᱫᱟ᱾ ᱡᱩᱫᱤ ᱟᱨ ᱚᱱᱟ ᱱᱟᱨᱟ ᱛᱟᱞᱮ ᱛᱟᱦᱮᱸᱜᱼᱟ, ᱚᱢᱤᱭᱚ ᱠᱤᱥᱠᱩ ᱡᱩᱫᱤ ᱵᱟᱸᱪᱛᱮ ᱪᱟᱣ, ᱨᱳᱢᱟᱱ ᱱᱤᱭᱮ ᱨᱳᱢ ᱯᱟᱞᱟᱣ, ᱚᱱᱟ ᱱᱟᱨᱟ ᱛᱟᱞᱮ ᱛᱟᱦᱮᱸᱜ᱾ ᱦᱮᱸ᱾ ᱟᱨ ᱚᱱᱟ ᱤᱭᱟᱹ ᱟᱛᱮ ᱟᱨ ᱟᱜ ᱥᱟᱨ ᱠᱟᱹᱯᱤ ᱛᱟᱞᱮ ᱡᱚᱛᱚ ᱦᱚᱲᱟᱜ ᱢᱮᱱᱟᱜᱼᱟ᱾ ᱩᱱᱠᱩ ᱫᱟᱛᱨᱚᱢ ᱟᱛᱮ ᱠᱚ ᱪᱟᱞᱟᱣ ᱟᱠᱟᱱᱟ, ᱵᱷᱤᱱᱴᱤ ᱟᱛᱮ ᱞᱮ ᱪᱟᱞᱟᱣ ᱟᱠᱟᱱᱟ᱾ ᱠᱩᱲᱤ ᱠᱚ ᱱᱟᱦᱟᱜ ᱟᱨ ᱠᱚᱲᱟ ᱠᱚᱫᱚ ᱟᱜ ᱥᱟᱨ ᱠᱟᱹᱯᱤ ᱟᱛᱮ᱾ ᱟᱫᱚ ᱚᱱᱠᱟ ᱟᱵᱚ ᱵᱚᱱ ᱤᱭᱟᱹᱭᱟ ᱡᱩᱫᱤ, ᱦᱚᱠ ᱟᱹᱭᱫᱟᱹᱨᱤ ᱵᱚᱱ ᱧᱟᱢ ᱟᱠᱟᱫᱼᱟ᱾ ᱵᱟᱝᱜᱟᱞ ᱨᱮ ᱵᱟᱝᱜᱟᱞᱤ ᱦᱩᱭᱩᱜ ᱫᱚᱨᱠᱟᱨ, ᱢᱮᱱᱠᱷᱟᱱ ᱥᱟᱱᱛᱟᱲ ᱠᱚᱠᱚ ᱯᱟᱲᱦᱟᱣᱮᱫ ᱠᱚᱣᱟ, ᱢᱟᱱᱮ ᱵᱟᱝᱜᱟᱞᱤ ᱚᱱᱠᱟᱱ ᱤᱭᱟᱹ ᱥᱚᱢᱚᱥᱥᱟ ᱚᱱᱟ ᱡᱷᱟᱲᱠᱷᱚᱸᱰ ᱫᱤᱥᱚᱢ ᱨᱮ ᱡᱟᱦᱟᱸ ᱡᱤᱱᱤᱥ ᱦᱩᱭᱩᱜ ᱫᱚᱨᱠᱟᱨ, ᱚᱱᱟ ᱮᱴᱟᱜ ᱫᱤᱥᱚᱢ ᱨᱮ ᱦᱩᱭᱩᱜ ᱠᱟᱱᱟ᱾ ᱡᱟᱦᱟᱸ ᱵᱚ ᱢᱮᱱᱟ ᱩᱲᱤᱥᱥᱟ ᱨᱮ ᱡᱟᱦᱟᱸ ᱪᱤᱨᱜᱟᱹᱞ ᱟᱠᱟᱱᱟ, ᱮᱦᱚᱵ ᱟᱠᱟᱱᱟ ᱜᱩᱨᱩ ᱜᱚᱢᱠᱮ ᱩᱲᱤᱥᱥᱟ ᱠᱷᱚᱱ, ᱚᱸᱰᱮ ᱦᱚᱸ ᱦᱩᱭᱩᱜ ᱫᱚᱨᱠᱟᱨ ᱠᱟᱱᱟ᱾ ᱟᱫᱚ ᱮᱦᱚᱵ ᱨᱮᱫᱚ ᱵᱟᱝᱜᱟᱞ ᱨᱮ ᱮᱦᱚᱵ ᱟᱠᱟᱱᱟ᱾ ᱚᱱᱟᱜᱮ ᱮᱰᱵᱷᱟᱱᱥ᱾ ᱯᱚᱱᱰᱤᱛ ᱢᱩᱨᱢᱩ ᱟᱨ ᱩᱱᱤ ᱥᱟᱶᱛᱮ ᱞᱮᱱᱟᱭ, ᱟᱨ ᱚᱱᱟ ᱥᱟᱶᱛᱮ ᱰᱚᱢᱚᱱ ᱦᱚᱸ ᱠᱟᱹᱡ ᱮ ᱢᱮᱥᱟ ᱜᱚᱫᱚᱜ ᱠᱟᱱ ᱛᱟᱦᱮᱸᱫ, ᱰᱚᱢᱚᱱ ᱫᱚᱭ ᱥᱟᱦᱟ ᱜᱚᱫ ᱞᱮᱱᱟ᱾ ᱟᱵᱚ ᱡᱷᱟᱲᱠᱷᱚᱸᱰ ᱨᱮᱫᱚ ᱵᱷᱟᱥᱟ ᱟᱫᱷᱟᱨ ᱛᱮᱫᱚ ᱵᱟᱭ ᱤᱭᱟᱹᱜᱼᱟ᱾ ᱡᱟᱠ, ᱵᱟᱝᱜᱟᱞ ᱨᱮ ᱵᱷᱟᱥᱟ ᱚᱱᱩᱥᱟᱨ ᱛᱮ ᱦᱟᱹᱴᱤᱧ ᱠᱟᱛᱮ ᱦᱚᱸ ᱥᱟᱱᱛᱟᱲ ᱛᱮ ᱪᱮᱢᱮᱫ ᱪᱟᱞᱟᱜ ᱠᱟᱱᱟ᱾ ᱦᱳᱭ, ᱚᱱᱟ ᱜᱮ ᱟᱹᱰᱤ ᱢᱟᱨᱟᱝ ᱠᱟᱹᱢᱤ ᱟᱠᱟᱫ ᱟᱵᱚᱨᱮᱱ ᱥᱟᱱᱛᱟᱲ ᱵᱚᱭᱦᱟ ᱥᱟᱱᱛᱟᱲ ᱵᱚᱭᱦᱟ ᱠᱚ᱾ ᱛᱚ ᱚᱱᱟᱜᱮ ᱤᱧ ᱫᱩᱧ ᱢᱮᱱᱟ ᱡᱮ ᱵᱟᱝ, ᱱᱤᱛᱚᱜ ᱡᱷᱟᱲᱠᱷᱚᱸᱰ ᱨᱮ ᱟᱵᱚ ᱵᱷᱟᱥᱟ ᱚᱱᱩᱥᱟᱨ ᱦᱟᱹᱴᱤᱧ ᱟᱠᱟᱱ ᱵᱟᱭ ᱦᱟᱹᱴᱤᱧ ᱟᱠᱟᱱ, ᱟᱵᱚ ᱦᱚᱲ ᱵᱤᱥᱛᱤ ᱢᱮᱱᱟᱜ ᱵᱚᱱᱟ, ᱤᱱᱟᱹᱠᱷᱟᱱ ᱚᱱᱟ ᱡᱤᱱᱤᱥ ᱚᱱᱟ ᱚᱱᱩᱥᱟᱨ ᱟᱵᱚᱣᱟᱜ ᱱᱚᱣᱟ ᱚᱱᱟ ᱠᱚ ᱛᱟᱲᱟᱢ ᱦᱩᱭᱩᱜᱼᱟ᱾ ᱟᱫᱚ ᱢᱟᱥᱮ ᱵᱟᱹᱵᱩ, ᱟᱨ ᱜᱚᱞᱯᱚ ᱠᱚ ᱛᱤᱱᱟᱹᱜ ᱜᱷᱟᱹᱲᱤᱡ ᱠᱮᱜᱼᱟ ᱵᱚᱱ? ᱟᱫᱚ ᱵᱟᱝ, ᱦᱳᱭ, ᱤᱧ ᱯᱟᱦᱴᱟ ᱠᱷᱚᱱ ᱫᱚ ᱤᱭᱟᱹ ᱵᱟᱝ, ᱤᱱᱟᱹᱠᱷᱟᱱ ᱫᱚ ᱜᱚᱞᱯᱚ ᱠᱚᱫᱚ ᱱᱤᱠᱟᱹ ᱫᱷᱟᱨᱟ ᱜᱮ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱟᱨ ᱡᱟᱦᱟᱸ ᱟᱨ ᱢᱤᱫ ᱫᱷᱟᱣ ᱵᱟᱹᱵᱩ ᱥᱟᱞᱟᱜ ᱜᱚᱞᱯᱚ ᱠᱟᱛᱮ ᱱᱚᱝᱠᱟ ᱜᱮ ᱱᱩᱠᱩ ᱵᱟᱹᱵᱩ ᱛᱟᱠᱚ ᱦᱚᱸ ᱡᱟᱦᱟᱸ ᱛᱤᱱᱟᱹᱜ ᱠᱚ ᱦᱮᱡ ᱟᱠᱟᱱᱟ, ᱱᱩᱠᱩ ᱦᱚᱸᱵᱚ ᱠᱷᱚᱵᱚᱨ ᱟᱠᱚᱣᱟ᱾ ᱩᱱᱠᱩᱣᱟᱜ ᱫᱤᱥ ᱦᱩᱫᱤᱥ ᱵᱟᱝ, ᱢᱤᱫᱴᱟᱝ ᱵᱷᱚᱨᱥᱟ ᱢᱤᱫᱴᱟᱝ ᱦᱤᱡᱩᱜᱼᱟ ᱡᱮ ᱵᱟᱝ, ᱟᱭᱢᱟ ᱟᱹᱛᱩ ᱨᱮᱱ ᱦᱚᱲ ᱠᱚᱦᱚᱸ ᱠᱚ ᱦᱤᱡᱩᱜ ᱠᱟᱱᱟ ᱡᱮ ᱱᱚᱣᱟ ᱱᱚᱣᱟ ᱡᱤᱱᱤᱥ ᱵᱮᱥ ᱜᱮᱭᱟ ᱢᱮᱱᱛᱮ᱾ ᱤᱱᱟᱹᱠᱷᱟᱱ ᱟᱵᱚᱨᱮᱱ ᱦᱚᱲ ᱠᱚᱣᱟᱜ ᱡᱟᱦᱟᱸ ᱢᱚᱱᱳᱵᱷᱟᱵᱽᱱᱟ ᱢᱮᱱᱟᱜᱼᱟ, ᱯᱟᱹᱛᱭᱟᱹᱣ ᱨᱮ ᱟᱨᱚ ᱵᱤᱥᱛᱤ ᱛᱟᱦᱮᱱᱟ ᱡᱮ ᱵᱟᱝ, ᱥᱟᱹᱨᱤ ᱜᱮ ᱟᱵᱚ ᱦᱚᱸᱵᱚ ᱪᱮᱥᱴᱟᱭᱟ, ᱡᱚᱛᱚ ᱜᱮᱵᱚ ᱪᱮᱥᱴᱟᱭᱟ᱾ ᱟᱞᱮ ᱦᱚᱸ ᱱᱟᱜ ᱤᱧ ᱦᱚᱸ ᱱᱟᱜ ᱢᱤᱫᱴᱟᱝ ᱢᱤᱫᱴᱟᱝ ᱛᱮ ᱡᱮᱛᱮ ᱵᱮᱨᱮᱫ ᱤᱫᱤᱭᱟᱵᱚ᱾ ᱫᱩᱨᱵᱷᱟᱜᱽ ᱨᱮᱱᱟᱜ ᱠᱟᱛᱷᱟ ᱠᱟᱱᱟ, ᱥᱮᱫᱟᱭ ᱟᱵᱚ ᱢᱤᱫᱴᱤᱡ ᱠᱟᱦᱟᱣᱟᱛ ᱠᱚ ᱢᱮᱱ ᱞᱮᱠᱟ, ᱪᱤᱨᱟᱜᱽ ᱛᱚᱞᱮ ᱟᱸᱫᱷᱮᱨᱟ᱾ ᱤᱧ ᱠᱟᱠᱟ ᱦᱟᱜ ᱵᱷᱤᱰᱤᱭᱳ ᱛᱮ ᱥᱳᱥᱟᱞ ᱢᱤᱰᱤᱭᱟ ᱨᱤᱧ ᱧᱮᱞ ᱠᱮᱜᱼᱟ ᱢᱤᱫ ᱫᱷᱟᱣ, ᱦᱮᱸ ᱡᱮ, ᱵᱟᱝᱜᱟᱞ ᱨᱮᱱ ᱦᱚᱲ ᱢᱮᱱ ᱟᱞᱮᱭᱟᱜ ᱟᱭᱰᱤᱭᱳᱞᱚᱡᱤ, ᱟᱞᱮᱭᱟᱜ ᱯᱚᱧᱪᱟᱭᱮᱛ ᱨᱮᱱᱟᱜ ᱟᱭᱰᱤᱭᱳᱞᱚᱡᱤ ᱦᱟᱸᱰᱮ ᱠᱚ ᱠᱟᱛᱷᱟᱭᱮᱜᱼᱟ᱾ ᱦᱮᱸ, ᱟᱞᱮ ᱫᱚ ᱱᱚᱰᱮ ᱨᱮᱱ ᱦᱚᱲ ᱠᱟᱱ ᱫᱚᱞᱮ, ᱦᱮᱸ, ᱠᱟᱠᱟ ᱫᱚ ᱟᱞᱮ ᱦᱚᱲ ᱠᱟᱱᱟᱭ, ᱮᱱᱠᱷᱟᱱ ᱟᱞᱮ ᱫᱚ ᱱᱚᱣᱟ ᱫᱚ ᱵᱟᱞᱮ ᱵᱟᱰᱟᱭ ᱠᱟᱫᱟ᱾ ᱤᱧ ᱫᱚ ᱯᱷᱟᱥᱴ ᱫᱚ ᱱᱩᱭᱟᱜ ᱫᱚ ᱥᱳᱥᱟᱞ ᱢᱤᱰᱤᱭᱟ ᱨᱤᱧ ᱧᱮᱞ ᱟᱠᱟᱫᱼᱟ, ᱢᱟᱱᱮ ᱵᱷᱤᱰᱤᱭᱳ ᱛᱮ ᱱᱟᱦᱟᱜ᱾ ᱟᱫᱚ ᱵᱟᱝ, ᱱᱤᱛᱚᱜ ᱫᱚ ᱱᱟᱦᱟᱜ ᱴᱤᱵᱷᱤ ᱪᱮᱱᱮᱞ ᱢᱮᱱᱟᱜᱼᱟ ᱛᱚ᱾ ᱦᱚᱸ, ᱮᱱᱠᱷᱟᱱ ᱤᱧ ᱢᱮᱱᱮᱫ, ᱟᱨᱮ, ᱢᱮᱱᱮᱫ, ᱦᱟᱸᱰᱮ ᱵᱟᱝᱜᱟᱞ ᱨᱮᱱ ᱦᱚᱲ ᱱᱚᱣᱟ ᱟᱭᱰᱤᱭᱳᱞᱚᱡᱤ ᱨᱮᱠᱚ ᱠᱟᱛᱷᱟᱜ ᱠᱟᱱᱟ, ᱟᱨ ᱟᱞᱮ ᱢᱟ ᱱᱩᱭ ᱥᱟᱞᱟᱜ, ᱟᱞᱮ ᱨᱮᱱ ᱠᱷᱩᱵ ᱠᱟᱹᱴᱤᱡ ᱦᱚᱲ ᱠᱟᱱᱟᱞᱮ, ᱥᱟᱨᱟ ᱠᱷᱚᱱ ᱢᱤᱫ ᱴᱷᱮᱱ ᱞᱮ ᱛᱟᱦᱮᱱᱟ, ᱟᱞᱮ ᱵᱟᱞᱮ ᱵᱟᱰᱟᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱱᱚᱰᱮ ᱥᱟᱭᱤᱱ ᱠᱟᱜ ᱠᱟᱱ ᱜᱮ᱾ ᱟᱪᱪᱷᱟ, ᱡᱟᱠ ᱜᱮ ᱱᱟᱜ ᱯᱟᱹᱴᱭᱟᱹ ᱵᱮᱨᱮᱫ ᱞᱮᱠᱟ ᱵᱟᱠᱚ ᱢᱮᱱᱟ? ᱢᱟᱹᱡᱷᱤ ᱵᱟᱵᱟ, ᱢᱟᱹᱡᱷᱤ ᱟᱠᱷᱲᱟ ᱨᱮ ᱠᱤᱪᱷᱩ ᱡᱟᱦᱟᱱᱟᱜ ᱜᱮ ᱪᱮᱫ ᱦᱚᱸ ᱵᱮᱵᱚᱥᱛᱷᱟ ᱵᱟᱭ ᱦᱩᱭ ᱞᱮᱱ ᱫᱚ, ᱟᱫᱚ ᱵᱟᱝ, ᱫᱟᱜ ᱠᱚᱨᱮᱱᱟᱜ ᱵᱮᱵᱚᱥᱛᱷᱟ ᱢᱮᱱᱟᱜᱼᱟ? ᱫᱮᱞᱟ ᱵᱚᱱ ᱱᱟᱭᱠᱮ ᱵᱟᱵᱟ ᱚᱱᱟ ᱯᱨᱚᱯᱷᱮᱥᱚᱨ ᱵᱟᱹᱵᱩᱣᱟᱜ ᱚᱲᱟᱜ ᱥᱮᱫ ᱨᱮ᱾ ᱮᱦᱚᱵ ᱨᱮ ᱵᱟᱹᱵᱩᱭ ᱞᱟᱹᱭ ᱠᱮᱫ ᱞᱮᱠᱟᱛᱮ ᱛᱮᱦᱮᱧ ᱟᱭᱳᱣᱟᱜ ᱚᱱᱟ ᱩᱭᱦᱟᱹᱨ ᱞᱮᱠᱟᱱ ᱫᱤᱱ ᱠᱟᱱᱟ, ᱦᱩᱞ ᱢᱟᱦᱟ ᱫᱤᱱ ᱠᱟᱱᱟ᱾ ᱟᱫᱚ ᱚᱱᱟ ᱩᱭᱦᱟᱹᱨ ᱛᱮ ᱱᱟᱜ ᱢᱟᱱᱮ ᱚᱱᱟ ᱠᱚᱫᱚ ᱥᱚᱲᱮ ᱦᱚᱸ ᱵᱮᱱᱟᱣ ᱟᱠᱟᱱ ᱜᱮᱭᱟ ᱟᱨ ᱤᱭᱟᱹ ᱦᱚᱸ ᱱᱟᱜ ᱢᱮᱱᱟᱜ ᱜᱮᱭᱟ᱾ ᱡᱚᱛᱚ ᱦᱚᱲ ᱜᱮ, ᱡᱚᱛᱚ ᱦᱚᱲ ᱜᱮ, ᱦᱳᱭ᱾ ᱡᱚᱢᱟᱜ ᱦᱚᱸ ᱢᱮᱱᱟᱜᱼᱟ ᱟᱨ ᱫᱟᱜ ᱛᱮᱛᱟᱝ ᱠᱷᱟᱱ ᱧᱩ ᱦᱚᱸ ᱦᱩᱭᱩᱜᱼᱟ᱾ ᱡᱚᱛᱚ ᱞᱮᱠᱟ ᱵᱮᱵᱚᱥᱛᱷᱟ ᱢᱮᱱᱟᱜᱼᱟ᱾ ᱟᱫᱚ ᱡᱚᱛᱚ ᱜᱮ ᱫᱮᱞᱟᱝ ᱵᱚᱱ᱾